ᱜᱚᱢᱠᱮ, ᱥᱟᱣᱩᱱᱰ ᱴᱷᱤᱠ ᱢᱚᱛᱚ ᱵᱟᱝ ᱟᱸᱡᱚᱢᱚᱜ ᱠᱟᱱᱟ᱾ ᱤᱧᱟᱹᱜ ᱥᱟᱣᱩᱱᱰ? ᱚ, ᱟᱸᱡᱚᱢᱚᱜ ᱠᱟᱱᱟ ᱱᱤᱛᱚᱜ? ᱦᱮᱸ, ᱱᱤᱛᱚᱜ ᱫᱚ ᱦᱮᱞᱳ᱾ ᱟᱪᱪᱷᱟ᱾ ᱤᱧ ᱠᱟᱹᱡ ᱠᱚᱢ ᱧᱚᱜ ᱤᱧ ᱟᱸᱡᱚᱢ ᱮᱫᱟ᱾ ᱦᱮᱸ, ᱴᱷᱤᱠ ᱜᱮᱭᱟ, ᱥᱟᱱᱟᱢ ᱠᱚᱜᱮ ᱡᱚᱦᱟᱨ, ᱥᱟᱹᱜᱩᱱ ᱥᱤᱸᱜᱟᱹᱲ᱾ ᱟᱨ ᱛᱮᱦᱮᱧ ᱫᱚ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ 42 ᱟᱱᱟᱜ ᱚᱱᱚᱬᱦᱮ ᱯᱟᱲᱦᱟᱣ ᱟᱠᱷᱲᱟ ᱛᱟᱵᱚ᱾ ᱚᱱᱟ ᱟᱠᱷᱲᱟ ᱟᱵᱚᱣᱟᱜ ᱮᱛᱚᱦᱚᱵᱚᱜ ᱞᱟᱹᱜᱤᱫᱚᱜ ᱠᱟᱱᱟ᱾ ᱟᱫᱚ ᱛᱮᱦᱮᱧᱟᱜ ᱱᱚᱣᱟ ᱟᱠᱷᱲᱟᱭ ᱪᱟᱞᱟᱣ ᱢᱟᱱᱟᱣ ᱛᱟᱵᱚᱱᱟ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ᱾ ᱟᱨ ᱥᱟᱹᱨᱤ ᱫᱷᱚᱨᱚᱢ ᱦᱟᱸᱥᱫᱟ ᱜᱚᱢᱠᱮ ᱤᱧ ᱱᱮᱦᱚᱨᱟᱭ ᱠᱟᱱᱟ, ᱟᱨ ᱜᱚᱢᱠᱮ ᱫᱮ ᱟᱠᱷᱲᱟ ᱮᱛᱚᱦᱚᱵ ᱛᱟᱵᱚ ᱢᱮ᱾ ᱢᱟᱱᱚᱛᱟᱱ ᱥᱟᱹᱨᱤ ᱫᱷᱚᱨᱚᱢ ᱦᱟᱸᱥᱫᱟ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ᱾ ᱛᱚ, ᱛᱮᱦᱮᱧ ᱫᱚ 3 ᱡᱩᱞᱟᱭ 2024᱾ ᱛᱮᱦᱮᱧ ᱫᱚ ᱱᱚᱣᱟ ᱫᱚ ᱟᱵᱚᱱᱟᱜ 42 ᱟᱱᱟᱜ ᱟᱠᱷᱲᱟ ᱠᱟᱱᱟ᱾ ᱱᱚᱣᱟ ᱟᱠᱷᱲᱟ ᱨᱮ ᱛᱮᱦᱮᱧ ᱡᱟᱦᱟᱸᱭ ᱠᱚᱵᱚᱱ ᱦᱮᱡ ᱥᱮᱴᱮᱨ ᱟᱠᱟᱱᱟ, ᱥᱟᱱᱟᱢ ᱚᱱᱚᱬᱦᱤᱭᱟᱹ ᱠᱚᱜᱮ ᱯᱳᱭᱞᱳ ᱨᱮᱜᱮ ᱤᱧ ᱩᱱᱠᱩ ᱯᱟᱦᱴᱟ ᱠᱷᱚᱱ ᱢᱟᱱᱚᱛ ᱡᱚᱦᱟᱨᱤᱧ ᱪᱟᱞ ᱮᱫᱟ, ᱩᱱᱠᱩ ᱫᱩᱞᱟᱹᱲᱤᱧ ᱪᱟᱞ ᱮᱫᱟ᱾ ᱟᱨ ᱡᱟᱦᱟᱸᱭ ᱠᱚ ᱮᱱᱛᱮᱫ ᱥᱩᱨ ᱠᱚᱨᱮ ᱥᱩᱯᱩᱨ ᱠᱚᱨᱮ ᱟᱵᱚᱱ ᱞᱟᱹᱜᱤᱫ ᱛᱮ ᱱᱚᱣᱟ ᱤᱭᱟᱹ ᱠᱚ ᱧᱮᱞ ᱠᱚ ᱜᱟᱛᱮ ᱢᱮᱥᱟ ᱟᱠᱟᱱᱟ ᱱᱟᱝ ᱱᱚᱣᱟ ᱯᱨᱳᱜᱨᱟᱢ, ᱩᱱᱠᱩ ᱞᱟᱹᱜᱤᱫ ᱦᱚᱸ ᱛᱟᱦᱮᱱ ᱠᱟᱱᱟ ᱛᱷᱩᱢ᱾ ᱛᱚ ᱛᱮᱦᱮᱧ ᱫᱚ ᱟᱫᱚ ᱱᱤᱛᱚᱜ ᱫᱚ ᱱᱚᱣᱟ ᱯᱨᱳᱜᱨᱟᱢ ᱵᱚᱱ ᱮᱛᱚᱦᱚᱵᱟ᱾ ᱯᱨᱳᱜᱨᱟᱢ ᱮᱛᱚᱦᱚᱵ ᱞᱟᱦᱟᱨᱮ ᱢᱤᱫᱴᱟᱝ ᱠᱟᱛᱷᱟ ᱞᱟᱹᱭ ᱫᱚᱦᱚ ᱠᱟᱜ ᱦᱩᱭᱩᱜᱼᱟ᱾ ᱟᱹᱰᱤ ᱜᱮᱵᱚᱱ ᱫᱮᱨᱤ ᱠᱟᱫᱟ ᱤᱧ ᱠᱷᱟᱹᱛᱤᱨ, ᱛᱚᱵᱮ ᱱᱚᱣᱟ ᱫᱮᱨᱤ ᱵᱮᱯᱟᱨ ᱛᱮ ᱤᱧ ᱯᱳᱭᱞᱳ ᱨᱮᱜᱮ ᱤᱠᱟᱹᱧ ᱠᱷᱚᱡᱚᱜ ᱠᱟᱱᱟ᱾ ᱛᱚ ᱟᱫᱚ ᱚᱱᱠᱟ ᱜᱮ ᱡᱚᱛᱚ ᱦᱚᱲ ᱜᱮ ᱟᱹᱰᱤ ᱟᱭᱢᱟ ᱥᱟᱨᱦᱟᱣ ᱠᱟᱛᱷᱟ ᱱᱚᱰᱮ ᱫᱚ ᱵᱟᱝ ᱞᱟᱹᱭ ᱠᱟᱛᱮ, ᱥᱚᱡᱷᱮ ᱥᱚᱡᱷᱮ ᱜᱮ ᱚᱱᱚᱬᱦᱮ ᱵᱚᱱ ᱞᱟᱹᱭ ᱤᱫᱤᱭᱟ, ᱪᱮᱫᱟᱜ ᱥᱮ ᱟᱵᱚᱱᱟᱜ ᱚᱠᱛᱚ ᱫᱚ ᱟᱢᱫᱟ ᱠᱷᱚᱡ ᱯᱟᱨᱚᱢ ᱪᱟᱞᱟᱣ ᱠᱟᱱᱟ, ᱟᱹᱰᱤ ᱠᱷᱟᱱ ᱚᱠᱛᱚ ᱦᱚᱸ ᱟᱹᱰᱤ ᱵᱚᱱ ᱚᱯᱚᱪᱚᱭ ᱠᱟᱫᱟ᱾ ᱛᱚ ᱚᱱᱟ ᱥᱮᱫ ᱞᱮᱠᱟ ᱛᱮᱜᱮ ᱟᱫᱚ ᱥᱟᱱᱟᱢ ᱠᱚᱴᱷᱮᱱ ᱱᱮᱦᱚᱨ, ᱟᱫᱚ ᱵᱮᱥᱤ ᱫᱚ ᱟᱵᱚ ᱱᱟᱦᱟᱜ ᱠᱟᱛᱷᱟ ᱠᱚ ᱚᱱᱚᱬᱦᱮ ᱯᱟᱲᱦᱟᱣ ᱥᱚᱢᱚᱭ ᱵᱟᱵᱚᱱ ᱵᱤᱞᱚᱢᱟ᱾ ᱟᱨ ᱱᱚᱰᱮ ᱠᱟᱛᱷᱟ ᱦᱚᱸᱵᱚᱱ ᱞᱟᱹᱭᱟ ᱱᱟᱝ ᱡᱮ ᱡᱮᱦᱮᱛᱩ ᱠᱮᱢᱮᱨᱟ ᱪᱟᱞᱟᱜ ᱠᱟᱱᱟ, ᱥᱮᱦᱮᱛᱩ ᱱᱚᱰᱮ ᱢᱤᱫᱴᱟᱝ ᱟᱵᱚᱱᱟᱜ ᱠᱟᱛᱷᱟ ᱦᱚᱸ ᱛᱟᱦᱮᱱᱟ ᱡᱮ ᱜᱚᱢᱠᱮ ᱟᱸᱡᱚᱢᱚᱜ ᱠᱟᱱᱟ, ᱚᱱᱟ ᱫᱚ ᱵᱟᱝᱵᱚᱱ ᱤᱭᱟᱹᱭᱟ, ᱢᱟᱱᱮ ᱚᱱᱠᱟ ᱫᱚ ᱦᱟᱸᱜ ᱵᱟᱵᱚᱱ ᱞᱟᱹᱭ ᱠᱟᱛᱮ ᱥᱚᱢᱚᱭ ᱚᱯᱚᱵᱮᱵᱚᱦᱟᱨ ᱵᱟᱵᱚᱱ ᱠᱚᱨᱟᱣᱟ᱾ ᱛᱚ ᱡᱟᱠ ᱜᱮ, ᱟᱫᱚ ᱱᱤᱛᱚᱜ ᱫᱚ ᱮᱛᱚᱦᱚᱵ ᱠᱟᱛᱷᱟ ᱵᱚᱱ ᱟᱸᱡᱚᱢᱟ᱾ ᱱᱚᱣᱟ ᱟᱠᱷᱲᱟ ᱮᱛᱚᱦᱚᱵ ᱞᱟᱦᱟᱨᱮ ᱮᱛᱚᱦᱚᱵ ᱠᱟᱛᱷᱟᱭ ᱜᱟᱞᱢᱟᱨᱟᱣ ᱟᱵᱚᱱᱟ ᱟᱵᱚᱱ ᱨᱮᱱ ᱥᱩᱛᱨᱮᱛ ᱜᱚᱢᱠᱮ, ᱡᱟᱦᱟᱸ ᱫᱤᱡᱚᱯᱚᱫᱚ ᱦᱟᱸᱥᱫᱟ, ᱱᱚᱣᱟ ᱟᱠᱷᱲᱟ ᱨᱮᱱ ᱥᱩᱛᱨᱮᱛ᱾ ᱛᱚ ᱩᱱᱤ ᱟᱵᱚᱱ ᱮᱛᱚᱦᱚᱵ ᱠᱟᱛᱷᱟ ᱵᱟᱨ ᱠᱟᱛᱷᱟᱭ ᱞᱟᱹᱭ ᱟᱸᱡᱚᱢ ᱟᱵᱚᱱᱟ, ᱫᱤᱡᱚᱯᱚᱫᱚ ᱦᱟᱸᱥᱫᱟ᱾ ᱟᱹᱰᱤ ᱟᱭᱢᱟ ᱥᱟᱨᱦᱟᱣ᱾ ᱡᱚᱦᱟᱨ, ᱯᱟᱨᱥᱮᱛ ᱜᱚᱢᱠᱮ᱾ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ ᱟᱵᱚᱣᱟᱜ 22 ᱟᱱᱟᱜ ᱟᱠᱷᱲᱟ ᱛᱟᱵᱚ᱾ ᱟᱨ ᱱᱚᱣᱟ ᱟᱠᱷᱲᱟ ᱨᱮ ᱟᱵᱚᱨᱮᱱ ᱥᱮᱞᱮᱫ ᱟᱠᱟᱱ ᱚᱱᱚᱬᱦᱤᱭᱟᱹ ᱠᱚ, ᱡᱟᱣᱜᱮ ᱥᱮᱞᱮᱫ ᱦᱤᱡᱩᱜ ᱠᱟᱱ ᱥᱟᱱᱟᱢ ᱚᱱᱚᱬᱦᱤᱭᱟᱹ ᱠᱚ, ᱟᱨ ᱡᱟᱦᱟᱸᱭ ᱠᱚ ᱱᱚᱣᱟ ᱟᱠᱷᱲᱟ ᱠᱚ ᱟᱸᱡᱚᱢ ᱥᱟᱸᱜᱮᱭᱮᱫ ᱛᱟᱵᱚ, ᱛᱮᱦᱮᱧ ᱟᱹᱰᱤ ᱨᱟᱹᱥᱠᱟᱹ ᱵᱩᱡᱷᱟᱹᱜ ᱠᱟᱱᱟ ᱟᱵᱚᱣᱟᱜ ᱱᱚᱣᱟ ᱟᱠᱷᱲᱟ ᱟᱸᱡᱚᱢ ᱥᱟᱸᱜᱮ ᱞᱟᱹᱜᱤᱫ ᱛᱮ ᱥᱤᱱᱤᱭᱟᱨ ᱜᱚᱢᱠᱮ ᱥᱮᱞᱮᱫ ᱟᱠᱟᱱ ᱛᱟᱵᱚᱱᱟ᱾ ᱟᱹᱰᱤ ᱜᱚᱨᱚᱵᱽ ᱵᱩᱡᱷᱟᱹᱜ ᱠᱟᱱᱟ᱾ ᱟᱨ ᱱᱚᱝᱠᱟ ᱟᱭᱢᱟ ᱜᱚᱢᱠᱮ ᱠᱚᱜᱮ ᱠᱚ ᱥᱮᱞᱮᱫᱚᱜ ᱠᱟᱱ ᱛᱟᱵᱚᱱᱟ, ᱟᱵᱚᱣᱟᱜ ᱚᱱᱚᱬᱦᱮ ᱯᱟᱲᱦᱟᱣ ᱟᱠᱷᱲᱟ ᱠᱚ ᱟᱸᱡᱚᱢᱮᱫ ᱛᱟᱵᱚᱱᱟ᱾ ᱟᱨ ᱡᱟᱦᱟᱸᱭ ᱠᱚ ᱱᱚᱣᱟ ᱜᱩᱜᱩᱞ ᱢᱤᱴ ᱨᱮᱠᱚ ᱥᱮᱞᱮᱫ ᱟᱠᱟᱱ ᱛᱟᱵᱚ, ᱟᱨ ᱵᱟᱝ ᱡᱟᱦᱟᱸᱭ ᱠᱚ ᱱᱚᱣᱟ ᱞᱟᱭᱤᱵᱷ ᱨᱮᱠᱚ ᱟᱸᱡᱚᱢᱮᱫ ᱛᱟᱵᱚ, ᱟᱨ ᱥᱟᱱᱟᱢ ᱠᱚᱜᱮ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱢᱟᱹᱱ ᱢᱟᱱᱚᱛ ᱟᱨ ᱨᱟᱹᱥᱠᱟᱹ ᱥᱟᱛᱞᱟᱜ ᱤᱧ ᱟᱛᱟᱝ ᱫᱟᱨᱟᱢᱮᱫ ᱯᱮ ᱛᱟᱵᱚᱣᱟ᱾ ᱛᱮᱦᱮᱧ ᱱᱚᱜᱼᱚᱭ ᱧᱮᱞ ᱧᱮᱞ ᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ 42 ᱟᱱᱟᱜ ᱟᱠᱷᱲᱟᱭ ᱞᱮᱵᱮᱫ ᱜᱚᱫ ᱟᱠᱟᱫᱟ᱾ ᱱᱚᱣᱟ ᱫᱚ ᱥᱟᱱᱟᱢ ᱜᱮᱵᱚᱱ ᱵᱟᱰᱟᱭᱟ, ᱮᱱ ᱨᱮᱦᱚᱸ ᱠᱟᱹᱴᱤᱡ ᱫᱚᱦᱲᱟ ᱛᱟᱵᱚᱱ ᱠᱟᱱᱟ᱾ ᱟᱨ ᱱᱚᱣᱟ ᱠᱳᱨᱳᱱᱟ ᱯᱤᱨᱤᱭᱳᱰ ᱨᱮ ᱱᱚᱣᱟ ᱟᱠᱷᱲᱟ ᱫᱚ ᱮᱛᱚᱦᱚᱵ ᱞᱮᱱᱟ, ᱟᱨ ᱱᱚᱜᱼᱚᱭ ᱞᱤᱛᱟᱹᱲ ᱜᱮ ᱱᱚᱣᱟ ᱟᱠᱷᱲᱟ ᱪᱟᱞᱟᱣ ᱤᱫᱤᱜ ᱠᱟᱱᱟ᱾ ᱟᱨ ᱚᱱᱚᱬᱦᱮ ᱯᱟᱲᱦᱟᱣ ᱟᱠᱷᱲᱟ ᱜᱮ ᱡᱟᱹᱱᱤᱡ ᱠᱷᱟᱱ ᱱᱚᱝᱠᱟᱱ ᱢᱤᱫᱴᱤᱡ ᱟᱠᱷᱲᱟ ᱛᱟᱵᱚ, ᱡᱟᱦᱟᱸ ᱟᱠᱷᱲᱟ ᱠᱷᱚᱱ ᱛᱮᱦᱮᱧ ᱢᱤᱫ ᱞᱤᱛᱟᱹᱲ 42 ᱟᱱᱟᱜ ᱟᱠᱷᱲᱟ ᱨᱮᱵᱚᱱ ᱥᱮᱴᱮᱨ ᱜᱚᱫ ᱟᱠᱟᱱᱟ᱾ ᱱᱚᱝᱠᱟ ᱟᱵᱚᱣᱟᱜ ᱢᱟᱱᱮ ᱟᱹᱰᱤ ᱨᱟᱹᱥᱠᱟᱹ ᱵᱩᱡᱷᱟᱹᱜᱼᱟ ᱟᱵᱚᱣᱟᱜ ᱱᱚᱣᱟ ᱚᱱᱚᱬᱦᱮ ᱯᱟᱲᱦᱟᱣ, ᱜᱩᱜᱩᱞ ᱢᱤᱴ ᱛᱟᱞᱟᱛᱮ ᱡᱟᱦᱟᱸ ᱚᱱᱚᱬᱦᱮ ᱯᱟᱲᱦᱟᱣ ᱟᱠᱷᱲᱟ ᱦᱩᱭᱩᱜ ᱠᱟᱱ, ᱚᱱᱟ ᱛᱟᱭᱚᱢ ᱛᱟᱭᱚᱢ ᱛᱮ ᱟᱵᱚᱣᱟᱜ ᱜᱩᱜᱩᱞ ᱢᱤᱴ ᱨᱮᱱᱟᱝ ᱱᱚᱣᱟ ᱥᱩᱡᱳᱜᱽ ᱦᱟᱛᱟᱣ ᱠᱟᱛᱮᱫ ᱟᱭᱢᱟ ᱟᱵᱚᱣᱟᱜ ᱥᱟᱶᱦᱮᱫ ᱪᱟᱨᱪᱟ ᱨᱮᱱᱟᱜ ᱟᱠᱷᱲᱟ ᱦᱩᱭ ᱟᱠᱟᱱᱟ, ᱦᱩᱭ ᱪᱟᱞᱟᱜ ᱠᱟᱱᱟ᱾ ᱱᱚᱣᱟ ᱫᱚ ᱟᱹᱰᱤ ᱨᱟᱹᱥᱠᱟᱹ ᱟᱨ ᱜᱚᱨᱚᱵᱽ ᱨᱮᱱᱟᱜ ᱠᱟᱛᱷᱟ᱾ ᱱᱚᱜᱼᱚᱭ ᱡᱮ ᱦᱟᱸᱰᱮ ᱱᱟᱰᱮ ᱛᱟᱦᱮᱸ ᱠᱟᱛᱮᱫ ᱦᱚᱸ ᱛᱮᱦᱮᱧ ᱱᱚᱣᱟ ᱜᱩᱜᱩᱞ ᱢᱤᱴ ᱛᱟᱞᱟᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱟᱵᱚ ᱱᱚᱰᱮ ᱵᱮᱝᱜᱚᱞ, ᱩᱲᱤᱥᱥᱟ, ᱟᱥᱟᱢ, ᱡᱷᱟᱲᱠᱷᱚᱸᱰ, ᱵᱤᱦᱟᱨ, ᱫᱤᱞᱞᱤ, ᱱᱚᱣᱟ ᱠᱚ ᱯᱚᱱᱚᱛ ᱠᱚᱨᱮᱱ ᱟᱵᱚᱨᱮᱱ ᱚᱱᱚᱬᱦᱤᱭᱟᱹ ᱠᱚ ᱱᱚᱰᱮ ᱠᱚ ᱥᱮᱞᱮᱫ ᱟᱠᱟᱱᱟ ᱟᱨ ᱠᱚ ᱥᱮᱞᱮᱫ ᱦᱤᱡᱩᱜ ᱠᱟᱱ ᱛᱟᱵᱚᱣᱟ᱾ ᱯᱟᱨᱚᱢᱮᱱ ᱡᱟᱦᱟᱸ ᱟᱵᱚᱣᱟᱜ 41 ᱟᱱᱟᱜ ᱟᱠᱷᱲᱟ, ᱚᱱᱟ ᱫᱚ ᱯᱷᱤᱡᱤᱠᱮᱞᱤ ᱵᱚᱱ ᱠᱚᱨᱟᱣ ᱠᱮᱫᱟ᱾ ᱤᱧ ᱟᱥᱚᱜ ᱠᱟᱹᱱᱟᱹᱧ ᱟᱨ 2-3 ᱪᱟᱸᱫᱚ ᱛᱟᱭᱚᱢ ᱟᱨ ᱢᱤᱫᱴᱤᱡ ᱚᱱᱠᱟᱱ ᱯᱷᱤᱡᱤᱠᱮᱞᱤ ᱟᱠᱷᱲᱟ ᱵᱚᱱ ᱥᱟᱯᱲᱟᱣᱟ᱾ ᱟᱨ ᱚᱱᱟ ᱟᱠᱷᱲᱟ ᱨᱮ ᱥᱟᱢᱟᱝ ᱫᱟᱯᱨᱟᱢ ᱧᱮᱯᱮᱞ ᱧᱟᱯᱟᱢ ᱠᱟᱛᱮᱫ ᱚᱱᱚᱬᱦᱮ ᱵᱚᱱ ᱯᱟᱲᱦᱟᱣᱟ, ᱟᱵᱚᱣᱟᱜ ᱥᱩᱠ ᱫᱩᱠ ᱵᱚᱱ ᱦᱟᱯᱟᱴᱤᱧᱟ᱾ ᱟᱨ ᱟᱯᱮ ᱥᱮᱞᱮᱫ ᱦᱤᱡᱩᱜ ᱠᱟᱱ ᱥᱟᱱᱟᱢ ᱚᱱᱚᱬᱦᱤᱭᱟᱹ ᱠᱚ, ᱡᱟᱦᱟᱸᱭ ᱠᱚ ᱵᱟᱠᱚ ᱥᱮᱞᱮᱫᱚᱜ ᱠᱟᱱ ᱛᱟᱵᱚᱱ, ᱟᱵᱚ ᱥᱩᱨ ᱥᱩᱯᱩᱨ ᱨᱮᱱ ᱩᱨᱩᱢ ᱩᱯᱨᱩᱢ ᱚᱱᱚᱬᱦᱤᱭᱟᱹ ᱠᱚ, ᱜᱟᱛᱮ ᱠᱚ, ᱩᱱᱠᱩ ᱦᱚᱸ ᱱᱚᱣᱟ ᱟᱠᱷᱲᱟ ᱨᱮ ᱥᱮᱞᱮᱫᱚᱜ ᱵᱚᱱ ᱞᱟᱹᱭ ᱟᱠᱚᱣᱟ᱾ ᱱᱚᱣᱟ ᱚᱱᱚᱬᱦᱮ ᱯᱟᱲᱦᱟᱣ ᱟᱠᱷᱲᱟ ᱫᱚ ᱧᱩᱛᱩᱢ ᱫᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱟᱱ ᱨᱮᱦᱚᱸ, ᱥᱟᱱᱟᱢ ᱚᱱᱚᱬᱦᱤᱭᱟᱹ ᱠᱚ ᱞᱟᱹᱜᱤᱫ ᱛᱮᱜᱮ ᱱᱚᱣᱟ ᱟᱠᱷᱲᱟ ᱫᱚ᱾ ᱟᱨ ᱟᱯᱮ ᱠᱚᱣᱟᱜ ᱱᱚᱣᱟ ᱚᱥᱟᱢᱵᱷᱮᱲ ᱜᱚᱲᱚ ᱛᱟᱞᱟ ᱛᱮᱜᱮ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱩᱱ ᱥᱟᱺᱜᱤᱧ ᱯᱟᱹᱣᱲᱤ ᱜᱤᱰᱤ ᱠᱟᱫᱟ᱾ ᱟᱨ 2-3 ᱫᱤᱱ ᱠᱷᱟᱱ ᱜᱮ ᱦᱟᱸᱜ, ᱟᱨ ᱵᱟᱨᱭᱟ ᱯᱮᱭᱟ ᱟᱠᱷᱲᱟ ᱠᱷᱟᱱ ᱜᱮ ᱦᱟᱸᱜ ᱧᱮᱞ ᱧᱮᱞ ᱛᱮ ᱱᱚᱜᱼᱚᱭ 50 ᱟᱱᱟᱜ ᱟᱠᱷᱲᱟ ᱨᱮᱵᱚᱱ ᱥᱮᱞᱮᱫ ᱜᱚᱫ ᱟᱠᱟᱱᱟ, ᱡᱟᱦᱟᱸ ᱫᱚ ᱟᱵᱚᱣᱟᱜ ᱥᱟᱱᱛᱟᱲᱤ ᱯᱟᱹᱨᱥᱤ ᱥᱟᱶᱦᱮᱫ ᱨᱮ ᱢᱤᱫ ᱱᱟᱣᱟ ᱱᱟᱜᱟᱢ ᱥᱤᱨᱡᱟᱹᱣ ᱞᱟᱹᱜᱤᱫᱚᱜ ᱠᱟᱱᱟ᱾ ᱟᱨ ᱚᱱᱟ ᱫᱚ ᱱᱟᱜᱟᱢ ᱫᱚ ᱥᱤᱨᱡᱟᱹᱜᱼᱟ ᱟᱯᱮ ᱥᱟᱱᱟᱢ ᱚᱱᱚᱲᱦᱤᱭᱟᱹ ᱠᱚᱣᱟᱜ ᱥᱮᱞᱮᱫ ᱥᱮᱯᱮᱞᱮᱫ ᱛᱟᱞᱟ ᱛᱮᱜᱮ᱾ ᱟᱨ ᱟᱯᱮᱭᱟᱜ ᱱᱚᱣᱟ ᱜᱚᱯᱚᱲᱚ ᱡᱟᱣᱜᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱛᱟᱦᱮᱱᱟ᱾ ᱱᱚᱣᱟ ᱤᱧ ᱥᱟᱱᱟᱢ ᱠᱚᱴᱷᱮᱱ ᱟᱸᱥ ᱫᱚᱦᱚ ᱠᱟᱛᱮᱫ ᱛᱮᱦᱮᱧᱟᱜ ᱤᱧᱟᱹᱜ ᱠᱟᱛᱷᱟ ᱫᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱡᱚᱦᱟᱨ᱾ ᱟᱹᱰᱤ ᱢᱩᱪᱟᱹᱫ ᱨᱮ ᱠᱟᱹᱴᱤᱡ ᱫᱩᱠᱤᱧ ᱥᱚᱫᱚᱨ ᱮᱫᱟ, ᱵᱟᱨᱦᱮ ᱨᱮ ᱢᱮᱱᱟᱜ ᱟᱠᱟᱫᱤᱧᱟᱹ, ᱚᱱᱟ ᱠᱷᱟᱹᱛᱤᱨ ᱴᱷᱤᱠ ᱴᱷᱟᱠ ᱢᱟᱱᱮ ᱥᱚᱢᱚᱭ ᱨᱮ ᱡᱚᱛᱚ ᱦᱚᱲ ᱵᱟᱹᱧ ᱡᱚᱭᱮᱱ ᱫᱟᱲᱮᱭᱟᱯᱮ ᱠᱟᱱᱟ, ᱠᱟᱹᱴᱤᱡ ᱳᱭᱮᱴ ᱞᱟᱜᱟᱜ ᱠᱟᱱᱟ᱾ ᱤᱧ ᱦᱚᱧ ᱪᱮᱥᱴᱟᱭᱮᱫᱟ ᱱᱟᱯᱟᱭ ᱛᱮ ᱱᱚᱣᱟ ᱯᱨᱳᱜᱨᱟᱢ ᱦᱩᱭ ᱯᱩᱨᱟᱹᱣ ᱦᱚᱪᱚ ᱨᱮᱱᱟᱜ᱾ ᱤᱧ ᱢᱮᱱᱟᱜ ᱟᱠᱟᱫᱤᱧᱟ ᱟᱠᱷᱲᱟ ᱨᱮ᱾ ᱪᱚᱞᱚ, ᱟᱠᱷᱲᱟ ᱢᱟᱲᱟᱝ ᱥᱮᱫ ᱞᱟᱦᱟ ᱪᱟᱞᱟᱜ ᱛᱟᱵᱚᱱ ᱢᱟ᱾ ᱢᱟ ᱮᱱᱠᱷᱟᱱ ᱡᱚᱦᱟᱨ᱾ ᱟᱹᱰᱤ ᱟᱹᱰᱤ ᱥᱟᱨᱦᱟᱣ᱾ ᱮᱛᱚᱦᱚᱵ ᱠᱟᱛᱷᱟ ᱟᱸᱡᱚᱢᱟᱫ ᱵᱚᱱᱟᱭ ᱢᱟᱱᱚᱛᱟᱱ ᱥᱩᱪᱮᱛ ᱜᱚᱢᱠᱮ ᱜᱤᱨᱟᱹᱯᱚᱫᱚ ᱦᱟᱸᱥᱫᱟ᱾ ᱛᱚ ᱟᱵᱚᱱ ᱥᱟᱱᱟᱢ ᱠᱚᱜᱮ ᱵᱚᱱ ᱟᱸᱡᱚᱢ ᱠᱮᱫᱟ, ᱟᱹᱰᱤ ᱱᱟᱯᱟᱭ᱾ ᱛᱚ ᱱᱤᱛᱚᱜ ᱫᱚ ᱟᱠᱷᱲᱟ ᱥᱮᱫ ᱵᱚᱱ ᱵᱚᱞᱚᱱᱟ᱾ ᱟᱠᱷᱲᱟ ᱵᱚᱞᱚᱱ ᱞᱟᱦᱟᱨᱮ ᱱᱤᱛᱚᱜ ᱫᱚ ᱟᱵᱚᱱ ᱴᱷᱮᱱ, ᱟᱵᱚᱱ ᱱᱚᱣᱟ ᱠᱟᱹᱢᱤ ᱦᱚᱨᱟ ᱫᱚ ᱦᱩᱭᱩᱜ ᱠᱟᱱᱟ ᱟᱠᱷᱲᱟ ᱩᱰᱷᱟᱹᱣ ᱥᱮᱨᱮᱧ᱾ ᱟᱠᱷᱲᱟ ᱩᱰᱷᱟᱹᱣ ᱫᱚ ᱟᱵᱚᱱ ᱩᱰᱷᱟᱹᱣ ᱮ ᱟᱸᱡᱚᱢ ᱟᱵᱚᱱᱟ ᱥᱮᱨᱮᱧ᱾ ᱛᱚ ᱢᱟᱱᱚᱛᱤᱭᱟᱹ ᱥᱚᱢᱚᱞᱟ ᱦᱮᱢᱵᱨᱚᱢ, ᱥᱚᱢᱚᱞᱟ ᱢᱟᱹᱭ, ᱢᱟ ᱮᱱᱠᱷᱟᱱ ᱟᱠᱷᱲᱟ ᱩᱰᱷᱟᱹᱣ᱾ ᱡᱚᱦᱟᱨ ᱜᱚᱢᱠᱮ᱾ ᱛᱮᱦᱮᱧ ᱫᱚ 22 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱟᱱ ᱛᱟᱵᱚᱱᱟ᱾ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱥᱚᱦᱮᱫ ᱠᱚᱴᱷᱮᱱ ᱢᱟᱨᱟᱝ ᱠᱚᱫᱚ ᱤᱧᱟᱹᱜ ᱚᱛ ᱡᱟᱯᱟᱜ ᱜᱚᱰ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱠᱚ ᱠᱟᱱᱟ᱾ ᱤᱧ ᱫᱚ ᱢᱤᱫᱴᱟᱝ ᱮᱛᱚᱦᱚᱵ ᱥᱮᱨᱮᱧ ᱥᱮᱨᱮᱧ ᱠᱟᱛᱮᱧ ᱟᱸᱡᱚᱢ ᱟᱵᱚᱱᱟ᱾ ᱱᱚᱣᱟ ᱥᱮᱨᱮᱧ ᱫᱚ ᱤᱧᱟᱹᱜ ᱚᱞ ᱥᱮᱨᱮᱧ ᱜᱮ, ᱯᱚᱨᱚᱵᱽ ᱨᱟᱦᱟ ᱛᱤᱧ ᱜᱟᱵᱟᱱ ᱟᱠᱟᱫ, ᱚᱱᱟ ᱥᱮᱨᱮᱧ ᱜᱮ ᱥᱮᱨᱮᱧ ᱠᱟᱛᱮᱧ ᱟᱸᱡᱚᱢ ᱟᱵᱚᱱᱟ᱾ ᱡᱚᱦᱟᱨ᱾ ᱟᱹᱰᱤ ᱟᱹᱰᱤ ᱥᱟᱨᱦᱟᱣ᱾ ᱛᱚ ᱟᱵᱚᱱ ᱥᱮᱨᱮᱧ, ᱩᱰᱟᱹᱣ ᱥᱮᱨᱮᱧ ᱟᱸᱡᱚᱢᱟᱫ ᱵᱚᱱᱟ ᱥᱚᱢᱚᱞᱟ ᱦᱮᱢᱵᱨᱚᱢ᱾ ᱟᱹᱰᱤ ᱱᱟᱯᱟᱭ ᱢᱤᱫᱴᱟᱝ ᱥᱮᱨᱮᱧ ᱟᱡ ᱜᱮ ᱛᱮᱭᱟᱨ ᱟᱠᱟᱫᱟᱭ᱾ ᱱᱩᱭ ᱫᱚ ᱨᱮᱰᱤᱭᱳ ᱟᱨᱴᱤᱥᱴ ᱠᱟᱱ ᱛᱟᱵᱚᱱᱟᱭ᱾ ᱛᱚ ᱟᱫᱚ ᱟᱵᱚᱱ ᱴᱷᱮᱱ ᱦᱚᱸ ᱚᱱᱟ ᱥᱮᱫ ᱞᱮᱠᱟᱛᱮ ᱥᱚᱢᱚᱭ ᱮᱢ ᱞᱮᱫᱟᱭ, ᱚᱱᱟᱜᱮ ᱥᱟᱨᱦᱟᱣ ᱪᱟᱞ ᱦᱩᱭᱩᱜ ᱠᱟᱱᱟ᱾ ᱱᱤᱛᱚᱜ ᱫᱚ ᱚᱱᱚᱬᱦᱮ ᱯᱟᱲᱦᱟᱣ ᱥᱮᱫ ᱵᱚᱱ ᱵᱚᱱᱚᱞᱟ᱾ ᱚᱱᱚᱬᱦᱮ ᱯᱟᱲᱦᱟᱣ ᱨᱮ ᱢᱟᱱᱚᱛᱟᱱ ᱢᱚᱝᱜᱚᱞ ᱯᱨᱚᱥᱟᱫᱽ ᱢᱚᱝᱜᱚᱞᱟ ᱯᱨᱚᱥᱟᱫᱽ, ᱫᱚᱥᱟᱨ ᱫᱚ ᱴᱷᱟᱠᱩᱨ ᱵᱟᱯᱩᱲᱤ, ᱛᱮᱥᱟᱨ ᱫᱚ ᱫᱟᱥᱢᱚᱛ ᱢᱩᱨᱢᱩ, ᱠᱷᱮᱞᱟᱨᱟᱢ ᱢᱩᱨᱢᱩ, ᱡᱳᱜᱮᱥᱣᱚᱨ ᱴᱩᱰᱩ, ᱥᱩᱠᱪᱟᱸᱫᱽ ᱦᱮᱢᱵᱨᱚᱢ, ᱡᱷᱟᱱᱚ ᱢᱩᱨᱢᱩ, ᱥᱤᱵᱟᱱᱤ ᱢᱩᱨᱢᱩ, ᱢᱩᱱᱡᱤᱛ ᱢᱩᱨᱢᱩ, ᱥᱩᱠᱫᱟᱥ ᱦᱟᱸᱥᱫᱟ, ᱠᱨᱤᱥᱱᱟ ᱢᱩᱨᱢᱩ, 11 ᱱᱟᱢᱵᱟᱨ ᱨᱮ ᱥᱮᱨᱮᱧ ᱡᱟᱱᱚᱠᱤᱱᱟᱛᱷ ᱦᱟᱸᱥᱫᱟ, ᱨᱮᱰᱤᱭᱳ ᱟᱨᱴᱤᱥᱴ, ᱨᱮᱰᱤᱭᱳ ᱟᱨᱴᱤᱥᱴ ᱫᱚ ᱵᱟᱝ ᱠᱟᱱᱟᱭ, ᱟᱨᱴᱤᱥᱴ ᱠᱷᱟᱹᱞᱤ, ᱥᱮᱨᱮᱧ ᱟᱨᱴᱤᱥᱴ᱾ 12 ᱨᱮ ᱩᱯᱮᱱ ᱦᱮᱢᱵᱨᱚᱢ, 13 ᱨᱮ ᱪᱟᱸᱫᱽᱨᱮ ᱵᱮᱥᱨᱟ, 14 ᱨᱮ ᱥᱮᱵᱟᱨᱟᱢ ᱠᱤᱥᱠᱩ, 15 ᱨᱮ ᱠᱷᱚᱠᱚᱱ ᱴᱩᱰᱩ, 16 ᱨᱮ ᱡᱚᱜᱚᱱᱱᱟᱛᱷ ᱥᱚᱨᱮᱱ, 17 ᱨᱮ ᱥᱩᱵᱳᱫᱷ ᱢᱟᱱᱰᱤ, 18 ᱨᱮ ᱩᱛᱩᱞ ᱦᱟᱸᱥᱫᱟ, ᱟᱨ 20 ᱨᱮ ᱦᱮᱢᱚᱞ ᱜᱚᱥᱚ, 21 ᱨᱮ ᱡᱟᱱᱚᱠᱤᱱᱟᱛᱷ ᱦᱟᱸᱥᱫᱟ, ᱥᱮᱨᱮᱧ ᱢᱩᱪᱟᱹᱫ ᱨᱮ ᱢᱟᱱᱚᱛᱟᱱ ᱢᱟᱱᱥᱤᱝ ᱥᱚᱨᱮᱱ, ᱟᱨᱴᱤᱥᱴ᱾ ᱱᱩᱠᱩ ᱠᱚ ᱛᱟᱵᱚᱱ ᱟᱛᱮᱫ ᱜᱮ ᱱᱚᱣᱟ ᱟᱠᱷᱲᱟ ᱵᱚᱱ ᱥᱟᱯᱲᱟᱣ ᱠᱮᱫᱟ᱾ ᱪᱮᱫ ᱞᱮᱠᱟᱧ ᱞᱟᱹᱭ ᱤᱫᱤ ᱞᱮᱫᱟ, ᱚᱱᱠᱟ ᱜᱮ ᱥᱟᱱᱟᱢ ᱛᱮᱭᱟᱨ ᱵᱚᱱ ᱛᱟᱦᱮᱱᱟ᱾ ᱟᱨ ᱚᱱᱠᱟ ᱜᱮ ᱢᱤᱫ ᱢᱤᱫ ᱛᱮ ᱦᱚᱦᱚ ᱟᱯᱮ ᱦᱩᱭᱩᱜᱼᱟ᱾ ᱟᱫᱚ ᱚᱠᱛᱚ ᱫᱚ ᱵᱟᱵᱚᱱ ᱠᱷᱟᱸᱰᱟᱣᱟ᱾ ᱱᱤᱛᱚᱜ ᱫᱚ ᱟᱵᱚᱱ ᱵᱚᱱ ᱟᱠᱷᱲᱟ ᱥᱮᱫ ᱵᱚᱱ ᱵᱚᱞᱚᱱᱟ᱾ ᱟᱨ ᱱᱚᱰᱮ ᱟᱵᱚᱱᱟᱜ ᱥᱟᱨᱦᱟᱣᱱᱟ ᱪᱟᱞ ᱡᱚᱦᱟᱨ ᱜᱮ᱾ ᱱᱚᱰᱮ ᱢᱤᱫᱴᱟᱝ ᱥᱟᱨᱦᱟᱣᱱᱟ ᱪᱟᱞ ᱨᱮᱫᱚ ᱵᱤᱪᱤᱛᱨᱟ ᱦᱟᱸᱥᱫᱟᱭ ᱛᱟᱦᱮᱸ ᱠᱟᱱ ᱛᱟᱵᱚᱱᱟ᱾ ᱩᱱᱤ ᱫᱚ ᱥᱟᱨᱦᱟᱣᱱᱟ ᱪᱟᱞ ᱠᱚ ᱦᱩᱭᱩᱜ ᱠᱟᱱ ᱛᱟᱦᱮᱸᱫ ᱱᱚᱣᱟ ᱠᱟᱛᱷᱟ ᱦᱚᱸ᱾ ᱛᱚ ᱩᱱᱤᱭᱟᱜ ᱦᱚᱸ ᱢᱩᱪᱟᱹᱫ ᱨᱮ ᱥᱟᱨᱦᱟᱣᱱᱟᱭ ᱪᱟᱞ ᱟᱵᱚᱱᱟ᱾ ᱟᱫᱚ ᱱᱤᱛᱚᱜ ᱫᱚ ᱢᱟᱱᱚᱛᱟᱱ ᱢᱚᱝᱜᱚᱞᱟ ᱯᱨᱚᱥᱟᱫᱽ ᱠᱷᱚᱲᱚᱜᱽᱯᱩᱨ ᱠᱷᱚᱱ ᱦᱤᱡᱩᱜ ᱠᱟᱱ ᱛᱟᱵᱚᱱᱟᱭ᱾ ᱩᱱᱤ ᱫᱚ ᱚᱱᱚᱬᱦᱮ ᱯᱟᱲᱦᱟᱣ ᱟᱸᱡᱚᱢ ᱟᱵᱚᱱᱟᱭ᱾ ᱥᱤᱞᱯᱤ ᱚᱱᱚᱬᱦᱮ ᱟᱵᱚᱱᱮ ᱯᱟᱲᱦᱟᱣ ᱟᱸᱡᱚᱢ ᱟᱵᱚᱱᱟ ᱢᱚᱝᱜᱚᱞᱟ ᱯᱨᱚᱥᱟᱫᱽ ᱠᱷᱚᱲᱚᱜᱽᱯᱩᱨ ᱠᱷᱚᱱ᱾ ᱡᱚᱦᱟᱨ ᱜᱚᱢᱠᱮ, ᱡᱚᱦᱟᱨ ᱜᱮ, ᱡᱚᱦᱟᱨ ᱜᱚᱢᱠᱮ, ᱟᱸᱡᱚᱢᱚᱜ ᱠᱟᱱᱟ ᱥᱮ ᱵᱟᱝ? ᱢᱮᱱᱫᱟᱹᱧ, ᱟᱸᱡᱚᱢᱚᱜ ᱠᱟᱱᱟ ᱥᱮ ᱵᱟᱝ? ᱤᱧᱤᱧ ᱞᱟᱹᱭᱟ ᱛᱚ ᱱᱟᱜ ᱠᱷᱟᱱ, ᱟᱸᱡᱚᱢ ᱡᱩᱫᱤ ᱵᱟᱝ ᱟᱸᱡᱚᱢᱚᱜᱼᱟ, ᱩᱱ ᱫᱚ ᱟᱫᱚ ᱚᱱᱠᱟᱱ ᱥᱚᱢᱚᱭ ᱟᱞᱚᱯᱮ ᱚᱯᱚᱵᱮᱵᱚᱦᱟᱨ ᱛᱟᱵᱚᱱᱟ ᱱᱟᱜ᱾ ᱵᱟᱝ, ᱟᱸᱡᱚᱢᱚᱜ ᱠᱟᱱ ᱜᱮᱭᱟ᱾ ᱟᱸᱡᱚᱢᱚᱜ ᱠᱟᱱᱟ, ᱥᱮᱨᱮᱧ ᱵᱤᱱ, ᱮᱦᱚᱵ ᱵᱤᱱ᱾ ᱱᱤᱛᱚᱜ ᱵᱟᱭ ᱟᱸᱡᱚᱢᱚᱜ ᱠᱟᱱ ᱛᱟᱹᱵᱤᱱᱟ᱾ ᱵᱟᱝ ᱟᱸᱡᱚᱢᱚᱜ ᱠᱟᱱ ᱛᱟᱢᱟ᱾ ᱱᱤᱛᱚᱜ ᱟᱸᱡᱚᱢᱚᱜ ᱠᱟᱱᱟ? ᱦᱚᱸ, ᱟᱸᱡᱚᱢᱚᱜ ᱠᱟᱱ ᱛᱟᱹᱵᱤᱱᱟ᱾ ᱟᱸᱡᱚᱢᱚᱜ ᱠᱟᱱᱟ ᱜᱚᱢᱠᱮ ᱛᱚ? ᱦᱮᱸ, ᱱᱤᱛᱚᱜ ᱟᱸᱡᱚᱢᱚᱜ ᱠᱟᱱᱟ, ᱢᱟ᱾ ᱤᱧᱟᱹᱜ ᱚᱱᱚᱬᱦᱮ ᱧᱩᱛᱩᱢ ᱫᱚ ᱥᱤᱞᱯᱤ᱾ ᱢᱟᱜ ᱠᱟᱛᱮ ᱦᱟᱥᱟ ᱰᱷᱤᱯᱤ, ᱫᱟᱜ ᱞᱚᱥᱚᱫ ᱮᱢ ᱥᱤᱯᱤ, ᱵᱮᱱᱟᱣ ᱮᱫᱟᱢ ᱞᱤᱯᱤ, ᱦᱚᱲ ᱠᱚ ᱢᱮᱛᱟᱢ ᱱᱩᱭ ᱜᱮ ᱯᱟᱞᱮᱱ ᱥᱤᱞᱯᱤ᱾ ᱵᱮᱱᱟᱣ ᱮᱫᱟᱢ ᱢᱚᱱ ᱠᱩᱥᱤ ᱴᱩᱠᱤᱴᱟᱠᱤ, ᱪᱮᱞᱟᱝ ᱦᱚᱸ ᱵᱟᱝ ᱛᱟᱦᱮᱱᱟ ᱵᱟᱹᱠᱤ᱾ ᱵᱮᱱᱟᱣᱮᱫ ᱠᱚᱣᱟᱢ ᱦᱟᱥᱟ ᱨᱮᱱ ᱵᱚᱸᱜᱟ ᱵᱩᱨᱩ ᱡᱟᱹᱥᱛᱤ, ᱞᱟᱸᱫᱟ ᱠᱟᱛᱮ ᱢᱩᱪᱠᱤ ᱢᱩᱪᱠᱤ ᱢᱚᱱᱮ ᱡᱤᱣᱤ ᱵᱷᱟᱹᱨᱛᱤ᱾ ᱟᱢ ᱫᱚ ᱥᱤᱞᱯᱤ, ᱵᱮᱱᱟᱣ ᱮᱫᱟᱢ ᱯᱷᱩᱨᱛᱤ᱾ ᱱᱟᱹᱭ ᱜᱟᱰᱟ ᱵᱟᱹᱞᱤ ᱵᱟᱝ ᱛᱟᱦᱮᱱᱟ ᱠᱷᱟᱹᱞᱤ, ᱵᱟᱝ ᱮᱢ ᱪᱟᱞᱟ ᱪᱟᱹᱞᱤ, ᱢᱚᱱᱮ ᱟᱢᱟᱜ ᱚᱸᱰᱮ ᱦᱚᱸ ᱢᱮᱱᱟᱜ ᱡᱷᱟᱹᱞᱤ᱾ ᱵᱮᱱᱟᱣᱮᱫ ᱠᱚᱣᱟᱢ ᱪᱤᱞᱤ, ᱢᱟᱥᱮ ᱞᱟᱹᱭ ᱢᱮ ᱥᱤᱞᱯᱤ᱾ ᱦᱚᱭ ᱵᱟᱹᱱᱩᱜ ᱠᱩᱞᱤ, ᱥᱩᱨ ᱨᱮ ᱵᱟᱹᱱᱩᱜ ᱜᱮᱭᱟ ᱦᱤᱞᱤ, ᱧᱮᱞᱚᱜ ᱠᱟᱱᱟ ᱮᱠᱮᱱ ᱵᱟᱹᱞᱤ ᱟᱨ ᱵᱟᱹᱞᱤ᱾ ᱵᱟᱹᱞᱤ ᱚᱦᱚ ᱠᱮᱭᱟᱢ ᱥᱟᱵ ᱫᱚᱦᱚ, ᱦᱚᱭ ᱛᱮ ᱚᱴᱟᱝᱚᱜ ᱡᱚᱦᱚᱜ, ᱫᱟᱜ ᱛᱮ ᱟᱹᱛᱩ ᱥᱮᱱᱚᱜ ᱨᱮᱦᱚᱸ, ᱦᱮᱞ ᱠᱟᱹᱦᱤᱞ ᱠᱮᱜᱼᱟ ᱩᱱ ᱡᱚᱦᱚᱜ᱾ ᱢᱚᱱᱮ ᱵᱟᱹᱲᱤᱡᱚᱜᱼᱟ ᱟᱢᱮᱢ ᱠᱚᱭᱚᱜ ᱨᱮᱦᱚᱸ᱾ ᱟᱢ ᱫᱚ ᱪᱮᱫ ᱮᱢ ᱵᱟᱲᱟᱭ ᱵᱷᱤᱞᱠᱤ, ᱚᱱᱟᱛᱮ ᱦᱚᱲ ᱠᱚ ᱢᱮᱛᱟᱢ ᱥᱤᱞᱯᱤ᱾ ᱵᱟᱝ ᱮᱢ ᱠᱚᱭᱟ ᱵᱮᱱᱟᱣ ᱨᱮᱱᱟᱜ ᱜᱚᱱᱚᱝ, ᱡᱩᱫᱤᱢ ᱧᱟᱢᱟ ᱥᱤᱞᱯᱤ ᱨᱮᱱᱟᱜ ᱢᱟᱹᱱ ᱥᱚᱱᱢᱟᱱ᱾ ᱢᱚᱱᱮ ᱡᱤᱣᱤ ᱚᱱᱟ ᱛᱮᱜᱮ ᱠᱩᱥᱤ ᱠᱚᱜ ᱛᱟᱢ᱾ ᱛᱟᱲᱟᱣ ᱠᱟᱛᱮ ᱦᱩᱨᱩᱫ ᱠᱷᱩᱱᱴᱩ ᱪᱮᱫ ᱠᱚᱪᱚᱢ ᱡᱩᱛ, ᱵᱮᱱᱟᱣᱟᱢ ᱢᱚᱱ ᱥᱩᱠ ᱪᱟᱯ ᱪᱩᱯ ᱮᱢᱟᱜ ᱟᱢ ᱨᱩᱯ᱾ ᱫᱷᱤᱨᱤ ᱨᱮᱦᱚᱸ ᱫᱟᱨᱮ ᱨᱮᱦᱚᱸ ᱵᱮᱱᱟᱣ ᱡᱚᱦᱚᱜ, ᱵᱟᱝ ᱮᱢ ᱢᱮᱱᱟ ᱚᱦᱚ, ᱵᱟᱝ ᱮᱢ ᱠᱚᱭᱟ ᱜᱚᱲᱚ ᱦᱚᱸ᱾ ᱟᱢ ᱜᱮ ᱠᱟᱱᱟᱢ ᱠᱟᱹᱨᱤᱜᱚᱨ ᱦᱚᱸ, ᱟᱢ ᱜᱮ ᱠᱟᱱᱟᱢ ᱚᱱᱚᱞᱤᱭᱟᱹ, ᱚᱱᱚᱲᱤᱭᱟᱹ ᱦᱚᱸ᱾ ᱟᱢᱟᱜ ᱠᱟᱹᱞᱤ ᱠᱚᱞᱚᱢ ᱨᱮ ᱜᱟᱵᱟᱱᱚᱜᱼᱟ ᱯᱩᱸᱰ ᱩᱞ ᱥᱟᱠᱟᱢ ᱠᱚ, ᱟᱢᱟᱜ ᱛᱩᱢᱫᱟᱜ ᱴᱟᱢᱟᱠ ᱮᱱᱮᱡ ᱥᱮᱨᱮᱧ ᱟᱢᱟᱜ ᱟᱹᱨᱤ ᱠᱷᱮᱨᱣᱟᱲ ᱥᱟᱶᱛᱟ ᱫᱚ ᱟᱢᱜᱮ ᱥᱤᱞᱯᱤ ᱠᱟᱱᱟᱢ᱾ ᱡᱚᱦᱟᱨ ᱜᱮ, ᱱᱚᱰᱮ ᱜᱤᱧ ᱢᱩᱪᱟᱹᱫ ᱠᱮᱫᱟ᱾ ᱡᱚᱦᱟᱨ ᱜᱚᱢᱠᱮ, ᱱᱚᱰᱮ ᱜᱤᱧ ᱢᱩᱪᱟᱹᱫ ᱠᱮᱫᱟ᱾ ᱢᱚᱝᱜᱚᱞᱟ ᱯᱨᱚᱥᱟᱫᱽ, ᱟᱹᱰᱤ ᱱᱟᱯᱟᱭ ᱢᱤᱫᱴᱮᱱ ᱚᱱᱚᱬᱦᱮ ᱢᱟᱱᱮ ᱟᱸᱡᱚᱢ ᱠᱟᱱᱟ᱾ ᱛᱚ ᱥᱟᱨᱦᱟᱣ ᱜᱮ᱾ ᱱᱤᱛᱚᱜ ᱫᱚᱵᱚᱱ ᱦᱚᱦᱚᱣᱟᱭᱟ ᱢᱟᱱᱚᱛᱟᱱ ᱴᱷᱟᱹᱠᱩᱨ ᱯᱨᱚᱥᱟᱫᱽ ᱴᱷᱟᱹᱠᱩᱨ ᱵᱟᱹᱵᱩ, ᱢᱟᱱᱠᱚᱲ ᱵᱚᱨᱫᱷᱚᱢᱟᱱ ᱠᱷᱚᱱᱮ ᱦᱤᱡᱩᱜ ᱠᱟᱱ ᱛᱟᱵᱚᱱᱟ, 100 ᱥᱮᱨᱢᱟ ᱚᱱᱚᱬᱦᱮ ᱟᱛᱮ᱾ ᱢᱟᱱᱚᱛᱟᱱ ᱴᱷᱟᱹᱠᱩᱨ ᱵᱟᱹᱵᱩ᱾ ᱥᱟᱱᱟᱢ ᱠᱚᱜᱮ ᱡᱚᱦᱟᱨ᱾ ᱚᱱᱚᱬᱦᱮ ᱨᱮᱭᱟᱜ ᱧᱩᱛᱩᱢ 100 ᱥᱮᱨᱢᱟ, ᱚᱱᱚᱬᱦᱤᱭᱟᱹ ᱴᱷᱟᱹᱠᱩᱨ ᱵᱟᱹᱯᱩᱲᱤ᱾ ᱟᱢᱟᱜ ᱤᱧᱟᱹᱜ ᱫᱩᱞᱟᱹᱲ 100 ᱥᱮᱨᱢᱟ ᱨᱮ ᱢᱤᱫ ᱯᱟᱹᱣᱲᱤ ᱛᱟᱭᱚᱢ ᱜᱮ᱾ ᱟᱞᱟᱝᱟᱜ ᱧᱟᱯᱟᱢ ᱨᱚᱯᱚᱲ ᱚᱱᱮ ᱛᱚ ᱢᱚᱱᱮ ᱢᱚᱬᱮ ᱤᱥᱤ ᱯᱷᱟᱹᱜᱩᱱ ᱢᱟᱲᱟᱝ ᱟᱢ ᱤᱧ ᱴᱷᱮᱱᱮᱢ ᱦᱮᱡ ᱞᱮᱱᱟ᱾ ᱛᱤᱱᱟᱹᱜ ᱠᱷᱟᱲᱟᱝ ᱰᱷᱚᱲᱟ ᱮᱲᱟᱣ ᱠᱟᱛᱮ ᱦᱟᱱᱮ ᱵᱤᱨ ᱵᱷᱩᱸᱭ ᱥᱮᱫ ᱛᱮ ᱠᱷᱚᱡᱽ ᱠᱟᱢᱟᱨ ᱠᱷᱚᱱ ᱦᱟᱨᱟ ᱞᱟᱛᱟᱨ 100 ᱥᱮᱨᱢᱟ ᱞᱚᱥᱚ ᱯᱩᱸᱰᱩ ᱠᱟᱛᱮ ᱠᱟᱹᱯᱤᱞ ᱜᱟᱹᱭᱟᱜ ᱰᱟᱦᱟᱨ ᱫᱷᱟᱨᱮ ᱛᱮ ᱦᱚᱲ ᱨᱟᱯᱟᱜ ᱠᱚᱨᱮ ᱛᱤᱱᱟᱹᱜ ᱮᱢ ᱛᱟᱲᱟᱢ ᱟᱠᱟᱫ, ᱚᱸᱰᱮ ᱦᱚᱸᱠᱚ ᱯᱟᱸᱡᱟᱭᱮᱫ ᱟᱢᱟᱜ ᱛᱚᱯᱟᱜ ᱢᱟᱞᱟ, ᱛᱷᱟᱭᱚᱜ ᱯᱟᱱᱟᱦᱤ ᱟᱨ ᱮᱢᱟᱱ ᱟᱢᱟᱜ ᱡᱤᱣᱤ ᱟᱲᱟᱝ᱾ ᱛᱤᱱᱟᱹᱜ ᱱᱟᱜᱟᱢ ᱜᱩᱜᱩ ᱠᱟᱛᱮ ᱤᱧᱟᱹᱜ ᱟᱢᱟᱜ ᱥᱟᱹᱜᱟᱹᱭ ᱱᱤᱛ ᱫᱷᱟᱹᱨᱛᱤ ᱛᱟᱞᱟᱨᱮ ᱛᱷᱚᱯᱚᱠᱟᱜ ᱠᱟᱱᱟ ᱢᱟᱹᱱᱢᱤ ᱥᱟᱹᱢᱩᱫ ᱨᱮᱭᱟᱜ ᱜᱟᱹᱦᱤᱨ ᱠᱷᱚᱱ ᱜᱟᱹᱦᱤᱨ ᱛᱤᱱᱟᱹᱜ ᱟᱹᱛᱷᱟᱹᱱ ᱫᱚᱨᱭᱟ ᱨᱮ᱾ ᱵᱟᱲᱟᱭᱟᱱ ᱦᱚᱲ ᱠᱚ ᱞᱟᱹᱭᱟ, ᱟᱢᱟᱜ ᱤᱧᱟᱹᱜ ᱥᱟᱹᱜᱟᱹᱭ ᱫᱚ ᱡᱷᱚᱛᱚ ᱠᱷᱚᱱ ᱥᱚᱨᱮᱥᱟ, ᱟᱲᱟᱝ ᱨᱮ, ᱟᱹᱲᱟᱹ ᱨᱮ, ᱟᱹᱭᱟᱹᱛ ᱨᱮ, ᱥᱟᱶᱦᱮᱫ ᱵᱟᱠᱷᱳᱞ ᱠᱚᱨᱮ᱾ ᱵᱟᱝ ᱵᱟᱰᱟᱭᱟᱱ ᱦᱚᱲ ᱠᱚ ᱟᱢ ᱠᱷᱟᱹᱛᱤᱨ ᱤᱧ ᱛᱤᱱᱟᱹᱜ ᱠᱚ ᱪᱷᱤ ᱠᱟᱣᱫᱤᱧᱟ, ᱛᱤᱱᱟᱹᱜ ᱠᱚ ᱪᱷᱮ ᱠᱟᱣᱫᱤᱧᱟ, ᱛᱤᱱᱟᱹᱜ ᱠᱚ ᱞᱟᱜᱟ ᱟᱠᱟᱫᱤᱧᱟ, ᱫᱟᱞ ᱦᱚᱸᱠᱚ ᱫᱟᱞ ᱟᱠᱟᱫᱤᱧᱟ᱾ ᱤᱧ ᱛᱟᱦᱮᱱ ᱛᱩᱞᱩᱡ ᱟᱢᱟᱜ ᱛᱤᱱᱟᱹᱜ ᱥᱟᱥᱮᱛ, ᱩᱲᱤᱭᱟᱹ ᱦᱚᱲ, ᱦᱤᱱᱫᱤ ᱦᱚᱲ, ᱨᱳᱢᱟᱱ ᱦᱚᱲ ᱟᱨ ᱪᱮᱞᱮ ᱦᱚᱲ ᱠᱚᱛᱮ ᱠᱚ ᱜᱚᱦᱚᱲᱮᱫ ᱢᱮ᱾ ᱩᱱᱠᱩ ᱦᱚᱲ ᱠᱷᱚᱱ ᱤᱧ ᱡᱮ ᱛᱤᱱᱟᱹᱜ ᱤᱧ ᱥᱚᱨᱮᱥ, ᱵᱟᱰᱟᱭ ᱦᱚᱲ ᱠᱚ ᱵᱟᱰᱟᱭᱟ ᱟᱨ ᱜᱩᱨᱩ ᱵᱟᱵᱟ ᱜᱮᱭ ᱵᱟᱰᱟᱭ᱾ ᱩᱱᱠᱩ ᱠᱚ ᱵᱟᱰᱟᱭᱟ ᱟᱢᱮᱢ ᱥᱟᱡᱟᱜ ᱠᱷᱟᱹᱛᱤᱨ ᱤᱧ ᱞᱤᱞ ᱥᱮᱨᱢᱟ ᱪᱟᱸᱫᱚ ᱥᱮᱨᱢᱟ ᱠᱷᱚᱱᱟᱜ ᱜᱚᱫ ᱠᱟᱛᱮ ᱟᱢᱟᱜ ᱢᱚᱞᱚᱝ ᱨᱤᱧ ᱫᱚᱲᱚᱢ ᱫᱟᱲᱮᱭᱟᱭ, ᱢᱟᱨᱥᱟᱞ ᱪᱟᱸᱫᱚ ᱞᱮᱠᱟᱢ ᱧᱮᱞᱚᱜ᱾ ᱩᱱᱠᱩ ᱠᱚ ᱵᱟᱰᱟᱭᱟ ᱟᱢᱮᱢ ᱥᱟᱡᱟᱜ ᱠᱷᱟᱹᱛᱤᱨ ᱧᱤᱫᱟᱹ ᱜᱩᱲᱟᱹ ᱨᱟᱱᱤ ᱧᱚᱞᱦᱟᱜ ᱠᱷᱚᱱᱟᱜ ᱦᱩᱫᱩᱜ ᱠᱟᱹᱴᱩᱵ ᱛᱮ ᱟᱢᱟᱜ ᱢᱮᱫ ᱟᱭᱱᱚᱢ ᱤᱧ ᱵᱮᱱᱟᱣ ᱫᱟᱲᱮᱭᱟᱜ, ᱵᱤᱨ ᱡᱮᱞ ᱞᱮᱠᱟᱢ ᱧᱮᱞᱚᱜ᱾ ᱩᱱᱠᱩ ᱠᱚ ᱵᱟᱰᱟᱭᱟ ᱟᱢᱮᱢ ᱥᱟᱡᱚᱜ ᱠᱷᱟᱹᱛᱤᱨ ᱥᱮᱨᱢᱟ ᱨᱮ ᱥᱟᱹᱨᱛᱮ ᱩᱰᱟᱹᱜ ᱪᱮᱬᱮ ᱥᱟᱵ ᱟᱹᱜᱩ ᱠᱟᱛᱮ ᱵᱟᱨ ᱛᱤᱛᱮ ᱫᱩᱞᱟᱹᱲ ᱟᱛᱮ ᱟᱢᱟᱜ ᱦᱚᱴᱚᱜ ᱨᱮ ᱢᱟᱞᱟᱧ ᱟᱨᱟᱣ ᱫᱟᱲᱮᱭᱟᱜ, ᱨᱟᱹᱱᱤ ᱞᱮᱠᱟᱢ ᱧᱮᱞᱚᱜ᱾ ᱩᱱᱠᱩ ᱠᱚ ᱵᱟᱲᱟᱭᱟ ᱟᱢᱮᱢ ᱥᱟᱡᱟᱜ ᱠᱷᱟᱹᱛᱤᱨ ᱥᱮᱨᱢᱟ ᱞᱟᱯᱷᱟᱝ ᱞᱤᱴᱟᱹ ᱵᱟᱱᱟᱜ ᱟᱹᱜᱩ ᱠᱟᱛᱮ ᱛᱷᱟᱨᱮ ᱛᱷᱟᱨᱛᱮ ᱟᱢᱟᱜ ᱢᱩᱴᱷᱟᱹᱱ ᱨᱤᱧ ᱛᱷᱟᱯᱚᱱ ᱫᱟᱲᱮᱭᱟᱜ, ᱛᱮᱛᱟᱝ ᱯᱤᱯᱤᱲ ᱡᱟᱢ ᱞᱮᱠᱟᱢ ᱧᱮᱞᱚᱜ᱾ ᱮᱭᱟᱭ ᱡᱟᱱᱟᱢ ᱟᱞᱟᱝᱟᱜ ᱥᱟᱹᱜᱟᱹᱭ ᱵᱟᱝ ᱛᱚᱯᱟᱜᱚᱜ, ᱵᱟᱝ ᱮᱨᱮᱲᱚᱜ, ᱚᱱᱟ ᱠᱟᱹᱯᱤ ᱵᱩᱨᱩ ᱨᱮ, ᱥᱟᱢᱟᱝ ᱨᱮ, ᱯᱟᱪᱷᱮ ᱨᱮ, ᱮᱛᱚᱢ ᱠᱚᱭᱮ ᱨᱮ, ᱢᱤᱫ ᱥᱮᱨᱢᱟ ᱛᱟᱭᱚᱢ ᱟᱞᱟᱝᱟᱜ ᱥᱟᱹᱜᱟᱹᱭ ᱥᱟᱨ ᱥᱮᱨᱢᱟ ᱨᱮ᱾ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱨ ᱫᱚᱦᱲᱟ ᱠᱟᱭᱛᱮ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾ ᱡᱚᱦᱟᱨ ᱜᱮ᱾ ᱴᱷᱟᱹᱠᱩᱨ ᱵᱟᱹᱯᱩᱲᱤᱡ ᱚᱱᱚᱬᱦᱮ ᱟᱵᱚᱱᱮ ᱯᱟᱲᱦᱟᱣ ᱟᱸᱡᱚᱢᱟᱫ ᱵᱚᱱᱟ᱾ ᱟᱭᱟᱜ ᱚᱞ ᱚᱱᱚᱬᱦᱮ ᱥᱟᱭ ᱥᱮᱨᱢᱟ᱾ ᱛᱚ ᱥᱟᱭ ᱥᱮᱨᱢᱟ ᱨᱮᱫᱚ ᱱᱚᱝᱠᱟ ᱜᱮ ᱟᱹᱰᱤ ᱟᱭᱢᱟ ᱠᱟᱛᱷᱟ ᱩᱭᱦᱟᱹᱨ ᱦᱤᱡᱩᱜᱼᱟ᱾ ᱚᱱᱟ ᱥᱟᱭ ᱥᱮᱨᱢᱟ ᱠᱟᱛᱷᱟ ᱠᱚᱫᱚ ᱟᱵᱚᱱ ᱴᱷᱮᱱ ᱫᱚ ᱡᱚᱛᱚ ᱦᱚᱲ ᱛᱮ ᱵᱟᱵᱚᱱ ᱟᱹᱰᱤ ᱱᱟᱯᱟᱭ ᱠᱤᱱᱛᱩ ᱟᱭᱟᱜ ᱚᱱᱚᱬᱦᱮ ᱵᱷᱤᱛᱤᱨ ᱨᱮ ᱥᱟᱵ ᱫᱚᱦᱚ ᱟᱠᱟᱫᱟᱭ᱾ ᱡᱚᱦᱟᱨ, ᱢᱟᱱᱚᱛᱟᱱ ᱥᱟᱨᱦᱟᱣ ᱜᱮ ᱟᱨ ᱡᱚᱦᱟᱨ᱾ ᱟᱨᱚ ᱱᱚᱝᱠᱟ ᱜᱮ ᱛᱟᱭᱚᱢ ᱫᱟᱨᱟᱢ ᱫᱤᱱ ᱨᱮ ᱦᱮᱡ ᱥᱮᱴᱮᱨᱚᱜ ᱛᱟᱵᱚᱱ ᱢᱮ᱾ ᱱᱤᱛᱚᱜ ᱫᱚ ᱢᱟᱱᱚᱛᱟᱱ ᱫᱟᱥᱚᱢᱚᱛ ᱢᱩᱨᱢᱩ, ᱵᱷᱩᱵᱚᱱᱮᱥᱚᱨ, ᱩᱲᱤᱥᱥᱟ, ᱩᱱᱤ ᱦᱤᱡᱩᱜ ᱠᱟᱱ ᱛᱟᱵᱚᱱᱟᱭ᱾ ᱥᱤᱨᱯᱟᱹ ᱥᱳᱲᱮ, ᱥᱤᱨᱯᱟᱹ ᱥᱳᱲᱮ ᱚᱱᱚᱬᱦᱮ ᱟᱛᱮ ᱦᱤᱡᱩᱜ ᱠᱟᱱ ᱛᱟᱵᱚᱱᱟ᱾ ᱛᱮᱦᱮᱧ 42 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱥᱟᱨᱦᱟᱣ ᱪᱟᱞ ᱞᱮᱠᱟᱛᱮ ᱥᱮᱞᱮᱫ ᱟᱠᱟᱱ ᱠᱤᱱ ᱢᱟᱹᱱᱤᱡ ᱥᱩᱪᱤᱛᱨᱟ ᱦᱟᱸᱥᱫᱟ, ᱥᱚᱦᱮᱫ ᱠᱚ ᱟᱨ ᱧᱩᱛᱩᱢᱟᱱ ᱚᱱᱚᱞᱤᱭᱟᱹ, ᱚᱱᱚᱬᱦᱤᱭᱟᱹ, ᱟᱸᱡᱚᱢᱤᱭᱟᱹ ᱥᱟᱱᱟᱢ ᱠᱚᱜᱮ ᱤᱧᱟᱹᱜ ᱥᱟᱦᱟᱱᱟ ᱥᱮᱞᱮᱫ ᱡᱚᱦᱟᱨ᱾ ᱛᱮᱦᱮᱧᱟᱜ ᱥᱟᱹᱜᱩᱱ ᱥᱤᱸᱜᱟᱹᱲ ᱨᱮ ᱟᱯᱮ ᱠᱚ ᱥᱟᱢᱟᱝ ᱨᱮ ᱜᱟᱵᱟᱱ ᱟᱠᱟᱫ ᱤᱧ ᱚᱱᱚᱬᱦᱮ ᱥᱤᱨᱯᱟᱹ ᱥᱚᱲᱮ ᱯᱟᱲᱦᱟᱣ ᱠᱟᱛᱮᱧ ᱟᱸᱡᱚᱢ ᱟᱯᱮ ᱠᱟᱱᱟ᱾ ᱥᱮᱫᱟᱭ ᱛᱟᱦᱮᱸ ᱠᱟᱱ, ᱡᱩᱜᱽ ᱛᱟᱦᱮᱸ ᱠᱟᱱ, ᱡᱚᱛᱚ ᱠᱟᱹᱢᱤ ᱨᱮᱜᱮ ᱥᱤᱨᱯᱟᱹ ᱫᱚ ᱛᱟᱦᱮᱸ ᱠᱟᱱ᱾ ᱮᱱᱮᱡ ᱥᱮᱨᱮᱧ ᱨᱮᱦᱚᱸ ᱥᱤᱨᱯᱟᱹ ᱫᱚ ᱛᱟᱦᱮᱸ ᱠᱟᱱ, ᱠᱷᱮᱞᱚᱸᱰ ᱦᱮᱯᱨᱟᱣ ᱨᱮᱦᱚᱸ ᱥᱤᱨᱯᱟᱹ ᱫᱚ ᱛᱟᱦᱮᱸ ᱠᱟᱱ, ᱡᱚᱛᱚᱣᱟᱜ ᱦᱮᱯᱨᱟᱣ ᱨᱮᱜᱮ ᱥᱤᱨᱯᱟᱹ ᱫᱚ ᱛᱟᱦᱮᱸ ᱠᱟᱱ᱾ ᱯᱮᱭᱟ ᱠᱷᱚᱱ ᱵᱟᱹᱲᱛᱤ ᱫᱚ ᱥᱤᱨᱯᱟᱹ ᱫᱚ ᱵᱟᱭ ᱛᱟᱦᱮᱸ ᱠᱟᱱ᱾ ᱥᱮᱫᱟᱭ ᱨᱤᱱ ᱯᱩᱨᱩᱫᱷᱩᱞ ᱠᱚ ᱥᱤᱨᱯᱟᱹ ᱠᱚ ᱴᱷᱟᱹᱣᱠᱟᱹ ᱞᱮᱫ ᱠᱚ, ᱯᱩᱭᱞᱩ ᱥᱤᱨᱯᱟᱹ, ᱫᱚᱥᱟᱨ ᱥᱤᱨᱯᱟᱹ, ᱛᱮᱥᱟᱨ ᱫᱷᱟᱹᱨᱤᱡ ᱜᱮᱠᱚ ᱥᱤᱨᱯᱟᱹ ᱫᱚᱠᱚ ᱫᱚᱦᱚ ᱞᱮᱫ ᱠᱚ᱾ ᱥᱮᱫᱟᱭ ᱡᱩᱜᱽ ᱦᱚᱸ ᱯᱟᱨᱚᱢᱮᱱ, ᱱᱟᱦᱟᱜ ᱡᱩᱜᱽ ᱦᱚᱸ ᱥᱮᱴᱮᱨᱮᱱ᱾ ᱟᱹᱛᱩ ᱫᱤᱥᱚᱢ ᱵᱟᱡᱟᱨ ᱜᱚᱴᱟ ᱨᱮᱜᱮ ᱱᱟᱦᱟᱜ ᱠᱚᱲᱟ ᱠᱚᱣᱟᱜ ᱛᱤ ᱨᱮᱜᱮ ᱟᱹᱛᱩ ᱫᱤᱥᱚᱢ ᱨᱮᱱᱟᱝ ᱟᱹᱱ ᱟᱹᱱᱟᱹᱨᱤ, ᱵᱟᱡᱟᱨ ᱫᱤᱥᱚᱢ ᱨᱮᱱᱟᱝ ᱟᱹᱱ ᱟᱹᱱᱟᱹᱨᱤ ᱱᱟᱦᱟᱜ ᱠᱚᱲᱟ ᱜᱮᱠᱚ ᱵᱚᱫᱚᱞ ᱪᱟᱵᱟ ᱠᱮᱜᱼᱟ᱾ ᱯᱮᱭᱟ ᱥᱤᱨᱯᱟᱹ ᱠᱷᱚᱱᱟᱜ ᱠᱚ ᱛᱩᱨᱩᱭ ᱜᱚᱴᱟᱝ ᱠᱮᱜᱼᱟ᱾ ᱥᱤᱨᱯᱟᱹ ᱦᱚᱸ ᱵᱟᱹᱲᱛᱤᱭᱮᱱᱟ᱾ ᱦᱮᱯᱨᱟᱣ ᱞᱟᱹᱜᱤᱫ ᱮᱸᱜᱟ ᱦᱚᱯᱚᱱ ᱦᱚᱸᱠᱚ ᱨᱮᱞᱟᱣ ᱮᱱᱟ᱾ ᱟᱹᱛᱩ ᱟᱹᱛᱩ ᱨᱮ ᱞᱟᱜᱽᱬᱮ ᱮᱱᱮᱡ ᱦᱮᱯᱨᱟᱣ ᱛᱟᱹᱦᱩ ᱠᱮ ᱛᱟᱹᱦᱩ ᱵᱟᱹᱲᱛᱤᱭᱮᱱᱟ᱾ ᱟᱹᱛᱩ ᱟᱹᱛᱩ ᱨᱤᱱ ᱥᱤᱨᱯᱟᱹ ᱠᱚ ᱟᱢᱮᱴᱟᱱᱟ᱾ ᱥᱤᱨᱯᱟᱹ ᱥᱚᱲᱮ ᱦᱚᱸ ᱵᱟᱹᱲᱛᱤᱭᱮᱱᱟ᱾ ᱥᱤᱨᱯᱟᱹ ᱥᱚᱲᱮ ᱨᱮ ᱜᱚᱴᱟ ᱟᱹᱛᱩ ᱨᱮ ᱞᱟᱜᱽᱬᱮ ᱮᱱᱮᱡ ᱦᱮᱯᱨᱟᱣ ᱵᱟᱹᱲᱛᱤᱭᱮᱱᱟ ᱨᱮ᱾ ᱱᱟᱦᱟᱜ ᱠᱚᱲᱟ ᱠᱚ ᱵᱩᱞ ᱛᱚᱦᱮᱞ ᱮᱱᱟ ᱨᱮ᱾ ᱞᱟᱜᱽᱬᱮ ᱮᱱᱮᱡ ᱜᱚᱴᱟ ᱟᱹᱛᱩ ᱨᱮ ᱜᱤᱫᱽᱨᱟᱹ ᱯᱤᱫᱽᱨᱟᱹ ᱠᱚ ᱰᱷᱤᱞᱟᱹᱣ ᱠᱮᱫ ᱠᱚᱣᱟ ᱨᱮ ᱚᱞᱚᱜ ᱯᱟᱲᱦᱟᱣ ᱨᱮᱫᱚ ᱨᱮ᱾ ᱟᱵᱚ ᱠᱷᱮᱨᱣᱟᱲ ᱡᱟᱹᱛᱤ ᱫᱚ ᱛᱤᱥ ᱵᱚᱱ ᱥᱤᱠᱷᱱᱟᱹᱛᱚᱜᱼᱟ ᱟᱵᱚ ᱫᱚ? ᱰᱷᱟᱵᱩᱞ ᱛᱟᱢᱥᱟ ᱨᱮᱜᱮ ᱟᱵᱚ ᱫᱚ ᱡᱚᱛᱚ ᱵᱚᱱ ᱰᱩᱵᱩᱡᱚᱜ ᱠᱟᱱ ᱫᱚ᱾ ᱥᱤᱠᱷᱱᱟᱹᱛ ᱵᱟᱝᱠᱷᱟᱱ ᱟᱵᱚ ᱫᱚ ᱛᱟᱭᱚᱢ ᱨᱮᱜᱮ ᱵᱚᱱ ᱛᱟᱦᱮᱱ ᱫᱚ᱾ ᱟᱭᱳ ᱵᱟᱵᱟ ᱛᱮᱠᱚ ᱞᱮᱠᱟ ᱮᱱᱮᱡ ᱥᱮᱨᱮᱧ ᱫᱚ ᱵᱟᱹᱜᱤ ᱛᱮᱜᱮ ᱦᱩᱭ ᱟᱵᱚᱱ ᱫᱚ᱾ ᱛᱚᱵᱮ ᱮᱱᱟᱝ ᱠᱷᱮᱨᱣᱟᱲ ᱡᱟᱹᱛᱤ ᱫᱚ ᱢᱟᱲᱟᱝ ᱥᱮᱫ ᱫᱚ ᱞᱟᱦᱟᱜ ᱫᱚ᱾ ᱛᱚᱵᱮ ᱮᱱᱟᱝ ᱠᱷᱮᱨᱣᱟᱲ ᱡᱟᱹᱛᱤ ᱫᱚ ᱥᱤᱠᱷᱱᱟᱹᱛ ᱢᱮᱱᱛᱮ ᱫᱚ ᱞᱮᱠᱷᱟᱜ ᱫᱚ᱾ ᱛᱚᱵᱮ ᱮᱱᱟᱝ ᱠᱷᱮᱨᱣᱟᱲ ᱡᱟᱹᱛᱤ ᱫᱚ ᱥᱤᱠᱷᱱᱟᱹᱛ ᱢᱮᱱᱛᱮ ᱫᱚ ᱞᱮᱠᱷᱟᱜ ᱫᱚ᱾ ᱱᱤᱱᱟᱹᱜ ᱨᱮᱜᱮ ᱤᱧᱟᱹᱜ ᱚᱱᱚᱬᱦᱮ ᱯᱟᱲᱦᱟᱣ ᱫᱚᱧ ᱠᱮᱪᱮᱫ ᱠᱮᱜᱼᱟ᱾ ᱢᱟ ᱛᱚᱵᱮ ᱥᱟᱱᱟᱢ ᱠᱚᱜᱮ ᱫᱚᱦᱲᱟ ᱡᱚᱦᱟᱨ᱾ ᱟᱹᱰᱤ ᱥᱟᱨᱦᱟᱣ ᱢᱟᱱᱚᱛᱟᱱ ᱫᱚᱥᱢᱚᱛ ᱢᱩᱨᱢᱩ᱾ ᱛᱚ ᱱᱚᱝᱠᱟ ᱜᱮ ᱟᱨᱦᱚᱸ ᱛᱟᱭᱚᱢ ᱫᱟᱨᱟᱢ ᱫᱤᱱ ᱨᱮ ᱥᱮᱴᱮᱨᱚᱜ ᱛᱟᱵᱚᱱ ᱢᱮ᱾ ᱱᱚᱣᱟ ᱦᱚᱸ ᱢᱤᱫᱴᱟᱝ ᱱᱮᱦᱚᱨ ᱛᱟᱦᱮᱸ ᱦᱩᱭᱱᱟ᱾ ᱟᱫᱚ ᱟᱢᱟᱜ ᱚᱱᱚᱬᱦᱮ ᱥᱤᱨᱯᱟᱹ ᱥᱳᱲᱮ ᱢᱮᱱᱛᱮ ᱟᱢᱮᱢ ᱠᱟᱛᱷᱟ ᱠᱮᱫᱟ, ᱠᱟᱛᱷᱟ ᱫᱚ ᱴᱷᱤᱠ ᱜᱮᱭᱟ ᱱᱟᱝ, ᱟᱹᱰᱤ ᱱᱟᱯᱟᱭ᱾ ᱛᱚ ᱟᱢᱟᱜ ᱚᱱᱚᱬᱦᱮ ᱵᱷᱤᱛᱤᱨ ᱨᱮᱫᱚ ᱢᱤᱫᱴᱟᱝ ᱩᱭᱦᱟᱹᱨ ᱵᱷᱟᱵᱽᱱᱟ ᱨᱮᱱᱟᱜ ᱠᱟᱛᱷᱟ ᱢᱮᱱᱟᱜᱼᱟ, ᱡᱟᱦᱟᱸ ᱫᱚ ᱥᱟᱹᱨᱤᱜᱮ ᱱᱚᱣᱟ ᱥᱤᱨᱯᱟᱹ ᱠᱚᱫᱚ ᱤᱭᱟᱹ ᱜᱮ, ᱢᱟᱱᱮ ᱮᱞᱟᱦᱤ ᱵᱮᱯᱟᱨ ᱜᱮ᱾ ᱡᱟᱦᱟᱸ ᱨᱮᱜᱮ ᱡᱟᱦᱟᱸ ᱞᱮᱠᱟ ᱜᱮ ᱮᱠᱵᱟᱨᱮ ᱛᱮᱭᱟᱨ ᱮᱢ ᱞᱮᱠᱷᱟᱱ ᱜᱮ ᱜᱟᱱᱚᱜ ᱠᱟᱱᱟ᱾ ᱚᱱᱠᱟᱱ ᱢᱤᱫᱴᱟᱝ ᱚᱱᱟ ᱫᱚ ᱥᱳᱲᱮ ᱞᱮᱠᱟᱛᱮ ᱠᱤᱱᱛᱩ ᱟᱵᱚᱱ ᱴᱷᱮᱱᱮ, ᱢᱟᱱᱮ ᱚᱱᱟ ᱫᱚᱭ ᱤᱭᱟᱹ ᱠᱟᱣᱫᱟ, ᱧᱩᱛᱩᱢ ᱠᱟᱣᱫᱟ᱾ ᱡᱟᱠ ᱜᱮ, ᱟᱹᱰᱤ ᱥᱟᱨᱦᱟᱣ᱾ ᱱᱤᱛᱚᱜ ᱫᱚ ᱟᱵᱚᱱ ᱴᱷᱮᱱᱮ ᱥᱮᱴᱮᱨᱚᱜᱼᱟ ᱢᱟᱱᱚᱛᱟᱱ ᱜᱚᱯᱮᱥᱣᱚᱨ ᱴᱩᱰᱩ, ᱠᱷᱮᱞᱟᱨᱟᱢ ᱢᱩᱨᱢᱩ, ᱠᱷᱮᱞᱟᱨᱟᱢ ᱢᱩᱨᱢᱩ ᱢᱩᱨᱥᱤᱫᱟᱵᱟᱫᱽ᱾ ᱩᱱᱤᱭᱟᱜ ᱚᱱᱚᱬᱦᱮ ᱫᱚ ᱫᱟᱠᱟ᱾ ᱢᱟᱱᱚᱛᱟᱱ ᱠᱷᱮᱞᱟᱨᱟᱢ ᱢᱩᱨᱢᱩ ᱢᱩᱨᱥᱤᱫᱟᱵᱟᱫᱽ ᱠᱷᱚᱱ ᱦᱤᱡᱩᱜ ᱟᱱᱟ᱾ ᱩᱱᱤᱭᱟᱜ ᱫᱚ ᱚᱱᱚᱬᱦᱮ ᱛᱟᱭ ᱫᱟᱠᱟ᱾ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱟᱨ ᱥᱩᱛᱨᱮᱛ ᱜᱚᱢᱠᱮ ᱟᱨ ᱱᱚᱰᱮ ᱥᱮᱞᱮᱫ ᱟᱠᱟᱱ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱟᱣ, ᱢᱟᱹᱱ ᱢᱟᱱᱚᱛ ᱡᱚᱦᱟᱨ ᱤᱧ ᱪᱟᱞ ᱮᱫᱟ᱾ ᱤᱧᱟᱹᱜ ᱚᱱᱚᱬᱦᱮ ᱧᱩᱛᱩᱢ ᱫᱚ ᱫᱟᱠᱟ᱾ ᱤᱛᱟᱹ ᱜᱤᱰᱤᱭᱟᱜ ᱠᱟᱱᱟ ᱫᱟᱠᱟ, ᱵᱟᱢ ᱫᱟᱠᱟ, ᱵᱟᱢ ᱫᱟᱠᱟ, ᱡᱚᱢ ᱧᱟᱢ ᱮᱫᱟᱢ ᱫᱟᱠᱟ ᱵᱮᱞᱟ ᱵᱮᱞᱟ᱾ ᱠᱟᱹᱢᱤ ᱥᱮᱫ ᱤᱧᱟᱹᱜ ᱰᱷᱚᱝ ᱢᱟ ᱵᱟᱹᱱᱩᱜ ᱛᱟᱢ, ᱮᱠᱟᱞ ᱫᱟᱢ ᱛᱟᱢ, ᱜᱩᱦᱩᱢ ᱪᱩᱨ ᱨᱮᱱᱟᱜ ᱫᱟᱠᱟ ᱡᱚᱢ ᱛᱟᱦᱮᱸ ᱠᱟᱱᱟ ᱢᱩᱴᱠᱩᱨᱤ ᱟᱹᱰᱤ ᱵᱟᱪᱷᱟᱣ ᱨᱮᱱᱟᱜ ᱥᱚᱢᱚᱭ ᱵᱟᱝ ᱛᱟᱦᱮᱸ ᱠᱟᱱᱟ ᱩᱱ ᱚᱠᱛᱚ᱾ ᱞᱮᱠᱷᱟᱱ ᱥᱟᱰᱮᱭᱟ ᱴᱟᱲᱟᱝ ᱢᱩᱴᱠᱩᱨᱤ ᱧᱮᱞᱚᱜᱼᱟ᱾ ᱢᱚᱴᱟ ᱢᱟᱪᱷᱟ ᱞᱟᱯᱮᱫ ᱠᱟᱛᱮ ᱢᱚᱪᱟᱨᱮ ᱡᱩᱫᱤᱢ ᱧᱟᱢᱟ ᱢᱩᱴᱠᱩᱨᱤ, ᱫᱟᱜ ᱢᱟᱹᱰᱤ ᱨᱮ ᱪᱟᱣᱞᱮ ᱛᱤᱡᱩ ᱠᱚ ᱪᱟᱢᱯᱤᱞ ᱠᱚ, ᱛᱮᱜᱮ ᱧᱩ ᱵᱤ ᱠᱚ᱾ ᱟᱢ ᱫᱚᱢ ᱵᱟᱹᱰᱟᱹᱭ ᱠᱟᱱᱟ ᱫᱟᱠᱟ, ᱥᱤᱧ ᱧᱤᱫᱟᱹ ᱦᱚᱲ ᱠᱚ ᱠᱟᱹᱢᱤ ᱠᱟᱱᱟ ᱪᱮᱫ ᱞᱮᱠᱟ? ᱮᱱᱦᱚᱸ ᱵᱟᱠᱚ ᱡᱚᱢ ᱧᱟᱢᱮᱫ ᱢᱤᱫ ᱪᱩᱯᱩᱫ ᱫᱟᱠᱟ, ᱯᱷᱨᱤᱡᱽ ᱨᱮᱱᱟᱜ ᱠᱳᱞᱰ ᱰᱨᱤᱝᱠᱥ ᱧᱩ ᱞᱟᱹᱜᱤᱫᱚᱜ ᱠᱟᱱᱟ᱾ ᱵᱟᱥᱠᱮ ᱫᱟᱠᱟ, ᱫᱟᱜ ᱢᱟᱹᱰᱤ ᱛᱮ ᱦᱚᱲ ᱫᱤᱱ ᱠᱚ ᱵᱤᱛᱟᱹᱣᱮᱫ ᱠᱟᱱᱟ᱾ ᱡᱤᱞ ᱩᱛᱩ ᱪᱷᱟᱰᱟ ᱫᱟᱠᱟ ᱵᱟᱢ ᱡᱚᱢ ᱞᱟᱹᱜᱤᱫᱚᱜ ᱠᱟᱱᱟ᱾ ᱨᱮᱸᱜᱮᱡ ᱛᱮ ᱜᱤᱫᱽᱨᱟᱹ ᱫᱟᱜ ᱢᱟᱹᱰᱤ ᱠᱚ ᱨᱮᱯᱮᱡᱚᱜ ᱠᱟᱱᱟ᱾ ᱡᱚᱦᱟᱨ ᱜᱮ, ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱢᱩᱪᱟᱹᱫ ᱮᱱ ᱛᱟᱢᱟ ᱚᱱᱚᱬᱦᱮ? ᱦᱮᱸ, ᱢᱩᱪᱟᱹᱫ ᱠᱤᱫᱟᱹᱧ᱾ ᱟᱪᱪᱷᱟ, ᱥᱟᱨᱦᱟᱣ ᱜᱮ ᱠᱷᱮᱞᱟᱨᱟᱢ ᱢᱩᱨᱢᱩ᱾ ᱟᱫᱚ ᱫᱟᱠᱟᱢ ᱚᱱᱚᱬᱦᱮ ᱥᱚᱡᱷᱮ ᱥᱚᱡᱷᱮ ᱢᱤᱫᱴᱟᱝ ᱚᱱᱚᱬᱦᱮ ᱟᱢᱮᱢ ᱠᱩᱞᱤᱭᱟᱫ ᱢᱮᱭᱟ, ᱢᱟᱱᱮ, ᱛᱚ ᱱᱚᱣᱟ ᱚᱱᱚᱬᱦᱮ ᱨᱮᱱᱟᱜ ᱦᱚᱸ ᱢᱤᱫᱴᱟᱝ ᱵᱷᱮᱫ ᱜᱮᱭᱟᱱ ᱫᱟᱠᱟ ᱨᱮᱱᱟᱜ ᱦᱚᱸ ᱠᱟᱛᱷᱟ ᱟᱢᱟᱜ ᱚᱱᱚᱬᱦᱮ ᱵᱷᱤᱛᱤᱨ ᱨᱮ ᱠᱤᱪᱷᱩ ᱠᱤᱪᱷᱩ ᱡᱤᱱᱤᱥ ᱧᱮᱞ ᱧᱟᱢ ᱮᱱᱟ, ᱡᱟᱦᱟᱸ ᱫᱚ ᱟᱞᱚᱠ ᱞᱮᱠᱟᱛᱮ᱾ ᱛᱚ ᱡᱟᱠ ᱜᱮ, ᱚᱱᱟ ᱡᱤᱱᱤᱥ ᱫᱚ ᱟᱢᱟᱜ ᱚᱞ ᱠᱚ ᱪᱮᱛᱟᱱ ᱨᱮ, ᱢᱟᱱᱮ, ᱮᱱᱟᱝ ᱠᱷᱚᱱ ᱜᱮ ᱠᱤᱱᱛᱩ ᱠᱤᱪᱷᱩ ᱤᱭᱟᱹ ᱫᱚ ᱧᱟᱢᱚᱜ ᱠᱟᱱᱟ᱾ ᱚᱱᱚᱬᱦᱮ ᱨᱮᱱᱟᱜ ᱢᱤᱫᱴᱟᱝ ᱵᱷᱟᱵᱽ ᱵᱷᱟᱵᱽᱱᱟ ᱱᱚᱰᱮ ᱨᱟᱠᱟᱵ ᱦᱮᱡ ᱨᱮᱱᱟᱜ ᱢᱤᱫᱴᱟᱝ ᱢᱮᱱᱟᱜ ᱟᱱᱟᱝ ᱥᱚᱢᱵᱷᱚᱵᱚᱱᱟ᱾ ᱟᱫᱚ ᱟᱢ ᱫᱟᱨᱟᱭ ᱠᱟᱱ ᱫᱤᱱ ᱨᱮ ᱞᱟᱜᱟᱣ ᱠᱚᱜ ᱢᱮ, ᱚᱱᱚᱬᱦᱮ ᱪᱚᱨᱪᱟ ᱤᱫᱤ ᱛᱟᱵᱚᱱ ᱢᱮ᱾ ᱟᱨᱦᱚᱸ ᱱᱚᱝᱠᱟ ᱜᱮ ᱚᱱᱚᱬᱦᱮ ᱵᱟᱠᱷᱨᱟᱛᱮ ᱟᱢᱟᱜ ᱚᱞ ᱟᱨ ᱚᱱᱚᱬᱦᱮ ᱟᱞᱮ ᱪᱟᱞ ᱟᱞᱮᱭᱟ᱾ ᱢᱟ ᱮᱱᱠᱷᱟᱱ ᱥᱟᱨᱦᱟᱣ ᱜᱮ᱾ ᱱᱤᱛᱚᱜ ᱫᱚ ᱟᱵᱚᱱ ᱵᱚᱱ ᱦᱚᱦᱚᱣᱟᱭᱟ ᱢᱟᱱᱚᱛᱟᱱ ᱜᱚᱯᱮᱥᱚᱨ ᱴᱩᱰᱩ, ᱦᱩᱲᱟᱹ ᱯᱩᱨᱩᱞᱤᱭᱟᱹ, ᱩᱱᱤᱭᱟᱜ ᱚᱱᱚᱬᱦᱮ ᱫᱚ ᱦᱚᱭ ᱫᱟᱜ᱾ ᱜᱚᱯᱮᱥᱚᱨ ᱴᱩᱰᱩ, ᱦᱩᱲᱟᱹ ᱯᱩᱨᱩᱞᱤᱭᱟᱹ ᱠᱷᱚᱱᱮ ᱦᱤᱡᱩᱜ ᱟᱱᱟ, ᱩᱱᱤᱭᱟᱜ ᱚᱱᱚᱬᱦᱮ ᱫᱚ ᱦᱚᱭ ᱫᱟᱜ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱜᱩᱱ ᱢᱟᱱᱚᱛ ᱡᱚᱦᱟᱨ ᱪᱟᱞ ᱠᱟᱛᱮ ᱤᱧᱟᱹᱜ ᱚᱱᱚᱬᱦᱮ ᱤᱧ ᱟᱸᱡᱚᱢ ᱵᱚᱱ ᱠᱟᱱ ᱛᱟᱵᱚᱱᱟ᱾ ᱚᱱᱚᱬᱦᱮ ᱨᱮᱭᱟᱜ ᱧᱩᱛᱩᱢ ᱦᱚᱭ ᱫᱟᱜ ᱵᱟᱨᱰᱚ᱾ ᱵᱟᱹᱭᱥᱟᱹᱠᱷ ᱡᱷᱮᱸᱴ ᱥᱤᱛᱩᱝ ᱨᱤᱛᱩ ᱟᱹᱭᱩᱵ ᱯᱚᱦᱚᱨ ᱨᱮ ᱜᱩᱨᱞᱟᱹᱣ ᱟᱠᱟᱱ ᱨᱮ ᱜᱩᱨᱞᱟᱹᱣ ᱟᱠᱟᱱ ᱨᱮ ᱚᱲᱟᱜ ᱫᱩᱣᱟᱹᱨ ᱫᱟᱨᱮ ᱯᱟᱞᱦᱟ ᱨᱟᱹᱯᱩᱫ ᱤᱫᱤ ᱟᱠᱟᱫ, ᱡᱚᱛᱚᱱ ᱡᱚᱜᱟᱣ ᱜᱩᱪᱷᱟᱹᱣ ᱡᱤᱱᱤᱥ ᱪᱷᱤᱛᱤ ᱵᱤᱛᱤ ᱟᱠᱟᱫ, ᱟᱢᱫᱟ ᱦᱚᱲ ᱦᱚᱯᱚᱱ ᱠᱚ ᱟᱣᱟ ᱴᱟᱯᱟᱣ ᱟᱠᱟᱱ, ᱱᱤᱛᱚᱜ ᱢᱟᱥᱮ ᱪᱮᱫ ᱠᱚ ᱪᱤᱠᱟᱭ ᱵᱷᱟᱹᱵᱤᱛ ᱡᱚᱝ ᱟᱠᱟᱱ᱾ ᱟᱨᱮᱞ ᱛᱮ ᱡᱚ ᱵᱮᱞᱮ ᱴᱩᱴᱤ ᱧᱩᱨ ᱟᱠᱟᱫ, ᱥᱟᱜᱮᱱ ᱥᱟᱠᱟᱢ ᱫᱟᱭᱟ ᱜᱮᱭ ᱚᱲᱮᱡ ᱡᱚᱝ ᱟᱠᱟᱫ᱾ ᱫᱟᱨᱮ ᱪᱮᱛᱟᱱ ᱪᱮᱬᱮ ᱪᱩᱯᱨᱤ ᱛᱩᱠᱟᱹ ᱡᱚᱝ ᱞᱮᱫ, ᱦᱚᱯᱚᱱ ᱵᱮᱞᱮ ᱦᱚᱭ ᱵᱟᱨᱰᱚᱭ ᱜᱩᱨᱞᱟᱹᱣ ᱤᱫᱤ ᱠᱮᱫ᱾ ᱡᱚᱦᱟᱨ, ᱢᱩᱪᱟᱹᱫ᱾ ᱥᱟᱨᱦᱟᱣ ᱜᱮ ᱢᱟᱱᱚᱛᱟᱱ ᱜᱚᱯᱮᱥᱚᱨ ᱴᱩᱰᱩ᱾ ᱦᱚᱭ ᱫᱟᱜ, ᱢᱟᱱᱮ ᱚᱱᱚᱬᱦᱮ ᱦᱚᱭ ᱫᱟᱜ ᱵᱟᱨᱰᱚ ᱚᱱᱚᱬᱦᱮ ᱟᱸᱡᱚᱢᱟᱫ ᱞᱮᱭᱟ, ᱟᱹᱰᱤ ᱟᱭᱢᱟ ᱥᱟᱨᱦᱟᱣ ᱜᱮ᱾ ᱛᱚ ᱟᱨᱚ ᱱᱚᱝᱠᱟ ᱜᱮ ᱛᱟᱭᱚᱢ ᱫᱟᱨᱟᱢ ᱫᱤᱱ ᱨᱮ ᱱᱚᱣᱟ ᱚᱱᱚᱬᱦᱮ ᱯᱟᱲᱦᱟᱣ ᱟᱠᱷᱲᱟ ᱨᱮᱢ, ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱴᱷᱮᱱ ᱦᱤᱡᱩᱜ ᱟᱢ, ᱚᱱᱟ ᱞᱟᱹᱜᱤᱫ ᱜᱮ ᱱᱮᱦᱚᱨ ᱮᱫᱟ᱾ ᱱᱤᱛᱚᱜ ᱫᱚ ᱢᱟᱱᱚᱛᱟᱱ ᱥᱩᱠᱪᱟᱸᱫᱽ ᱦᱮᱢᱵᱨᱚᱢ, ᱵᱚᱨᱫᱷᱚᱢᱟᱱ, ᱠᱷᱮᱨᱣᱟᱞᱤᱧ ᱢᱮᱢᱮᱱ ᱠᱟᱱᱟ᱾ ᱚᱱᱚᱬᱦᱮ ᱧᱩᱛᱩᱢ ᱠᱷᱮᱨᱣᱟᱞᱤᱧ ᱢᱮᱢᱮᱱ ᱠᱟᱱᱟ᱾ ᱥᱩᱠᱪᱟᱸᱫᱽ ᱦᱮᱢᱵᱨᱚᱢ, ᱵᱚᱨᱫᱷᱚᱢᱟᱱ᱾ ᱡᱚᱦᱟᱨ ᱜᱮ᱾ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱥᱟᱹᱜᱩᱱ ᱡᱚᱦᱟᱨ᱾ ᱚᱱᱚᱬᱦᱮ ᱧᱩᱛᱩᱢ ᱫᱚ ᱦᱩᱭᱩᱜ ᱠᱟᱱᱟ ᱠᱷᱮᱨᱣᱟᱞᱤᱧ ᱢᱮᱢᱮᱱ ᱠᱟᱱ᱾ ᱤᱧ ᱫᱚ ᱠᱷᱮᱨᱣᱟᱞᱤᱧ ᱢᱮᱢᱮᱱ ᱠᱟᱱ, ᱫᱩᱠ ᱫᱚᱨᱭᱟ ᱨᱤᱧ ᱧᱩᱨ ᱟᱠᱟᱱ᱾ ᱟᱸᱡᱚᱢᱮᱜ ᱟᱢ ᱥᱮ ᱵᱟᱝ ᱮ ᱢᱟᱱᱣᱟ, ᱱᱚᱣᱟ ᱫᱚᱨᱭᱟ ᱠᱷᱚᱱ ᱫᱚ ᱚᱣᱟᱨᱤᱧ ᱢᱮ ᱟᱢ᱾ ᱤᱧᱟᱹᱜ ᱩᱯᱨᱩᱢ ᱛᱮᱢ ᱩᱯᱨᱩᱢ ᱟᱠᱟᱱ, ᱥᱚᱥᱱᱚᱜ ᱛᱮᱢ ᱰᱟᱦᱟᱨ ᱟᱠᱟᱱ᱾ ᱱᱤᱛᱮᱢ ᱠᱚᱞᱥᱟ ᱜᱤᱰᱤᱧ ᱠᱟᱱ ᱟᱢ ᱫᱚ ᱫᱚᱨᱭᱟ ᱛᱟᱞᱟᱨᱮ᱾ ᱤᱧᱟᱹᱜ ᱞᱟᱠᱪᱟᱨᱮᱢ ᱵᱟᱹᱜᱤᱭᱟᱫ ᱠᱟᱱ, ᱨᱚᱲ ᱦᱚᱸ ᱛᱟᱢ ᱢᱟ ᱜᱩᱸᱜᱩᱲᱚᱜ ᱠᱟᱱ ᱛᱟᱢ᱾ ᱪᱮᱫ ᱤᱧ ᱢᱮᱛᱟᱢ ᱦᱮ ᱢᱟᱱᱣᱟ, ᱟᱢ ᱛᱮᱜᱮ ᱟᱢᱮᱢ ᱢᱟᱞᱚᱴᱚᱜ ᱠᱟᱱ᱾ ᱱᱚᱣᱟ ᱫᱚᱨᱭᱟ ᱠᱷᱚᱱ ᱫᱚ ᱚᱣᱟᱨᱤᱧ ᱢᱮ ᱟᱢ, ᱥᱟᱱᱟᱢᱟᱜ ᱩᱫᱷᱟᱹᱨᱤᱧ ᱦᱟᱞᱟᱭ ᱜᱮᱛᱟᱢ᱾ ᱱᱚᱰᱮ ᱜᱮ ᱤᱧᱟᱹᱜ ᱫᱚ ᱢᱩᱪᱟᱹᱫ ᱮᱱᱟ᱾ ᱢᱟ ᱮᱱᱠᱷᱟᱱ ᱫᱚᱦᱲᱟ ᱛᱮ ᱡᱚᱦᱟᱨ᱾ ᱡᱚᱦᱟᱨ ᱜᱮ, ᱥᱟᱨᱦᱟᱣ ᱜᱮ᱾ ᱛᱚ, ᱥᱩᱠᱪᱟᱸᱫ ᱦᱮᱢᱵᱨᱚᱢ, ᱱᱚᱣᱟ ᱨᱮᱱᱟᱜ ᱧᱩᱛᱩᱢ ᱠᱷᱮᱨᱣᱟᱞᱤᱧ ᱢᱮᱢᱮᱱ ᱠᱟᱱᱟ᱾ ᱡᱟᱠ ᱜᱮ ᱢᱮᱱ ᱨᱮᱱᱟᱜ ᱠᱟᱛᱷᱟ ᱫᱚ ᱠᱷᱮᱨᱣᱟᱞᱟᱜ ᱛᱟᱦᱮᱸ ᱠᱟᱱᱟ᱾ ᱚᱱᱟ ᱫᱚ ᱵᱷᱟᱜᱮ ᱞᱮᱠᱟ ᱵᱟᱹᱧ ᱟᱸᱡᱚᱢ ᱧᱟᱢ ᱨᱮᱦᱚᱸ, ᱦᱚᱲ ᱟᱸᱡᱚᱢ ᱠᱮᱫ ᱜᱮᱭᱟ ᱯᱮ ᱡᱚᱛᱚ ᱦᱚᱲ᱾ ᱤᱧᱟᱹᱜ ᱥᱟᱣᱩᱱᱰ ᱠᱟᱹᱴᱤᱡ ᱮᱴᱠᱮᱴᱚᱬᱮ ᱠᱟᱛᱮ ᱤᱧ ᱫᱚ ᱠᱤᱪᱷᱩ ᱜᱮ ᱵᱟᱹᱧ ᱟᱸᱡᱚᱢ ᱫᱟᱲᱮᱭᱟᱜ ᱠᱟᱫᱟ ᱵᱷᱟᱜᱮ ᱪᱮᱦᱨᱟ᱾ ᱡᱟᱠ ᱜᱮ, ᱥᱩᱠᱪᱟᱸᱫ ᱦᱮᱢᱵᱨᱚᱢ, ᱥᱟᱨᱦᱟᱣ᱾ ᱠᱟᱹᱡ ᱠᱟᱹᱡ ᱱᱟᱥᱮ ᱱᱟᱥᱮᱧ ᱟᱸᱡᱚᱢ ᱠᱮᱫᱟ ᱱᱟᱝ, ᱛᱚ ᱥᱟᱨᱦᱟᱣ ᱜᱮ ᱱᱤᱛᱚᱜ ᱫᱚ᱾ ᱱᱤᱛᱚᱜ ᱱᱤᱭᱟᱹ ᱛᱟᱭᱱᱚᱢ ᱟᱵᱚᱱ ᱵᱚᱱ ᱚᱱᱚᱬᱦᱮ ᱢᱟᱱᱚᱛᱤᱭᱟᱹ ᱡᱷᱟᱱᱚ ᱢᱩᱨᱢᱩ, ᱵᱷᱩᱵᱚᱱᱮᱥᱚᱨ, ᱩᱲᱤᱥᱥᱟ ᱠᱷᱚᱱᱮ ᱦᱤᱡᱩᱜ ᱠᱟᱱᱟ᱾ ᱦᱮᱸ, ᱩᱱᱤ ᱫᱚ ᱥᱩᱨᱩᱡᱽᱢᱩᱱᱤ ᱚᱱᱚᱬᱦᱮ ᱟᱵᱚᱱᱮ ᱯᱟᱲᱦᱟᱣ ᱟᱸᱡᱚᱢ ᱟᱵᱚᱱᱟ᱾ ᱵᱷᱩᱵᱚᱱᱮᱥᱚᱨ ᱠᱷᱚᱱ ᱦᱤᱡᱩᱜ ᱠᱟᱱᱟ ᱱᱟᱝ ᱡᱷᱟᱱᱚ ᱢᱩᱨᱢᱩ᱾ ᱡᱚᱦᱟᱨ ᱜᱮ᱾ ᱛᱮᱦᱮᱧ ᱥᱟᱹᱜᱩᱱ ᱥᱤᱸᱜᱟᱹᱲ ᱨᱮ 22 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱥᱟᱨᱦᱟᱣ ᱞᱮᱠᱟᱛᱮᱠᱤᱱ ᱥᱮᱞᱮᱫ ᱟᱠᱟᱱ ᱢᱟᱹᱱᱤᱡ ᱥᱩᱪᱤᱛᱨᱟ ᱦᱟᱸᱥᱫᱟ ᱟᱨ ᱥᱚᱦᱮᱫ ᱠᱚ ᱥᱟᱶᱛᱮ ᱧᱩᱛᱩᱢᱟᱱ ᱚᱱᱚᱞᱤᱭᱟᱹ, ᱚᱱᱚᱲᱦᱤᱭᱟᱹ ᱟᱨ ᱟᱸᱡᱚᱢᱤᱭᱟᱹ ᱥᱟᱱᱟᱢ ᱠᱚᱜᱮ ᱢᱟᱨᱟᱝ ᱠᱚᱫᱚ ᱤᱧᱟᱹᱜ ᱜᱩᱱ ᱢᱟᱱᱚᱛ ᱡᱚᱦᱟᱨ᱾ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢᱤᱧ ᱪᱟᱞ ᱠᱮᱜᱼᱟ᱾ ᱛᱮᱦᱮᱧ ᱤᱧ ᱯᱟᱦᱴᱟ ᱠᱷᱚᱱᱟᱜ ᱜᱟᱵᱟᱱ ᱟᱠᱟᱱ ᱚᱱᱚᱬᱦᱮ ᱥᱩᱨᱩᱡᱽᱢᱩᱱᱤ ᱟᱯᱮ ᱠᱚ ᱥᱟᱢᱟᱝ ᱨᱤᱧ ᱯᱟᱲᱦᱟᱣ ᱟᱸᱡᱚᱢ ᱟᱯᱮ ᱠᱟᱱᱟ᱾ ᱥᱩᱨᱩᱡᱽᱢᱩᱱᱤ ᱨᱮ, ᱮ ᱥᱩᱨᱩᱡᱽᱢᱩᱱᱤ, ᱱᱚᱛᱮ ᱠᱚᱭᱚᱜ ᱢᱮᱥᱮ᱾ ᱧᱩᱛᱩᱢ ᱛᱟᱢ ᱡᱟᱦᱟᱸ ᱞᱮᱠᱟ ᱥᱩᱨᱩᱡᱽᱢᱩᱱᱤ, ᱪᱚᱨᱚᱠ ᱛᱟᱢ ᱚᱱᱠᱟ ᱜᱮ ᱢᱟᱥᱮ᱾ ᱦᱤᱡᱩᱜ ᱥᱮᱱᱚᱜ ᱠᱚᱨᱮ, ᱫᱟᱜ ᱞᱩ ᱜᱷᱟᱴ ᱠᱚᱨᱮ, ᱜᱷᱟᱱᱮ ᱜᱷᱟᱱᱮ ᱟᱢᱟᱜ ᱨᱩᱯ ᱜᱮ ᱤᱧᱟᱹᱜ ᱢᱮᱫ ᱨᱮ ᱡᱷᱟᱞᱠᱟᱜ ᱜᱮ᱾ ᱥᱩᱨᱩᱡᱽᱢᱩᱱᱤ ᱨᱮ, ᱮ ᱥᱩᱨᱩᱡᱽᱢᱩᱱᱤ, ᱦᱟᱴ ᱯᱟᱛᱟ ᱠᱚᱨᱮ ᱫᱚ ᱟᱢᱟᱜ ᱛᱟᱲᱟᱢ ᱫᱚ ᱡᱷᱟᱹᱞᱤᱭᱟᱹ ᱢᱟᱨᱟᱜ ᱞᱮᱠᱟ, ᱦᱚᱲ ᱠᱚᱣᱟᱜ ᱢᱚᱱᱮ ᱵᱟᱹᱲᱤᱡ ᱞᱮᱠᱟ᱾ ᱮᱥᱮᱞ ᱩᱥᱩᱞ ᱪᱚᱨᱚᱠ ᱠᱚᱲᱟ ᱧᱮᱞ ᱛᱮᱫᱚ ᱢᱚᱱᱮ ᱛᱟᱢ ᱫᱚ ᱟᱞᱚᱢ ᱵᱟᱹᱲᱤᱡ ᱫᱚ᱾ ᱡᱟᱹᱛᱤ ᱯᱟᱹᱨᱤᱥ ᱢᱟᱲᱟᱝ ᱠᱩᱞᱤ ᱠᱚᱢᱮ, ᱟᱢ ᱫᱚ ᱡᱟᱶᱟᱭᱚᱜ ᱨᱤᱠᱟᱹᱭ ᱢᱮ᱾ ᱪᱷᱟᱹᱛᱤᱠ ᱯᱟᱴᱚᱠ ᱫᱮᱭᱟ ᱠᱟᱠᱚ ᱢᱮ, ᱠᱷᱮᱨᱣᱟᱲ ᱥᱟᱶᱛᱟ ᱜᱮ ᱟᱯᱱᱟᱨ ᱠᱚᱢᱮ᱾ ᱪᱷᱟᱹᱛᱤᱠ ᱯᱟᱴᱚᱠ ᱨᱮᱢ ᱡᱟᱶᱟᱭ ᱞᱮᱱᱠᱷᱟᱱ ᱫᱚ ᱡᱟᱹᱛᱤ ᱫᱷᱚᱨᱚᱢ ᱛᱟᱵᱚᱱ ᱵᱚᱠᱚᱞ ᱵᱚᱰᱮᱜ ᱫᱚ᱾ ᱟᱵᱚ ᱥᱟᱶᱛᱟ ᱨᱮᱢ ᱡᱟᱶᱟᱭ ᱞᱮᱱᱠᱷᱟᱱ ᱫᱚ ᱥᱟᱶᱛᱟ ᱦᱚᱲ ᱠᱚ ᱠᱩᱥᱤᱜ ᱫᱚ᱾ ᱵᱷᱤᱛᱟᱹᱨ ᱵᱟᱦᱮᱨ ᱜᱮᱡ ᱜᱩᱨᱤᱡ ᱨᱮᱫᱚ ᱟᱢᱜᱮ ᱢᱟᱲᱟᱝ ᱨᱮᱫᱚ᱾ ᱵᱚᱸᱜᱟ ᱵᱩᱨᱩ ᱠᱟᱹᱢᱤ ᱨᱮᱫᱚ ᱟᱢ ᱦᱚᱸᱢ ᱥᱟᱞᱟᱜᱚᱜ ᱫᱚ᱾ ᱟᱵᱚ ᱥᱟᱶᱛᱟ ᱡᱟᱹᱛᱤ ᱨᱮᱜᱮ ᱟᱢ ᱫᱚᱢ ᱴᱷᱟᱶ ᱞᱮᱱᱠᱷᱟᱱ ᱜᱮ ᱵᱷᱤᱛᱟᱹᱨ ᱦᱟᱺᱰᱤ ᱵᱚᱸᱜᱟ ᱯᱷᱩᱲᱩᱜ ᱫᱚ ᱟᱢᱜᱮᱢ ᱯᱟᱹᱴᱤ ᱫᱚ᱾ ᱥᱩᱨᱩᱡᱽᱢᱩᱱᱤ ᱨᱮ, ᱮ ᱥᱩᱨᱩᱡᱽᱢᱩᱱᱤ, ᱩᱭᱦᱟᱹᱨ ᱠᱟᱛᱮ ᱜᱮ ᱠᱟᱹᱢᱤ ᱢᱮ᱾ ᱮᱥᱮᱞ ᱩᱥᱩᱞ ᱪᱚᱨᱚᱠ ᱠᱚᱲᱟ ᱨᱮᱫᱚ ᱢᱚᱱᱮ ᱜᱮ ᱵᱟᱹᱲᱤᱡᱚᱜ ᱫᱚ᱾ ᱛᱤᱱᱟᱹᱜ ᱥᱚᱨᱮᱥ ᱥᱟᱶᱛᱟ ᱛᱟᱵᱚᱱ ᱫᱚ, ᱵᱟᱝᱵᱚᱱ ᱵᱚᱠᱚᱞ ᱵᱚᱰᱮ ᱫᱚ᱾ ᱠᱷᱮᱨᱣᱟᱲ ᱡᱟᱹᱛᱤ ᱫᱷᱚᱨᱚᱢ ᱛᱟᱵᱚᱱ ᱫᱚ, ᱱᱤᱨᱚᱲ ᱨᱮᱜᱮ ᱵᱚᱱ ᱫᱚᱦᱚᱭ ᱫᱚ᱾ ᱤᱧᱟᱹᱜ ᱚᱱᱚᱬᱦᱮ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ ᱜᱮ᱾ ᱡᱷᱟᱱᱚ ᱢᱩᱨᱢᱩ, ᱥᱟᱨᱦᱟᱣ ᱜᱮ᱾ ᱛᱚᱵᱮ ᱥᱩᱨᱩᱡᱽᱢᱩᱱᱤ ᱫᱤᱥᱟᱹ ᱠᱟᱛᱮ ᱡᱟᱦᱟᱸ ᱚᱱᱚᱬᱦᱮ ᱚᱞ ᱟᱠᱟᱱᱟ, ᱱᱚᱣᱟ ᱫᱚ ᱫᱤᱥᱟᱹ ᱪᱟᱞ, ᱥᱩᱨᱩᱡᱽᱢᱩᱱᱤ ᱞᱮᱠᱟᱱ ᱛᱤᱨᱞᱟᱹ ᱦᱚᱯᱚᱱ ᱠᱚ ᱞᱟᱹᱜᱤᱫ ᱛᱮ ᱫᱤᱥᱟᱹ ᱪᱟᱞ ᱦᱩᱭᱩᱜ ᱠᱟᱱᱟ ᱚᱱᱟ ᱚᱱᱚᱬᱦᱮ ᱵᱷᱤᱛᱤᱨ ᱨᱮ᱾ ᱟᱫᱚ ᱚᱱᱟᱜᱮ ᱵᱩᱡᱷᱟᱹᱣ ᱮᱱᱟ᱾ ᱛᱚ ᱡᱟᱜᱮ ᱵᱷᱟᱜᱮ ᱢᱤᱫᱴᱟᱝ ᱫᱤᱥᱟᱹ ᱫᱚ ᱢᱮᱱᱟᱜᱼᱟ ᱱᱚᱣᱟ ᱨᱮ, ᱩᱱᱠᱩ ᱛᱤᱨᱞᱟᱹ ᱦᱚᱯᱚᱱ ᱠᱚ ᱵᱟᱠᱷᱨᱟ ᱛᱮ᱾ ᱡᱟᱱᱚᱢᱩᱱᱤ ᱢᱩᱨᱢᱩ, ᱩᱱᱤ ᱦᱚᱸ ᱥᱟᱨᱦᱟᱣ ᱜᱮ᱾ ᱢᱟ ᱮᱱᱠᱷᱟᱱ ᱱᱚᱣᱟ ᱟᱠᱷᱲᱟ ᱨᱮ ᱟᱨᱚ ᱫᱟᱨᱟᱭ ᱠᱟᱱ ᱫᱤᱱ ᱨᱮ ᱚᱱᱠᱟ ᱜᱮ ᱦᱤᱡᱩᱜ ᱛᱟᱵᱚᱱ ᱢᱮ, ᱵᱷᱟᱜᱮ ᱵᱷᱟᱜᱮ ᱚᱱᱚᱬᱦᱮ ᱠᱚ ᱥᱚᱸᱜᱮ ᱠᱟᱛᱮ᱾ ᱱᱤᱛᱚᱜ ᱫᱚ ᱢᱟᱱᱚᱛᱤᱭᱟᱹ ᱥᱤᱵᱟᱱᱤ ᱢᱩᱨᱢᱩ, ᱥᱤᱵᱟᱱᱤ ᱢᱩᱨᱢᱩ, ᱦᱩᱲᱟᱹ, ᱯᱩᱨᱩᱞᱤᱭᱟᱹ ᱠᱷᱚᱱ᱾ ᱟᱞᱚᱢ ᱟᱲᱤᱭᱟ, ᱚᱱᱚᱬᱦᱮ ᱨᱮᱱᱟᱜ ᱧᱩᱛᱩᱢ ᱟᱞᱚᱢ ᱟᱲᱤᱭᱟ᱾ ᱥᱤᱵᱟᱱᱤ ᱢᱩᱨᱢᱩ, ᱦᱩᱲᱟᱹ, ᱥᱟᱹᱜᱩᱱ ᱡᱚᱦᱟᱨ᱾ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱥᱚᱦᱮᱫ ᱠᱚᱜᱮ, ᱢᱟᱨᱟᱝ ᱠᱚᱫᱚ ᱤᱧᱟᱹᱜ ᱚᱛ ᱡᱟᱯᱟᱜ ᱡᱚᱦᱟᱨ ᱟᱨ ᱦᱩᱰᱤᱧ ᱠᱚᱫᱚ ᱫᱩᱞᱟᱹᱲ ᱪᱟᱞ ᱠᱟᱛᱮ ᱤᱧᱟᱹᱜ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱤᱧᱟᱹᱜ ᱚᱱᱚᱬᱦᱮ ᱨᱮᱭᱟᱜ ᱧᱩᱛᱩᱢ ᱟᱞᱚᱢ ᱟᱹᱲᱤᱭᱟ᱾ ᱫᱩᱣᱟᱹᱨ ᱜᱟᱱᱟᱰᱤ ᱨᱮ ᱫᱩᱲᱩᱵ ᱠᱟᱛᱮ, ᱡᱚᱦᱟᱨ ᱛᱤ ᱪᱟᱯᱚ ᱟᱛᱮ, ᱥᱤᱧ ᱧᱤᱫᱟᱹ ᱦᱤᱰᱤᱨ ᱦᱤᱰᱤᱨ ᱢᱮᱫ ᱫᱟᱜ ᱟᱞᱚ ᱥᱮᱢ ᱡᱚᱨᱚᱭᱟ᱾ ᱟᱢ ᱧᱮᱞ ᱛᱮᱫᱚ ᱚᱠᱚᱭ ᱦᱚᱸ ᱵᱟᱝ ᱠᱚ ᱫᱟᱭᱟᱜᱼᱟ᱾ ᱟᱞᱚ ᱥᱮᱢ ᱨᱟᱜᱟ ᱵᱤᱴᱤ, ᱟᱞᱚᱢ ᱟᱹᱲᱤᱭᱟ᱾ ᱱᱟᱞᱦᱟ ᱛᱩᱢᱟᱹᱞ ᱠᱩᱲᱟᱹᱭ ᱨᱮᱱ ᱟᱢ ᱜᱮ ᱤᱧᱤᱧ ᱠᱷᱩᱛᱤ ᱪᱟᱭᱟ᱾ ᱨᱮᱸᱜᱮᱡ ᱡᱟᱞᱟᱛᱮ ᱦᱟᱸᱰᱮ ᱱᱟᱰᱮ ᱟᱞᱚᱢ ᱡᱟᱯᱟᱜ ᱡᱮᱨᱮᱫ ᱵᱟᱲᱟᱭᱟ᱾ ᱯᱤᱴᱟᱹᱜ ᱞᱟᱡ ᱨᱮ ᱚᱠᱚᱭ ᱦᱚᱸ ᱵᱟᱝ ᱠᱚ ᱫᱩᱞ ᱪᱩᱨᱩᱡ ᱟᱢᱟ᱾ ᱟᱞᱚ ᱥᱮᱢ ᱨᱟᱜᱟ ᱵᱤᱴᱤ, ᱟᱞᱚᱢ ᱟᱹᱲᱤᱭᱟ᱾ ᱛᱟᱦᱮᱱ ᱨᱮᱦᱚᱸᱢ ᱜᱩᱛᱤ ᱠᱟᱹᱲᱢᱤ, ᱵᱮᱲ ᱵᱟᱠᱷᱳᱞ ᱫᱟᱞᱟᱱ ᱚᱲᱟᱜ ᱨᱮ, ᱞᱟᱯᱷᱟᱝ ᱰᱟᱹᱨ ᱨᱮᱭᱟᱝ ᱵᱟᱦᱟ ᱥᱤᱥᱤᱨ ᱛᱤ ᱫᱚ ᱟᱞᱚᱢ ᱠᱷᱟᱛᱣᱟᱭᱟ, ᱵᱟᱝᱠᱷᱟᱱ ᱡᱟᱹᱱᱩᱢ ᱛᱮᱢ ᱦᱟᱛᱨᱟᱜ ᱜᱮᱭᱟ᱾ ᱟᱞᱚ ᱥᱮᱢ ᱨᱟᱜᱟ ᱵᱤᱴᱤ, ᱟᱞᱚᱢ ᱟᱹᱲᱤᱭᱟ᱾ ᱫᱟᱬᱟᱱ ᱨᱮᱦᱚᱸᱢ ᱯᱟᱛᱟ ᱪᱷᱟᱛᱟ, ᱵᱤᱪᱷᱚᱠ ᱡᱤᱣᱤ ᱡᱟᱞᱟᱛᱮ, ᱥᱟᱶᱛᱟ ᱫᱷᱚᱨᱚᱢ ᱜᱟᱱᱟᱰᱤ ᱫᱚ ᱛᱤᱥ ᱦᱚᱸ ᱟᱞᱚᱢ ᱴᱟᱸᱰᱟ ᱯᱟᱨᱚᱢᱟ᱾ ᱵᱟᱝᱠᱷᱟᱱ ᱥᱟᱱᱟᱢ ᱦᱚᱲ ᱠᱚᱠᱚᱨ ᱢᱮᱫ ᱛᱮᱠᱚ ᱧᱮᱞ ᱢᱮᱭᱟ᱾ ᱟᱞᱚ ᱥᱮᱢ ᱨᱟᱜᱟ ᱵᱤᱴᱤ, ᱟᱞᱚᱢ ᱟᱹᱲᱤᱭᱟ᱾ ᱱᱮᱰᱟ ᱟᱠᱟᱱ ᱟᱢᱟᱝ ᱥᱟᱹᱜᱩᱱ ᱵᱟᱯᱞᱟ ᱨᱮ ᱡᱚᱭᱛᱩᱠ ᱞᱮᱠᱟᱛᱮ ᱪᱷᱟᱢᱰᱟ ᱞᱟᱛᱟᱨ, ᱟᱞᱢᱟᱨᱤ, ᱯᱷᱨᱤᱡᱽ, ᱯᱟᱞᱚᱝᱠᱚ, ᱥᱟᱭᱠᱮᱞ ᱛᱮ ᱠᱟᱨᱢᱟᱜ ᱪᱩᱠᱟᱹ ᱫᱚ ᱚᱦᱚᱧ ᱛᱚᱯᱟ ᱞᱟᱛᱟᱨ ᱠᱮᱭᱟ᱾ ᱟᱢ ᱫᱚ ᱱᱟᱪᱟᱨ ᱦᱚᱯᱚᱱ ᱮᱨᱟ, ᱟᱹᱰᱤ ᱵᱚᱱ ᱨᱮᱸᱜᱮᱡ ᱜᱮᱭᱟ᱾ ᱟᱞᱚ ᱥᱮᱢ ᱨᱟᱜᱟ ᱵᱤᱴᱤ, ᱟᱞᱚᱢ ᱟᱹᱲᱤᱭᱟ᱾ ᱢᱟ, ᱤᱧᱟᱹᱝ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ᱾ ᱥᱤᱵᱟᱱᱤ ᱢᱩᱨᱢᱩ, ᱢᱟᱱᱚᱛᱤᱭᱟᱹ ᱥᱤᱵᱟᱱᱤ ᱢᱩᱨᱢᱩ, ᱟᱹᱰᱤ ᱱᱟᱯᱟᱭ ᱢᱤᱫᱴᱟᱝ ᱚᱱᱚᱬᱦᱮ᱾ ᱱᱩᱭ ᱦᱚᱸ ᱚᱱᱠᱟᱱᱟᱜ ᱜᱮ ᱢᱤᱫᱴᱟᱝ ᱫᱤᱥᱟᱹᱭ ᱪᱟᱞ ᱟᱠᱟᱫᱟ, ᱫᱤᱥᱟᱹ ᱪᱟᱞ ᱚᱱᱚᱬᱦᱮ, ᱡᱟᱦᱟᱸ ᱫᱚ ᱜᱤᱫᱽᱨᱟᱹ ᱠᱚᱦᱚᱸ ᱡᱟᱦᱟᱸ ᱟᱞᱚ ᱠᱚ ᱟᱲᱮ ᱢᱟ, ᱟᱲᱮ ᱞᱮᱠᱷᱟᱱ ᱩᱱᱠᱩ ᱛᱷᱤᱨ ᱞᱟᱹᱜᱤᱫ ᱛᱮ ᱱᱚᱣᱟ ᱚᱱᱚᱬᱦᱮ ᱨᱮ ᱵᱟᱨ ᱠᱟᱛᱷᱟ ᱟᱹᱲᱛᱤ ᱠᱟᱱᱟ᱾ ᱥᱤᱵᱟᱱᱤ ᱢᱩᱨᱢᱩ, ᱥᱟᱨᱦᱟᱣ ᱜᱮ᱾ ᱟᱫᱚ ᱱᱤᱛᱚᱜ ᱫᱚ ᱞᱟᱦᱟ ᱥᱮᱫ ᱵᱚᱱ ᱪᱟᱞᱟᱜ ᱱᱟ᱾ ᱨᱚᱧᱡᱤᱛ ᱢᱩᱨᱢᱩ, ᱢᱟᱱᱚᱛᱟᱱ ᱨᱚᱧᱡᱤᱛ ᱢᱩᱨᱢᱩ, ᱵᱳᱨᱳ ᱯᱩᱨᱩᱞᱤᱭᱟᱹ, ᱩᱱᱤᱭᱟᱜ ᱚᱱᱚᱬᱦᱮ ᱫᱚ ᱵᱚᱠᱟ᱾ ᱨᱚᱧᱡᱤᱛ ᱢᱩᱨᱢᱩ, ᱵᱳᱨᱳ ᱯᱩᱨᱩᱞᱤᱭᱟᱹ᱾ ᱨᱚᱧᱡᱤᱛ ᱵᱟᱹᱵᱩ, ᱟᱸᱡᱚᱢᱚᱜ ᱠᱟᱱᱟ? ᱛᱮᱦᱮᱧᱟᱜ ᱥᱟᱹᱜᱩᱱ ᱥᱤᱸᱜᱟᱹᱲ ᱧᱤᱫᱟᱹ ᱨᱮ ᱥᱟᱱᱟᱢ ᱠᱚ ᱯᱟᱦᱴᱟ ᱠᱷᱚᱱ ᱜᱩᱱ ᱢᱟᱱᱟᱣ ᱢᱟᱱᱚᱛ ᱡᱚᱦᱟᱨ ᱛᱟᱞᱟᱛᱮ ᱤᱧᱟᱹᱜ ᱚᱞ ᱢᱤᱫᱴᱤᱡ ᱚᱱᱚᱬᱦᱮᱧ ᱯᱟᱲᱦᱟᱣ ᱟᱸᱡᱚᱢ ᱵᱚᱱ ᱠᱟᱱᱟ᱾ ᱚᱱᱚᱬᱦᱮ ᱨᱮᱭᱟᱜ ᱧᱩᱛᱩᱢ ᱵᱚᱠᱟ᱾ ᱥᱤᱢ ᱨᱟᱜ ᱠᱷᱚᱱ ᱥᱤᱸᱜᱟᱹᱲ ᱫᱷᱟᱹᱵᱤᱡ ᱩᱫᱽᱜᱟᱹᱨ ᱫᱤᱱᱤᱧ ᱠᱷᱟᱴᱟᱜ, ᱮᱱᱦᱚᱸ ᱟᱯᱷᱟᱭ ᱮᱸᱰᱟᱜ ᱵᱟᱹᱲᱟᱹᱧ, ᱦᱚᱲᱢᱚ ᱥᱤᱨ ᱜᱮ ᱴᱟᱴᱟᱜ᱾ ᱨᱮᱸᱜᱮᱡ ᱞᱟᱡ ᱠᱚ ᱵᱷᱟᱛᱟᱣ ᱞᱟᱹᱜᱤᱫ ᱫᱤᱱᱤᱧ ᱫᱩᱞ ᱦᱟᱹᱴᱤᱧ, ᱡᱟᱣᱜᱮ ᱛᱟᱭᱚᱢ ᱚᱲᱟᱜ ᱜᱟᱹᱞᱤᱢ ᱛᱷᱚᱠᱨᱟᱣ ᱟᱛᱮᱭ ᱴᱷᱟᱹᱴᱤᱧ᱾ ᱛᱟᱞᱟ ᱫᱩᱨᱤᱵ ᱠᱚᱨ ᱚᱠᱛᱚ ᱨᱮᱠᱚ ᱠᱷᱩᱲᱤᱧ, ᱥᱟᱹᱜᱩᱱ ᱠᱟᱹᱢᱤᱧ ᱮᱯᱲᱮ ᱞᱮᱠᱷᱟᱱ ᱟᱹᱲᱤᱥᱮ ᱜᱮ ᱠᱚ ᱨᱚᱲᱤᱧ᱾ ᱜᱷᱟᱨᱚᱸᱡᱽ ᱛᱟᱞᱟ ᱛᱟᱹᱯᱤᱧᱚᱜ ᱨᱮ ᱥᱟᱸᱜᱮ ᱴᱩᱠᱩᱡ ᱪᱮᱞᱟᱝ ᱛᱟᱦᱮᱱ ᱥᱟᱦᱟᱣ ᱠᱟᱹᱧ ᱵᱳᱜᱮ ᱵᱟᱹᱲᱤᱡ ᱮᱞᱟᱝ᱾ ᱠᱟᱹᱢᱤ ᱞᱟᱸᱜᱟ ᱡᱚᱡᱚᱢ ᱡᱚᱠᱷᱟᱱ ᱮᱱᱦᱚᱸ ᱤᱧ ᱫᱚ ᱪᱚᱠᱟ, ᱢᱟᱹᱱᱢᱤ ᱛᱟᱞᱟ ᱥᱟᱡᱟᱣ ᱠᱟᱛᱮ ᱢᱤᱱᱟᱹᱧ ᱱᱚᱜᱼᱚᱭ ᱵᱚᱠᱟ, ᱢᱤᱱᱟᱹᱧ ᱱᱚᱜᱼᱚᱭ ᱵᱚᱠᱟ᱾ ᱡᱚᱦᱟᱨ, ᱱᱚᱰᱮ ᱜᱮ ᱢᱩᱪᱟᱹᱫ ᱮᱱᱟ᱾ ᱢᱟᱱᱚᱛᱟᱱ ᱨᱚᱧᱡᱤᱛ ᱢᱩᱨᱢᱩ, ᱵᱳᱨᱳ ᱯᱩᱨᱩᱞᱤᱭᱟᱹ ᱠᱷᱚᱱᱮ ᱥᱮᱴᱮᱨ ᱞᱮᱱ ᱛᱟᱵᱚᱱᱟ᱾ ᱩᱱᱤᱭᱟᱜ ᱚᱱᱚᱬᱦᱮ ᱫᱚ ᱵᱚᱠᱟ᱾ ᱡᱟᱠ ᱜᱮ, ᱟᱸᱡᱚᱢ ᱠᱮᱫᱟ ᱵᱚᱱ ᱟᱡᱟᱜ ᱵᱚᱠᱟ ᱚᱱᱚᱬᱦᱮ ᱨᱮᱱᱟᱜ ᱢᱟᱱᱮ ᱢᱮᱱᱮᱫ ᱠᱚ᱾ ᱟᱫᱚ ᱱᱤᱛᱚᱜ ᱫᱚ ᱟᱵᱚᱱ ᱟᱨᱦᱚᱸ ᱟᱡ ᱨᱚᱧᱡᱤᱛ ᱨᱚᱧᱡᱤᱛ ᱢᱩᱨᱢᱩ ᱥᱟᱨᱦᱟᱣ ᱠᱟᱛᱮ ᱜᱮ ᱱᱤᱛᱚᱜ ᱫᱚ ᱞᱟᱦᱟ ᱥᱮᱫ ᱪᱟᱞᱟᱣ ᱤᱫᱤ ᱦᱩᱭᱩᱜ ᱠᱟᱱᱟ ᱞᱚᱜᱚᱱ ᱢᱮᱱᱛᱮ ᱜᱮ᱾ ᱢᱟᱱᱚᱛᱟᱱ ᱴᱷᱟᱠᱩᱨ ᱫᱟᱥ ᱦᱟᱸᱥᱫᱟ, ᱵᱷᱩᱵᱚᱱᱮᱥᱥᱚᱨ, ᱩᱲᱤᱥᱥᱟ᱾ ᱴᱷᱟᱠᱩᱨ ᱫᱟᱥ ᱦᱟᱸᱥᱫᱟ, ᱵᱷᱩᱵᱚᱱᱮᱥᱥᱚᱨ, ᱩᱲᱤᱥᱥᱟ᱾ ᱡᱚᱦᱟᱨ ᱜᱮ ᱜᱚᱢᱠᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱟᱨ ᱪᱟᱪᱞᱟᱣ ᱨᱮ ᱢᱮᱱᱟᱜ ᱟᱠᱟᱫ ᱠᱤᱱ ᱢᱟᱹᱱᱤᱡ ᱥᱩᱪᱤᱛᱨᱟ ᱦᱟᱸᱥᱫᱟ᱾ ᱛᱮᱦᱮᱧ ᱱᱚᱣᱟ ᱟᱠᱷᱲᱟ ᱨᱮ ᱥᱮᱞᱮᱫ ᱢᱮᱱᱟᱜ ᱠᱤᱱ ᱪᱩᱱᱤᱭᱟᱱ ᱨᱟᱹᱜᱷᱩ ᱢᱩᱨᱢᱩ, ᱥᱟᱱᱟᱢ ᱠᱚ ᱥᱟᱦᱟᱱᱟ ᱥᱮᱞᱮᱫ ᱡᱚᱦᱟᱨ᱾ ᱟᱹᱞᱤᱧᱟᱜ ᱫᱚ ᱢᱤᱫ ᱜᱩᱨᱩ ᱱᱮᱦᱚᱨ ᱥᱮᱨᱮᱧ ᱠᱟᱱᱟ, ᱛᱚ ᱚᱱᱟᱜᱮ ᱥᱟᱱᱟᱢ ᱠᱚᱞᱤᱧ ᱟᱹᱲᱛᱤ ᱟᱵᱚᱱ ᱠᱟᱱᱟ᱾ ᱚᱠᱟᱭᱮᱱᱟ ᱵᱤᱱ ᱜᱩᱨᱩ ᱜᱚᱢᱠᱮ, ᱚᱠᱟ ᱨᱮ ᱵᱤᱱ ᱥᱩᱸᱫᱩᱡ ᱟᱠᱟᱱ? ᱜᱚᱴᱟ ᱫᱤᱥᱚᱢᱤᱧ ᱥᱮᱸᱫᱽᱨᱟᱭᱮᱫ ᱵᱤᱱ, ᱵᱟᱹᱧ ᱧᱟᱢᱮᱫ ᱵᱤᱱ ᱠᱟᱱ᱾ ᱜᱚᱴᱟ ᱫᱤᱥᱚᱢᱤᱧ ᱥᱮᱸᱫᱽᱨᱟᱭᱮᱫ ᱵᱤᱱ, ᱵᱟᱹᱧ ᱧᱟᱢᱮᱫ ᱵᱤᱱ ᱠᱟᱱ᱾ ᱪᱮᱬᱮ ᱦᱩᱱᱟᱹᱝᱤᱧ ᱵᱟᱹᱱᱤᱡ ᱠᱮ ᱠᱷᱟᱱ, ᱤᱧ ᱦᱩᱱᱟᱹᱝᱤᱧ ᱩᱰᱟᱹᱣ ᱠᱮ ᱠᱷᱟᱱ, ᱜᱚᱴᱟ ᱫᱤᱥᱚᱢᱤᱧ ᱥᱮᱸᱫᱽᱨᱟ ᱠᱮ ᱵᱤᱱ, ᱚᱦᱚᱧ ᱦᱟᱹᱯᱤᱫ ᱠᱚᱜᱼᱟ᱾ ᱜᱚᱴᱟ ᱫᱤᱥᱚᱢᱤᱧ ᱥᱮᱸᱫᱽᱨᱟ ᱠᱮ ᱵᱤᱱ, ᱚᱦᱚᱧ ᱦᱟᱹᱯᱤᱫ ᱠᱚᱜᱼᱟ᱾ ᱚᱠᱟᱭᱮᱱᱟ ᱵᱤᱱ ᱜᱩᱨᱩ ᱜᱚᱢᱠᱮ, ᱚᱠᱟ ᱨᱮ ᱵᱤᱱ ᱥᱩᱸᱫᱩᱡ ᱟᱠᱟᱱ? ᱜᱚᱴᱟ ᱫᱤᱥᱚᱢᱤᱧ ᱥᱮᱸᱫᱽᱨᱟᱭᱮᱫ ᱵᱤᱱ, ᱵᱟᱹᱧ ᱧᱟᱢᱮᱫ ᱵᱤᱱ ᱠᱟᱱ᱾ ᱜᱚᱴᱟ ᱫᱤᱥᱚᱢᱤᱧ ᱥᱮᱸᱫᱽᱨᱟᱭᱮᱫ ᱵᱤᱱ, ᱵᱟᱹᱧ ᱧᱟᱢᱮᱫ ᱵᱤᱱ ᱠᱟᱱ᱾ ᱵᱷᱚᱸᱡᱽ ᱫᱤᱥᱚᱢ ᱵᱤᱨ ᱠᱚ ᱵᱟᱭᱟᱨ ᱮᱱ, ᱵᱮᱝᱜᱚᱞ ᱦᱚᱲ ᱠᱚ ᱵᱮᱪᱚ ᱮᱱᱟ, ᱡᱷᱟᱸᱠᱟᱰ ᱵᱤᱨᱤᱢᱟ ᱡᱟᱸᱫᱮ ᱛᱟᱦᱟᱸᱫᱮ, ᱦᱟᱭ ᱨᱮ ᱡᱚᱞᱚ ᱠᱚᱞᱚ᱾ ᱡᱷᱟᱨᱠᱷᱚᱸᱰ ᱵᱤᱨᱤᱢᱟ ᱡᱟᱸᱫᱮ ᱛᱟᱦᱟᱸᱫᱮ, ᱦᱟᱭ ᱨᱮ ᱡᱚᱞᱚ ᱠᱚᱞᱚ᱾ ᱡᱟᱹᱛᱤ ᱫᱷᱚᱨᱚᱢ ᱵᱟᱜᱟᱦᱤ ᱠᱟᱱᱟ, ᱫᱷᱚᱨᱚᱢ ᱟᱠᱷᱲᱟ ᱨᱮ ᱨᱟᱯᱟᱪᱟᱜ ᱟᱠᱟᱱ ᱥᱟᱱᱛᱟᱲ ᱯᱟᱹᱨᱥᱤ ᱚᱞ ᱪᱤᱠᱤ, ᱦᱟᱭ ᱨᱮ ᱴᱚᱞᱚ ᱢᱚᱞᱚ᱾ ᱥᱟᱱᱛᱟᱲ ᱯᱟᱹᱨᱥᱤ ᱚᱞ ᱪᱤᱠᱤ, ᱦᱟᱭ ᱨᱮ ᱴᱚᱞᱚ ᱢᱚᱞᱚ᱾ ᱫᱮᱥᱮ ᱫᱮᱞᱟ ᱨᱮ ᱚᱯᱮᱞᱚᱜ ᱵᱤᱱ, ᱦᱚᱭ ᱵᱟᱹᱰᱩ ᱞᱮᱠᱟ ᱜᱩᱞᱟᱹᱣ ᱦᱤᱡᱩᱜ ᱵᱤᱱ, ᱥᱟᱱᱛᱟᱲ ᱯᱟᱹᱨᱥᱤ ᱡᱟᱹᱛᱤ ᱫᱷᱚᱨᱚᱢ ᱫᱷᱟᱹᱨᱛᱤ ᱛᱟᱞᱟᱨᱮ ᱥᱮᱯᱮᱧ ᱨᱟᱠᱟᱵ ᱠᱟᱜ ᱵᱤᱱ᱾ ᱥᱟᱱᱛᱟᱲ ᱯᱟᱹᱨᱥᱤ ᱡᱟᱹᱛᱤ ᱫᱷᱚᱨᱚᱢ ᱫᱷᱟᱹᱨᱛᱤ ᱛᱟᱞᱟᱨᱮ ᱥᱮᱯᱮᱧ ᱨᱟᱠᱟᱵ ᱠᱟᱜ ᱵᱤᱱ᱾ ᱚᱠᱟᱭᱮᱱᱟ ᱵᱤᱱ ᱜᱩᱨᱩ ᱜᱚᱢᱠᱮ, ᱚᱠᱟ ᱨᱮ ᱵᱤᱱ ᱥᱩᱸᱫᱩᱡ ᱟᱠᱟᱱ, ᱜᱚᱴᱟ ᱫᱤᱥᱚᱢᱤᱧ ᱥᱮᱸᱫᱽᱨᱟᱭᱮᱫ ᱵᱤᱱ, ᱵᱟᱹᱧ ᱧᱟᱢᱮᱫ ᱵᱤᱱ ᱠᱟᱱ᱾ ᱜᱚᱴᱟ ᱫᱤᱥᱚᱢᱤᱧ ᱥᱮᱸᱫᱽᱨᱟᱭᱮᱫ ᱵᱤᱱ, ᱵᱟᱹᱧ ᱧᱟᱢᱮᱫ ᱵᱤᱱ ᱠᱟᱱ᱾ ᱡᱚᱦᱟᱨ᱾ ᱟᱹᱞᱤᱧᱟᱜ ᱱᱮᱦᱚᱨ ᱥᱮᱨᱮᱧ ᱫᱚ ᱱᱚᱰᱮ ᱜᱮ ᱢᱩᱪᱟᱹᱫ ᱮᱱᱟ᱾ ᱴᱷᱟᱠᱩᱨᱫᱟᱥ ᱦᱟᱸᱥᱫᱟ ᱵᱷᱩᱵᱚᱱᱮᱥᱚᱨ ᱠᱷᱚᱱᱮ ᱦᱮᱡ ᱞᱮᱱᱟ, ᱵᱷᱩᱵᱚᱱᱮᱥᱚᱨ ᱩᱲᱤᱥᱥᱟ ᱠᱷᱚᱱᱮ ᱦᱮᱡ ᱞᱮᱱᱟ᱾ ᱜᱩᱨᱩ ᱱᱮᱦᱚᱨ, ᱟᱹᱰᱤ ᱱᱟᱯᱟᱭ ᱱᱮᱦᱚᱨ ᱟᱨ ᱟᱹᱰᱤ ᱪᱮᱦᱨᱟ ᱚᱞ ᱟᱠᱟᱱᱟ ᱱᱮᱦᱚᱨ᱾ ᱛᱚ ᱚᱱᱚᱬᱦᱮ ᱥᱟᱶᱛᱮ ᱱᱚᱣᱟ ᱨᱟᱦᱟ ᱥᱮᱨᱮᱧ ᱦᱚᱸ ᱢᱤᱫ ᱜᱮᱭᱟ᱾ ᱚᱱᱚᱬᱦᱮ ᱜᱮ ᱠᱟᱹᱡ ᱨᱟᱦᱟ ᱟᱜ ᱠᱷᱟᱱ ᱫᱚ ᱥᱮᱨᱮᱧ ᱦᱩᱭᱱᱟ᱾ ᱛᱟᱦᱚᱞᱮ ᱟᱡ ᱫᱚ ᱚᱱᱟᱜᱮ ᱩᱭᱦᱟᱹᱨ ᱵᱷᱟᱵᱽᱱᱟ ᱠᱟᱛᱮ ᱜᱮ ᱴᱷᱤᱠ ᱜᱮ ᱟᱵᱚᱱ ᱴᱷᱮᱱ ᱮ ᱟᱬᱛᱤ ᱠᱮᱫᱟ᱾ ᱛᱚ ᱱᱚᱣᱟ ᱱᱮᱦᱚᱨ ᱫᱚ ᱟᱹᱰᱤ ᱱᱟᱯᱟᱭ ᱢᱤᱫᱴᱟᱝ ᱟᱬᱛᱤ ᱦᱩᱭᱱᱟ᱾ ᱛᱚ ᱨᱟᱹᱥᱠᱟᱹ ᱨᱮᱱᱟᱜ ᱠᱟᱛᱷᱟ, ᱜᱩᱨᱩ ᱥᱤᱥᱭᱟᱹ ᱨᱮᱱᱟᱜ ᱩᱭᱦᱟᱹᱨ ᱵᱷᱟᱵᱽᱱᱟ ᱦᱩᱭᱩᱜ ᱠᱟᱱᱟ ᱱᱚᱣᱟ ᱥᱮᱨᱮᱧ ᱨᱮᱱᱟᱜ ᱢᱩᱞ, ᱚᱱᱚᱬᱦᱮ ᱨᱮᱱᱟᱜ ᱢᱩᱞ ᱩᱫᱽᱫᱮᱥᱥᱚ᱾ ᱛᱚ ᱥᱟᱨᱦᱟᱣ ᱜᱮ ᱴᱷᱟᱹᱠᱩᱨ ᱫᱟᱥ ᱦᱟᱸᱥᱫᱟ᱾ ᱟᱫᱚ ᱢᱟ ᱮᱱᱠᱷᱟᱱ ᱫᱟᱨᱟᱭ ᱠᱟᱱ ᱫᱤᱱ ᱨᱮ ᱱᱚᱝᱠᱟ ᱜᱮ ᱟᱨᱦᱚᱸ ᱦᱤᱡᱩᱜ ᱛᱟᱵᱚᱱ ᱢᱮ᱾ ᱱᱤᱛᱚᱜ ᱫᱚ ᱡᱚᱦᱟᱨ ᱜᱚᱢᱠᱮ᱾ ᱱᱚᱝᱠᱟᱱ ᱠᱤᱥᱠᱤᱱᱫᱟ ᱢᱩᱨᱢᱩ, ᱵᱟᱱᱫᱳᱣᱟᱱ, ᱯᱩᱨᱩᱞᱤᱭᱟᱹ᱾ ᱩᱱᱤᱭᱟᱜ ᱚᱱᱚᱬᱦᱮ ᱫᱚ ᱴᱷᱚᱠ᱾ ᱠᱤᱥᱠᱤᱱᱫᱟ ᱢᱩᱨᱢᱩ, ᱵᱟᱱᱫᱳᱣᱟᱱ, ᱯᱩᱨᱩᱞᱤᱭᱟᱹ᱾ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱜᱟᱹᱠᱷᱩᱲᱟᱱ ᱠᱚ ᱡᱚᱦᱟᱨ ᱪᱟᱞ ᱠᱟᱛᱮ ᱟᱨ ᱤᱧ ᱠᱷᱚᱱᱟᱜ ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮ ᱤᱧᱟᱹᱜ ᱚᱞ ᱚᱱᱚᱬᱦᱮ ᱜᱤᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱫᱚ ᱴᱷᱚᱠ᱾ ᱛᱤᱱ ᱠᱚᱨᱮ, ᱚᱠᱟ ᱚᱠᱛᱚ ᱨᱮ, ᱚᱠᱟ ᱴᱷᱟᱶ ᱨᱮ, ᱪᱮᱫ ᱞᱮᱠᱟᱨᱮ, ᱚᱠᱚᱭ ᱥᱟᱶ ᱨᱮ, ᱛᱤᱱ ᱠᱚᱨᱮᱢ ᱴᱷᱚᱠᱚᱜᱼᱟ, ᱚᱦᱚᱢ ᱵᱩᱡᱷᱟᱹᱣ ᱧᱟᱢ ᱠᱮᱭᱟ᱾ ᱱᱟᱦᱟᱜ ᱫᱤᱱ ᱨᱮ ᱦᱚᱲ ᱛᱟᱞᱟᱨᱮ, ᱢᱟᱹᱱᱢᱤ ᱠᱟᱹᱢᱤ ᱠᱟᱹᱥᱱᱤ ᱨᱮ, ᱨᱚᱲ ᱨᱚᱯᱚᱲ ᱨᱮ, ᱫᱩᱞᱟᱹᱲ ᱫᱩᱯᱩᱞᱟᱹᱲ ᱨᱮ, ᱮᱯᱮᱢ ᱪᱟᱯᱟᱞ ᱨᱮ, ᱚᱠᱟ ᱞᱮᱠᱟᱛᱮ ᱪᱚᱝ ᱛᱤᱨᱮᱢ ᱮᱲᱮ ᱦᱚᱪᱚᱜᱼᱟ, ᱪᱤᱠᱟᱹᱢ ᱵᱩᱡᱷᱟᱹᱣ ᱠᱮᱭᱟ? ᱛᱮᱦᱮᱧ ᱡᱟᱦᱟᱸᱭ ᱴᱷᱚᱠ ᱮᱱᱟᱭ, ᱜᱟᱯᱟ ᱦᱚᱸ ᱩᱱᱤ ᱴᱷᱚᱠ ᱠᱚᱣᱟᱭ᱾ ᱴᱷᱚᱠ ᱠᱟᱛᱮ ᱜᱮ ᱫᱤᱱ ᱫᱤᱱᱟᱹᱢ ᱱᱤᱨᱟᱹᱭ ᱪᱟᱞᱟᱣ ᱤᱫᱤᱜ ᱠᱟᱱᱟ ᱦᱟᱱᱮ ᱥᱮᱫᱟᱭ ᱠᱷᱚᱱ ᱢᱟᱹᱱᱢᱤ ᱥᱟᱶ᱾ ᱴᱷᱚᱠ ᱨᱮᱭᱟᱜ ᱥᱟᱹᱣᱠᱟᱹᱨᱤ ᱛᱤᱢᱤᱱ ᱫᱤᱱ, ᱢᱤᱫ ᱫᱤᱱ ᱫᱚ ᱥᱚᱫᱚᱨᱚᱜᱼᱟ ᱵᱮᱣᱦᱟᱨ ᱛᱟᱞᱟ᱾ ᱞᱤᱞᱚᱡ ᱠᱟᱛᱮ ᱩᱱ ᱵᱟᱝ ᱵᱟᱲᱟᱭ ᱦᱚᱲ ᱞᱮᱠᱟ ᱢᱚᱴᱷᱮ ᱜᱮ ᱵᱷᱟᱱ ᱠᱟᱜᱼᱟ, ᱦᱚᱲ ᱫᱚᱠᱚ ᱵᱩᱡᱽ ᱛᱟᱢᱟ ᱟᱢᱟᱜ ᱪᱟᱞᱟᱠᱤ ᱠᱷᱟᱹᱞᱤ ᱟᱢ ᱜᱮ ᱵᱟᱢ ᱵᱩᱡᱟ, ᱴᱷᱚᱠ ᱨᱮᱭᱟᱜ ᱥᱟᱹᱣᱠᱟᱹᱨᱤ ᱛᱤᱢᱤᱱ ᱫᱤᱱ᱾ ᱡᱚᱦᱟᱨ᱾ ᱱᱚᱰᱮ ᱜᱤᱧ ᱢᱩᱪᱟᱹᱫ ᱠᱮᱫᱟ᱾ ᱠᱤᱥᱠᱤᱱᱫᱟ ᱢᱩᱨᱢᱩ ᱟᱵᱚᱱ ᱴᱷᱮᱱ ᱴᱷᱚᱠ ᱚᱱᱚᱬᱦᱮ ᱟᱡ ᱚᱞ ᱟᱡ ᱜᱮ ᱯᱟᱲᱦᱟᱣ ᱟᱸᱡᱚᱢᱟᱫ ᱵᱚᱱᱟᱭ᱾ ᱟᱹᱰᱤ ᱱᱟᱯᱟᱭ ᱴᱷᱚᱠ ᱚᱱᱠᱟᱱ ᱜᱮᱭᱟ᱾ ᱴᱷᱚᱠ ᱢᱮᱱᱛᱮ ᱡᱟᱦᱟᱱ ᱠᱟᱛᱷᱟ ᱱᱚᱰᱮ ᱫᱚ ᱠᱤᱱᱛᱩ ᱟᱹᱰᱤ ᱥᱚᱢᱚᱭ ᱵᱟᱝ ᱵᱩᱡᱷᱟᱹᱜᱼᱟ ᱡᱮ ᱵᱚᱱ ᱴᱷᱚᱠᱚᱜ ᱠᱟᱱᱟ ᱥᱮ ᱴᱷᱚᱠᱟᱜ ᱠᱟᱱᱟ ᱵᱚᱱ, ᱢᱮᱱᱠᱷᱟᱱ ᱚᱱᱟ ᱫᱚ ᱛᱟᱭᱚᱢ ᱛᱮ ᱵᱩᱡᱷᱟᱹᱜᱼᱟ, ᱯᱳᱭᱞᱳ ᱠᱟᱹᱢᱤ ᱦᱩᱭ ᱯᱩᱨᱟᱹᱣ ᱛᱟᱭᱱᱚᱢ᱾ ᱛᱚ ᱱᱚᱣᱟ ᱚᱱᱚᱬᱦᱮ ᱦᱚᱸ ᱚᱱᱠᱟ ᱜᱮ ᱢᱤᱫᱴᱟᱝ ᱟᱵᱷᱟᱥ ᱛᱮ ᱟᱸᱡᱚᱢ ᱵᱩᱡᱷᱟᱹᱣ ᱮᱱᱟ᱾ ᱛᱚ ᱡᱟᱜᱮ ᱚᱱᱚᱬᱦᱮ ᱟᱹᱰᱤ ᱱᱟᱯᱟᱭ ᱦᱩᱭ ᱠᱟᱱᱟ᱾ ᱟᱨ ᱛᱟᱭᱚᱢ ᱫᱟᱨᱟᱢ ᱫᱤᱱ ᱨᱮ ᱱᱚᱝᱠᱟ ᱜᱮ ᱦᱮᱡ ᱥᱮᱴᱮᱨᱚᱜ ᱛᱟᱵᱚᱱ ᱢᱮ, ᱱᱚᱣᱟ ᱟᱠᱷᱲᱟ ᱵᱟᱠᱷᱨᱟ ᱛᱮ ᱫᱩᱣᱟᱹᱨ ᱫᱚ ᱡᱷᱤᱡ ᱛᱟᱦᱮᱱᱟ᱾ ᱢᱟ ᱮᱱᱠᱷᱟᱱ ᱥᱟᱨᱦᱟᱣ ᱜᱮ᱾ ᱱᱤᱛᱚᱜ ᱫᱚ ᱥᱮᱨᱮᱧ ᱵᱚᱱ ᱟᱸᱡᱚᱢᱟ ᱢᱤᱫᱴᱟᱝ, ᱟᱹᱰᱤ ᱜᱷᱟᱹᱲᱤᱡ ᱚᱱᱚᱬᱦᱮ ᱵᱚᱱ ᱟᱸᱡᱚᱢ ᱠᱮᱫᱟ᱾ ᱢᱟᱱᱚᱛᱟᱱ ᱡᱟᱱᱚᱠᱤᱱᱟᱛᱷ ᱦᱟᱸᱥᱫᱟ, ᱟᱨᱴᱤᱥᱴ, ᱩᱱᱤ ᱟᱵᱚᱱ ᱴᱷᱮᱱ ᱦᱮᱡ ᱥᱮᱴᱮᱨᱚᱜ ᱠᱟᱱᱟ ᱟᱨ ᱥᱮᱨᱮᱧ ᱨᱮᱱᱟᱜ ᱰᱟᱹᱞᱤᱡ ᱟᱹᱜᱩ ᱠᱟᱛᱮ᱾ ᱡᱟᱱᱚᱠᱤᱱᱟᱛᱷ ᱦᱟᱸᱥᱫᱟ᱾ ᱡᱚᱦᱟᱨ ᱜᱮ᱾ 42 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ, ᱯᱟᱲᱦᱟᱣ ᱟᱠᱷᱲᱟ ᱨᱮ ᱜᱟᱶᱛᱟ ᱨᱤᱱᱤᱡ ᱯᱟᱨᱥᱮᱛ ᱜᱚᱢᱠᱮ, ᱥᱩᱛᱨᱮᱛ ᱜᱚᱢᱠᱮ, ᱥᱟᱶᱛᱮ ᱛᱮᱦᱮᱧᱟᱜ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱚᱱᱚᱬᱦᱤᱭᱟᱹ, ᱥᱮᱨᱮᱧ ᱨᱩᱥᱤᱠᱟ, ᱴᱮᱠᱱᱤᱥᱤᱭᱟᱱ, ᱥᱟᱨᱦᱟᱣᱱᱟ ᱪᱟᱪᱟᱞᱟᱱ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ ᱪᱟᱞ ᱠᱟᱛᱮ ᱠᱷᱟᱴᱚ ᱢᱟᱪᱷᱟ ᱢᱤᱫᱴᱟᱝ ᱤᱧᱟᱝ ᱜᱟᱵᱟᱱ ᱥᱮᱨᱮᱧ ᱤᱧ ᱟᱬᱛᱤ ᱟᱵᱚᱱ ᱠᱟᱱᱟ᱾ ᱥᱮᱨᱮᱧ ᱨᱮᱱᱟᱜ ᱯᱳᱭᱞᱳ ᱠᱷᱚᱛ ᱫᱚ ᱦᱩᱭᱩᱜ ᱠᱟᱱᱟ, ᱚᱲᱟᱜ ᱦᱚᱸ ᱛᱟᱢ ᱵᱷᱚᱸᱫᱚᱨ ᱵᱷᱚᱝ, ᱦᱚᱦᱚᱭ ᱨᱮᱦᱚᱸ ᱵᱟᱪᱚᱢ ᱜᱚᱝ, ᱟᱹᱫᱤᱢ ᱡᱟᱹᱛᱤ, ᱟᱹᱫᱤᱢ ᱡᱟᱹᱛᱤ, ᱪᱮᱫ ᱮᱢ ᱵᱷᱟᱹᱵᱤᱛ ᱡᱚᱝ? ᱚᱲᱟᱜ ᱛᱟᱢ ᱵᱟᱸᱫᱟᱨᱟ ᱵᱷᱟᱜ, ᱦᱟᱭ ᱨᱮ ᱦᱟᱵᱟᱡ ᱢᱟᱜᱚ᱾ ᱟᱹᱫᱤᱢ ᱡᱟᱹᱛᱤ, ᱟᱹᱫᱤᱢ ᱡᱟᱹᱛᱤ ᱪᱮᱫ ᱮᱢ ᱵᱷᱟᱹᱵᱤ ᱛᱤᱡᱚ? ᱟᱹᱫᱤᱢ ᱡᱟᱹᱛᱤ, ᱟᱹᱫᱤᱢ ᱡᱟᱹᱛᱤ ᱪᱮᱫ ᱮᱢ ᱵᱷᱟᱹᱵᱤ ᱛᱤᱡᱚ? ᱵᱟᱲᱜᱮ ᱟᱲᱟᱜ ᱞᱮᱜᱮᱡ ᱞᱮᱜᱮᱡ, ᱵᱟᱹᱱᱩᱜ ᱛᱟᱢᱟ ᱡᱟᱸᱜᱮ ᱠᱮᱴᱮᱡ᱾ ᱟᱹᱫᱤᱢ ᱡᱟᱹᱛᱤ, ᱚᱱᱟ ᱛᱮᱜᱮ ᱢᱮᱨᱚᱢ ᱢᱮᱴᱮᱡ ᱢᱮᱴᱮᱡ᱾ ᱟᱹᱫᱤᱢ ᱡᱟᱹᱛᱤ, ᱚᱱᱟ ᱛᱮᱜᱮ ᱢᱮᱨᱚᱢ ᱢᱮᱴᱮᱡ ᱢᱮᱴᱮᱡ᱾ ᱵᱟᱹᱫᱽ ᱵᱟᱹᱭᱦᱟᱹᱲ ᱥᱚᱰᱚᱜ ᱥᱚᱠᱲᱟ, ᱵᱚᱭᱦᱟ ᱵᱚᱭᱦᱟ ᱠᱟᱰᱟ ᱵᱷᱮᱰᱟ᱾ ᱠᱟᱹᱫᱤᱧ ᱡᱟᱹᱛᱤ, ᱩᱭᱦᱟᱹᱨ ᱢᱮᱥᱮ ᱪᱮᱫᱟᱜ ᱱᱚᱝᱠᱟᱱ ᱫᱚᱥᱟ᱾ ᱟᱹᱫᱤᱢ ᱡᱟᱹᱛᱤ, ᱩᱭᱦᱟᱹᱨ ᱢᱮᱥᱮ ᱪᱮᱫᱟᱜ ᱱᱚᱝᱠᱟᱱ ᱫᱚᱥᱟ᱾ ᱚᱲᱟᱜ ᱛᱟᱢ ᱵᱟᱝᱜᱟᱞ ᱵᱷᱟᱜ, ᱦᱟᱦᱟᱨᱮ ᱵᱟᱡᱟᱢ ᱫᱚ᱾ ᱟᱹᱫᱤᱢ ᱡᱟᱹᱛᱤ, ᱟᱹᱫᱤᱢ ᱡᱟᱹᱛᱤ ᱪᱮᱫ ᱮᱢ ᱵᱷᱟᱹᱵᱤᱛ ᱡᱚ? ᱟᱹᱫᱤᱢ ᱡᱟᱹᱛᱤ, ᱟᱹᱫᱤᱢ ᱡᱟᱹᱛᱤ ᱪᱮᱫ ᱮᱢ ᱵᱷᱟᱹᱵᱤᱛ ᱡᱚ? ᱟᱹᱫᱤᱢ ᱡᱟᱹᱛᱤ, ᱟᱹᱫᱤᱢ ᱡᱟᱹᱛᱤ ᱪᱮᱫ ᱮᱢ ᱵᱷᱟᱹᱵᱤᱛ ᱡᱚ? ᱡᱚᱦᱟᱨ ᱜᱮ᱾ ᱠᱷᱟᱴᱚ ᱢᱟᱪᱷᱟ ᱥᱮᱨᱮᱧ ᱤᱧᱟᱝ ᱜᱟᱵᱟᱱ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱟᱨ ᱢᱤᱫ ᱫᱷᱟᱣ ᱤᱧ ᱯᱟᱦᱴᱟ ᱥᱮᱫ ᱠᱷᱚᱱ ᱞᱟᱥᱟᱬᱦᱮᱫ ᱡᱚᱦᱟᱨ᱾ ᱜᱚᱝᱠᱮ, ᱢᱤᱭᱩᱴ ᱜᱮ ᱛᱟᱵᱮᱱᱟ᱾ ᱥᱟᱹᱨᱤ ᱫᱷᱚᱨᱚᱢ ᱜᱚᱝᱠᱮ, ᱢᱤᱭᱩᱴ ᱜᱮᱭᱟ᱾ ᱢᱟᱱᱚᱛᱟᱱ ᱡᱟᱱᱚᱠᱤᱱᱟᱛᱷ ᱦᱟᱸᱥᱫᱟ, ᱟᱹᱰᱤ ᱱᱟᱯᱟᱭ ᱚᱱᱚᱬᱦᱮ, ᱟᱹᱰᱤ ᱱᱟᱯᱟᱭ ᱢᱤᱫᱴᱟᱝ ᱥᱮᱨᱮᱧᱮ ᱟᱸᱡᱚᱢᱟᱫ ᱵᱚᱱᱟ᱾ ᱟᱫᱚ ᱞᱟᱜᱽᱲᱮ ᱥᱮᱨᱮᱧ ᱢᱟᱨᱮ ᱨᱟᱦᱟᱛᱮ᱾ ᱛᱚ ᱞᱟᱜᱽᱲᱮ ᱟᱸᱡᱚᱢ ᱠᱟᱛᱮᱫ ᱠᱟᱹᱡ ᱪᱟᱞᱟᱝ ᱢᱚᱱᱮ ᱡᱤᱣᱤ ᱨᱮᱭᱟᱲ ᱟᱬᱜᱚᱭᱮᱱᱟ᱾ ᱱᱚᱝᱠᱟ ᱦᱚᱴᱚᱜ ᱟᱯᱮ ᱯᱮ ᱛᱮᱭᱟᱨ ᱟᱠᱟᱫ ᱛᱟᱵᱚᱱᱟ᱾ ᱡᱟᱠ, ᱱᱚᱣᱟ ᱥᱮᱨᱮᱧ ᱠᱚ ᱟᱸᱡᱚᱢ ᱵᱟᱲᱟ ᱞᱮᱠᱷᱟᱱ ᱱᱚᱣᱟ ᱨᱟᱦᱟ ᱠᱚ ᱟᱫᱚ ᱟᱫᱚᱜ ᱠᱟᱱ ᱛᱟᱵᱚᱱᱟ᱾ ᱱᱚᱣᱟ ᱨᱟᱦᱟ ᱠᱚ ᱟᱵᱚᱱ ᱵᱚᱱ ᱟᱨ ᱵᱚᱱ ᱟᱹᱲᱛᱤ ᱨᱩᱣᱟᱹᱲ ᱞᱮᱠᱷᱟᱱ ᱩᱱ ᱫᱚ ᱢᱟᱨᱮ ᱠᱟᱛᱷᱟ ᱩᱭᱦᱟᱹᱨᱚᱜᱼᱟ᱾ ᱥᱮᱫᱟᱭ ᱫᱤᱱ ᱨᱮᱱᱟᱜ ᱚᱵᱚᱥᱛᱷᱟᱱ ᱠᱚ ᱡᱟᱦᱟᱸ ᱠᱚ ᱢᱮᱛᱟᱜ ᱠᱟᱱᱟ᱾ ᱢᱟᱱᱚᱛᱟᱱ ᱡᱟᱱᱚᱠᱤ ᱱᱟᱛᱷ ᱦᱟᱸᱥᱫᱟ, ᱟᱹᱰᱤ ᱟᱭᱢᱟ ᱥᱟᱨᱦᱟᱣ᱾ ᱟᱨ ᱱᱚᱝᱠᱟ ᱜᱮ ᱟᱨᱦᱚᱸ ᱛᱟᱭᱚᱢ ᱫᱟᱨᱟᱢ ᱫᱤᱱ ᱨᱮ ᱥᱮᱨᱮᱧ ᱠᱚ ᱟᱹᱜᱩ ᱠᱟᱛᱮᱢ ᱦᱤᱡᱩᱜ ᱛᱟᱵᱚᱱᱟ᱾ ᱟᱫᱚ ᱱᱤᱛᱚᱜ ᱫᱚ ᱚᱱᱚᱬᱦᱮ ᱯᱟᱲᱦᱟᱣ ᱟᱠᱷᱲᱟ ᱥᱮᱫ ᱵᱚᱱ ᱞᱟᱦᱟ ᱪᱟᱞᱟᱜᱼᱟ᱾ ᱢᱟᱱᱚᱛᱟᱱ ᱵᱷᱩᱯᱮᱱ ᱦᱮᱢᱵᱨᱚᱢ, ᱩᱱᱤ ᱦᱚᱸ ᱟᱹᱰᱤ ᱥᱟᱺᱜᱤᱧ ᱠᱷᱚᱱᱮ ᱦᱤᱡᱩᱜ ᱠᱟᱱ ᱛᱟᱵᱚᱱᱟ, ᱢᱩᱨᱥᱤᱫᱟᱵᱟᱫᱽ ᱠᱷᱚᱱ᱾ ᱩᱱᱤᱭᱟᱜ ᱚᱱᱚᱬᱦᱮ ᱫᱚ ᱚᱠᱛᱚ ᱜᱮ ᱞᱟᱹᱞᱟᱹᱭ ᱠᱟᱱᱟ᱾ ᱚᱠᱛᱚ ᱜᱮ ᱞᱟᱹᱞᱟᱹᱭ ᱠᱟᱱᱟᱭ᱾ ᱱᱚᱣᱟ ᱚᱱᱚᱬᱦᱮ ᱵᱷᱩᱯᱮᱱ ᱦᱮᱢᱵᱨᱚᱢᱮ ᱟᱸᱡᱚᱢ ᱟᱵᱚᱱᱟ ᱢᱩᱨᱥᱤᱫᱟᱵᱟᱫᱽ ᱠᱷᱚᱱ᱾ ᱡᱚᱦᱟᱨ᱾ 42 ᱡᱷᱟᱲᱜᱨᱟᱢ ᱥᱟᱱᱛᱟᱲᱤ ᱚᱱᱚᱬᱦᱮ ᱟᱠᱷᱲᱟ ᱨᱮᱱ ᱯᱟᱨᱥᱮᱛ ᱜᱚᱢᱠᱮ ᱥᱨᱤᱫᱷᱚᱨᱚᱢ ᱦᱟᱸᱥᱫᱟ, ᱥᱩᱛᱨᱮᱛ ᱜᱚᱢᱠᱮ ᱢᱟᱱᱚᱛᱟᱱ ᱫᱤᱡᱚᱵᱚᱫᱚ ᱦᱟᱸᱥᱫᱟ, ᱥᱚᱦᱮᱫ ᱠᱚ, ᱟᱵᱚ ᱚᱱᱚᱞᱤᱭᱟᱹ, ᱚᱱᱚᱬᱦᱤᱭᱟᱹ, ᱧᱮᱧᱮᱞᱤᱭᱟᱹ ᱠᱚ ᱡᱚᱛᱚ ᱠᱚᱜᱮ ᱥᱟᱹᱜᱟᱹᱭ ᱥᱩᱞᱩᱠ ᱢᱟᱱᱚᱛ ᱡᱚᱦᱟᱨ ᱮᱢ ᱠᱟᱛᱮ ᱤᱧᱟᱹᱜ ᱚᱱᱚᱬᱦᱮ ᱚᱠᱛᱚ ᱜᱮ ᱞᱟᱹᱞᱟᱹᱭ ᱠᱟᱱᱟ, ᱤᱧ ᱜᱮ ᱵᱷᱩᱯᱮᱱ ᱦᱮᱢᱵᱨᱚᱢ ᱯᱟᱲᱦᱟᱣ ᱠᱟᱛᱮ ᱟᱸᱡᱚᱢ ᱵᱚᱱ ᱠᱟᱱᱟ᱾ ᱢᱟᱹᱱᱢᱤ ᱡᱮᱜᱮᱛ ᱡᱟᱠᱟᱛ ᱨᱮ ᱛᱟᱦᱮᱱᱟᱠᱚ ᱥᱮ ᱵᱟᱝ, ᱚᱠᱛᱚ ᱜᱮ ᱥᱟᱰᱮ ᱠᱟᱱᱟ, ᱦᱚᱭ ᱦᱚᱭᱞᱚᱝ ᱫᱷᱟᱹᱨᱛᱤ ᱛᱟᱦᱮᱱᱟ ᱥᱮ ᱵᱟᱝ ᱪᱚ᱾ ᱠᱷᱩᱫᱤ ᱡᱟᱣ ᱡᱟᱱᱦᱮ ᱵᱟᱲᱜᱮ ᱨᱮ ᱟᱲᱟᱜ ᱥᱟᱠᱟᱢ ᱡᱚᱛᱚ ᱜᱮ ᱯᱟᱞᱚᱭᱮᱱᱟ᱾ ᱡᱷᱤᱱᱩᱠ, ᱜᱚᱝᱜᱷᱟ, ᱨᱚᱠᱚᱡ ᱩᱛᱩ, ᱢᱚᱴᱟ ᱪᱟᱣᱞᱮ, ᱯᱚᱝᱠᱚᱡ ᱦᱩᱲᱩ, ᱥᱟᱱᱟᱢ ᱜᱮ ᱪᱟᱵᱟᱭᱮᱱᱟ᱾ ᱪᱟᱥ ᱦᱟᱥᱟ ᱵᱟᱲᱜᱮ, ᱟᱦᱟᱨ ᱥᱚᱠᱲᱟ ᱡᱚᱞ ᱡᱚᱢᱤ, ᱫᱷᱤᱨᱤ ᱪᱟᱹᱴᱟᱹᱱᱤ ᱥᱟᱨᱮᱡ ᱮᱱᱟ᱾ ᱚᱠᱛᱚ ᱜᱮ ᱞᱟᱹᱞᱟᱹᱭ ᱠᱟᱱᱟ᱾ ᱚᱠᱛᱚ ᱜᱮ ᱥᱮᱴᱮᱨᱮᱱᱟ ᱦᱟᱨᱛᱟ ᱪᱷᱟᱰᱟᱣ, ᱡᱤᱞ ᱩᱛᱩ, ᱪᱤᱠᱟᱹᱲ ᱪᱟᱣᱞᱮ, ᱧᱮᱡᱮᱨ ᱫᱟᱠᱟ, ᱟᱹᱪᱩᱨ ᱵᱤᱦᱩᱨ ᱚᱠᱛᱚ ᱨᱮ ᱠᱩᱞᱟᱹᱭ ᱨᱩᱸᱰᱟᱹ ᱥᱮᱸᱫᱽᱨᱟ ᱡᱤᱞ, ᱡᱚᱛᱚ ᱜᱮ ᱢᱟᱞᱚᱴ ᱮᱱᱟ᱾ ᱢᱟᱱᱣᱟ ᱡᱚᱢ ᱜᱮ ᱢᱟᱹᱱᱢᱤ ᱥᱮᱴᱮᱨᱚᱜ ᱠᱟᱱᱟ᱾ ᱚᱠᱛᱚ ᱵᱟᱭ ᱠᱷᱚᱡᱚᱜ ᱠᱟᱱᱟ 76 ᱢᱚᱱᱚᱱᱛᱚᱨ ᱨᱩᱣᱟᱹᱲᱚᱜ ᱢᱟ᱾ ᱢᱟᱱᱣᱟ ᱠᱚ ᱠᱷᱚᱡᱚᱜ ᱠᱟᱱ ᱯᱚᱱᱰᱤᱛ ᱦᱚᱲ ᱠᱚ ᱰᱷᱤᱨ ᱛᱮ ᱚᱠᱛᱚ ᱜᱮ ᱞᱟᱹᱞᱟᱹᱭ ᱠᱟᱱᱟ᱾ ᱵᱟᱹᱭᱨᱤ ᱫᱚ ᱛᱤᱞᱤ ᱥᱮᱸᱜᱮᱞ, ᱥᱟᱱᱛᱟᱞ ᱥᱟᱱᱛᱟᱞ ᱠᱚ ᱡᱚᱢᱚᱜ ᱢᱟ, ᱨᱟᱡᱽᱢᱚᱦᱚᱞ ᱟᱞᱚ ᱠᱚ ᱩᱭᱦᱟᱹᱨ ᱢᱟ᱾ ᱥᱮᱢᱞᱮᱫ ᱢᱟᱹᱡᱷᱤ ᱯᱟᱨᱜᱟᱱᱟ ᱞᱟᱹᱞᱟᱹᱭ ᱠᱟᱱ, ᱯᱤᱲᱦᱤ ᱪᱮᱛᱟᱱ ᱯᱤᱲᱦᱤ ᱫᱷᱚᱨᱚᱢ ᱠᱟᱱ᱾ ᱥᱮᱪᱮᱫ ᱞᱟᱦᱟᱱᱛᱤ ᱞᱟᱹᱠᱛᱤ ᱠᱟᱱᱟ, ᱵᱟᱹᱭᱨᱤ ᱫᱚᱭ ᱠᱷᱟᱭᱟ ᱵᱟᱭᱟᱜ ᱠᱟᱱ, ᱠᱟᱛᱷᱟ ᱠᱚ ᱵᱟᱝ ᱟᱸᱡᱚᱢᱚᱜ ᱠᱟᱱ, ᱛᱩᱯᱩᱫ ᱛᱟᱯᱟᱢ ᱛᱮᱵᱚᱱ ᱜᱩᱡᱩᱜ ᱠᱟᱱ, ᱚᱠᱛᱚ ᱜᱮ ᱥᱮᱴᱮᱨᱮᱱᱟ, ᱵᱷᱳᱴ ᱞᱟᱹᱲᱦᱟᱹᱭ ᱮᱦᱚᱵ ᱮᱱᱟ, ᱱᱮᱛᱟ ᱫᱚᱠᱚ ᱪᱩᱠᱩᱭᱮᱱᱟ᱾ ᱨᱟᱡᱽᱢᱚᱦᱚᱞ ᱢᱟᱹᱪᱤ ᱨᱮᱠᱚ ᱫᱩᱲᱩᱵ ᱮᱱᱟ, ᱟᱵᱚ ᱚᱱᱠᱟ ᱜᱮ ᱛᱟᱨᱟᱞ ᱵᱟᱥᱟᱞ ᱵᱚᱱ ᱛᱟᱦᱮᱸᱭᱮᱱᱟ, ᱚᱠᱛᱚ ᱜᱮ ᱞᱟᱹᱞᱟᱹᱭ ᱠᱟᱱᱟ᱾ ᱥᱳᱥᱟᱞ ᱢᱤᱰᱤᱭᱟ ᱨᱮ, ᱯᱷᱮᱥᱵᱩᱠ, ᱤᱭᱩᱴᱤᱭᱩᱵ ᱠᱚᱨᱮ ᱟᱹᱛᱷᱟᱹᱣᱲᱤ ᱠᱚ ᱚᱞᱚᱜ ᱠᱟᱱ, ᱟᱫᱚᱢ ᱠᱚᱫᱚ ᱥᱮᱭᱟᱨ, ᱟᱫᱚᱢ ᱠᱚᱫᱚ ᱵᱩᱡᱷᱟᱹᱣ ᱛᱮ, ᱵᱟᱝ ᱫᱚ ᱟᱹᱲᱤᱥ ᱛᱮ, ᱥᱟᱱᱟᱢ ᱠᱚᱜᱮ ᱜᱮᱭᱟᱱ ᱮᱢ ᱦᱩᱫᱤᱥ ᱛᱮ, ᱟᱫᱚᱢ ᱠᱚᱫᱚ ᱠᱚᱢᱮᱱᱴ, ᱯᱚᱲᱦᱚᱱ ᱜᱮ ᱞᱟᱡᱟᱣ ᱵᱚᱛᱚᱨ, ᱱᱤᱛᱚᱝ ᱜᱮ ᱥᱮᱴᱮᱨᱚᱜᱼᱟ ᱟᱜᱼᱥᱟᱨ ᱠᱟᱹᱯᱤ ᱟᱛᱮ, ᱟᱫᱚᱢ ᱪᱤᱛᱟᱹᱨ ᱠᱚᱫᱚ ᱮᱨᱟ ᱦᱚᱯᱚᱱ ᱥᱟᱶ ᱵᱟᱝ ᱧᱮᱞᱚᱜ, ᱮᱥᱠᱟᱨ ᱜᱮ ᱠᱚᱝᱠᱟ ᱞᱮᱠᱟ ᱪᱩᱠᱩᱨᱤ ᱜᱮ ᱧᱮᱞᱚᱜ, ᱚᱠᱛᱚ ᱜᱮ ᱞᱟᱹᱞᱟᱹᱭ ᱠᱟᱱᱟ᱾ ᱡᱚᱱᱛᱨᱚ ᱜᱮ ᱥᱟᱹᱨᱤᱭᱟᱜ ᱠᱟᱱ, ᱦᱚᱲ ᱜᱮᱠᱚ ᱵᱟᱝ ᱴᱷᱤᱠ ᱠᱟᱱ, ᱵᱤᱜᱽᱭᱟᱱ ᱠᱚ ᱠᱷᱚᱸᱫᱽᱨᱚᱝ ᱠᱟᱱ, ᱫᱤᱥᱚᱢ ᱞᱟᱦᱟᱱᱛᱤ ᱞᱟᱹᱜᱤᱫ, ᱥᱚᱥᱱᱚᱜ ᱥᱟᱶᱛᱟ ᱟᱹᱨᱩ ᱯᱷᱮᱨᱟᱣ ᱞᱟᱹᱜᱤᱫ, ᱟᱭᱳ ᱟᱯᱟᱛ ᱫᱚ ᱟᱭᱳ ᱟᱯᱟᱛ ᱜᱮ, ᱥᱮᱸᱜᱮᱞ ᱫᱟᱜ ᱫᱚ ᱥᱮᱸᱜᱮᱞ ᱫᱟᱜ ᱜᱮ᱾ ᱚᱠᱛᱚ ᱜᱮ ᱥᱟᱰᱮ ᱠᱟᱱᱟ, ᱡᱟᱦᱮᱨ ᱛᱷᱟᱱ ᱫᱚ ᱡᱟᱦᱮᱨ ᱛᱷᱟᱱ ᱜᱮ, ᱢᱟᱹᱡᱷᱤ ᱛᱷᱟᱱ ᱫᱚ ᱢᱟᱹᱡᱷᱤ ᱛᱷᱟᱱ ᱜᱮ, ᱢᱟᱨᱟᱝ ᱵᱩᱨᱩ ᱫᱚ ᱢᱟᱨᱟᱝ ᱵᱩᱨᱩ ᱜᱮ᱾ ᱟᱹᱨᱩ ᱯᱷᱮᱨᱟᱣ ᱱᱟᱣᱟ ᱧᱩᱛᱩᱢ ᱛᱮ, ᱢᱟᱹᱡᱷᱤ ᱛᱷᱟᱱ ᱫᱚ ᱱᱟᱞᱩ ᱢᱚᱱᱫᱤᱨᱚᱜ, ᱡᱟᱦᱮᱨ ᱛᱷᱟᱱ ᱫᱚ ᱟᱞᱩ ᱜᱤᱨᱡᱟᱹ, ᱵᱟᱢᱢᱚᱵᱟᱫ ᱪᱟᱞᱟᱜ ᱠᱟᱱ, ᱚᱠᱛᱚ ᱜᱮ ᱞᱟᱹᱞᱟᱹᱭ ᱠᱟᱱᱟ᱾ ᱟᱱᱴᱤ ᱜᱟᱰᱟ ᱠᱚ ᱵᱮᱱᱟᱣ ᱮᱱᱟ, ᱮᱴᱟᱜ ᱫᱷᱚᱨᱚᱢ ᱠᱚ ᱡᱷᱟᱹᱞᱤᱜ ᱠᱟᱱᱟ, ᱠᱷᱮᱨᱣᱟᱞ ᱠᱚᱦᱚᱸ ᱠᱚ ᱟᱱᱴᱤᱜ ᱠᱟᱱᱟ᱾ ᱰᱟᱠᱛᱟᱨ ᱤᱧᱡᱤᱱᱤᱭᱟᱨ ᱢᱮᱱᱟᱢ ᱜᱮ, ᱞᱟᱹᱠᱛᱤ ᱠᱟᱱᱟ IPS, IAS ᱦᱟᱢᱮᱴ ᱜᱮ, ᱚᱱᱟ ᱞᱟᱹᱲᱦᱟᱹᱭ ᱥᱮᱢᱞᱮᱫ ᱜᱮ, ᱚᱱᱟ ᱞᱟᱹᱜᱤᱫ ᱢᱟᱹᱡᱷᱤ ᱯᱟᱨᱜᱟᱱᱟ ᱜᱮ, ᱚᱱᱟ ᱦᱟᱢᱮᱴ ᱢᱟᱪᱮᱫ ᱥᱮᱪᱮᱫ ᱢᱟᱰᱮᱨ ᱜᱮ, ᱚᱱᱚᱲᱦᱤᱭᱟᱹ ᱚᱱᱚᱞᱤᱭᱟᱹ ᱥᱟᱹᱨᱤ ᱠᱟᱛᱷᱟ ᱚᱞ ᱜᱮ, ᱜᱟᱞᱚᱪᱤᱭᱟᱹ ᱟᱹᱛᱷᱟᱹᱲᱤ ᱵᱟᱝ ᱨᱚᱲ ᱜᱮ, ᱫᱤᱞ ᱜᱤᱨᱟᱹ ᱞᱟᱹᱞᱟᱹᱭ ᱠᱟᱱ, ᱥᱤᱨᱡᱟᱹᱣ ᱠᱮᱫᱟᱢ ᱟᱵᱚᱣᱟᱜ ᱚᱞ, ᱡᱟᱭᱡᱩᱜᱽ ᱜᱮ ᱮᱴᱟᱜ ᱦᱚᱲᱟᱜ ᱜᱮᱢ ᱚᱞ, ᱛᱟᱦᱮᱱ ᱛᱩᱞᱩᱡ ᱟᱵᱚᱣᱟᱜ ᱵᱟᱵᱚᱱ ᱚᱞ, ᱚᱠᱛᱚ ᱜᱮ ᱞᱟᱹᱞᱟᱹᱭ ᱠᱟᱱᱟ᱾ ᱚᱞᱪᱤᱠᱤ ᱢᱤᱥᱚᱱ ᱥᱮᱴᱮᱨᱮᱱᱟ, ᱟᱵᱚᱣᱟᱜ ᱪᱤᱠᱤᱛᱮ ᱚᱞᱚᱜ ᱠᱟᱱᱟ᱾ ᱵᱨᱤᱴᱤᱥ ᱤᱝᱨᱮᱡᱽ ᱪᱟᱞᱟᱠᱤ ᱛᱮ ᱟᱠᱚᱣᱟᱜ ᱫᱷᱚᱨᱚᱢ ᱮᱨ ᱟᱯᱷᱚᱨ ᱛᱮ ᱦᱤᱱᱫᱩ ᱢᱩᱥᱚᱞᱢᱟᱱ ᱵᱷᱟᱜᱟ ᱵᱷᱟᱜᱤ ᱛᱮ ᱠᱷᱮᱨᱣᱟᱲ ᱥᱟᱱᱛᱟᱞ ᱫᱷᱚᱨᱚᱢ ᱪᱷᱤᱛᱤᱨ ᱵᱤᱛᱤᱨ ᱛᱮ ᱫᱚᱲᱦᱟ ᱛᱮ ᱤᱝᱨᱮᱡᱽ ᱨᱟᱡᱽ ᱨᱩᱣᱟᱹᱲᱚᱜ ᱞᱟᱹᱜᱤᱫ ᱛᱮ ᱱᱮᱛᱟᱨ ᱦᱚᱸ ᱤᱡᱽᱞᱤ ᱥᱮᱸᱜᱮᱞ ᱪᱟᱞᱟᱜ ᱠᱟᱱ᱾ ᱯᱮᱞᱮᱥᱛᱟᱭᱤᱱ ᱤᱥᱨᱟᱭᱮᱞ ᱱᱮᱛᱟᱨ ᱜᱮ, ᱨᱟᱥᱤᱭᱟ ᱤᱭᱩᱠᱨᱮᱱ ᱛᱚᱸᱜᱮ ᱨᱮᱜᱮ, ᱡᱮᱜᱮᱛ ᱡᱟᱠᱟᱛ ᱨᱮ ᱞᱟᱹᱲᱦᱟᱹᱭ ᱜᱮ, ᱫᱤᱲᱤᱢ ᱫᱟᱲᱟᱢ ᱫᱷᱟᱹᱨᱛᱤ ᱧᱩᱛ ᱜᱮ ᱨᱤᱢᱳᱴ ᱠᱚᱱᱴᱨᱳᱞ ᱛᱮ ᱪᱟᱞᱟᱜ ᱠᱟᱱ, ᱚᱠᱛᱚ ᱜᱮᱭ ᱞᱟᱹᱞᱟᱹᱭ ᱠᱟᱱᱟ᱾ ᱡᱚᱦᱟᱨ᱾ ᱮᱱᱠᱷᱟᱱ ᱢᱩᱪᱟᱹᱫ ᱮᱱ ᱛᱤᱧᱟ ᱤᱧᱟᱹᱜ ᱚᱱᱚᱬᱦᱮ ᱫᱚ᱾ ᱡᱚᱛᱚ ᱠᱚᱜᱮ ᱡᱚᱦᱟᱨ᱾ ᱩᱯᱮᱱ ᱦᱮᱢᱵᱨᱚᱢ, ᱚᱠᱛᱚ ᱜᱮ ᱞᱟᱹᱞᱟᱹᱭ ᱠᱟᱱ᱾ ᱦᱮᱸ, ᱚᱠᱛᱚ ᱜᱮ ᱞᱟᱹᱭ ᱛᱟᱵᱚᱱᱟ᱾ ᱱᱚᱣᱟ ᱫᱚ ᱥᱟᱹᱨᱤ ᱠᱟᱛᱷᱟ ᱜᱮ ᱠᱟᱱᱟ, ᱮᱠᱟᱞ ᱥᱟᱹᱨᱤ ᱠᱟᱛᱷᱟ᱾ ᱩᱱᱜᱮ ᱚᱱᱟ ᱚᱠᱛᱚ ᱫᱚᱭ ᱞᱟᱹᱭᱟ, ᱡᱟᱦᱟᱸ ᱛᱤᱱᱟᱹᱜ ᱵᱚᱱ ᱦᱟᱱᱛᱮ ᱱᱟᱛᱮᱜ ᱢᱟ, ᱡᱟᱦᱟᱸ ᱛᱤᱱᱟᱹᱜ ᱦᱟᱱᱛᱮ ᱱᱟᱛᱮ ᱢᱟ, ᱯᱚᱨᱤᱥᱛᱷᱤᱛᱤ ᱫᱚ ᱚᱱᱠᱟ ᱜᱮᱭᱟ᱾ ᱯᱚᱨᱤᱥᱛᱷᱤᱛᱤ ᱫᱚ ᱵᱟᱝ ᱯᱟᱨᱚᱢ ᱫᱟᱲᱮᱭᱟᱜᱼᱟ, ᱚᱠᱛᱚ ᱨᱮᱱᱟᱜ ᱯᱚᱨᱤᱥᱛᱷᱤᱛᱤ ᱫᱚ᱾ ᱠᱟᱹᱢᱤ ᱟᱡ ᱮ ᱠᱟᱹᱢᱤᱭᱟ᱾ ᱱᱚᱣᱟ ᱡᱟᱦᱟᱸ ᱛᱤᱱᱟᱹᱜ ᱵᱚᱱ ᱞᱟᱹᱭ ᱨᱮᱦᱚᱸ, ᱚᱱᱟᱜᱮ ᱚᱱᱟ ᱚᱱᱚᱬᱦᱮ ᱨᱮ ᱥᱟᱵ ᱨᱟᱠᱟᱵ ᱟᱠᱟᱱᱟ᱾ ᱚᱱᱟ ᱚᱱᱚᱬᱦᱮ ᱵᱷᱤᱛᱤᱨ ᱨᱮ ᱟᱹᱰᱤ ᱟᱹᱰᱤ ᱥᱟᱨᱦᱟᱣ ᱩᱯᱮᱱ ᱦᱮᱢᱵᱨᱚᱢ᱾ ᱟᱫᱚ ᱱᱤᱛᱚᱜ ᱫᱚ ᱞᱟᱦᱟ ᱥᱮᱫ ᱵᱚᱱ ᱪᱟᱞᱟᱣ ᱤᱫᱤᱭᱟ᱾ ᱢᱟᱱᱚᱛᱟᱱ ᱡᱟᱸᱫᱨᱮᱞ ᱵᱮᱥᱨᱟ, ᱨᱚᱢᱮᱥ ᱦᱮᱢᱵᱨᱚᱢ ᱵᱟᱸᱠᱩᱲᱟ ᱠᱷᱚᱱᱟᱜ᱾ ᱩᱱᱤ ᱫᱚ ᱫᱷᱚᱨᱚᱢ ᱥᱟᱨᱛᱤ ᱠᱷᱮᱨᱣᱟᱞ᱾ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱᱟᱜ ᱜᱩᱱ ᱢᱟᱱᱟᱣ ᱡᱚᱦᱟᱨ᱾ ᱛᱮᱦᱮᱧᱟᱜ ᱤᱧᱟᱹᱜ ᱚᱱᱚᱬᱦᱮ ᱫᱷᱚᱨᱚᱢ ᱫᱚᱨᱚᱫᱤ ᱠᱷᱮᱨᱣᱟᱞ᱾ ᱟᱢ ᱫᱚ ᱥᱟᱶᱛᱟᱢ ᱥᱟᱯᱷᱟᱭ, ᱡᱟᱹᱛᱤ ᱫᱷᱚᱨᱚᱢᱮᱢ ᱨᱚᱯᱷᱟᱭ, ᱟᱢ ᱜᱮᱛᱚ ᱥᱩᱥᱟᱹᱨᱤᱭᱟᱹ ᱠᱩᱭᱟᱹ ᱟᱸᱫᱷᱟ ᱯᱟᱹᱛᱭᱟᱹᱢ ᱥᱟᱦᱟᱭ᱾ ᱞᱳᱵᱷ ᱞᱟᱞᱚᱪᱮᱢ ᱥᱟᱦᱟ ᱜᱤᱰᱤ, ᱦᱚᱲᱟᱜ ᱟᱱᱟᱴ ᱨᱮᱢ ᱫᱟᱹᱲ ᱤᱫᱤ, ᱞᱤᱪᱟᱹᱲᱚᱜ ᱠᱟᱱ ᱠᱤᱥᱟᱹᱲ ᱞᱟᱹᱜᱤᱫ ᱡᱟᱹᱛᱤ ᱥᱟᱶᱛᱟᱢ ᱞᱟᱦᱟ ᱤᱫᱤ᱾ ᱚᱲᱟᱜ ᱨᱮ ᱦᱮᱪᱚᱝ ᱵᱟᱹᱱᱩᱜ ᱡᱚᱢ, ᱦᱚᱲᱟᱜ ᱦᱚᱦᱚ ᱠᱟᱛᱷᱟ ᱫᱚᱢ ᱟᱸᱡᱚᱢ, ᱮᱱᱦᱚᱸ ᱩᱠᱩ ᱫᱟᱱᱟᱝ ᱥᱤᱲᱤᱡ ᱠᱟᱛᱷᱟ ᱮᱜᱮᱨᱮᱢ ᱡᱚᱢ᱾ ᱢᱟᱹᱱᱢᱤ ᱵᱷᱟᱹᱞᱟᱹᱭ ᱨᱮ ᱢᱮᱱᱟᱢ ᱪᱷᱩᱴᱟᱹᱣ, ᱠᱷᱮᱨᱣᱟᱞ ᱵᱟᱠᱷᱳᱞ ᱨᱮ ᱪᱤᱨᱮᱢ ᱩᱰᱟᱹᱣ᱾ ᱚᱠᱚᱭ ᱟᱢᱟᱜ ᱵᱟᱹᱲᱤᱡ ᱚᱠᱟ ᱯᱟᱸᱡᱟ ᱠᱟᱛᱮ ᱠᱚ ᱩᱴᱠᱟᱹᱣ᱾ ᱚᱱᱚᱞ ᱠᱚᱵᱤ ᱵᱟᱢ ᱵᱚᱛᱚᱨᱚᱜ, ᱛᱟᱲᱟᱢ ᱰᱟᱦᱟᱨ ᱨᱮᱢ ᱥᱚᱱᱛᱚᱨᱚᱜ᱾ ᱜᱚᱲᱚ ᱜᱚᱯᱚᱲᱚ ᱡᱟᱹᱛ ᱵᱟᱧᱪᱟᱣ ᱨᱮ ᱚᱰᱟᱣ ᱟᱠᱟᱫᱟᱢ ᱚᱱᱛᱚᱨ ᱦᱚᱸ᱾ ᱱᱟᱪᱟᱨ ᱛᱤᱨᱞᱟᱹᱢ ᱥᱟᱵ ᱵᱤᱨᱤᱫᱮ, ᱵᱟᱧᱪᱟᱜ ᱰᱟᱦᱟᱨᱮᱢ ᱩᱫᱩᱜ ᱟᱫᱮ᱾ ᱠᱟᱭᱟ ᱦᱚᱲᱟᱜ ᱫᱟᱭᱟ ᱵᱟᱹᱱᱩᱜ, ᱟᱢ ᱠᱚ ᱫᱩᱥᱟᱹᱣ ᱢᱮᱜᱮ᱾ ᱚᱠᱚᱭ ᱛᱤᱨᱮ ᱧᱤᱫᱟᱹ ᱧᱩᱛᱟᱹ ᱦᱚᱦᱚᱣᱟᱢ ᱨᱮ ᱦᱚᱨᱚᱜ ᱪᱷᱩᱭᱛᱟᱹ ᱡᱩᱛᱟᱹ, ᱟᱠᱟᱵ ᱥᱟᱠᱟᱵ ᱠᱟᱢᱥᱟᱣ ᱟᱛᱮ ᱜᱚᱲᱚ ᱟᱢ ᱩᱛᱟᱹ ᱥᱩᱛᱟᱹ᱾ ᱦᱟᱴ ᱯᱟᱛᱟ ᱪᱷᱟᱛᱟ ᱡᱟᱛᱨᱟ ᱴᱟᱺᱰᱤ, ᱦᱚᱲ ᱠᱚ ᱟᱹᱠᱷᱨᱤᱧ ᱯᱟᱹᱣᱨᱟᱹ ᱦᱟᱺᱰᱤ᱾ ᱵᱟᱢ ᱧᱩᱭ ᱡᱚᱴᱮᱫ ᱨᱮᱦᱚᱸ ᱟᱢᱜᱮ ᱢᱟᱛᱟᱞ ᱥᱟᱡᱟᱣ ᱢᱮᱠᱚ ᱟᱹᱰᱤ᱾ ᱥᱟᱯᱲᱟᱣ ᱮᱫᱟᱢ ᱞᱟᱠᱪᱟᱨ ᱟᱠᱷᱲᱟ, ᱡᱤᱭᱟᱹᱲ ᱡᱤᱭᱚᱱ ᱡᱤᱨᱟᱹᱣ ᱵᱷᱟᱠᱨᱟ᱾ ᱥᱤᱠᱷᱱᱟᱹᱛ ᱵᱟᱹᱛᱤ ᱛᱮᱢ ᱟᱨᱥᱟᱞᱮᱫ, ᱟᱞᱚᱢ ᱛᱟᱨᱟ ᱛᱟᱯᱨᱟ᱾ ᱟᱢᱟᱜ ᱵᱮᱱᱟᱣ ᱥᱩᱥᱟᱹᱨ ᱜᱟᱶᱛᱟ, ᱟᱸᱫᱷᱟ ᱯᱟᱹᱛᱭᱟᱹᱣ ᱥᱟᱦᱟ ᱥᱟᱶᱛᱟ, ᱩᱥᱟᱹᱨᱟᱢ ᱡᱩᱢᱤᱫ ᱥᱟᱢᱴᱟᱣ, ᱵᱟᱹᱱᱩᱜ ᱮᱠᱟᱞ ᱵᱷᱟᱶᱛᱟ᱾ ᱦᱟᱺᱰᱤ ᱪᱚᱰᱚᱨ ᱨᱮ ᱞᱟᱡᱟᱣ ᱵᱟᱹᱱᱩᱜ, ᱢᱟᱹᱡᱷᱤ ᱟᱹᱨᱤ ᱨᱮ ᱟᱹᱲᱤᱥ ᱵᱟᱹᱱᱩᱜ, ᱪᱩᱨᱩᱡ ᱪᱟᱨᱪᱟᱣ ᱮᱫᱟᱢ ᱟᱹᱱ ᱟᱹᱨᱤ, ᱡᱟᱹᱛ ᱵᱟᱧᱪᱟᱜ ᱨᱟᱹᱱᱩ᱾ ᱥᱟᱹᱨᱤ ᱫᱷᱚᱨᱚᱢ ᱨᱮ ᱢᱮᱱᱟᱜ ᱯᱟᱹᱛᱭᱟᱹᱣ, ᱪᱟᱵᱟᱭ ᱞᱟᱹᱜᱤᱫ ᱦᱚᱲ ᱠᱚ ᱡᱷᱩᱴᱭᱟᱹᱣ, ᱢᱟᱨᱟᱝ ᱵᱩᱨᱩ ᱡᱟᱦᱮᱨ ᱟᱭᱳ ᱵᱮᱜᱚᱨ ᱮᱴᱟᱜ ᱵᱟᱝ ᱮᱢ ᱦᱟᱹᱛᱭᱟᱹᱣ᱾ ᱨᱮᱸᱜᱮᱡ ᱦᱚᱲᱮᱢ ᱜᱚᱲᱚ ᱟᱠᱚ, ᱮᱛᱚᱢ ᱠᱚᱭᱮᱢ ᱥᱟᱦᱟᱭ ᱛᱟᱠᱚ, ᱟᱢᱟᱜ ᱫᱩᱠ ᱥᱩᱠ ᱨᱮ ᱜᱚᱸᱥᱟᱭ ᱥᱤᱨᱡᱚᱱᱤᱭᱟᱹ ᱫᱟᱲᱮ ᱮᱢᱟᱢᱟ ᱠᱚ᱾ ᱫᱷᱚᱨᱚᱢ ᱡᱤᱭᱟᱹᱣ ᱩᱱᱩᱭᱦᱟᱹᱨ, ᱡᱟᱹᱛᱤ ᱥᱟᱶᱛᱟᱢ ᱥᱩᱥᱟᱹᱨ, ᱢᱟᱹᱱᱢᱤ ᱞᱮᱠᱟ ᱢᱟᱹᱱᱢᱤ ᱞᱟᱹᱜᱤᱫ ᱥᱚᱨᱮᱥ ᱜᱮᱛᱟᱢ ᱵᱤᱪᱟᱹᱨ᱾ ᱱᱟᱜᱟᱢ ᱛᱟᱢᱮᱢ ᱫᱤᱥᱟᱹ ᱨᱚᱦᱚᱭ, ᱟᱜᱟᱢ ᱞᱟᱹᱜᱤᱫ ᱮᱢ ᱦᱟᱹᱨ ᱦᱚᱦᱚᱭ᱾ ᱫᱷᱟᱹᱨᱛᱤ ᱡᱟᱠᱟᱛ ᱥᱟᱱᱛᱟᱲ ᱩᱯᱨᱩᱢ ᱚᱞ ᱛᱚᱞ ᱠᱟᱛᱮᱢ ᱫᱚᱦᱚᱭ᱾ ᱢᱮᱱᱟᱜ ᱯᱟᱹᱨᱥᱤ ᱯᱚᱦᱟ ᱚᱞ ᱪᱤᱠᱤ, ᱵᱟᱦᱟ ᱯᱷᱩᱴᱮᱞᱚᱜ ᱠᱟᱱ ᱞᱤᱠ ᱞᱤᱠᱤ᱾ ᱟᱞᱚᱢ ᱴᱚᱸᱜᱮᱡ ᱦᱚᱪᱚᱭ, ᱡᱚ ᱵᱤᱞᱤ ᱢᱮ ᱨᱟᱥᱟ ᱪᱮᱬᱮᱢ ᱞᱤᱯᱤ᱾ ᱫᱷᱚᱨᱚᱢ ᱩᱢᱩᱞ ᱡᱟᱦᱮᱨ ᱦᱮᱢᱟᱞ, ᱠᱷᱮᱨᱣᱟᱞ ᱡᱟᱹᱛᱮᱢ ᱟᱨᱣᱟᱞ᱾ ᱟᱢᱜᱮ ᱥᱩᱥᱟᱹᱨᱤᱭᱟᱹ, ᱞᱟᱹᱣᱲᱤᱭᱟᱹ, ᱫᱷᱚᱨᱚᱢ ᱫᱚᱨᱚᱫᱤ ᱠᱷᱮᱨᱣᱟᱞ, ᱫᱷᱚᱨᱚᱢ ᱫᱚᱨᱚᱫᱤ ᱠᱷᱮᱨᱣᱟᱞ᱾ ᱡᱚᱦᱟᱨ᱾ ᱫᱷᱚᱨᱚᱢ ᱫᱚᱨᱚᱫᱤ ᱠᱷᱮᱨᱣᱟᱞ, ᱱᱚᱣᱟ ᱚᱱᱚᱬᱦᱮ ᱯᱟᱲᱦᱟᱣ ᱟᱸᱡᱚᱢᱟᱫ ᱵᱚᱱᱟᱭ ᱪᱟᱸᱫᱽᱨᱮᱞ ᱵᱮᱥᱨᱟ᱾ ᱛᱚ ᱱᱚᱣᱟ ᱚᱱᱚᱬᱦᱮ ᱟᱹᱰᱤ ᱱᱟᱯᱟᱭ ᱜᱮ ᱦᱩᱭ ᱟᱠᱟᱱᱟ, ᱥᱟᱨᱦᱟᱣ ᱪᱟᱞᱟᱭ ᱜᱮ ᱦᱩᱭᱩᱜ ᱠᱟᱱᱟ᱾ ᱛᱚ ᱱᱚᱝᱠᱟ ᱜᱮ ᱟᱨᱦᱚᱸ ᱛᱟᱭᱚᱢ ᱫᱟᱨᱟᱢ ᱫᱤᱱ ᱨᱮ ᱥᱮᱴᱮᱨᱚᱜ ᱛᱟᱵᱚᱱ ᱢᱮ᱾ ᱱᱚᱣᱟ ᱟᱠᱷᱲᱟ ᱟᱢ ᱞᱟᱹᱜᱤᱫ ᱛᱮ ᱮᱱᱛᱮᱫ ᱡᱷᱤᱡ ᱨᱮ ᱛᱟᱦᱮᱱᱟ ᱫᱩᱣᱟᱹᱨ, ᱪᱟᱸᱫᱽᱨᱮᱞ ᱵᱮᱥᱨᱟ᱾ ᱦᱮᱡ ᱥᱮᱴᱮᱨᱚᱜ ᱛᱟᱵᱚᱱ ᱢᱮ ᱛᱟᱭᱚᱢ ᱫᱟᱨᱟᱢ ᱫᱤᱱ ᱨᱮ, ᱱᱚᱣᱟ ᱱᱮᱦᱚᱨ ᱛᱟᱦᱮᱱ ᱠᱟᱱᱟ᱾ ᱱᱤᱛᱚᱜ ᱫᱚ ᱟᱵᱚᱱ ᱢᱟᱱᱚᱛᱟᱱ ᱥᱚᱵᱷᱟᱨᱟᱢ ᱠᱤᱥᱠᱩ, ᱵᱟᱱᱫᱩᱣᱟᱱ ᱯᱩᱨᱩᱞᱤᱭᱟᱹ ᱠᱷᱚᱱᱮ ᱟᱵᱚᱱ ᱴᱷᱮᱱᱮ ᱥᱮᱴᱮᱨᱚᱜᱼᱟ᱾ ᱟᱨ ᱩᱱᱤᱭᱟᱜ ᱚᱱᱚᱬᱦᱮ ᱫᱚ ᱰᱷᱤᱯ ᱨᱮᱭᱟᱜ ᱥᱟᱨᱮᱡ ᱱᱟᱜᱟᱢ᱾ ᱰᱷᱤᱯ ᱨᱮᱭᱟᱜ ᱥᱟᱨᱮᱡ ᱱᱟᱜᱟᱢ, ᱱᱚᱣᱟ ᱚᱱᱚᱬᱦᱮ ᱟᱵᱚᱱᱮ ᱯᱟᱲᱦᱟᱣ ᱟᱸᱡᱚᱢ ᱟᱵᱚᱱᱟ ᱟᱭᱟᱜ ᱚᱱᱚᱬᱦᱮ ᱠᱷᱚᱱ, ᱢᱟᱱᱚᱛᱟᱱ ᱥᱚᱵᱷᱟᱨᱟᱢ ᱠᱤᱥᱠᱩ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ, ᱥᱩᱛᱨᱮᱛ ᱟᱨ ᱥᱟᱱᱟᱢ ᱨᱟᱹᱥᱤᱭᱟᱹ ᱠᱚ ᱜᱩᱱ ᱢᱟᱱᱟᱣ ᱡᱚᱦᱟᱨ᱾ ᱚᱱᱟ ᱥᱟᱶᱛᱮ ᱥᱮᱴᱮᱨ ᱟᱠᱟᱱ ᱥᱮ ᱟᱸᱡᱚᱢᱮᱫ ᱱᱚᱣᱟ ᱟᱠᱷᱲᱟ ᱠᱟᱱ ᱠᱚ ᱤᱧᱟᱹᱜ ᱢᱟᱱᱚᱛ ᱡᱚᱦᱟᱨ᱾ ᱤᱧᱟᱹᱜ ᱚᱞ ᱚᱱᱚᱬᱦᱮ ᱧᱩᱛᱩᱢ ᱰᱷᱤᱯ ᱨᱮᱭᱟᱜ ᱥᱟᱨᱮᱡ ᱱᱟᱜᱟᱢ ᱤᱧ ᱟᱸᱡᱚᱢ ᱟᱵᱚᱱ ᱠᱟᱱᱟ᱾ ᱥᱟᱹᱢᱩᱫ ᱰᱷᱤᱯ ᱨᱮᱭᱟᱜ ᱦᱟᱲᱟᱢ ᱫᱟᱨᱮ ᱰᱚᱸᱜᱚᱨ ᱱᱤᱛ ᱦᱚᱸ ᱧᱮᱞ ᱞᱮᱠᱷᱟᱱ ᱡᱤᱨᱟᱹᱣ ᱟᱠᱟᱱ ᱟᱭᱢᱟ ᱩᱭᱦᱟᱹᱨ ᱦᱤᱡᱩᱜᱼᱟ᱾ ᱦᱳᱭᱛᱳ ᱱᱟᱦᱟᱪᱟᱨ ᱠᱚᱪᱞᱚᱱ ᱨᱮᱭᱟᱜ ᱱᱟᱜᱟᱢ ᱦᱟᱹᱲᱩᱵ ᱛᱮ ᱟᱭᱟᱜ ᱠᱮᱴᱮᱡ ᱪᱤᱢᱚᱲ ᱢᱟᱡᱽ ᱠᱷᱟᱹᱛᱩᱣᱟᱹ ᱟᱠᱟᱱᱟ᱾ ᱦᱩᱭᱩᱜ ᱠᱟᱱᱟ᱾ ᱦᱮᱞᱳ, ᱤᱧᱟᱹᱜ ᱠᱟᱛᱷᱟ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱦᱮᱸ, ᱟᱸᱡᱚᱢᱚᱜ ᱠᱟᱱᱟ᱾ ᱦᱮᱸ, ᱱᱮᱴ ᱨᱮᱭᱟᱜ ᱠᱟᱹᱴᱤᱡ ᱯᱨᱚᱵᱞᱮᱢ ᱦᱩᱭᱩᱜ ᱠᱟᱱᱟ᱾ ᱟᱭᱳ ᱢᱤᱥᱨᱟᱦᱟᱜ ᱦᱚᱲᱢᱚ ᱪᱤᱨᱟᱹ ᱡᱚᱢ ᱚᱠᱛᱮ ᱦᱳᱭᱛᱳ ᱠᱚᱲᱟᱢ ᱞᱚ ᱞᱮᱱᱟ᱾ ᱞᱟᱡᱟᱣ ᱛᱮ ᱵᱮᱫ ᱞᱮᱫᱟᱭ ᱢᱮᱫᱦᱟ᱾ ᱥᱮᱱᱴᱤᱱᱟᱞᱤ ᱪᱮᱛᱟᱱ ᱱᱤᱨᱤᱜᱷᱤᱱ ᱱᱟᱦᱟᱪᱟᱨ ᱜᱚᱜ ᱫᱚᱦᱚ ᱟᱠᱟᱫᱟᱭ ᱦᱚᱲᱢᱚ ᱨᱮ᱾ ᱱᱤᱛ ᱨᱮᱱ ᱤᱛᱟᱹ ᱦᱳᱭᱛᱳ ᱵᱟᱲᱟᱭᱟᱭ ᱞᱟᱹᱭ ᱪᱟᱞ ᱦᱮᱡ ᱟᱠᱟᱱ ᱥᱮᱫᱟᱭ ᱨᱮᱭᱟᱜ ᱢᱟᱱᱛᱟᱨ᱾ ᱵᱟᱦᱨᱮ ᱦᱚᱲ ᱫᱚ ᱠᱩᱞ ᱠᱷᱚᱱ ᱦᱚᱸᱠᱚ ᱵᱚᱛᱚᱨᱟᱱ, ᱜᱚᱜᱚᱡ ᱞᱟᱹᱜᱤᱫ ᱜᱮᱠᱚ ᱦᱤᱡᱩᱜᱼᱟ᱾ ᱵᱟᱝ ᱵᱚᱱ ᱵᱚᱞᱚ ᱦᱚᱪᱚ ᱠᱚᱣᱟ ᱵᱟᱹᱭᱨᱤ ᱠᱚ, ᱵᱟᱝᱠᱷᱟᱱ ᱵᱚᱱ ᱱᱤᱯᱩᱡᱚᱜᱼᱟ᱾ ᱵᱟᱝ ᱵᱚ ᱦᱟᱛᱟᱣ ᱛᱟᱠᱚᱣᱟ ᱪᱮᱫ ᱦᱚᱸ, ᱛᱟᱦᱮᱱᱟᱵᱚ ᱟᱵᱚ ᱞᱮᱠᱟ᱾ ᱫᱤᱥᱟᱹᱭ ᱢᱟᱵᱚ ᱥᱮᱫᱟᱭ ᱠᱟᱛᱷᱟ᱾ ᱵᱟᱹᱭᱨᱤ ᱫᱚᱠᱚ ᱥᱮᱛᱟ ᱞᱮᱠᱟᱱᱟ, ᱵᱟᱹᱭᱨᱤ ᱫᱚᱠᱚ ᱛᱟᱹᱨᱩᱵ ᱞᱮᱠᱟᱱᱟ, ᱜᱚᱡ ᱪᱟᱵᱟ ᱞᱟᱹᱜᱤᱫ ᱠᱚ ᱱᱚᱲᱟᱣᱮᱫ ᱵᱚᱱᱟ᱾ ᱱᱚᱣᱟ ᱜᱮ ᱟᱠᱚᱣᱟᱜ ᱥᱚᱱᱛᱚᱨ ᱢᱟᱱᱛᱟᱨ᱾ ᱚᱱᱟᱛᱮ ᱱᱤᱛ ᱦᱚᱸ ᱥᱟᱨ ᱠᱚ ᱟᱲᱟᱜᱟ, ᱵᱟᱹᱭᱨᱤ ᱠᱚ ᱧᱮᱞᱛᱮ ᱥᱟᱨ ᱥᱟᱨ᱾ ᱛᱟᱦᱮᱸ ᱟᱪᱚ ᱟᱠᱚ ᱯᱮᱥᱮ ᱦᱳ, ᱟᱠᱚ ᱞᱮᱠᱟ ᱥᱮᱱᱴᱤᱱᱟᱞ ᱰᱷᱤᱯ ᱨᱮᱱ ᱥᱮᱱᱴᱤᱱᱮᱞᱤ ᱫᱚ᱾ ᱢᱮᱱᱟᱜᱼᱟ ᱦᱳ ᱩᱱᱠᱩ ᱴᱷᱮᱱ ᱫᱷᱟᱹᱨᱛᱤ ᱨᱮᱭᱟᱜ ᱥᱚᱨᱮᱥ ᱱᱟᱜᱟᱢ᱾ ᱢᱮᱱᱟᱜ ᱛᱟᱠᱚᱣᱟ ᱜᱚ ᱯᱟᱹᱨᱥᱤ, ᱢᱮᱱᱟᱜ ᱛᱟᱠᱚᱣᱟ ᱞᱟᱠᱪᱟᱨ᱾ ᱚᱱᱟ ᱞᱟᱠᱪᱟᱨ ᱜᱮ ᱯᱟᱞᱮᱫ ᱠᱤᱥᱟᱹᱲᱟᱱ᱾ ᱯᱟᱞᱮᱫ ᱠᱚ ᱪᱟᱨᱪᱟᱣᱮᱫ ᱜᱮ ᱥᱮᱫᱟᱭ ᱨᱮᱦᱮᱫ, ᱚᱞᱮᱫ ᱜᱮᱠᱚ ᱢᱟᱨᱮ ᱱᱟᱜᱟᱢ᱾ ᱛᱟᱦᱮᱸ ᱚᱪᱚ ᱟᱠᱚ ᱯᱮᱥᱮ ᱦᱳ, ᱟᱠᱚ ᱞᱮᱠᱟ ᱥᱮᱱᱴᱤᱱᱟᱞ ᱰᱷᱤᱯ ᱨᱮᱱ ᱥᱮᱱᱴᱤᱱᱮᱞᱤ ᱫᱚ᱾ ᱫᱷᱟᱹᱨᱛᱤ ᱨᱮᱭᱟᱜ ᱥᱟᱥᱟᱭ ᱰᱷᱤᱯ ᱠᱷᱚᱱ ᱥᱮᱫᱟᱭ ᱱᱟᱜᱟᱢ ᱪᱷᱤᱨᱤ ᱪᱷᱩᱱᱛᱤ ᱱᱤᱯᱩᱡ ᱟᱠᱟᱫᱟᱯᱮ ᱥᱚᱵᱷᱭᱚ ᱥᱚᱥᱚᱱᱚᱜ ᱱᱤᱴᱷᱩᱨ ᱢᱮᱫ ᱛᱮ᱾ ᱱᱤᱯᱩᱡ ᱟᱠᱟᱫᱟᱯᱮ ᱰᱷᱤᱯ ᱨᱮᱭᱟᱜ ᱡᱤᱭᱟᱹᱲ ᱞᱟᱠᱪᱟᱨ ᱫᱷᱚᱨᱚᱢ, ᱪᱷᱤᱨᱤ ᱪᱷᱩᱱᱛᱤ ᱟᱠᱟᱫᱟᱯᱮ ᱡᱤᱣᱤ ᱡᱤᱭᱚᱱ᱾ ᱰᱷᱤᱯ ᱨᱮᱭᱟᱜ ᱦᱟᱥᱟ ᱫᱩᱨᱤᱵ ᱧᱮᱞᱛᱮ ᱢᱮᱫ ᱨᱮ ᱡᱩᱨᱩᱞ, ᱢᱚᱱᱮ ᱨᱮ ᱞᱟᱞᱚᱪ ᱥᱮᱛᱮᱧ ᱟᱠᱟᱫ ᱯᱮᱭᱟ ᱦᱤᱨᱠᱷᱟᱹ ᱜᱮ᱾ ᱥᱚᱥᱚᱱᱚᱜ ᱨᱮ ᱟᱹᱜᱩ ᱵᱷᱟᱱᱛᱮ ᱠᱚᱥᱚᱵ ᱠᱩᱥᱟᱹᱞ ᱟᱛᱮ ᱵᱷᱤᱞᱠᱤ ᱩᱫᱩᱜ ᱯᱮ ᱮᱦᱚᱵ ᱟᱠᱟᱫᱟ᱾ ᱟᱠᱚᱣᱟᱜ ᱚᱛ ᱦᱟᱥᱟ ᱨᱮ ᱟᱠᱚ ᱜᱮ ᱛᱟᱦᱮᱸ ᱚᱪᱚ ᱟᱠᱚ ᱯᱮᱥᱮ ᱦᱳ ᱟᱠᱚ ᱞᱮᱠᱟ᱾ ᱥᱮᱱᱴᱤᱱᱟᱞ ᱨᱮᱱ ᱟᱹᱫᱤᱢ ᱠᱚᱣᱟᱜ ᱢᱚᱢᱚᱭᱚᱛ ᱢᱮᱫᱦᱟ ᱪᱮᱫᱟᱜ ᱯᱮ ᱪᱷᱟᱹᱭᱴᱟᱹᱭᱮᱫᱟ? ᱵᱷᱟᱹᱵᱤᱛᱮᱫ ᱯᱮ ᱪᱮᱫᱟᱜ ᱪᱤᱲᱤᱭᱟᱹᱠᱷᱟᱱᱟ? ᱢᱤᱫ ᱫᱤᱱ ᱟᱞᱚ ᱦᱤᱡᱩᱜ ᱢᱟ ᱚᱱᱟ ᱫᱤᱱ᱾ ᱡᱩᱣᱟᱱᱟ ᱢᱟᱨᱤᱭᱟ ᱞᱮᱠᱟ ᱥᱟᱨᱮᱡ ᱥᱩᱢᱩᱝ ᱥᱮᱱᱴᱤᱱᱮᱞᱤ ᱦᱟᱜ ᱜᱚᱡ ᱦᱚᱲᱢᱚ ᱨᱮ ᱵᱮᱫᱷᱚᱨᱚᱢ ᱧᱩᱛᱩᱢ ᱠᱷᱚᱫᱟ ᱨᱮᱭᱟᱜ ᱫᱤᱱ᱾ ᱛᱟᱦᱮᱸ ᱚᱪᱚ ᱟᱠᱚ ᱯᱮᱥᱮ ᱦᱳ ᱟᱠᱚ ᱞᱮᱠᱟ ᱥᱮᱱᱴᱤᱱᱟᱞ ᱰᱷᱤᱯ ᱨᱮᱱ ᱥᱮᱱᱴᱤᱱᱮᱞᱤ ᱫᱚ᱾ ᱥᱮᱱᱴᱤᱱᱮᱞᱤ ᱫᱚ ᱟᱵᱚᱣᱟᱜ ᱮᱢ ᱧᱩᱛᱩᱢ, ᱦᱟᱯᱮᱱ ᱟᱠᱚᱣᱟᱜ ᱡᱟᱹᱛ ᱧᱩᱛᱩᱢ ᱜᱮ ᱵᱚ ᱧᱩᱢ ᱢᱟ᱾ ᱟᱠᱚᱣᱟᱜ ᱡᱟᱹᱛᱤ, ᱟᱠᱚᱣᱟᱜ ᱫᱷᱚᱨᱚᱢ, ᱟᱠᱚᱣᱟᱜ ᱯᱟᱹᱨᱥᱤ, ᱟᱠᱚᱣᱟᱜ ᱫᱷᱚᱨᱚᱢ ᱟᱞᱚ ᱟᱯᱟᱞ ᱦᱮᱫᱚᱜ ᱛᱟᱠᱚ ᱢᱟ, ᱛᱟᱦᱮᱱ ᱢᱟ ᱥᱟᱹᱨᱤ᱾ ᱛᱟᱦᱮᱸ ᱚᱪᱚ ᱟᱠᱚ ᱯᱮ ᱦᱳ ᱟᱠᱚ ᱞᱮᱠᱟ ᱥᱮᱱᱴᱤᱱᱟᱞ ᱰᱷᱤᱯ ᱨᱮᱱ ᱥᱮᱱᱴᱤᱱᱮᱞᱤ ᱫᱚ᱾ ᱡᱚᱦᱟᱨ ᱜᱮ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱪᱪᱷᱟ, ᱟᱪᱪᱷᱟ᱾ ᱚᱠᱚᱭ ᱦᱚᱸ ᱵᱟᱯᱮ ᱨᱚᱲᱮᱫ ᱫᱚ, ᱟᱫᱚ ᱚᱱᱟ ᱜᱮᱛᱚ ᱪᱮᱫ ᱦᱚᱸ ᱵᱟᱹᱧ ᱵᱩᱡᱷᱟᱹᱣ ᱧᱟᱢ ᱫᱟᱲᱮᱭᱟᱜᱼᱟ᱾ ᱚᱠᱚᱭ ᱦᱚᱸ ᱵᱟᱝ ᱠᱚ ᱤᱭᱟᱹᱜ ᱠᱟᱱ, ᱜᱟᱛᱮ ᱢᱮᱥᱟᱜ ᱠᱟᱱ ᱫᱚ ᱩᱱᱟᱹᱜ ᱤᱧ ᱦᱚᱦᱚ ᱤᱫᱤᱭᱮᱫ ᱫᱚ᱾ ᱵᱟᱝ, ᱵᱟᱝ, ᱫᱟ, ᱢᱤᱭᱩᱴ ᱛᱟᱦᱮᱸ ᱠᱟᱱᱟ, ᱢᱤᱭᱩᱴ ᱛᱟᱦᱮᱸ ᱠᱟᱱᱟ᱾ ᱢᱟ ᱱᱤᱛᱚᱜ ᱨᱚᱲ᱾ ᱨᱚᱲ ᱤᱫᱟᱹᱧ ᱛᱚ, ᱱᱤᱛᱚᱜ ᱫᱚ ᱱᱩᱭ ᱢᱟᱱᱚᱛᱟᱱ ᱡᱚᱜᱚᱱᱱᱟᱛᱷ ᱥᱚᱨᱮᱱ, ᱡᱚᱜᱚᱱᱱᱟᱛᱷ ᱥᱚᱨᱮᱱ ᱠᱟᱡᱚᱞᱤ᱾ ᱤᱧᱟᱹᱜ ᱩᱭᱦᱟᱹᱨ ᱫᱚ ᱚᱠᱟᱨᱮ? ᱥᱟᱱᱟᱢ ᱠᱚ ᱡᱚᱦᱟᱨ᱾ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱢᱟᱱᱚᱛ ᱡᱚᱦᱟᱨ᱾ ᱛᱮᱦᱮᱧ ᱡᱟᱦᱟᱸ ᱚᱱᱚᱬᱦᱮᱧ ᱯᱟᱲᱦᱟᱣ ᱞᱟᱹᱜᱤᱫᱚᱜ ᱠᱟᱱᱟ, ᱚᱱᱟ ᱨᱮᱱᱟᱜ ᱧᱩᱛᱩᱢ ᱫᱚ ᱫᱷᱟᱹᱨᱛᱤ ᱦᱟᱲᱟᱢᱚᱜ ᱠᱟᱱᱟ᱾ ᱦᱚᱨᱛᱮ ᱛᱟᱲᱟᱢ ᱛᱟᱲᱟᱢ ᱛᱮ ᱦᱚᱴᱚᱜ ᱠᱚᱪᱮ ᱠᱟᱛᱮ ᱛᱟᱭᱚᱢ ᱥᱮᱫ ᱱᱟᱥᱮᱱᱟᱜ ᱞᱟᱹᱜᱤᱫ ᱠᱚᱭᱚᱜ ᱨᱩᱣᱟᱹᱲ᱾ ᱵᱩᱡᱷᱟᱹᱣ ᱮᱫᱟ ᱯᱮ ᱩᱰᱜᱟᱹ ᱫᱟᱹᱥᱩ ᱪᱟᱢᱩ, ᱱᱚᱣᱟ ᱠᱷᱟᱹᱛᱤᱨ ᱜᱮ ᱵᱮᱲᱟᱭ ᱧᱮᱞᱚᱜ ᱠᱟᱱᱟ ᱟᱨᱟᱜ᱾ ᱱᱚᱣᱟ ᱠᱷᱟᱹᱛᱤᱨ ᱜᱮ ᱥᱟᱱᱟᱢ ᱠᱟᱹᱢᱤ ᱠᱟᱹᱥᱱᱤ ᱦᱤᱲᱤᱧ ᱠᱟᱛᱮ ᱱᱟᱥᱮ ᱱᱟᱥᱮ ᱵᱷᱟᱵᱽᱱᱟ ᱤᱧ ᱨᱤᱠᱟᱹᱭᱮᱫᱟ᱾ ᱪᱮᱫ ᱟᱹᱧ ᱠᱟᱱᱟ ᱢᱟᱸᱡᱟᱱ ᱨᱮᱱᱟᱜ ᱦᱟᱹᱥᱩᱨ ᱵᱮᱲᱟ? ᱟᱯᱮ ᱫᱚ ᱱᱚᱣᱟ ᱠᱚᱯᱮ ᱵᱩᱡᱷᱟᱹᱣ ᱧᱟᱢᱟ ᱥᱮ ᱵᱟᱝ? ᱢᱟᱸᱡᱟᱱ ᱨᱮᱱᱟᱜ ᱦᱟᱹᱥᱩᱨᱚᱜ ᱵᱮᱲᱟ ᱛᱟᱞᱟᱨᱮ ᱛᱮᱦᱮᱧ ᱦᱚᱸᱯᱮ ᱯᱟᱸᱡᱟᱭᱮᱫᱟ ᱛᱤᱠᱤᱱ ᱨᱮᱭᱟᱜ ᱛᱟᱨᱟᱥ᱾ ᱤᱧ ᱫᱚ ᱠᱚᱭᱚᱜ ᱟᱠᱟᱫ ᱠᱚᱭᱚᱜ ᱠᱟᱛᱮᱧ ᱧᱮᱞᱟ, ᱚᱠᱛᱚ ᱱᱟᱹᱭ ᱨᱮ ᱦᱟᱹᱥᱩᱨᱚᱜ ᱵᱮᱲᱟᱭ ᱨᱤᱫᱚᱜ ᱠᱟᱱᱟ᱾ ᱩᱢᱮᱨ ᱵᱟᱹᱲᱛᱤ ᱟᱠᱟᱱ ᱟᱭᱢᱟ ᱢᱟᱹᱱᱢᱤᱭᱟᱜ, ᱩᱢᱮᱨ ᱵᱟᱹᱲᱛᱤ ᱟᱠᱟᱱ ᱟᱭᱢᱟ ᱫᱷᱟᱹᱨᱛᱤ ᱨᱮᱱᱟᱜ ᱥᱟᱱᱟᱢ ᱞᱮᱠᱟᱱ ᱠᱤᱨᱭᱟᱹ ᱦᱤᱲᱤᱧ ᱠᱟᱛᱮ ᱛᱮᱦᱮᱧ ᱫᱷᱟᱹᱨᱛᱤ ᱱᱟᱦᱟᱜ ᱵᱟᱹᱭ ᱵᱟᱹᱭ ᱛᱮ ᱦᱟᱲᱟᱢ ᱤᱫᱤᱜ ᱠᱟᱱᱟ᱾ ᱡᱚᱦᱟᱨ ᱜᱮ᱾ ᱡᱚᱜᱚᱱᱱᱟᱛᱷ ᱥᱚᱨᱮᱱ ᱠᱟᱡᱚᱞᱤ, ᱦᱟᱱᱮ ᱮᱱᱟᱝ ᱠᱷᱚᱱ ᱱᱩᱭ ᱫᱚ ᱟᱵᱚᱱᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱢᱮᱱᱟᱭ ᱟᱠᱟᱫ ᱜᱮ ᱢᱮᱱᱟᱭᱟ, ᱱᱤᱛ ᱦᱚᱸ ᱢᱮᱱᱟᱭᱟ᱾ ᱛᱚ ᱩᱱᱤ ᱛᱮᱦᱮᱧ ᱚᱱᱚᱬᱦᱮ ᱡᱟᱦᱟᱸᱭ ᱫᱷᱟᱹᱨᱛᱤ ᱦᱟᱲᱟᱢᱚᱜ ᱠᱟᱱᱟ, ᱚᱱᱟ ᱮᱱᱟᱝ ᱨᱮᱜᱮᱧ ᱞᱟᱹᱭ ᱠᱟᱫᱟ ᱱᱟᱝ, ᱟᱫᱚ ᱚᱱᱟ ᱫᱚ ᱫᱚᱥᱨᱟ ᱠᱟᱨ ᱛᱮᱫᱚ ᱟᱫᱚ ᱵᱟᱹᱧ ᱞᱟᱹᱭᱟ ᱱᱟᱝ᱾ ᱚᱱᱟ ᱨᱮᱱᱟᱜ ᱵᱟᱠᱷᱨᱟ ᱛᱮ ᱡᱮ ᱦᱟᱲᱟᱢᱚᱜ ᱠᱟᱱᱟ, ᱚᱱᱟ ᱢᱟᱛᱚ ᱚᱠᱚᱭ ᱦᱚᱸ ᱵᱚᱭᱚᱥ ᱫᱚ ᱵᱟᱵᱚᱱ ᱩᱭᱦᱟᱹᱨ ᱵᱷᱟᱵᱽᱱᱟ ᱟᱠᱟᱫᱟ, ᱥᱮ ᱚᱱᱟ ᱨᱮᱱᱟᱜ ᱵᱚᱭᱚᱥ ᱫᱚ ᱵᱟᱝ, ᱛᱟᱹᱣ ᱨᱮᱦᱚᱸ ᱚᱱᱚᱬᱦᱤᱭᱟᱹ ᱟᱭᱟᱜ ᱠᱚᱞᱯᱚᱱᱟ ᱡᱚᱜᱚᱛ ᱠᱷᱚᱱ ᱡᱟᱦᱟᱸ ᱦᱟᱲᱟᱢᱚᱜ ᱠᱟᱛᱷᱟᱭ ᱞᱟᱹᱭ ᱟᱸᱡᱚᱢᱟᱫ ᱵᱚᱱᱟ, ᱛᱚ ᱚᱱᱟ ᱫᱚ ᱟᱹᱰᱤ ᱤᱭᱟᱹ ᱨᱮᱱᱟᱜ ᱠᱟᱛᱷᱟ ᱜᱮ, ᱥᱟᱨᱦᱟᱣᱟᱱᱟᱜ ᱠᱟᱛᱷᱟ ᱜᱮ ᱠᱟᱱᱟ᱾ ᱢᱟ ᱮᱱᱠᱷᱟᱱ ᱥᱟᱨᱦᱟᱣ ᱜᱮ ᱡᱚᱜᱚᱱᱱᱟᱛᱷ ᱥᱚᱨᱮᱱ᱾ ᱱᱤᱛᱚᱜ ᱫᱚ ᱟᱵᱚᱱ ᱰᱚᱠᱴᱚᱨ ᱠᱚᱠᱚᱭ ᱡᱩᱜᱤ ᱵᱚᱱ ᱦᱚᱦᱚᱣᱟᱭᱟ᱾ ᱠᱚᱠᱚᱭ ᱡᱩᱜᱤ ᱢᱮᱱᱟᱭ ᱛᱟᱵᱚᱱ ᱠᱷᱟᱱ ᱟᱵᱚᱱᱟᱜ ᱟᱠᱷᱲᱟ ᱥᱟᱶᱛᱮ ᱜᱟᱛᱮ, ᱛᱟᱦᱞᱮ ᱩᱱᱤ ᱟᱵᱚᱱ ᱴᱷᱮᱱᱮ ᱜᱟᱛᱮ ᱢᱮᱥᱟ ᱞᱟᱹᱜᱤᱫ ᱤᱧ ᱱᱮᱦᱚᱨᱟᱭ ᱠᱟᱱᱟ᱾ ᱰᱚᱠᱴᱚᱨ ᱠᱚᱠᱚᱭ ᱡᱩᱜᱤ, ᱤᱧᱟᱹᱜ ᱟᱹᱭᱫᱟᱹᱨ ᱫᱚ ᱚᱠᱟᱨᱮ? ᱟᱭᱟᱜ ᱚᱱᱚᱬᱦᱮ, ᱤᱧᱟᱹᱜ ᱟᱹᱭᱫᱟᱹᱨ ᱫᱚ ᱚᱠᱟᱨᱮ? ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱚᱛ ᱡᱟᱯᱟᱜ ᱰᱚᱵᱚᱜ ᱡᱚᱦᱟᱨ᱾ ᱥᱟᱶᱛᱟ ᱥᱟᱜᱟᱲ ᱫᱚ ᱜᱩᱰᱨᱟᱹᱜᱼᱟ, ᱛᱤᱨᱞᱟᱹ ᱦᱚᱯᱚᱱ, ᱠᱚᱲᱟ ᱦᱚᱯᱚᱱ, ᱟᱭᱳ ᱠᱚ ᱟᱨ ᱵᱟᱵᱟ ᱠᱚ ᱛᱟᱹᱨᱤ ᱨᱮ᱾ ᱢᱮᱱᱠᱷᱟᱱ ᱤᱧᱟᱹᱜ ᱩᱭᱦᱟᱹᱨ ᱛᱮ ᱟᱭᱳ ᱠᱚᱣᱟᱜ ᱟᱹᱭᱫᱟᱹᱨ ᱱᱤᱛᱚᱜ ᱫᱷᱟᱹᱵᱤᱡ ᱦᱚᱸ ᱩᱱᱟᱹᱜ ᱵᱟᱝ ᱠᱚ ᱧᱟᱢ ᱮᱫᱟ᱾ ᱚᱱᱟ ᱤᱫᱤ ᱠᱟᱛᱮ ᱜᱮ ᱛᱮᱦᱮᱧ ᱤᱧᱟᱹᱜ ᱚᱱᱚᱬᱦᱮ, ᱚᱱᱚᱬᱦᱮ ᱨᱮᱱᱟᱜ ᱧᱩᱛᱩᱢ ᱤᱧᱟᱹᱜ ᱟᱹᱭᱫᱟᱹᱨ ᱫᱚ ᱚᱠᱟᱨᱮ? ᱚᱵᱷᱟᱜᱟ ᱢᱚᱞᱚᱝ, ᱠᱩᱲᱤ ᱜᱤᱫᱽᱨᱟᱹ ᱡᱚᱱᱚᱢ᱾ ᱠᱩᱲᱤ ᱜᱤᱫᱽᱨᱟᱹ ᱡᱚᱱᱚᱢ ᱠᱷᱚᱵᱚᱨ ᱟᱸᱡᱚᱢ ᱛᱮ ᱚᱠᱚᱭ ᱦᱚᱸ ᱵᱟᱝ ᱠᱚ ᱠᱩᱥᱤ ᱥᱟᱹᱛ ᱞᱮᱱᱟ᱾ ᱮᱫᱽᱨᱮ ᱟᱹᱲᱤᱥ ᱠᱚ ᱥᱚᱫᱚᱨ ᱠᱮᱫᱟ᱾ ᱜᱟᱹᱲᱤ ᱢᱚᱞᱚᱝ ᱮᱱᱟ ᱠᱚ᱾ ᱚᱠᱚᱭ ᱠᱚᱫᱚ ᱟᱭᱳ ᱠᱚ ᱫᱩᱥᱟᱹᱣ ᱠᱮᱫᱮᱭᱟ᱾ ᱨᱚᱲ ᱨᱚᱲ ᱛᱮᱠᱚ ᱨᱚᱲ ᱯᱟᱨᱚᱢ ᱠᱮᱫᱟ ᱥᱚᱝᱥᱠᱟᱨ ᱥᱤᱢᱟᱹ᱾ ᱚᱠᱚᱭ ᱠᱚᱫᱚ ᱟᱭᱳ ᱪᱚᱨᱤᱛ ᱨᱮᱠᱚ ᱴᱤᱰᱟᱹᱜ ᱠᱮᱫᱟ ᱠᱩᱠᱞᱤ ᱪᱤᱱᱦᱟᱹ᱾ ᱠᱩᱠᱞᱤ ᱵᱩᱡᱷᱟᱹᱣ ᱤᱧᱟ, ᱠᱩᱲᱤ ᱜᱤᱫᱽᱨᱟᱹ ᱵᱮᱯᱟᱨ ᱨᱮᱫᱚ ᱪᱮᱫᱟᱜ ᱱᱚᱝᱠᱟᱱ ᱟᱹᱨᱤ? ᱠᱚᱲᱟ ᱜᱤᱫᱽᱨᱟᱹ ᱦᱩᱭ ᱞᱮᱱᱠᱷᱟᱱ ᱛᱤᱱᱟᱹᱜ ᱨᱟᱹᱥᱠᱟᱹ ᱥᱟᱹᱲᱤᱨ ᱠᱚᱜᱼᱟ, ᱢᱮᱫᱦᱟ ᱢᱩᱴᱷᱟᱹᱱ ᱨᱮ ᱪᱟᱯᱮ ᱠᱚᱜᱼᱟ ᱥᱟᱹᱜᱩᱱ ᱥᱟᱸᱫᱮᱥ, ᱥᱮᱨᱮᱧ ᱫᱩᱨᱟᱹᱝ ᱛᱟᱞᱟᱛᱮ ᱟᱛᱟᱝ ᱫᱟᱨᱟᱢ ᱠᱮᱭᱟ ᱠᱚ ᱥᱟᱶᱛᱟ ᱵᱟᱠᱷᱳᱞ ᱨᱮ᱾ ᱢᱮᱱᱠᱷᱟᱱ ᱠᱩᱲᱤ ᱜᱤᱫᱽᱨᱟᱹ ᱫᱚ ᱫᱷᱩᱲᱥᱟᱹᱣ ᱢᱚᱞᱚᱝ ᱟᱛᱮ ᱩᱭᱩᱜ ᱮᱱᱟᱭ ᱫᱷᱟᱹᱨᱛᱤ ᱟᱭᱳ ᱠᱚᱞᱮ ᱨᱮ᱾ ᱫᱷᱟᱹᱭ ᱵᱩᱰᱷᱤ ᱧᱩᱛᱩᱢᱮ ᱦᱚᱦᱚ ᱠᱮᱫᱟ ᱢᱚᱬᱮ ᱠᱚ ᱛᱟᱞᱟᱨᱮ, ᱢᱮᱱᱠᱷᱟᱱ ᱧᱩᱛᱩᱢ ᱫᱚ ᱛᱟᱨᱠᱚ ᱠᱟᱛᱮ ᱛᱟᱹᱯᱩᱜ ᱮᱱᱟ ᱟᱯᱟᱛ ᱧᱩᱛᱩᱢ ᱛᱟᱹᱨᱤ ᱨᱮ᱾ ᱢᱮᱱ ᱠᱮᱫᱟ ᱠᱚ ᱯᱷᱟᱱᱱᱟ ᱦᱚᱯᱚᱱ ᱮᱨᱟ᱾ ᱟᱸᱡᱚᱢ ᱠᱟᱛᱮ ᱵᱚᱦᱚᱜ ᱤᱧ ᱛᱤᱨᱩᱵ ᱠᱮᱫᱟ᱾ ᱟᱸᱡᱚᱢ ᱯᱮᱥᱮ, ᱤᱧᱟᱹᱜ ᱦᱚᱸ ᱞᱟᱹᱭ ᱛᱮᱱᱟᱜ ᱢᱮᱱᱟᱜᱼᱟ᱾ ᱠᱩᱠᱞᱤ ᱵᱩᱡᱷᱟᱹᱣᱤᱧ ᱠᱟᱱᱟ, ᱤᱧ ᱫᱩᱧ ᱚᱠᱟᱭᱮᱱᱟ? ᱞᱮᱵᱮᱫ ᱠᱤᱫᱟᱹᱧ ᱱᱟᱣᱟ ᱡᱤᱭᱚᱱ, ᱤᱧ ᱠᱚ ᱜᱚᱝ ᱠᱤᱫᱤᱧᱟ᱾ ᱤᱧ ᱨᱮᱱ ᱟᱯᱟᱵᱟᱨᱮ ᱢᱤᱫ ᱯᱟᱛᱲᱟ ᱫᱟᱠᱟ ᱥᱟᱦᱟ ᱠᱟᱛᱮ ᱡᱟᱞᱟ ᱠᱚ ᱠᱚᱴᱟ ᱯᱷᱟᱨᱪᱟ ᱠᱮᱫᱟ᱾ ᱦᱚᱴᱚᱜ ᱨᱮᱱᱟᱜ ᱟᱥᱤᱫ ᱵᱟᱵᱮᱨ ᱞᱟᱲᱟ ᱠᱟᱛᱮ ᱱᱤᱥᱛᱟᱹᱨ ᱨᱮᱱᱟᱜ ᱠᱚ ᱥᱟᱦᱮᱫ ᱠᱮᱫᱟ᱾ ᱡᱟᱠ ᱵᱟᱵᱟ, ᱟᱯᱚᱫ ᱵᱤᱫᱟᱹᱭᱮᱱᱟ᱾ ᱥᱟᱹᱨᱤᱜᱮ, ᱤᱧ ᱠᱤ ᱟᱯᱚᱫᱤᱧ ᱛᱟᱦᱮᱸ ᱠᱟᱱᱟ ᱵᱩᱠᱟᱹ ᱛᱚᱯᱟ ᱴᱷᱟᱶ ᱟᱯᱟᱵᱟᱨᱮ ᱚᱲᱟᱜ ᱨᱮ? ᱠᱚᱲᱟᱢ ᱯᱚᱥᱟᱜᱚᱜ ᱛᱤᱧᱟ, ᱢᱮᱫ ᱫᱟᱜ ᱡᱚᱨᱚᱜ ᱛᱤᱧᱟ᱾ ᱟᱸᱡᱚᱢ ᱯᱮᱥᱮ, ᱤᱧᱟᱜ ᱦᱚᱸ ᱞᱟᱹᱭ ᱛᱮᱱᱟᱜ ᱢᱮᱱᱟᱜᱼᱟ᱾ ᱠᱩᱠᱞᱤ ᱵᱩᱡᱷᱟᱹᱣᱤᱧ ᱠᱟᱱᱟ, ᱤᱧ ᱫᱚ ᱪᱮᱫᱟᱜ ᱯᱮ ᱟᱹᱲᱤᱥᱤᱧ ᱠᱟᱱᱟ? ᱵᱚᱞᱚᱭᱮᱱᱟᱹᱧ ᱜᱷᱟᱨᱚᱸᱡᱽ ᱥᱟᱥᱚᱱ ᱡᱚᱱᱛᱨᱚ ᱨᱮ᱾ ᱯᱟᱹᱭᱞᱟᱹ ᱨᱮᱜᱮ ᱠᱚᱴᱷᱤᱱ ᱚᱜᱽᱱᱤ ᱯᱚᱨᱤᱠᱠᱷᱟ ᱨᱤᱧ ᱥᱟᱢᱟᱝ ᱮᱱᱟ᱾ ᱡᱟᱸᱜᱟ ᱠᱟᱹᱴᱩᱵ ᱠᱷᱚᱱ ᱵᱚᱦᱚᱜ ᱩᱵ ᱫᱷᱟᱹᱵᱤᱡ ᱨᱩᱯ ᱵᱟᱪᱷᱱᱟᱣ ᱛᱮᱠᱚ ᱥᱤᱞᱢᱤ ᱥᱤᱴᱤᱡ ᱠᱤᱫᱤᱧᱟ᱾ ᱟᱨ ᱜᱩᱱ ᱫᱚᱠᱚ ᱳᱡᱚᱱ ᱠᱮᱫᱟ ᱥᱚᱱᱟ ᱫᱟᱲᱤ ᱨᱮ᱾ ᱢᱮᱱ ᱠᱮᱫᱟ ᱠᱚ, ᱯᱷᱟᱱᱱᱟ ᱵᱟᱹᱦᱩ ᱫᱚ ᱵᱟᱭ ᱯᱷᱟᱨᱪᱟ ᱟᱱᱟᱝ ᱵᱟᱭ ᱪᱚᱨᱚᱠᱟ᱾ ᱫᱟᱲᱟᱝ ᱢᱚᱞᱚᱝ ᱫᱟᱹᱨᱭᱟᱹ ᱞᱩᱴᱤ ᱜᱮᱭᱟᱭ᱾ ᱤᱥᱤᱱ ᱵᱟᱥᱟᱝ ᱨᱮ ᱵᱮᱨᱮᱞ, ᱨᱚᱝᱜᱚ, ᱠᱷᱟᱨᱟ ᱟᱨᱦᱚᱸ ᱮᱢᱟᱱ ᱛᱮᱭᱟᱜ ᱵᱟᱪᱷᱟᱣ ᱵᱟᱪᱷᱟᱣ ᱛᱮᱠᱚ ᱥᱤᱴᱟᱹ ᱠᱤᱫᱤᱧᱟ᱾ ᱢᱩᱪᱟᱹᱫ ᱨᱮᱫᱚ ᱠᱚ ᱢᱮᱱ ᱠᱮᱫᱟ, "ᱯᱷᱟᱱᱱᱟ ᱵᱟᱹᱦᱩ ᱫᱚᱭ ᱯᱟᱹᱲᱦᱩᱣᱟᱹ ᱜᱮᱭᱟ᱾" ᱠᱩᱠᱞᱤ ᱵᱩᱡᱷᱟᱹᱣᱤᱧᱟ, ᱵᱟᱹᱦᱩ ᱮᱨᱟ ᱵᱮᱛᱟᱨ ᱨᱮᱫᱚ ᱢᱚᱪᱟ ᱯᱮ ᱫᱷᱟᱲᱟᱯ ᱠᱮᱫᱟ, ᱠᱚᱲᱟ ᱦᱚᱯᱚᱱ ᱵᱮᱛᱟᱨ ᱨᱮᱫᱚ ᱪᱮᱫ ᱯᱮ ᱢᱮᱱᱟ? ᱢᱮᱱ ᱠᱮᱫᱟ ᱠᱚ, ᱥᱚᱱᱟ ᱨᱮᱱᱟᱜ ᱡᱤᱱᱤᱥ ᱟᱨᱦᱚᱸ ᱠᱚᱪᱮ ᱴᱮᱨᱟ᱾ ᱦᱟᱡᱟᱨ ᱵᱟᱹᱲᱤᱡ ᱨᱚᱲ ᱫᱮᱭᱟ ᱨᱮ ᱜᱩᱜᱩ ᱠᱟᱛᱮ ᱜᱮ ᱥᱚᱝᱥᱟᱨ ᱥᱟᱢᱴᱟᱣ ᱠᱟᱹᱢᱤ ᱨᱤᱧ ᱫᱷᱩᱨᱟᱹᱣ ᱮᱱᱟ᱾ ᱢᱮᱱᱠᱷᱟᱱ ᱚᱠᱚᱭᱟᱜ ᱥᱚᱝᱥᱟᱨ ᱚᱠᱚᱭᱮ ᱥᱟᱢᱴᱟᱣᱟ? ᱡᱟᱦᱟᱸᱭᱟᱜ ᱛᱟᱹᱨᱤ ᱨᱮ ᱟᱞᱟᱠ ᱡᱟᱹᱲᱤ ᱱᱟᱹᱲᱤ ᱞᱮᱠᱟ ᱯᱮ ᱪᱟᱯᱟᱫ ᱰᱷᱟᱝ ᱟᱠᱟᱫᱤᱧᱟ, ᱩᱱᱤ ᱩᱫᱽᱢᱚ ᱡᱩᱣᱟᱹᱱ ᱩᱲᱚᱱ ᱪᱚᱱᱰᱤ ᱟᱠᱟᱴ ᱵᱟᱹᱞᱴᱟᱹ ᱵᱟᱹᱥᱭᱟᱹᱢ ᱫᱷᱟᱹᱵᱤᱡ ᱮ ᱥᱟᱸᱰᱟᱝ ᱠᱚᱜᱼᱟ᱾ ᱫᱤᱱᱟᱹᱢ ᱜᱮ ᱯᱟᱛᱟ ᱯᱚᱨᱚᱵᱽ, ᱥᱤᱢ ᱛᱩᱯᱩᱫ, ᱵᱚᱞ ᱠᱷᱮᱞᱳᱰ, ᱟᱨᱦᱚᱸ ᱢᱮᱱᱟᱜᱼᱟ ᱥᱟᱶᱛᱟ ᱟᱹᱨᱤ ᱞᱟᱭ ᱞᱟᱠᱪᱟᱨ᱾ ᱦᱟᱸᱰᱮ ᱱᱟᱰᱮ ᱡᱟᱸᱫᱮ ᱛᱟᱸᱫᱮ ᱵᱟᱲᱟᱜᱼᱟᱭ᱾ ᱩᱱᱤᱭᱟᱜ ᱛᱟᱹᱨᱤ ᱨᱮ ᱜᱩᱰᱨᱟᱹᱜᱼᱟ ᱤᱧᱟᱜ ᱥᱚᱝᱥᱟᱨ ᱥᱟᱜᱟᱲ᱾ ᱢᱮᱱ ᱠᱮᱫᱟ ᱯᱮ, ᱦᱮᱸ, ᱩᱱᱤ ᱜᱮᱛᱟᱢ ᱪᱷᱟᱛᱟ ᱫᱟᱨᱮ, ᱫᱩᱠ ᱥᱤᱛᱩᱝ ᱡᱟᱹᱯᱩᱫ ᱠᱚᱨᱮ ᱫᱩᱞᱟᱹᱲ ᱪᱟᱛᱚᱢ ᱛᱮ ᱩᱢᱩᱞ ᱠᱟᱢᱟᱭ᱾ ᱟᱯᱮᱭᱟᱜ ᱠᱟᱛᱷᱟ ᱵᱚᱸᱜᱟ ᱛᱷᱩᱢ ᱢᱮᱱᱛᱮ ᱵᱚᱦᱚᱜ ᱛᱤᱨᱩᱵ ᱠᱟᱛᱮᱧ ᱟᱸᱡᱚᱢ ᱟᱸᱡᱽᱞᱮ ᱠᱮᱫᱟ᱾ ᱥᱤᱨᱡᱚᱱᱤᱭᱟᱜ ᱥᱤᱨᱡᱚᱱ ᱰᱷᱚᱸᱜᱟ ᱨᱤᱧ ᱰᱚᱭᱞᱟᱝ ᱮᱱᱟ᱾ ᱪᱟᱸᱫᱚ ᱵᱚᱸᱜᱟ ᱦᱚᱵᱚᱨ ᱠᱚᱞᱮ ᱨᱮ ᱠᱚᱲᱟ ᱜᱤᱫᱽᱨᱟᱹᱭ ᱪᱟᱞ ᱟᱹᱫᱤᱧᱟ᱾ ᱤᱧᱟᱜ ᱨᱟᱦᱞᱟ ᱨᱤᱢᱤᱞ ᱨᱮ ᱵᱷᱟᱨᱤᱭᱮᱱᱟ ᱦᱮᱸᱫᱮ ᱨᱤᱢᱤᱞ, ᱜᱷᱟᱱᱮ ᱦᱚᱭ ᱵᱟᱱᱰᱚ, ᱜᱷᱟᱱᱮ ᱡᱷᱤᱯᱤᱨ ᱡᱟᱹᱲᱤ, ᱟᱨ ᱥᱚᱝᱥᱟᱨ ᱥᱟᱜᱟᱲ ᱠᱤᱪᱚᱲ ᱠᱚᱪᱚᱲ ᱞᱮᱜᱮᱢ ᱞᱮᱜᱮᱢ ᱜᱩᱰᱨᱟᱹᱣ ᱟᱠᱟᱱᱟ᱾ ᱵᱟᱹᱭᱥᱟᱹᱠᱷ ᱵᱚᱸᱜᱟ ᱞᱚᱞᱚ ᱥᱤᱛᱩᱝ, ᱦᱚᱭ ᱫᱟᱜ ᱛᱮ ᱞᱟᱲᱮᱡ ᱮᱱᱟ ᱫᱷᱟᱹᱨᱛᱤ ᱯᱩᱨᱤ, ᱵᱚᱥᱢᱚᱛᱟᱢ ᱨᱮ ᱥᱮᱯᱮᱧ ᱮᱱᱟ ᱥᱤᱨᱡᱚᱱ ᱨᱮᱱᱟᱜ ᱥᱟᱸᱫᱮᱥ᱾ ᱪᱟᱹᱥᱤᱵᱟᱹᱥᱤ ᱦᱚᱲ ᱠᱚᱫᱚ ᱛᱚᱞᱟ ᱜᱟᱹᱰᱤ ᱠᱚ ᱥᱤᱭᱮᱫᱟ, ᱟᱨ ᱱᱩᱭ ᱫᱚ ᱵᱟᱹᱥᱭᱟᱹᱢ ᱵᱮᱲᱟ ᱩᱫᱩᱨ ᱮᱫᱟᱭ ᱯᱟᱨᱠᱚᱢ ᱪᱮᱛᱟᱱ ᱫᱟᱨᱮ ᱵᱩᱴᱟᱹᱨᱮ᱾ ᱵᱟᱨ ᱯᱮ ᱫᱷᱟᱣ ᱤᱧ ᱦᱚᱦᱚ ᱟᱫᱮᱭᱟ, ᱠᱷᱟᱹᱞᱤ ᱢᱩ ᱛᱮᱜᱮ ᱜᱚᱝ ᱠᱮᱫᱟᱭ, "ᱦᱩᱸ᱾" ᱢᱤᱫ ᱴᱷᱤᱞᱤ ᱫᱟᱜ ᱤᱧ ᱞᱩ ᱟᱹᱜᱩ ᱠᱮᱫᱟ᱾ ᱱᱩᱭ ᱫᱚ ᱱᱤᱛ ᱦᱚᱸᱭ ᱡᱟᱹᱯᱤᱫ ᱡᱚᱝ ᱠᱟᱱᱟ᱾ ᱟᱨᱦᱚᱸ ᱢᱤᱫ ᱫᱷᱟᱣ ᱤᱧ ᱦᱚᱦᱚ ᱟᱫᱮᱭᱟ᱾ ᱱᱤᱛᱚᱜ ᱫᱚ ᱠᱟᱨᱟᱲ ᱛᱟᱹᱨᱩᱵ ᱞᱮᱠᱟᱭ ᱜᱚᱸᱫᱽᱨᱟᱣ ᱮᱱᱟ᱾ ᱡᱟᱹᱯᱤᱫ ᱫᱩᱸᱫᱷᱟᱹ ᱛᱮᱜᱮ ᱢᱮᱱ ᱠᱮᱫᱟᱭ, "ᱱᱩᱭ ᱠᱩᱲᱤ ᱦᱚᱯᱚᱱ ᱫᱚ ᱪᱮᱫ ᱵᱟᱨ ᱨᱮ ᱡᱟᱱᱟᱢ ᱞᱮᱱᱟᱭ ᱵᱷᱟᱞᱟ? ᱞᱩᱛᱩᱨ ᱯᱷᱮᱰ ᱨᱮ ᱠᱷᱟᱹᱞᱤ ᱵᱷᱚᱪᱚᱲ ᱵᱷᱚᱪᱚᱲ ᱮᱱᱟᱭ᱾" ᱱᱚᱝᱠᱟ ᱠᱟᱛᱮ ᱜᱮ ᱠᱟᱹᱴᱤᱡ ᱠᱟᱹᱴᱤᱡ ᱠᱩᱠᱢᱩ ᱰᱩᱜᱤᱜ ᱠᱟᱱᱟ᱾ ᱪᱟᱥᱵᱟᱥ ᱠᱟᱹᱢᱤ ᱰᱷᱤᱞᱟᱹᱣ ᱮᱱᱟ᱾ ᱜᱮᱞᱮ ᱞᱟᱦᱟ ᱨᱮᱜᱮ ᱦᱳᱲᱳ ᱫᱷᱟᱥᱟᱣ ᱨᱚᱸᱜᱚᱭᱮᱱᱟ᱾ ᱥᱟᱨᱟ ᱥᱮᱨᱢᱟ ᱡᱚᱢᱟᱜ ᱵᱟᱝ ᱡᱩᱴᱟᱹᱣ ᱞᱮᱱᱟ᱾ ᱟᱱᱟᱴ ᱜᱷᱟᱨᱚᱸᱡᱽ ᱨᱮ ᱴᱷᱚᱠᱚᱨ ᱵᱚᱡᱚᱨ ᱫᱤᱱᱟᱹᱢ ᱜᱮ ᱞᱮᱛᱟᱲ ᱮᱱᱟ᱾ ᱡᱟᱦᱟᱸ ᱛᱤᱥ ᱠᱚᱨᱮ ᱫᱩᱠ ᱥᱩᱝᱨᱟᱹᱣ ᱤᱧ ᱪᱟᱞᱟᱜᱼᱟ ᱢᱟᱭᱟᱢ ᱦᱟᱹᱴᱤᱧ ᱟᱯᱟᱵᱟᱨᱮ ᱠᱚᱴᱷᱮᱱ᱾ ᱩᱱᱠᱩ ᱢᱟᱛᱚ ᱟᱯᱚᱫ ᱵᱤᱫᱟᱹᱭ ᱠᱟᱛᱮ ᱠᱚ ᱯᱷᱩᱨᱜᱟᱹᱞ ᱟᱠᱟᱱᱟ᱾ ᱚᱠᱚᱭᱮ ᱫᱟᱨᱟᱢ ᱢᱮᱭᱟ? ᱚᱠᱚᱭᱮ ᱠᱩᱞᱤ ᱢᱮᱭᱟ ᱫᱩᱠ ᱥᱩᱠ? ᱫᱩᱲᱩᱵ ᱛᱤᱸᱜᱩᱭ ᱢᱮᱛᱟᱢᱟ᱾ ᱠᱚᱲᱟᱢ ᱯᱚᱥᱟᱜᱚᱜ ᱛᱤᱧᱟ, ᱢᱮᱫ ᱫᱟᱜ ᱡᱚᱨᱚᱜ ᱛᱤᱧᱟ᱾ ᱟᱸᱡᱚᱢ ᱯᱮᱥᱮ, ᱤᱧᱟᱜ ᱦᱚᱸ ᱞᱟᱹᱭ ᱛᱮᱱᱟᱜ ᱢᱮᱱᱟᱜᱼᱟ᱾ ᱠᱩᱠᱞᱤ ᱵᱩᱡᱷᱟᱹᱣᱤᱧ ᱠᱟᱱᱟ, ᱤᱧᱟᱜ ᱩᱯᱨᱩᱢ ᱫᱚ ᱚᱠᱟᱨᱮ? ᱱᱚᱝᱠᱟ ᱠᱟᱛᱮ ᱜᱮ ᱵᱟᱹᱵᱩ ᱦᱟᱨᱟ ᱵᱩᱨᱩᱭᱮᱱᱟᱭ᱾ ᱥᱚᱝᱥᱟᱨ ᱨᱮᱱᱟᱜ ᱟᱸᱜᱤᱵᱷᱟᱨ ᱵᱟᱹᱵᱩ ᱛᱟᱹᱨᱤ ᱨᱮ ᱪᱟᱯᱟᱲ ᱮᱱᱟ᱾ ᱤᱧ ᱫᱚ ᱫᱟᱱᱟᱝ ᱨᱮᱜᱤᱧ ᱛᱟᱦᱮᱸᱭᱮᱱᱟ ᱡᱤᱵᱚᱱ ᱵᱷᱳᱨ᱾ ᱱᱮᱛᱟᱨ ᱫᱚᱠᱚ ᱢᱮᱱᱫᱟ, ᱯᱷᱟᱱᱱᱟ ᱮᱸᱜᱟᱛ, ᱯᱷᱟᱱᱱᱟ ᱟᱭᱳ, ᱯᱷᱟᱱᱱᱟ, ᱯᱷᱟᱱᱱᱟ, ᱯᱷᱟᱱᱱᱟ᱾ ᱚᱱᱟ ᱯᱷᱟᱱᱱᱟ ᱠᱟᱛᱷᱟ ᱟᱸᱡᱚᱢ ᱟᱸᱡᱚᱢ ᱛᱮᱜᱮ ᱤᱧᱟᱜ ᱦᱚᱲᱢᱚ ᱞᱩᱛᱩᱨ ᱡᱷᱟᱞᱟᱯᱟᱞᱟ ᱪᱟᱵᱟᱭᱮᱱ ᱛᱤᱧᱟ᱾ ᱦᱚᱭ ᱦᱤᱸᱥᱤᱫ, ᱨᱟᱦᱞᱟ ᱨᱤᱢᱤᱞ ᱛᱟᱨᱠᱚᱜ ᱫᱷᱟᱹᱵᱤᱡ ᱯᱟᱜᱽᱞᱤ ᱠᱩᱝᱠᱤ ᱞᱮᱠᱟ ᱵᱟᱨ ᱛᱤ ᱛᱩᱞ ᱠᱟᱛᱮ ᱜᱟᱨᱡᱟᱣ ᱟᱛᱮ ᱢᱮᱢᱮᱱ ᱥᱟᱱᱟᱧ ᱠᱟᱱᱟ, ᱟᱸᱡᱚᱢ ᱯᱮ ᱦᱳ ᱵᱟᱵᱟ ᱠᱚ, ᱟᱸᱡᱚᱢ ᱯᱮ ᱦᱳ ᱫᱤᱥᱚᱢ ᱵᱟᱵᱟ ᱠᱚ, ᱛᱮᱦᱮᱧ ᱫᱚ ᱟᱸᱡᱚᱢ ᱛᱮᱜᱮ ᱦᱩᱭ ᱟᱯᱮᱭᱟ᱾ ᱤᱧ ᱦᱚᱸᱛᱚ ᱢᱟᱹᱱᱢᱤ ᱠᱟᱹᱱᱟᱹᱧ, ᱤᱧᱟᱜ ᱦᱚᱸᱛᱚ ᱞᱟᱹᱭ ᱛᱮᱱᱟᱜ ᱢᱮᱱᱟᱜᱼᱟ᱾ ᱤᱧ ᱦᱚᱸᱛᱚ ᱢᱟᱹᱱᱢᱤ ᱞᱮᱠᱟ ᱟᱹᱭᱫᱟᱹᱨ ᱟᱛᱮ ᱵᱟᱧᱪᱟᱣ ᱥᱟᱱᱟᱧᱟ᱾ ᱚᱱᱟᱛᱮ ᱞᱟᱱᱰᱨᱤ ᱨᱮ ᱢᱟᱭᱟᱢ ᱡᱷᱟᱨᱱᱟ ᱠᱟᱛᱮ ᱠᱩᱠᱞᱤ ᱵᱩᱡᱷᱟᱹᱣᱤᱧ ᱠᱟᱱᱟ, ᱤᱧᱟᱜ ᱟᱹᱭᱫᱟᱹᱨ ᱫᱚ ᱚᱠᱟᱨᱮ? ᱡᱚᱦᱟᱨ, ᱱᱚᱰᱮ ᱜᱮ ᱢᱩᱪᱟᱹᱫ ᱮᱱ ᱛᱤᱧᱟ᱾ ᱰᱚᱠᱴᱚᱨ ᱠᱚᱠᱚᱭ ᱡᱳᱜᱤ ᱟᱵᱚᱱ ᱴᱷᱮᱱ ᱟᱹᱰᱤ ᱱᱟᱯᱟᱭ ᱢᱤᱫᱴᱟᱝ ᱚᱱᱚᱬᱦᱮ ᱟᱬᱥᱤ ᱪᱟᱞᱟᱜ ᱵᱚᱱᱟᱭ᱾ ᱛᱚ, ᱱᱚᱣᱟ ᱚᱱᱚᱬᱦᱮ ᱫᱚ ᱤᱧᱟᱹᱜ ᱟᱹᱭᱫᱟᱹᱨ ᱫᱚ ᱚᱠᱟᱨᱮ ᱠᱩᱠᱞᱤ ᱫᱚᱦᱚ ᱠᱟᱫᱟᱭ, ᱚᱱᱟ ᱫᱚ ᱛᱤᱨᱞᱟᱹ ᱦᱚᱯᱚᱱᱟᱜ ᱠᱩᱠᱞᱤ ᱨᱮᱱᱟᱜ ᱵᱟᱠᱷᱨᱟ ᱞᱮᱠᱟᱛᱮ ᱚᱱᱟᱜᱮ ᱟᱭᱟᱜ ᱚᱱᱚᱬᱦᱮ ᱛᱟᱞᱟᱨᱮ ᱥᱟᱵ ᱨᱟᱠᱟᱵ ᱟᱠᱟᱱᱟ᱾ ᱛᱚ, ᱢᱮᱱᱠᱷᱟᱱ ᱱᱚᱣᱟ ᱫᱚ ᱦᱩᱭᱩᱜ ᱠᱟᱱᱟ ᱫᱤᱱᱟᱹᱢ ᱜᱮ, ᱟᱨ ᱫᱤᱱᱟᱹᱢ ᱜᱮ ᱱᱚᱣᱟ ᱪᱤᱛᱟᱹᱨ ᱫᱚ ᱟᱵᱚᱱᱟᱜ ᱥᱚᱢᱟᱡᱽ ᱵᱷᱤᱛᱨᱤ ᱨᱮ ᱱᱚᱣᱟ ᱪᱤᱛᱟᱹᱨ ᱫᱚ ᱯᱟᱞᱴᱟᱜ, ᱛᱤᱥᱟᱜ ᱯᱟᱞᱴᱟᱜᱼᱟ ᱥᱮ ᱵᱟᱝ ᱯᱟᱞᱴᱟᱜᱼᱟ, ᱚᱱᱟ ᱫᱚ ᱠᱤᱱᱛᱩ ᱟᱢ ᱦᱚᱸ ᱵᱟᱢ ᱞᱟᱹᱭ ᱫᱟᱲᱮᱭᱟᱜᱼᱟ, ᱤᱧ ᱦᱚᱸ ᱵᱟᱹᱧ ᱞᱟᱹᱭ ᱫᱟᱲᱮᱭᱟᱜᱼᱟ᱾ ᱛᱚᱵᱮ ᱪᱟᱞᱟᱜ ᱠᱟᱱᱟ ᱱᱚᱣᱟ ᱫᱚ ᱦᱟᱱᱮ ᱮᱱᱟᱝ ᱠᱷᱚᱱ᱾ ᱚᱱᱟ ᱨᱮᱱᱟᱜ ᱪᱤᱛᱟᱹᱨ ᱜᱮ ᱥᱟᱵ ᱨᱟᱠᱟᱵ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨᱦᱚᱸ ᱱᱚᱝᱠᱟ ᱜᱮ ᱟᱢ ᱚᱱᱚᱬᱦᱮ ᱟᱛᱮᱢ ᱦᱤᱡᱩᱜ ᱛᱟᱵᱚᱱᱟ᱾ ᱥᱟᱨᱦᱟᱣ ᱛᱟᱦᱮᱸᱭᱮᱱᱟ᱾ ᱱᱤᱛᱚᱜ ᱫᱚ ᱟᱵᱚᱱ ᱥᱩᱵᱳᱫᱷ ᱢᱟᱨᱰᱤ, ᱥᱩᱵᱳᱫᱷ ᱢᱟᱨᱰᱤ ᱢᱩᱨᱥᱤᱫᱟᱵᱟᱫᱽ ᱠᱷᱚᱱ ᱵᱚᱱ, ᱩᱱᱤ ᱫᱚᱭ ᱦᱤᱡᱩᱜᱼᱟ᱾ ᱩᱱᱤ ᱫᱚ ᱟᱢ ᱫᱚ ᱚᱠᱚᱭ, ᱟᱢ ᱫᱚ ᱚᱠᱚᱭ ᱚᱱᱚᱬᱦᱮ ᱟᱛᱮ ᱦᱤᱡᱩᱜ ᱠᱟᱱᱟ ᱥᱩᱵᱳᱫᱷ ᱢᱟᱨᱰᱤ, ᱢᱩᱨᱥᱤᱫᱟᱵᱟᱫᱽ ᱠᱷᱚᱱ᱾ ᱡᱚᱦᱟᱨ ᱜᱮ, ᱥᱟᱹᱜᱩᱱ ᱥᱤᱸᱜᱟᱹᱲ᱾ 42 ᱟᱱᱟᱝ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ, ᱥᱩᱛᱨᱮᱛ ᱟᱨ ᱥᱟᱨᱦᱟᱣ ᱪᱟᱪᱟᱞᱤᱡ ᱥᱟᱱᱟᱢ ᱠᱚᱜᱮ ᱤᱧ ᱯᱟᱦᱴᱟ ᱠᱷᱚᱱ ᱜᱩᱱᱢᱟᱱ ᱚᱛ ᱡᱚᱯᱚᱜ ᱜᱚᱰ ᱡᱚᱦᱟᱨ᱾ ᱟᱨ ᱟᱸᱡᱚᱢᱤᱭᱟᱹ ᱠᱚ, ᱚᱱᱚᱬᱦᱤᱭᱟᱹ ᱠᱚ, ᱥᱟᱱᱟᱢ ᱠᱚᱜᱮ, ᱢᱟᱨᱟᱝ ᱠᱚᱫᱚ ᱤᱧ ᱯᱟᱦᱴᱟ ᱠᱷᱚᱱ ᱚᱛ ᱡᱚᱯᱚᱜ ᱜᱚᱰ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱮᱢ ᱪᱟᱞ ᱠᱟᱛᱮ ᱤᱧᱟᱹᱜ ᱚᱞ ᱚᱱᱚᱬᱦᱮ ᱟᱢ ᱫᱚ ᱚᱠᱚᱭ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ᱾ ᱨᱩᱜᱷᱩᱲ ᱨᱩᱜᱷᱩᱲ ᱛᱤᱨᱭᱟᱹᱢ ᱚᱨᱚᱝ, ᱚᱠᱚᱭ ᱟᱢ ᱫᱚ? ᱢᱟᱡᱷ ᱠᱩᱞᱦᱤ ᱛᱟᱞᱟᱨᱮ ᱛᱤᱨᱭᱟᱹ ᱨᱟᱦᱟ ᱟᱸᱡᱚᱢ ᱛᱮ ᱥᱟᱱᱟᱢ ᱡᱟᱣᱨᱟᱭᱮᱱ ᱠᱚ ᱠᱩᱞᱦᱤ ᱛᱟᱞᱟᱨᱮ᱾ ᱧᱮᱞᱚᱜ ᱠᱟᱱᱮᱢ ᱡᱩᱜᱤ ᱞᱮᱠᱟ, ᱯᱟᱞᱮᱱ ᱡᱩᱜᱤ ᱫᱚᱢ ᱵᱟᱝ ᱠᱟᱱ᱾ ᱢᱚᱱ ᱡᱤᱣᱤ ᱨᱮᱢ ᱫᱩᱠ ᱟᱠᱟᱱ ᱦᱟᱞᱮ, ᱢᱮᱫ ᱢᱩᱴᱷᱟᱹᱱ ᱧᱮᱞ ᱛᱮᱜᱮᱢ ᱵᱩᱡᱷᱟᱹᱜ ᱠᱟᱱ᱾ ᱡᱩᱜᱤ ᱢᱮᱱᱛᱮ ᱠᱚᱭ ᱠᱚ ᱮᱢᱟᱢ, ᱮᱠᱟᱞ ᱵᱟᱝ ᱮᱢ ᱦᱟᱛᱟᱣ᱾ ᱵᱮᱵᱷᱟᱨ ᱛᱟᱢ ᱢᱟ ᱟᱹᱰᱤ ᱱᱟᱯᱟᱭ, ᱨᱚᱲᱟᱢ ᱥᱟᱱᱟᱢ ᱦᱚᱲ ᱥᱟᱶ᱾ ᱟᱢ ᱫᱚ ᱚᱠᱚᱭ? ᱵᱟᱝᱞᱮ ᱩᱨᱩᱢ ᱞᱮᱫ ᱢᱮ ᱫᱚ᱾ ᱟᱸᱡᱚᱢ ᱯᱮ ᱟᱛᱳ ᱦᱚᱲ ᱥᱟᱱᱟᱢ, ᱤᱧᱟᱜ ᱩᱯᱨᱩᱢᱤᱧ ᱞᱟᱹᱭᱟ ᱱᱤᱛ ᱫᱚ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱡᱟᱦᱮᱨ ᱟᱭᱳ ᱢᱚᱬᱮ ᱠᱚ ᱛᱩᱨᱩᱭ ᱠᱚ, ᱢᱟᱱᱚᱛ ᱡᱚᱦᱟᱨ ᱟᱛᱟᱝ ᱛᱤᱧ ᱯᱮ, ᱢᱟᱹᱡᱷᱤ ᱵᱟᱵᱟ ᱫᱩᱣᱟᱫᱚᱥ ᱥᱟᱱᱟᱢ ᱠᱚ᱾ ᱠᱚᱭᱢᱟᱨ ᱡᱩᱜᱤ ᱦᱚᱸ ᱵᱟᱝ ᱤᱧ ᱫᱚ, ᱵᱟᱹᱱᱤᱡ ᱵᱮᱯᱟᱨᱤ ᱦᱚᱲ ᱦᱚᱧ ᱵᱟᱝ ᱠᱟᱱ, ᱥᱟᱶᱛᱟ ᱥᱩᱥᱟᱹᱨᱤᱭᱟᱹ ᱤᱧ ᱫᱚ, ᱟᱯᱮ ᱠᱚ ᱪᱮᱸᱜᱷᱟᱣ ᱞᱟᱹᱜᱤᱫ ᱤᱧ ᱥᱮᱴᱮᱨ ᱟᱠᱟᱱ᱾ ᱤᱧ ᱫᱚ ᱡᱟᱦᱮᱨ ᱵᱚᱸᱜᱟ ᱥᱟᱱᱛᱟᱲ ᱦᱚᱯᱚᱱ, ᱟᱯᱮ ᱦᱚᱸ ᱡᱟᱦᱮᱨ ᱵᱚᱸᱜᱟ ᱥᱟᱱᱛᱟᱲ ᱦᱚᱯᱚᱱ᱾ ᱯᱟᱹᱨᱥᱤ ᱞᱟᱠᱪᱟᱨ ᱫᱷᱚᱨᱚᱢ ᱦᱚᱵᱚᱨ ᱠᱟᱛᱮ ᱥᱟᱱᱛᱟᱲ ᱥᱚᱢᱟᱡᱽ ᱫᱮᱵᱚᱱ ᱞᱟᱦᱟᱭ ᱛᱟᱵᱚᱱ᱾ ᱥᱟᱱᱛᱟᱲ ᱦᱚᱯᱚᱱ ᱟᱵᱚ ᱫᱚ ᱥᱟᱱᱛᱟᱲᱤ ᱛᱮᱵᱚᱱ ᱨᱚᱲᱟ, ᱥᱚᱱᱮᱨ ᱥᱟᱶᱛᱟ ᱟᱹᱨᱤᱪᱟᱹᱞᱤ ᱟᱵᱚ ᱜᱮᱵᱚ ᱨᱟᱹᱠᱷᱤ ᱡᱚᱜᱟᱣᱟ᱾ ᱟᱯᱮ ᱠᱚᱨᱮᱱ ᱵᱚᱸᱜᱟ ᱵᱩᱨᱩ ᱧᱩᱛᱩᱢ ᱡᱷᱚᱛᱚᱧ ᱵᱟᱰᱟᱭᱟ ᱫᱟᱫᱟ, ᱡᱷᱚᱛᱚ ᱜᱮ ᱫᱟᱫᱟᱧ ᱵᱟᱰᱟᱭ ᱜᱮ᱾ ᱤᱧ ᱫᱚ ᱫᱟᱫᱟ, ᱤᱧ ᱫᱚ ᱫᱟᱫᱟ, ᱥᱟᱱᱛᱟᱲ ᱡᱟᱹᱛᱤ ᱜᱮ᱾ ᱡᱟᱦᱮᱨ ᱛᱷᱟᱱ, ᱢᱟᱹᱡᱷᱤ ᱛᱷᱟᱱ ᱫᱮᱵᱚᱱ ᱡᱚᱜᱟᱣ ᱡᱚᱛᱚᱱ ᱥᱟᱱᱟᱢ, ᱚᱞ ᱪᱤᱠᱤ ᱟᱠᱷᱚᱨ ᱛᱮ ᱚᱞᱚᱜ ᱯᱚᱲᱦᱚᱱᱟᱵᱚᱱ ᱥᱟᱱᱟᱢ᱾ ᱱᱤᱛ ᱦᱚᱸ ᱡᱟᱦᱟᱸᱭ ᱢᱮᱱᱟᱜ ᱯᱮᱭᱟ ᱚᱞ ᱪᱤᱠᱤ ᱟᱠᱷᱚᱨ ᱵᱟᱝ ᱯᱮ ᱩᱨᱩᱢ ᱟᱠᱟᱫ, ᱟᱯᱮ ᱠᱚ ᱥᱟᱱᱟᱢ ᱚᱞ ᱪᱤᱠᱤ ᱩᱯᱨᱩᱢ ᱞᱟᱹᱜᱤᱫ ᱤᱧᱟᱜ ᱢᱚᱱᱮ ᱡᱤᱣᱤ ᱫᱟᱫᱟᱧ ᱪᱷᱩᱴᱟᱹᱣ ᱟᱠᱟᱫ᱾ ᱛᱮᱦᱮᱧ ᱱᱚᱣᱟ ᱟᱛᱳ, ᱜᱟᱯᱟ ᱦᱟᱱᱟ ᱟᱛᱳ, ᱫᱟᱬᱟ ᱫᱟᱬᱟ ᱛᱮ ᱛᱟᱢᱟᱢ ᱦᱚᱲᱟᱜ ᱟᱛᱳ, ᱚᱞ ᱪᱤᱠᱤ ᱯᱟᱹᱨᱥᱤ ᱯᱚᱦᱟᱧ ᱟᱯᱷᱚᱨ ᱟᱯᱮ ᱫᱚ᱾ ᱫᱮᱵᱚᱱ ᱡᱚᱜᱟᱣ ᱚᱞ ᱪᱤᱠᱤ, ᱫᱮᱵᱚᱱ ᱡᱚᱛᱚᱱ ᱦᱟᱨᱟᱭᱟ, ᱯᱟᱹᱨᱥᱤ ᱞᱟᱠᱪᱟᱨ ᱫᱷᱚᱨᱚᱢ ᱠᱚᱨᱚᱢ ᱡᱟᱭ ᱡᱩᱜᱮ ᱡᱤᱭᱟᱹᱲ ᱫᱚᱦᱚᱭ ᱛᱟᱵᱚᱱᱟ᱾ ᱦᱤᱨᱤᱡ ᱯᱟᱹᱥᱤᱨ ᱥᱟᱱᱛᱟᱲ ᱵᱚᱭᱦᱟ, ᱫᱮ ᱫᱮᱞᱟ ᱡᱩᱢᱤᱫᱚᱜ ᱯᱮ ᱥᱟᱱᱟᱢ, 2025 ᱥᱟᱞ ᱢᱩᱫᱽᱨᱮ ᱟᱵᱚ ᱥᱟᱱᱟᱢ ᱥᱟᱱᱛᱟᱲ ᱦᱚᱯᱚᱱ ᱚᱞᱪᱤᱠᱤ ᱟᱠᱷᱚᱨ ᱛᱟᱞᱟ ᱛᱮᱵᱚᱱ ᱥᱮᱪᱮᱫᱚᱜᱼᱟ ᱥᱟᱱᱟᱢ᱾ ᱚᱞᱪᱤᱠᱤ ᱵᱟᱵᱚᱱ ᱥᱮᱬᱟ ᱞᱮᱠᱷᱟᱱ ᱛᱟᱭᱚᱢ ᱨᱮᱜᱮ ᱵᱚᱱ ᱛᱟᱦᱮᱱ ᱵᱟᱵᱫᱷᱚᱱ᱾ ᱥᱟᱱᱛᱟᱲᱤ ᱯᱟᱹᱨᱥᱤ ᱚᱞᱪᱤᱠᱤ ᱨᱮᱜᱮ ᱢᱮᱱᱟᱜ ᱥᱟᱱᱟᱢ ᱞᱮᱠᱟᱱ ᱫᱷᱚᱱ᱾ ᱡᱚᱦᱟᱨ, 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 ᱡᱚᱦᱟᱨ ᱢᱟᱨᱟᱝ ᱢᱟᱹᱡᱷᱤ ᱵᱟᱵᱟ, ᱡᱚᱦᱟᱨ ᱯᱟᱨᱜᱟᱱᱟ ᱵᱟᱵᱟ, ᱫᱩᱞᱟᱹᱲ ᱢᱮᱥᱟ ᱢᱟᱱᱚᱛ ᱡᱚᱦᱟᱨ, ᱟᱛᱟᱝ ᱛᱤᱧ ᱢᱮ ᱱᱟᱭᱠᱮ ᱵᱟᱵᱟ᱾ ᱡᱟᱦᱮᱨ ᱵᱚᱸᱜᱟ ᱥᱟᱱᱛᱟᱲ ᱦᱚᱯᱚᱱ, ᱤᱧ ᱫᱚ ᱢᱟᱹᱨᱰᱤ ᱯᱟᱹᱨᱤᱥ ᱦᱚᱲ, ᱢᱚᱱ ᱚᱱᱛᱚᱨ ᱠᱷᱚᱱᱤᱧ ᱡᱚᱦᱟᱨ ᱟᱯᱮ ᱠᱟᱱ, ᱟᱛᱟᱝ ᱛᱤᱧ ᱯᱮ ᱥᱟᱱᱟᱢ ᱟᱛᱳ ᱦᱚᱲ᱾ ᱢᱟ ᱮᱱᱠᱷᱟᱱ ᱡᱚᱦᱟᱨ᱾ ᱢᱟᱱᱚᱛᱟᱱ ᱥᱩᱵᱳᱫᱷ ᱢᱟᱨᱰᱤ, ᱢᱤᱫᱴᱟᱝ ᱚᱱᱚᱬᱦᱮ ᱟᱵᱚᱱᱮ ᱟᱸᱡᱚᱢᱟᱫ ᱵᱚᱱᱟ, ᱟᱢ ᱫᱚ ᱚᱠᱚᱭ? ᱟᱢ ᱫᱚ ᱚᱠᱚᱭ ᱧᱩᱛᱩᱢ ᱫᱚ ᱧᱩᱛᱩᱢ ᱦᱩᱭᱱᱟ, ᱠᱤᱱᱛᱩ ᱚᱱᱚᱬᱦᱮ ᱨᱮᱱᱟᱜ ᱵᱤᱥᱚᱭ ᱵᱚᱥᱛᱩ ᱫᱚ ᱱᱚᱰᱮ ᱠᱟᱹᱡ ᱚᱱᱟ ᱥᱟᱞᱟᱜ ᱫᱚ ᱠᱟᱹᱴᱤᱡ ᱯᱷᱟᱨᱟᱠ ᱨᱮ ᱛᱟᱦᱮᱸ ᱞᱮᱠᱟ ᱜᱮ ᱟᱹᱭᱠᱟᱹᱣ ᱮᱱᱟ᱾ ᱡᱟᱠ ᱜᱮ, ᱡᱟᱦᱟᱸ ᱚᱱᱚᱬᱦᱮ ᱱᱟᱯᱟᱭ ᱦᱩᱭ ᱠᱟᱱᱟ, ᱥᱟᱨᱦᱟᱣ ᱜᱮ᱾ ᱥᱩᱵᱳᱫᱷ ᱢᱟᱨᱰᱤ, ᱟᱨᱦᱚᱸ ᱪᱚᱨᱪᱟ ᱤᱫᱤ ᱛᱟᱵᱚᱱ ᱢᱮ ᱚᱱᱚᱬᱦᱮ᱾ ᱟᱫᱚ ᱱᱚᱝᱠᱟ ᱚᱱᱚᱬᱦᱮ ᱟᱹᱜᱩ ᱠᱟᱛᱮ ᱱᱚᱣᱟ ᱟᱠᱷᱲᱟ ᱨᱮᱢ ᱥᱮᱴᱮᱨᱚᱜ ᱛᱟᱵᱚᱱᱟ᱾ ᱪᱚᱨᱪᱟ ᱪᱚᱨᱪᱟ ᱛᱮ ᱢᱤᱫ ᱫᱤᱱ ᱦᱤᱞᱳᱜ ᱫᱚ ᱱᱤᱜᱷᱟᱹᱛ ᱜᱮ ᱢᱤᱫᱴᱟᱝ ᱡᱟᱭᱜᱟ ᱨᱮᱫᱚ ᱦᱤᱡᱩᱜᱼᱟ ᱱᱟᱦᱟᱜ ᱠᱷᱟᱱ᱾ ᱟᱨ ᱚᱱᱚᱬᱦᱮ ᱯᱟᱲᱦᱟᱣ ᱟᱸᱡᱚᱢ ᱦᱩᱭᱩᱜᱼᱟ ᱥᱟᱱᱟᱢ ᱦᱚᱲᱟᱜ᱾ ᱤᱧ ᱟᱢ ᱫᱚ ᱵᱟᱹᱧ ᱢᱮᱛᱟᱢ ᱠᱟᱱᱟ, ᱥᱟᱱᱟᱢ ᱦᱚᱲ ᱜᱮ ᱟᱸᱡᱚᱢ ᱛᱟᱵᱚᱱ ᱯᱮ, ᱛᱟᱦᱚᱞᱮ ᱠᱷᱟᱱ ᱢᱤᱫᱴᱟᱝ ᱦᱚᱨ ᱰᱟᱦᱟᱨ ᱯᱮ ᱯᱟᱸᱡᱟ ᱧᱟᱢ ᱫᱟᱲᱮᱭᱟᱜᱼᱟ ᱚᱱᱚᱬᱦᱮ ᱵᱟᱠᱷᱨᱟ ᱛᱮ᱾ ᱱᱤᱛᱚᱜ ᱫᱚ ᱟᱵᱚᱱ ᱴᱷᱮᱱ ᱦᱤᱡᱩᱜᱼᱟ ᱢᱟᱱᱚᱛᱟᱱ ᱩᱛᱩᱞ ᱦᱟᱸᱥᱫᱟ᱾ ᱩᱨᱩ ᱪᱤᱠᱟᱹᱲ, ᱡᱟᱦᱟᱸ ᱫᱚ ᱡᱷᱟᱲᱜᱨᱟᱢ ᱠᱷᱚᱱ ᱦᱤᱡᱩᱜ ᱠᱟᱱ ᱛᱟᱵᱚᱱᱟ, ᱩᱨᱩ ᱪᱤᱠᱟᱹᱲ, ᱚᱛᱩᱞ ᱦᱟᱸᱥᱫᱟ᱾ ᱩᱱᱤᱭᱟᱜ ᱚᱱᱚᱬᱦᱮ ᱫᱚ ᱤᱧᱤᱧ ᱯᱟᱸᱡᱟ ᱢᱮᱭᱟ᱾ ᱩᱱᱤᱭᱟᱜ ᱚᱱᱚᱬᱦᱮ ᱫᱚ ᱤᱧᱤᱧ ᱯᱟᱸᱡᱟ ᱢᱮᱭᱟ᱾ ᱚᱛᱩᱞ ᱦᱟᱸᱥᱫᱟ᱾ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱥᱩᱛᱨᱮᱛ ᱥᱟᱶᱛᱮ ᱟᱸᱡᱚᱢᱤᱭᱟᱹ ᱥᱟᱱᱟᱢ ᱠᱚ ᱤᱧ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱡᱚᱦᱟᱨ ᱮᱢ ᱠᱟᱛᱮᱫ ᱤᱧᱟᱹᱜ ᱜᱮ ᱚᱞ ᱚᱱᱚᱬᱦᱮ ᱩᱱᱤᱧ ᱯᱟᱸᱡᱟᱭᱮᱭᱟ ᱟᱯᱮ ᱠᱚ ᱥᱟᱢᱟᱝ ᱨᱮᱧ ᱟᱹᱲᱛᱤ ᱟᱵᱚᱱ ᱠᱟᱱᱟ᱾ ᱩᱱᱤᱧ ᱯᱟᱸᱡᱟᱭᱮᱭᱟ᱾ ᱦᱟᱱᱮ ᱛᱤᱥ ᱨᱮᱪᱚ ᱠᱩᱯᱩᱞᱤ ᱨᱚᱯᱚᱲ ᱧᱮᱯᱮᱞ ᱧᱟᱯᱟᱢ ᱟᱹᱞᱤᱧ ᱛᱟᱞᱟᱨᱮ ᱚᱱᱟ ᱫᱚ ᱢᱩᱪᱟᱹᱫ ᱟᱠᱟᱱᱟ᱾ ᱟᱨᱥᱤ ᱥᱟᱢᱟᱝ ᱨᱩᱯ ᱢᱩᱴᱷᱟᱹᱱ ᱩᱫᱩᱜ ᱥᱚᱫᱚᱨ ᱞᱮᱠᱟ ᱯᱟᱹᱦᱤᱞ ᱠᱟᱛᱷᱟ ᱜᱮ ᱱᱤᱛᱚᱜ ᱢᱮᱫ ᱥᱟᱢᱟᱝ ᱨᱮ ᱜᱷᱟᱱᱮ ᱜᱷᱟᱱᱮ ᱚᱱᱟ ᱠᱚᱜᱮ ᱟᱪᱠᱟ ᱜᱮ ᱡᱷᱟᱞᱠᱟᱣᱟᱹᱧ ᱠᱟᱱᱟ᱾ ᱵᱟᱝ ᱫᱚ ᱞᱟᱡ ᱡᱟᱞᱟ, ᱵᱟᱝ ᱫᱚ ᱵᱩᱜᱤ ᱡᱩᱨᱤ ᱡᱟᱞᱟ, ᱵᱟᱝ ᱫᱚ ᱞᱟᱡ ᱡᱟᱞᱟ, ᱵᱟᱝ ᱫᱚ ᱡᱩᱨᱤ ᱡᱟᱞᱟᱛᱮ ᱟᱹᱞᱤᱧ ᱛᱟᱞᱟᱨᱮ ᱛᱮᱦᱮᱧ ᱫᱚ ᱯᱷᱟᱨᱟᱠ ᱥᱤᱨᱡᱚᱱ ᱮᱱᱟ᱾ ᱛᱮᱦᱮᱧ ᱦᱟᱹᱵᱤᱡ ᱟᱹᱞᱤᱧ ᱛᱟᱞᱟᱨᱮ ᱧᱮᱯᱮᱞ ᱧᱟᱯᱟᱢ, ᱢᱚᱪᱟᱛᱮ ᱠᱩᱯᱩᱞᱤ ᱨᱚᱯᱚᱲ ᱢᱤᱫ ᱵᱮᱲᱟ ᱜᱟᱱ ᱦᱚᱸ ᱥᱟᱞᱟᱥ ᱨᱮ ᱵᱟᱝ ᱜᱮ ᱦᱩᱭ ᱞᱮᱱᱟ᱾ ᱩᱢᱮᱨ ᱫᱚ ᱵᱟᱱᱟ ᱦᱚᱲᱟᱜ ᱱᱤᱛᱚᱜ ᱫᱤᱱᱟᱹᱢ ᱱᱟᱹᱭ ᱜᱟᱰᱟ ᱫᱟᱜ ᱞᱮᱠᱟ ᱵᱚᱦᱚᱲ ᱵᱚᱦᱚᱲ ᱞᱤᱸᱜᱤᱱ ᱠᱟᱱᱟ᱾ ᱪᱮᱫ ᱨᱮᱱᱟᱜ ᱢᱟᱭᱟ ᱱᱟᱹᱲᱤ ᱴᱟᱱ ᱛᱮ ᱪᱚ ᱩᱱᱤ ᱤᱧᱤᱡ ᱢᱟᱨᱮ ᱜᱟᱛᱮ ᱛᱩᱞᱩᱡ ᱢᱩᱪᱟᱹᱫ ᱡᱤᱭᱚᱱ ᱨᱮ ᱜᱷᱟᱱᱮ ᱜᱷᱟᱱᱮ ᱜᱮ ᱧᱟᱯᱟᱢ ᱥᱟᱱᱟᱧ ᱠᱟᱱᱟ᱾ ᱵᱟᱝ ᱫᱚ ᱵᱩᱜᱤ ᱢᱮᱱᱟᱭ, ᱵᱟᱝ ᱫᱚ ᱵᱟᱹᱲᱤᱡ ᱜᱮ, ᱱᱚᱣᱟ ᱠᱟᱛᱷᱟ ᱫᱚ ᱮᱱᱛᱮ ᱚᱠᱚᱭᱮ ᱞᱟᱹᱭ ᱠᱤᱧᱟ? ᱟᱹᱞᱤᱧ ᱛᱟᱞᱟᱨᱮ ᱟᱹᱰᱤ ᱜᱟᱱ ᱚᱠᱛᱚ ᱯᱚᱞᱚᱢ ᱟᱠᱟᱱᱟ᱾ ᱵᱟᱱᱟ ᱦᱚᱲᱟᱜ ᱜᱮ ᱱᱚᱣᱟ ᱡᱮᱣᱮᱫ ᱡᱤᱭᱚᱱ ᱨᱮ ᱜᱷᱟᱱᱮ ᱜᱷᱟᱱᱮ ᱮᱱᱛᱮ ᱨᱮᱦᱚᱸ ᱢᱚᱱᱮ ᱡᱤᱣᱤ ᱩᱱᱤ ᱞᱟᱹᱜᱤᱫ ᱜᱮᱪᱚᱭ ᱨᱟᱜᱽ ᱛᱤᱧᱟ᱾ ᱟᱨᱥᱤ ᱞᱮᱠᱟ ᱵᱟᱨᱥᱤᱧ ᱜᱟᱱ ᱱᱚᱣᱟ ᱫᱷᱟᱹᱨᱛᱤ ᱛᱟᱞᱟ ᱢᱟᱹᱱᱢᱤ ᱡᱤᱭᱚᱱ ᱟᱹᱰᱤ ᱜᱮᱪᱚ ᱦᱟᱦᱟᱲᱟ ᱜᱮᱭᱟ᱾ ᱵᱩᱜᱤ ᱵᱟᱹᱲᱤᱡ, ᱥᱩᱠ ᱫᱩᱠ ᱢᱮᱥᱟ ᱥᱮᱱᱟ ᱵᱟᱱᱟᱨ ᱜᱮ ᱛᱟᱦᱮᱱᱟ᱾ ᱚᱱᱟ ᱛᱮᱜᱮ ᱯᱟᱞᱮᱱ ᱡᱤᱭᱚᱱ ᱨᱮᱱᱟᱜ ᱢᱩᱪᱟᱹᱫ ᱵᱮᱲᱟ ᱨᱮ ᱥᱮᱛᱟᱜ ᱟᱹᱭᱩᱵ ᱥᱟᱨᱟᱫᱤᱱ ᱢᱚᱱᱮ ᱢᱚᱱᱮᱛᱮ ᱩᱱᱤ ᱫᱚ ᱤᱧᱤᱧ ᱯᱟᱸᱡᱟᱭᱮᱭᱟ᱾ ᱟᱨᱥᱤ ᱞᱮᱠᱟ ᱵᱟᱨᱥᱤᱧ ᱜᱟᱱ ᱱᱚᱣᱟ ᱫᱷᱟᱹᱨᱛᱤ ᱛᱟᱞᱟ ᱢᱟᱹᱱᱢᱤ ᱡᱤᱭᱚᱱ ᱟᱹᱰᱤ ᱜᱮᱪᱚ ᱦᱟᱦᱟᱲᱟ ᱜᱮᱭᱟ᱾ ᱵᱩᱜᱤ ᱵᱟᱹᱲᱤᱡ, ᱥᱩᱠ ᱫᱩᱠ ᱢᱮᱥᱟ ᱥᱮᱱᱟ ᱵᱟᱱᱟᱨ ᱜᱮ ᱛᱟᱦᱮᱱᱟ᱾ ᱚᱱᱟ ᱛᱮᱜᱮ ᱯᱟᱞᱮᱱ ᱡᱤᱭᱚᱱ ᱨᱮᱱᱟᱜ ᱢᱩᱪᱟᱹᱫ ᱵᱮᱲᱟ ᱨᱮ ᱥᱮᱛᱟᱜ ᱟᱹᱭᱩᱵ ᱥᱟᱨᱟᱫᱤᱱ ᱢᱚᱱᱮ ᱢᱚᱱᱮᱛᱮ ᱩᱱᱤ ᱫᱚ ᱤᱧᱤᱧ ᱯᱟᱸᱡᱟᱭᱮᱭᱟ᱾ ᱢᱟ ᱮᱱᱠᱷᱟᱱ ᱦᱩᱰᱤᱧ ᱢᱟᱪᱷᱟ ᱚᱱᱚᱬᱦᱮ ᱫᱚ ᱤᱧᱟᱹᱜ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾ ᱩᱛᱩᱞ ᱦᱟᱸᱥᱫᱟ, ᱵᱩᱨᱩ ᱪᱤᱠᱟᱹᱲ, ᱩᱱᱤ ᱫᱚ ᱤᱧᱤᱧ ᱯᱟᱸᱡᱟᱭᱮᱭᱟ᱾ ᱛᱚ ᱟᱹᱰᱤ ᱱᱟᱯᱟᱭ ᱚᱱᱚᱬᱦᱮ᱾ ᱦᱮᱸ, ᱡᱟᱦᱟᱸᱭ ᱟᱫ ᱟᱠᱟᱱᱟ ᱥᱮ ᱡᱟᱦᱟᱸᱭ ᱮᱱᱛᱮ ᱱᱮᱛᱮ ᱟᱠᱟᱱᱟ, ᱠᱟᱛᱷᱟ ᱛᱮ ᱦᱳᱠ ᱟᱨ ᱡᱟᱦᱟᱸ ᱞᱮᱠᱟᱛᱮ ᱦᱳᱠ, ᱛᱚ ᱚᱱᱟ ᱮᱱᱛᱮ ᱱᱮᱛᱮ ᱠᱟᱛᱷᱟ ᱠᱚᱫᱚ ᱟᱫᱚ ᱚᱱᱟ ᱫᱚ ᱯᱟᱸᱡᱟ ᱜᱮ ᱦᱩᱭᱩᱜᱼᱟ᱾ ᱯᱟᱸᱡᱟ ᱫᱚ ᱵᱟᱢ ᱯᱟᱸᱡᱟ ᱞᱮᱠᱷᱟᱱ ᱩᱱᱤ ᱫᱚ ᱥᱟᱞᱟᱜ ᱫᱚ ᱱᱟᱜ ᱠᱷᱟᱱ ᱟᱫᱚ ᱪᱤᱠᱟᱹ ᱞᱮᱠᱟᱨᱮᱢ ᱧᱟᱯᱟᱢ ᱨᱩᱣᱟᱹᱲ ᱫᱟᱲᱮᱭᱟᱜᱼᱟ? ᱚᱱᱟᱛᱮ, ᱦᱮᱸ, ᱟᱡ ᱡᱟᱦᱟᱸᱭ ᱞᱟᱹᱭ ᱠᱟᱫᱟ, "ᱤᱧᱤᱧ ᱯᱟᱸᱡᱟ ᱢᱮᱭᱟ᱾" ᱛᱚ ᱡᱟᱠ ᱜᱮ, ᱚᱱᱟ ᱫᱚ ᱟᱭᱟᱜ ᱤᱪᱪᱷᱟᱹ, ᱟᱡ ᱟᱵᱚᱱᱟᱜ ᱢᱤᱫᱴᱟᱝ ᱚᱱᱚᱬᱦᱮ ᱚᱱᱟ ᱵᱟᱠᱷᱨᱟ ᱛᱮ ᱟᱬᱛᱤ ᱟᱸᱡᱚᱢᱟᱫ ᱵᱚᱱᱟᱭ᱾ ᱟᱹᱰᱤ ᱥᱟᱨᱦᱟᱣ ᱢᱟᱱᱚᱛᱟᱱ ᱯᱩᱛᱩᱞ ᱦᱟᱸᱥᱫᱟ᱾ ᱟᱨᱚ ᱱᱚᱝᱠᱟ ᱜᱮ ᱛᱟᱭᱚᱢ ᱫᱟᱨᱟᱢ ᱫᱤᱱ ᱨᱮ ᱦᱤᱡᱩᱜ ᱛᱟᱵᱚᱱ ᱢᱮ᱾ ᱱᱤᱛᱚᱜ ᱫᱚ ᱠᱟᱹᱢᱤ ᱦᱚᱨᱟ ᱟᱹᱰᱤ ᱞᱟᱸᱜᱟ ᱤᱫᱤ ᱠᱟᱱᱟ, ᱚᱱᱟᱛᱮ ᱟᱢᱫᱟ ᱠᱟᱛᱷᱟ ᱨᱚᱲ ᱨᱮᱱᱟᱜ ᱦᱚᱸ ᱵᱟᱹᱱᱩᱜ ᱟᱱᱟᱝ᱾ ᱡᱟᱦᱟᱸ ᱩᱰᱟᱹᱝ ᱨᱚᱲ ᱮᱱᱟ ᱤᱱᱟᱹ ᱠᱷᱟᱱ ᱜᱮ᱾ ᱟᱨ ᱢᱟᱱᱚᱛᱤᱭᱟᱹ ᱪᱷᱟᱭᱟ ᱢᱟᱱᱰᱤ, ᱥᱟᱸᱛᱨᱟᱜᱟᱪᱷᱤ ᱦᱟᱣᱲᱟ ᱠᱷᱚᱱ ᱦᱤᱡᱩᱜ ᱠᱟᱱ ᱛᱟᱵᱚᱱᱟ᱾ ᱚᱠᱚᱭ ᱞᱟᱹᱜᱤᱫ? ᱪᱷᱟᱭᱟ ᱢᱟᱱᱰᱤ, ᱥᱟᱸᱛᱨᱟᱜᱟᱪᱷᱤ ᱦᱟᱣᱲᱟ᱾ ᱢᱟᱱᱚᱛᱤᱭᱟᱹ ᱪᱷᱟᱭᱟ ᱢᱟᱱᱰᱤ᱾ ᱵᱟᱝ ᱟᱸᱡᱚᱢᱚᱜ ᱠᱟᱱ ᱛᱟᱢᱟ, ᱵᱚᱱᱫᱚ ᱜᱮᱭᱟ, ᱢᱟᱱᱮ ᱵᱚᱱᱫᱚ ᱜᱮᱭᱟ᱾ ᱛᱮᱦᱮᱧ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱟᱠᱷᱲᱟ ᱪᱟᱪᱞᱟᱣ ᱠᱚ ᱟᱨ ᱥᱮᱞᱮᱫ ᱟᱠᱟᱱ ᱥᱟᱱᱟᱢ ᱠᱚᱜᱮ ᱤᱧᱟᱹᱜ ᱢᱟᱹᱱ ᱢᱟᱱᱚᱛ ᱜᱚᱰ ᱡᱚᱦᱟᱨ᱾ ᱟᱨ ᱱᱤᱛᱚᱜ ᱫᱚ ᱤᱧᱟᱹᱜ ᱚᱞ ᱚᱱᱚᱬᱦᱮ ᱜᱮ᱾ ᱚᱠᱚᱭ ᱞᱟᱹᱜᱤᱫ? ᱥᱟᱨᱱᱟ ᱜᱟᱡᱟᱲ ᱵᱤᱨ ᱵᱷᱤᱛᱨᱤ ᱥᱟᱰᱮ ᱥᱟᱸᱜᱮ ᱴᱚᱴᱠᱚ, ᱧᱟᱞᱟᱫ ᱚᱛᱮ ᱚᱠᱚᱭ ᱚᱨᱚᱝ ᱛᱤᱨᱭᱳ ᱨᱟᱦᱟ ᱪᱚᱴᱚᱠ᱾ ᱪᱮᱫᱟᱜ ᱟᱢ ᱫᱚ ᱚᱠᱚᱭ ᱞᱟᱹᱜᱤᱫ ᱩᱱᱟᱹᱜ ᱵᱷᱤᱛᱨᱤ ᱵᱤᱨ ᱨᱮ ᱚᱠᱚᱭ ᱡᱟᱞᱟ ᱛᱮᱢ ᱡᱟᱞᱟᱭᱮᱱ ᱛᱮ? ᱩᱫᱟᱹᱥ ᱩᱱᱟᱹᱜ ᱟᱹᱰᱤ ᱫᱩᱠᱷᱟᱹ ᱞᱤᱨᱟᱹᱲ ᱛᱮ, ᱚᱠᱚᱭ ᱩᱭᱦᱟᱹᱨ ᱛᱮᱢ ᱚᱨᱚᱝ? ᱠᱟᱹᱦᱤᱥ ᱢᱚᱱᱮ ᱨᱮᱱᱟᱜ ᱟᱹᱲᱤᱥ ᱥᱟᱹᱨᱫᱤ ᱱᱤᱪᱚᱞ ᱵᱮᱲᱟ ᱨᱮ, ᱟᱞᱚᱢ ᱠᱚᱴᱟᱵ ᱦᱩᱛᱟᱹᱦᱩᱞᱤ ᱛᱤᱨᱭᱳ, ᱩᱱᱟᱹᱜ ᱱᱤᱴᱷᱩᱨ ᱨᱟᱦᱟ ᱫᱚ ᱦᱤᱡᱩᱜ ᱜᱮᱭᱟ ᱢᱮᱱᱟᱜ ᱠᱷᱟᱱ ᱠᱟᱛᱷᱟ, ᱵᱟᱝᱜᱮ ᱚᱱᱟ ᱵᱮᱨᱛᱷᱟ᱾ ᱦᱟᱱᱮ ᱛᱤᱥ ᱵᱤᱱ ᱜᱚᱴᱟ ᱞᱮᱫ ᱨᱚᱯᱚᱲ, ᱦᱤᱡᱩᱜ ᱜᱮᱭᱟ ᱥᱮᱴᱮᱨᱚᱜᱼᱟᱭ ᱟᱢ ᱴᱷᱮᱱ᱾ ᱥᱟᱹᱠᱷᱤ ᱠᱚᱵᱤᱱ ᱩᱱᱫᱚ ᱟᱹᱵᱤᱱ, ᱵᱤᱨ ᱵᱩᱨᱩ ᱵᱤᱨ ᱫᱟᱨᱮ ᱱᱟᱹᱲᱤ ᱵᱤᱨ ᱪᱮᱬᱮ᱾ ᱥᱤᱯᱤᱵᱤᱞ ᱥᱟᱹᱜᱟᱹᱭ ᱛᱚᱞ ᱩᱨᱤᱡ ᱵᱤᱱ, ᱢᱟᱭᱟ ᱩᱧᱟᱜ ᱥᱩᱛᱟᱹᱢ ᱛᱮ, ᱛᱟᱸᱵᱟ ᱠᱟᱜ ᱵᱤᱱ ᱛᱩᱨᱥᱤ ᱠᱟᱜ ᱵᱤᱱ, ᱵᱩᱨᱩ ᱥᱚᱸᱜᱷᱟ ᱥᱚᱛᱟᱞ ᱱᱤᱪᱚᱞ ᱡᱷᱟᱨᱱᱟ ᱨᱮ᱾ ᱥᱟᱸᱜᱮ ᱥᱟᱹᱠᱷᱤ ᱟᱛᱮ ᱛᱚᱞᱟᱜ ᱥᱟᱹᱜᱟᱹᱭ, ᱱᱤᱨᱚᱲ ᱛᱟᱦᱮᱱᱟ ᱥᱩᱫᱟᱹᱭ, ᱱᱤᱨᱵᱟᱨ ᱱᱮᱦᱚᱨ ᱵᱚᱸᱜᱟ ᱵᱩᱨᱩ, ᱫᱮᱱ ᱢᱟ ᱟᱬᱜᱚᱭ ᱵᱤᱱ ᱥᱩᱱᱩᱢ ᱥᱤᱸᱫᱩᱨ᱾ ᱱᱚᱰᱮ ᱜᱮ ᱤᱧᱟᱹᱜ ᱦᱩᱰᱤᱧ ᱢᱟᱪᱷᱟ ᱱᱚᱰᱮ ᱫᱚ ᱢᱩᱪᱟᱹᱫ᱾ ᱡᱚᱦᱟᱨ᱾ ᱪᱷᱟᱭᱟ ᱢᱟᱱᱰᱤ ᱟᱵᱚᱱ ᱟᱹᱰᱤ ᱱᱟᱯᱟᱭ ᱚᱱᱚᱬᱦᱮ ᱢᱤᱫᱴᱟᱝ ᱮ ᱟᱬᱛᱮ ᱟᱸᱡᱚᱢᱟᱫ ᱵᱚᱱᱟ, ᱚᱠᱚᱭ ᱞᱟᱹᱜᱤᱫ᱾ ᱟᱭᱟᱜ ᱚᱱᱚᱬᱦᱮ ᱛᱟᱦᱮᱸ ᱠᱟᱱᱟ᱾ ᱛᱚ ᱟᱸᱡᱚᱢ ᱠᱮᱫᱟ ᱵᱚᱱ, ᱟᱹᱰᱤ ᱥᱟᱨᱦᱟᱣ ᱜᱮ᱾ ᱪᱷᱟᱭᱟ ᱢᱟᱱᱰᱤ, ᱟᱨᱦᱚᱸ ᱫᱟᱨᱟᱭ ᱠᱟᱱ ᱫᱤᱱ ᱨᱮ ᱱᱚᱝᱠᱟ ᱜᱮ ᱱᱚᱣᱟ ᱟᱠᱷᱲᱟ ᱵᱟᱠᱷᱨᱟ ᱛᱮ ᱦᱮᱡ ᱥᱮᱴᱮᱨᱚᱜ ᱛᱟᱵᱚᱱ ᱢᱮ᱾ ᱱᱤᱛᱚᱜ ᱫᱚᱵᱚᱱ ᱦᱚᱦᱚᱣᱟᱭᱟ ᱢᱟᱱᱚᱛᱟᱱ ᱱᱟᱢᱟᱞ ᱜᱚᱥᱚ, ᱪᱚᱱᱫᱚᱱ ᱱᱚᱜᱚᱨ, ᱦᱩᱜᱽᱞᱤ᱾ ᱢᱟ, ᱱᱟᱢᱟᱞ ᱜᱚᱥᱚ, ᱪᱚᱱᱫᱚᱱ ᱱᱚᱜᱚᱨ, ᱦᱩᱜᱽᱞᱤ᱾ ᱩᱱᱤᱭᱟᱜ ᱚᱱᱚᱬᱦᱮ ᱫᱚ ᱵᱟᱹᱵᱩ ᱥᱳᱱᱟ᱾ ᱢᱟᱱᱚᱛᱟᱱ ᱱᱟᱢᱟᱞ ᱜᱚᱥᱚ ᱟᱵᱚᱱ ᱟᱹᱰᱤ ᱱᱟᱯᱟᱭ ᱢᱤᱫᱴᱟᱝ ᱜᱤᱫᱽᱨᱟᱹ ᱵᱟᱣᱞᱤ ᱚᱱᱚᱬᱦᱮ ᱟᱬᱛᱤ ᱠᱟᱛᱮ ᱟᱸᱡᱚᱢᱟᱫ ᱵᱚᱱᱟᱭ᱾ ᱜᱤᱫᱽᱨᱟᱹ ᱵᱟᱣᱞᱤ ᱚᱱᱚᱬᱦᱮ ᱫᱚ ᱱᱚᱣᱟ ᱠᱚᱫᱚ ᱫᱤᱱᱟᱹᱢ ᱪᱚᱨᱪᱟ ᱤᱫᱤ ᱞᱮᱠᱷᱟᱱ ᱜᱮ ᱚᱱᱟ ᱠᱚᱫᱚ ᱟᱨᱚ ᱵᱷᱟᱜᱮ ᱪᱮᱦᱨᱟ ᱦᱩᱭᱩᱜ ᱠᱟᱱᱟ᱾ ᱦᱟᱯᱮᱱ ᱫᱤᱱ ᱨᱮ ᱤᱧ ᱟᱥᱟᱜ ᱟᱹᱧ ᱡᱮ ᱟᱵᱚᱱ ᱪᱚᱨᱪᱟ ᱤᱫᱤ ᱛᱟᱵᱚᱱ ᱯᱮ, ᱚᱠᱚᱭ ᱜᱤᱫᱽᱨᱟᱹ ᱵᱟᱣᱞᱤ ᱚᱱᱚᱬᱦᱮ ᱯᱮ ᱪᱚᱨᱪᱟᱭᱮᱫ ᱛᱟᱵᱚᱱᱟ᱾ ᱟᱨ ᱪᱚᱨᱪᱟ ᱪᱚᱨᱪᱟ ᱛᱮᱜᱮ ᱢᱤᱫ ᱫᱤᱱ ᱦᱤᱞᱳᱜ ᱫᱚ ᱟᱹᱰᱤ ᱱᱟᱯᱟᱭ ᱚᱱᱚᱬᱦᱮ ᱥᱤᱨᱡᱚᱱᱚᱜᱼᱟ᱾ ᱟᱨ ᱱᱚᱰᱮ ᱱᱚᱣᱟ ᱟᱠᱷᱲᱟ ᱫᱚ ᱱᱤᱭᱟᱹ ᱠᱷᱟᱹᱛᱤᱨ ᱢᱮᱱᱟᱜ ᱟᱱᱟᱝ ᱛᱮᱭᱟᱨ ᱟᱠᱟᱱᱟ ᱡᱮ ᱱᱚᱣᱟ ᱟᱠᱷᱲᱟ ᱨᱮ ᱡᱟᱦᱟᱸᱭ ᱜᱮ ᱚᱱᱚᱬᱦᱮ ᱟᱡ ᱮ ᱟᱬᱛᱤᱭᱮᱫᱟ ᱟᱨ ᱚᱱᱟ ᱥᱟᱶᱛᱮ ᱦᱚᱲᱟᱜ ᱦᱚᱸᱭ ᱟᱸᱡᱚᱢ ᱛᱟᱭᱟ, ᱛᱟᱦᱚᱞᱮ ᱠᱷᱟᱱ ᱩᱱᱠᱩ ᱜᱮ ᱠᱤᱱᱛᱩ ᱵᱷᱟᱜᱤ ᱵᱷᱟᱜᱤ ᱚᱱᱚᱬᱦᱮ ᱠᱚ ᱥᱨᱤᱥᱴᱤ ᱫᱟᱲᱮᱭᱟᱜᱼᱟ ᱛᱟᱭᱚᱢ ᱫᱟᱨᱟᱢ ᱛᱮ᱾ ᱟᱨ ᱟᱭᱟᱜ ᱚᱱᱚᱬᱦᱮ ᱟᱸᱡᱚᱢ ᱠᱟᱛᱮ ᱟᱫᱚ ᱤᱭᱟᱹᱭᱮᱱᱟ, ᱛᱟᱦᱚᱞᱮ ᱩᱱᱤ ᱫᱚ ᱦᱟᱯᱮ ᱠᱟᱹᱡ ᱫᱮᱨᱤᱜ ᱟᱭ ᱚᱱᱚᱬᱦᱮ ᱛᱮᱭᱟᱨ ᱛᱮ᱾ ᱚᱱᱚᱬᱦᱮ ᱨᱮᱱᱟᱜ ᱢᱤᱫᱴᱟᱝ ᱯᱚᱨᱤᱠᱟᱴᱷᱟᱢᱳ ᱢᱮᱱᱟᱜᱼᱟ ᱛᱚ, ᱚᱱᱟ ᱯᱚᱨᱤᱠᱟᱴᱷᱟᱢᱳ ᱪᱮᱛᱟᱱ ᱨᱮ ᱵᱚᱞᱚᱱ, ᱚᱱᱟ ᱠᱷᱚᱱ ᱜᱮ ᱵᱷᱮᱫ ᱨᱟᱹᱯᱩᱫ ᱠᱟᱛᱮ ᱵᱚᱞᱚ ᱤᱫᱤ ᱞᱮᱱᱠᱷᱟᱱ ᱛᱚ ᱟᱢ ᱢᱤᱫᱴᱟᱝ ᱚᱱᱚᱬᱦᱮ ᱪᱚᱨᱪᱟ ᱥᱮᱬᱟᱜᱼᱟ᱾ ᱚᱱᱟ ᱠᱚᱫᱚ ᱟᱞᱮ ᱦᱚᱸ ᱚᱱᱠᱟ ᱜᱮᱞᱮ ᱠᱚᱨᱟᱣ ᱠᱟᱫᱟ ᱟᱨ ᱟᱯᱮ ᱦᱚᱸ ᱚᱱᱟ ᱜᱮ ᱠᱚᱨᱟᱣ ᱦᱩᱭᱩᱜ ᱛᱟᱯᱮᱭᱟ᱾ ᱛᱚᱵᱮᱭᱮᱱᱟ ᱟᱫᱚ ᱢᱤᱫ ᱫᱤᱱ ᱦᱤᱞᱳᱜ ᱟᱵᱚ ᱵᱚᱱ ᱚᱱᱚᱬᱦᱮ, ᱢᱟᱱᱮ ᱢᱤᱫᱴᱟᱝ ᱵᱷᱟᱜᱮ ᱡᱟᱭᱜᱟ ᱨᱮ ᱠᱤᱱᱛᱩ ᱵᱚᱱ ᱥᱮᱴᱮᱨᱚᱜᱼᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱢᱟ ᱮᱱᱠᱷᱟᱱ ᱱᱟᱢᱟᱞ ᱜᱚᱥᱚ, ᱩᱱᱤ ᱡᱟᱦᱟᱸ ᱚᱱᱚᱬᱦᱮ ᱟᱸᱡᱚᱢᱟᱫ ᱵᱚᱱᱟᱭ, ᱱᱩᱭ ᱦᱚᱸ ᱚᱱᱟ ᱥᱮᱫ ᱞᱮᱠᱟᱛᱤᱧ ᱢᱮᱛᱟᱭᱟ ᱡᱮ ᱟᱢ ᱦᱚᱸ ᱱᱚᱣᱟ ᱜᱤᱫᱽᱨᱟᱹ ᱵᱟᱣᱞᱤ ᱚᱱᱚᱬᱦᱮ ᱠᱟᱹᱡ ᱮᱢ ᱪᱚᱨᱪᱟᱭ ᱛᱟᱵᱚᱱᱟ᱾ ᱱᱤᱛᱚᱜ ᱫᱚᱵᱚᱱ ᱪᱟᱞᱟᱜ ᱟᱱᱟᱝ ᱡᱟᱱᱚᱠᱤᱱᱟᱛᱷ ᱦᱟᱸᱥᱫᱟ, ᱡᱷᱟᱲᱜᱨᱟᱢ ᱠᱷᱚᱱ᱾ ᱩᱱᱤ ᱫᱚ ᱵᱩᱨᱩ ᱰᱟᱸᱜᱟ ᱦᱩᱞ, ᱵᱟᱹᱨᱩ ᱰᱟᱸᱜᱟ ᱦᱩᱞ, ᱵᱟᱹᱨᱩ ᱰᱟᱸᱜᱟ ᱦᱩᱞ᱾ ᱤᱧᱟᱹᱜ ᱢᱚᱱᱮ ᱦᱚᱭ ᱱᱚᱣᱟ ᱫᱚ ᱜᱤᱫᱽᱨᱟᱹ ᱵᱟᱣᱞᱤ ᱠᱟᱱᱟ, ᱤᱧᱟᱹᱜ ᱢᱚᱱᱮ ᱦᱚᱭ᱾ ᱡᱚᱦᱟᱨ ᱜᱮ᱾ ᱟᱨ ᱢᱤᱫ ᱫᱷᱟᱣ ᱱᱚᱣᱟ 42 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱥᱩᱛᱨᱮᱛ ᱥᱟᱶᱛᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ ᱪᱟᱞ ᱠᱟᱛᱮ ᱤᱧᱟᱹᱜ ᱜᱟᱵᱟᱱ ᱵᱟᱹᱨᱩᱰᱟᱝᱟᱜ ᱦᱩᱞ, ᱱᱚᱣᱟ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱯᱩᱠᱷᱨᱤ ᱛᱟᱞᱟ ᱵᱟᱹᱨᱩᱰᱟᱝ, ᱨᱚᱝ ᱛᱟᱭ ᱢᱟ ᱯᱩᱸᱰ ᱠᱟᱵᱽᱨᱟ ᱥᱟᱥᱟᱝ, ᱞᱟᱡ ᱯᱮᱨᱮᱡ ᱡᱚᱢ ᱠᱚᱣᱟᱭ ᱦᱟᱹᱠᱩ ᱢᱤᱢᱤᱫ ᱜᱚᱴᱟᱝ᱾ ᱜᱷᱟᱱᱮ ᱜᱷᱩᱴᱩ ᱜᱷᱟᱱᱮ ᱫᱟᱜ, ᱨᱟᱹᱥᱠᱟᱹ ᱨᱚᱢᱚᱡᱽ ᱟᱡᱟᱜ ᱨᱟᱜ, ᱟᱥᱟᱲ ᱥᱟᱱᱮ ᱪᱚᱦᱟᱱ ᱠᱟᱜ᱾ ᱪᱩᱴᱩ ᱜᱩᱰᱩ ᱩᱨᱤᱡ ᱦᱚᱱ, ᱯᱩᱠᱷᱨᱤ ᱟᱲᱮ ᱠᱚ ᱫᱟᱞᱟᱱ ᱡᱚᱝ, ᱚᱱᱟ ᱧᱮᱞᱛᱮ ᱜᱚᱴᱟᱝ ᱮ ᱵᱚᱛᱚᱨ ᱡᱚᱝ᱾ ᱫᱟᱞᱟᱱ ᱛᱮᱫᱚ ᱫᱟᱜ ᱯᱟᱞᱮᱱ ᱯᱩᱭᱩᱲᱚᱜ, ᱦᱟᱹᱠᱩ ᱦᱚᱸᱠᱚ ᱜᱩᱭᱩᱨ ᱯᱟᱨᱚᱢᱚᱜ, ᱯᱩᱠᱷᱨᱤ ᱫᱟᱜ ᱦᱚᱸ ᱟᱸᱡᱮᱫ ᱨᱚᱦᱚᱲᱚᱜ᱾ ᱚᱱᱟ ᱧᱮᱞᱛᱮ ᱵᱟᱹᱨᱩᱰᱟᱝ ᱮ ᱦᱩᱞ, ᱥᱮᱞᱮᱫ ᱮᱱᱟᱭ ᱫᱟᱜ ᱨᱮᱴᱚ ᱪᱩᱦᱩᱞ ᱪᱩᱦᱩᱞ, ᱥᱟᱶᱛᱮ ᱯᱚᱠᱚᱜ ᱨᱮᱴᱚ ᱫᱟᱦᱟᱞ ᱫᱩᱦᱩᱞ᱾ ᱟᱸᱡᱚᱢ ᱞᱮᱱᱟ ᱡᱩᱢᱤᱫ ᱨᱮᱱᱟᱜ ᱦᱩᱞ ᱟᱲᱟᱝ, ᱛᱟᱠᱮᱨ ᱞᱮᱱᱟ ᱯᱩᱠᱷᱨᱤ ᱫᱟᱜ ᱨᱮ ᱢᱟᱲᱟᱝ, ᱛᱷᱟᱨ ᱛᱷᱟᱨᱟᱣ ᱞᱮᱱᱟ ᱯᱩᱠᱷᱨᱤ ᱟᱲᱮ ᱛᱟᱭᱚᱢ ᱢᱟᱲᱟᱝ᱾ ᱜᱩᱰᱩ ᱪᱩᱴᱩ ᱠᱤᱱ ᱵᱚᱛᱚᱨ ᱡᱚᱝ, ᱩᱨᱤᱡ ᱦᱚᱱ ᱦᱚᱭ ᱦᱩᱫᱤᱥ ᱡᱚᱝ, ᱞᱚᱜᱚᱱ ᱫᱮᱵᱚᱱ ᱧᱤᱨ ᱡᱚᱝ᱾ ᱵᱷᱟᱫᱚᱨ ᱢᱩᱪᱟᱹᱫ ᱥᱟᱹᱨᱫᱤ ᱢᱟᱦᱟ, ᱟᱸᱜᱟ ᱢᱟᱨᱥᱟᱞᱚᱜ ᱴᱷᱤᱠ ᱞᱟᱦᱟ ᱞᱟᱦᱟ, ᱦᱩᱫᱟᱹ ᱦᱩᱫᱟᱹ ᱩᱯᱤ ᱠᱚ ᱩᱰᱩᱠᱮᱱᱟ ᱡᱟᱦᱟᱸ ᱛᱟᱦᱟᱸ᱾ ᱩᱯᱤᱭᱟᱜ ᱥᱚᱫᱷᱟᱲ ᱥᱚᱛᱮ ᱵᱟᱹᱨᱩᱰᱟᱝ ᱥᱟᱶᱛᱮ ᱫᱟᱜ ᱨᱮᱴᱚ, ᱯᱚᱠᱚᱜ ᱨᱮᱴᱚ, ᱦᱤᱴᱟᱹᱝ ᱡᱷᱟᱲᱟᱝ ᱵᱟᱹᱜᱤᱭᱟᱫᱟ ᱠᱚ ᱯᱩᱠᱷᱨᱤ ᱠᱟᱲᱟᱝ ᱠᱟᱲᱟᱝ᱾ ᱩᱯᱤᱭᱟᱜ ᱥᱚᱫᱷᱟᱲ ᱥᱚᱛᱮ ᱢᱚᱱᱮ ᱛᱟᱠᱚᱭ ᱵᱩᱞ, ᱵᱟᱹᱨᱩᱰᱟᱝᱟᱜ ᱥᱟᱯᱲᱟᱣ ᱡᱟᱦᱟᱸ ᱦᱩᱞ, ᱛᱮᱭᱟᱨᱮᱱᱟ ᱪᱚᱯᱚᱡ ᱥᱤᱴᱷᱟᱹ ᱨᱚᱦᱚᱲ ᱴᱷᱟᱹᱵᱩ ᱩᱞ᱾ ᱡᱚᱦᱟᱨ ᱜᱮ᱾ ᱤᱧᱟᱝ ᱱᱚᱣᱟ ᱠᱷᱟᱴᱚ ᱢᱟᱪᱷᱟ ᱚᱱᱚᱬᱦᱮ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱟᱨ ᱢᱤᱫ ᱫᱷᱟᱣ ᱞᱟᱥᱟᱬᱦᱮᱫ ᱡᱚᱦᱟᱨ᱾ ᱡᱟᱱᱚᱠᱤᱱᱟᱛᱷ ᱦᱟᱸᱥᱫᱟ, ᱟᱹᱰᱤ ᱱᱟᱯᱟᱭ ᱢᱤᱫᱴᱟᱝ ᱚᱱᱚᱬᱦᱮ, ᱪᱤᱨᱟᱹᱵᱟᱣᱞᱤ ᱚᱱᱚᱬᱦᱮ ᱩᱱᱤ ᱜᱟᱞᱟᱝ ᱠᱟᱫᱟᱭ᱾ ᱪᱷᱚᱱᱫᱚ ᱚᱱᱚᱬᱦᱮ, ᱟᱹᱰᱤ ᱪᱮᱦᱨᱟ ᱪᱷᱚᱱᱫᱚ ᱚᱱᱚᱬᱦᱮ ᱠᱟᱱ ᱛᱟᱢᱟ ᱵᱟᱹᱵᱩ᱾ ᱛᱟᱦᱞᱮ ᱱᱚᱣᱟ ᱚᱱᱚᱬᱦᱮ ᱫᱚ ᱢᱤᱫ ᱫᱤᱱ ᱦᱤᱞᱳᱜ ᱟᱢᱟᱜ ᱵᱷᱟᱜᱮ ᱢᱤᱫᱴᱟᱝ ᱥᱛᱷᱟᱱ ᱨᱮ ᱟᱢ ᱦᱮᱡ ᱥᱮᱴᱮᱨ ᱫᱟᱲᱮᱭᱟᱜᱼᱟ᱾ ᱟᱨᱚ ᱚᱱᱚᱬᱦᱮ ᱚᱞ ᱢᱮ, ᱟᱢᱟᱜ ᱛᱤᱛᱮ ᱱᱟᱯᱟᱭ ᱞᱮᱠᱟᱱ ᱚᱱᱚᱬᱦᱮ ᱠᱚ ᱵᱮᱱᱟᱜ ᱠᱟᱱᱟ, ᱜᱤᱫᱽᱨᱟᱹ ᱵᱟᱣᱞᱤ ᱠᱚ᱾ ᱢᱟ ᱮᱱᱠᱷᱟᱱ ᱟᱫᱚ ᱛᱮᱦᱮᱧᱟᱜ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱱᱤᱛᱚᱜ ᱫᱷᱟᱹᱨᱤᱡ ᱱᱤᱭᱟᱹ ᱞᱮᱠᱟᱜᱮ᱾ ᱱᱤᱛᱚᱜ ᱫᱚ ᱥᱮᱨᱮᱧ ᱵᱚᱱ ᱟᱸᱡᱚᱢ ᱞᱮᱜᱮ, ᱢᱩᱪᱟᱹᱫ ᱥᱮᱨᱮᱧ, ᱢᱟᱱᱚᱛᱟᱱ ᱢᱟᱱᱥᱤᱝ ᱥᱚᱨᱮᱱ, ᱟᱨᱴᱤᱥᱴ, ᱥᱮᱨᱮᱧ ᱟᱨᱴᱤᱥᱴ ᱢᱟᱱᱥᱤᱝ ᱥᱚᱨᱮᱱ᱾ ᱢᱟᱱᱥᱤᱝ ᱵᱟᱹᱵᱩ, ᱢᱟ ᱮᱱᱠᱷᱟᱱ ᱟᱢ ᱜᱮ ᱢᱩᱪᱟᱹᱫ ᱥᱮᱨᱮᱧ ᱥᱮᱨᱮᱧ ᱟᱸᱡᱚᱢ ᱟᱵᱚᱱ ᱢᱮ᱾ ᱤᱱᱟᱹ ᱛᱟᱭᱱᱚᱢ ᱥᱟᱨᱦᱟᱣᱱᱟᱭ ᱪᱟᱞ ᱟᱵᱚᱱᱟ ᱥᱩᱪᱤᱛᱨᱟ ᱦᱟᱸᱥᱫᱟ᱾ ᱢᱟᱨᱟᱝ ᱵᱩᱨᱩ ᱦᱤᱨᱞᱟᱹ ᱱᱚᱣᱟ 42 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱟᱱᱟᱢ ᱠᱚᱜᱮ ᱡᱚᱦᱟᱨ᱾ ᱟᱫᱚ ᱛᱮᱦᱮᱧ ᱜᱟᱯᱟ ᱫᱚ ᱱᱚᱜᱼᱚᱭ ᱟᱡᱚᱫᱤᱭᱟᱹ ᱵᱩᱨᱩ ᱠᱷᱚᱱ ᱮᱦᱚᱵ ᱠᱟᱛᱮ ᱟᱭᱢᱟ ᱵᱤᱨ ᱵᱩᱨᱩ ᱠᱚᱜᱮ ᱵᱚᱱ ᱥᱮᱸᱫᱽᱨᱟᱭᱮᱫ ᱠᱟᱱᱟ᱾ ᱟᱨ ᱚᱱᱟ ᱥᱮᱸᱫᱽᱨᱟ ᱫᱚ ᱟᱵᱚᱣᱟᱜ ᱯᱟᱹᱦᱤᱞ ᱥᱟᱱᱛᱟᱲ ᱥᱟᱶᱛᱟ ᱨᱮᱫᱚ ᱯᱟᱹᱦᱤᱞ ᱠᱷᱚᱱ ᱜᱮ ᱢᱮᱱᱟᱜ ᱟᱠᱟᱫ ᱛᱟᱵᱚᱱᱟ᱾ ᱟᱫᱚ ᱚᱱᱟ ᱤᱫᱤ ᱠᱟᱛᱮ ᱜᱮ ᱥᱮᱨᱮᱧ ᱠᱚᱫᱚ, ᱚᱱᱟ ᱫᱚ ᱵᱟᱦᱟ ᱢᱟᱜ ᱢᱚᱬᱮ ᱥᱮᱨᱮᱧ ᱨᱮᱦᱚᱸ ᱟᱵᱚᱣᱟᱜ ᱵᱚᱸᱜᱟ ᱵᱩᱨᱩ ᱫᱷᱟᱨᱟᱭ ᱛᱮ ᱩᱞᱞᱮᱠᱷ ᱢᱮᱱᱟᱜ ᱛᱟᱵᱚᱱᱟ᱾ ᱟᱫᱚ ᱚᱱᱟ ᱥᱮᱸᱫᱽᱨᱟ ᱤᱫᱤ ᱠᱟᱛᱮ ᱜᱮ ᱛᱮᱦᱮᱧ ᱫᱚ ᱢᱤᱫ ᱥᱮᱨᱮᱧ ᱤᱧ ᱟᱸᱡᱚᱢ ᱟᱵᱚᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱵᱚᱱ ᱟᱸᱡᱚᱢ ᱥᱟᱸᱜᱮ ᱠᱟᱜ ᱢᱟ᱾ ᱥᱤᱧ ᱵᱤᱨ ᱫᱚᱞᱮ ᱥᱮᱸᱫᱽᱨᱟ ᱢᱟᱱ ᱵᱤᱨ ᱫᱚ ᱮᱨᱟ ᱠᱟᱨᱮ ᱢᱟᱱ ᱵᱤᱨ ᱫᱚ ᱮᱨᱟ ᱠᱟᱨᱮ ᱠᱟᱫᱚ᱾ ᱱᱤᱫᱚ ᱪᱟᱞᱟᱜ ᱦᱚ ᱮᱨᱟ ᱥᱮᱸᱫᱽᱨᱟ ᱮᱨᱟ ᱱᱤᱫᱚ ᱪᱟᱞᱟᱜ ᱦᱚ ᱮᱨᱟ ᱠᱟᱨᱮ ᱠᱟᱫᱚ᱾ ᱚᱞᱚᱜ ᱜᱟᱛᱤᱧᱚ ᱮᱨᱟ ᱜᱚᱪᱟᱨᱤ ᱪᱤᱫᱚ ᱮᱨᱟ ᱵᱟᱦᱨᱮ ᱠᱟᱛᱤᱧᱚ ᱮᱨᱟ ᱜᱚᱫᱚᱨᱚ ᱥᱮᱛᱟ ᱫᱚ᱾ ᱤᱧ ᱟᱹᱜᱩᱭᱚ ᱮᱨᱟ ᱠᱩᱞᱟᱹᱭ ᱢᱟᱫᱟᱞᱟ ᱫᱚ ᱮᱨᱟ ᱤᱧ ᱟᱹᱜᱩᱭᱚ ᱮᱨᱟ ᱪᱤᱨᱤ ᱠᱚᱲᱟ ᱢᱟᱫᱚ᱾ ᱤᱧ ᱟᱹᱜᱩᱭᱚ ᱮᱨᱟ ᱪᱤᱨᱤ ᱠᱚᱲᱟ ᱢᱟᱫᱚ᱾ ᱥᱤᱧ ᱫᱚ ᱮᱨᱟ ᱥᱮᱸᱫᱽᱨᱟ ᱫᱚ ᱮᱨᱟ ᱢᱟᱱᱰᱤ ᱫᱚ ᱮᱨᱟ ᱠᱟᱨᱮ ᱠᱟᱱ ᱫᱚ᱾ ᱤᱧ ᱫᱚ ᱪᱟᱞᱟᱣ ᱮᱨᱟ ᱥᱮᱸᱫᱽᱨᱟ ᱫᱚ ᱮᱨᱟ ᱤᱧ ᱫᱚ ᱪᱟᱞᱟᱣ ᱮᱨᱟ ᱠᱟᱨᱮ ᱠᱟᱱ ᱫᱚ᱾ ᱚᱰᱚᱝ ᱠᱟᱹᱛᱤᱧᱚ ᱮᱨᱟ ᱜᱚᱡᱟᱨᱤ ᱫᱚ ᱮᱨᱟ, ᱵᱟᱦᱨᱮ ᱠᱟᱹᱛᱤᱧᱚ ᱮᱨᱟ ᱜᱚᱡᱚᱨ ᱥᱮᱛᱟ ᱫᱚ᱾ ᱤᱧ ᱫᱚᱧ ᱟᱹᱜᱩᱭᱚ ᱮᱨᱟ ᱠᱩᱞᱟᱹᱭ ᱢᱟᱫᱟᱨᱟ ᱫᱚ ᱮᱨᱟ, ᱤᱧ ᱫᱚᱧ ᱟᱹᱜᱩᱭᱚ ᱮᱨᱟ ᱪᱤᱨᱤ ᱠᱚᱲᱟ ᱢᱟᱫᱚ᱾ ᱤᱧ ᱫᱚᱧ ᱟᱹᱜᱩᱭᱚ ᱮᱨᱟ ᱪᱤᱨᱤ ᱠᱚᱲᱟ ᱢᱟᱫᱚ᱾ ᱡᱚᱦᱟᱨ᱾ ᱥᱟᱨᱦᱟᱣ ᱜᱮ ᱢᱟᱱᱥᱤᱝ ᱥᱚᱨᱮᱱ ᱜᱚᱢᱠᱮ, ᱟᱹᱰᱤ ᱱᱟᱯᱟᱭ ᱢᱤᱫᱴᱟᱝ ᱥᱮᱨᱮᱧ ᱮ ᱟᱸᱡᱚᱢᱟᱫ ᱵᱚᱱᱟ᱾ ᱥᱟᱨᱦᱟᱣ ᱜᱮ᱾ ᱟᱫᱚ ᱱᱤᱛᱚᱜ ᱫᱚ ᱱᱚᱣᱟ ᱟᱠᱷᱲᱟ ᱫᱚ ᱡᱟᱦᱟᱸᱭ ᱠᱚᱠᱚ ᱛᱟᱦᱮᱸ ᱠᱟᱱ ᱛᱟᱵᱚᱱᱟ ᱟᱵᱚᱨᱮᱱ ᱚᱱᱚᱲᱦᱤᱭᱟᱹ ᱠᱚ, ᱩᱱᱠᱩ ᱫᱚᱠᱚ ᱢᱩᱪᱟᱹᱫ ᱠᱟᱱᱟ᱾ ᱟᱫᱚ ᱱᱤᱛᱚᱜ ᱫᱚ ᱥᱟᱨᱦᱟᱣᱱᱟ ᱪᱟᱞ ᱟᱵᱚᱱᱟ᱾ ᱠᱚᱢ ᱠᱮᱫᱟ᱾ ᱥᱟᱣᱩᱱᱰ ᱚᱠᱟᱴᱟᱜ ᱛᱟᱯ ᱛᱮ? ᱟᱨᱚ ᱢᱟ᱾ ᱥᱟᱨᱦᱟᱣᱱᱟ ᱪᱟᱞ ᱟᱵᱚᱱᱟ ᱥᱩᱪᱤᱛᱨᱟ ᱦᱟᱸᱥᱫᱟ, ᱩᱱᱤ ᱟᱵᱚᱱ ᱥᱟᱨᱦᱟᱣᱱᱟ ᱪᱟᱞ ᱟᱵᱚᱱᱟ᱾ ᱥᱩᱪᱤᱛᱨᱟ ᱢᱟᱹᱭ, ᱢᱟ ᱮᱱᱠᱷᱟᱱ᱾ ᱜᱟᱱ ᱟᱠᱟᱱᱟ ᱟᱫᱚ ᱛᱮᱦᱮᱧᱟᱜ ᱜᱟᱯᱟ ᱟᱸᱡᱚᱢ ᱦᱩᱭᱩᱜᱼᱟ ᱪᱮᱫ ᱞᱮᱠᱟ ᱨᱟᱠᱟᱵ ᱟᱠᱟᱱᱟ᱾ ᱱᱩᱭ ᱫᱚ ᱨᱟᱜᱟᱭ ᱠᱟᱱᱟ᱾ ᱢᱟ ᱱᱩᱭ ᱢᱤᱫ ᱫᱷᱟᱣ ᱥᱮᱨᱮᱧ ᱢᱮ, ᱯᱷᱮᱱ ᱪᱟᱹᱞᱩ ᱛᱮ᱾ ᱡᱚᱦᱟᱨ ᱜᱮ ᱥᱟᱱᱟᱢ ᱠᱚ᱾ ᱦᱳᱭ, ᱥᱤᱫᱷᱟᱹ ᱠᱩᱥᱤᱭᱟᱜ᱾ ᱥᱟᱹᱜᱩᱱ ᱧᱤᱫᱟᱹ᱾ ᱦᱳᱭ᱾ ᱚᱱᱚᱬᱦᱮ ᱯᱟᱲᱦᱟᱣ ᱟᱠᱷᱲᱟ ᱨᱮ 24 ᱟᱱᱟᱜ ᱱᱚᱣᱟ ᱢᱟᱱᱥᱤᱝ ᱵᱟᱹᱵᱩ, ᱚᱱᱚᱬᱦᱮ ᱯᱟᱲᱦᱟᱣ ᱟᱠᱷᱲᱟ᱾ ᱵᱟᱹᱵᱩ, ᱟᱢᱟᱜ ᱵᱚᱱᱫᱚ ᱢᱮ, ᱵᱚᱱᱫᱚ᱾ ᱡᱚᱦᱟᱨ ᱜᱮ᱾ ᱪᱟᱨᱡᱟᱨ ᱫᱚ ᱪᱮᱫᱟᱜ ᱮᱢ ᱚᱯᱷ ᱠᱟᱫ ᱛᱤᱧᱟᱹ? ᱪᱟᱨᱡᱟᱨ ᱪᱮᱫᱟᱜ ᱮᱢ ᱚᱯᱷ ᱠᱟᱫᱟ? ᱯᱷᱮᱱ ᱪᱟᱹᱞᱩ ᱞᱮᱠᱷᱟᱱ ᱪᱟᱨᱡᱟᱨ ᱚᱯᱷ ᱢᱮ᱾ ᱢᱟᱱᱥᱤᱝ ᱵᱟᱹᱵᱩ, ᱢᱟᱱᱥᱤᱝ ᱵᱟᱹᱵᱩ, ᱢᱟᱭᱠᱨᱳᱯᱷᱳᱱ ᱚᱯᱷ ᱛᱟᱵᱤᱱ᱾ ᱚ, ᱢᱟᱭᱠᱨᱳᱯᱷᱳᱱ ᱚᱯᱷ ᱢᱮ᱾ ᱦᱮᱸ? ᱚ᱾ ᱡᱚᱦᱟᱨ ᱜᱮ ᱥᱟᱱᱟᱢ ᱠᱚ, ᱥᱟᱹᱜᱩᱱ ᱧᱤᱫᱟᱹ᱾ 24 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ᱾ ᱛᱮᱦᱮᱧ ᱱᱚᱣᱟ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱱᱚᱣᱟ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱚᱱᱟ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱜᱟᱹᱠᱷᱩᱲᱤᱭᱟᱹ, ᱢᱟᱹᱱᱟᱱ, ᱢᱟᱱᱚᱛᱟᱱ ᱥᱚᱦᱮᱫ ᱠᱚ, ᱥᱟᱱᱟᱢ ᱠᱚᱴᱷᱮᱱ ᱜᱮ ᱤᱧᱟᱹᱜ ᱢᱟᱹᱱ ᱢᱟᱱᱚᱛ ᱜᱚᱰ ᱡᱚᱦᱟᱨᱤᱧ ᱪᱟᱞ ᱮᱫᱟ᱾ ᱟᱨ ᱚᱱᱟ ᱥᱟᱶᱛᱮ ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚ ᱟᱠᱚᱣᱟᱜ ᱱᱟᱯᱟᱭ ᱱᱟᱯᱟᱭ ᱟᱯᱮ ᱟᱯᱮᱭᱟᱜ ᱥᱚᱨᱮᱥ ᱥᱤᱨᱡᱚᱱ ᱟᱛᱮ ᱯᱮ ᱚᱱᱚᱬᱦᱮ ᱵᱟᱦᱟ ᱰᱟᱹᱞᱤᱡ ᱟᱛᱮ ᱯᱮ ᱥᱮᱴᱮᱨ ᱞᱮᱱ ᱟᱯᱮ ᱥᱟᱱᱟᱢ ᱠᱚᱜᱮ ᱡᱚᱦᱟᱨ ᱪᱟᱞ ᱠᱟᱛᱮ, ᱟᱨ ᱚᱱᱟ ᱥᱟᱶᱛᱮ ᱥᱟᱱᱟᱢ ᱟᱸᱡᱚᱢᱤᱭᱟᱹ ᱠᱚ ᱤᱧ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱡᱚᱦᱟᱨ ᱤᱧ ᱪᱟᱞ ᱟᱯᱮ ᱠᱟᱱᱟ᱾ ᱛᱮᱦᱮᱧᱟᱜ ᱱᱚᱣᱟ 24 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱹᱰᱤ ᱢᱚᱡᱽ, ᱟᱹᱰᱤ ᱱᱟᱯᱟᱭ, ᱟᱹᱰᱤ ᱪᱚᱨᱚᱠ, ᱟᱹᱰᱤ ᱥᱚᱦᱚᱨ ᱥᱟᱺᱦᱤᱡ ᱦᱩᱭ ᱯᱟᱨᱚᱢᱮᱱ ᱛᱟᱵᱚᱱᱟ᱾ ᱡᱟᱹᱱᱤᱡ ᱠᱷᱟᱱ ᱛᱮᱦᱮᱧᱟᱜ ᱟᱠᱷᱲᱟ ᱫᱚ ᱤᱧᱟᱹᱜ ᱦᱩᱫᱤᱥ ᱛᱮ ᱟᱹᱰᱤ ᱢᱚᱡᱽ ᱜᱮ ᱦᱩᱭᱮᱱᱟ᱾ ᱪᱮᱫᱟᱜ ᱥᱮ ᱮᱴᱟᱜ ᱮᱴᱟᱜ ᱫᱤᱱ ᱡᱟᱦᱟᱸ ᱞᱮᱠᱟ ᱧᱮᱞᱚᱜᱼᱟ, ᱟᱭᱢᱟ ᱞᱮᱠᱟᱱ ᱟᱱᱟᱴ ᱮᱴᱠᱮᱴᱚᱬᱮ ᱥᱮᱴᱮᱨᱚᱜᱼᱟ᱾ ᱦᱚᱭᱛᱚ ᱮᱛᱚᱦᱚᱵ ᱡᱚᱦᱚᱜ ᱱᱟᱥᱮᱱᱟᱜ ᱠᱟᱹᱴᱤᱡ ᱟᱱᱟᱴ ᱫᱚ ᱥᱮᱴᱮᱨ ᱞᱮᱱ ᱜᱮᱭᱟ, ᱢᱮᱱᱠᱷᱟᱱ ᱢᱩᱪᱟᱹᱫ ᱦᱟᱹᱵᱤᱡ ᱛᱮ ᱟᱹᱰᱤ ᱢᱚᱡᱽ ᱛᱮ, ᱟᱹᱰᱤ ᱱᱟᱯᱟᱭ ᱛᱮ ᱟᱨ ᱥᱟᱱᱟᱢ ᱠᱚᱣᱟᱜ ᱜᱮ ᱚᱱᱚᱬᱦᱮ ᱟᱹᱰᱤ ᱴᱷᱟᱢ ᱴᱷᱟᱢ, ᱟᱹᱰᱤ ᱯᱩᱥᱴᱟᱹᱣ ᱥᱟᱺᱦᱤᱡ, ᱟᱹᱰᱤ ᱱᱟᱯᱟᱭ ᱜᱮ ᱟᱸᱡᱚᱢᱮᱱᱟ᱾ ᱟᱨ ᱚᱱᱟ ᱥᱟᱶᱛᱮ ᱡᱟᱦᱟᱸᱭ ᱥᱮᱨᱮᱧ ᱨᱩᱥᱤᱠᱟ ᱠᱚ ᱥᱮᱞᱮᱫ ᱞᱮᱱ ᱛᱟᱵᱚᱱᱟ, ᱩᱱᱠᱩ ᱠᱚᱣᱟᱜ ᱥᱮᱨᱮᱧ ᱨᱟᱦᱟ ᱦᱚᱸ ᱟᱹᱰᱤ ᱢᱚᱡᱽ, ᱟᱹᱰᱤ ᱱᱟᱯᱟᱭ, ᱟᱹᱰᱤ ᱪᱚᱨᱚᱠ, ᱢᱚᱱᱮ ᱡᱤᱣᱤ ᱠᱚ ᱯᱟᱞᱮᱱ ᱟᱫᱟᱭᱮᱱ ᱛᱟᱵᱚᱱᱟ᱾ ᱯᱳᱭᱞᱳ ᱨᱮᱜᱮ ᱥᱟᱨᱦᱟᱣ ᱤᱧ ᱪᱟᱞᱟᱭᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ, ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱟᱭᱟᱜ ᱟᱹᱰᱤ ᱫᱟᱢᱟᱱ ᱟᱭᱟᱜ ᱮᱛᱚᱦᱚᱵ ᱠᱟᱛᱷᱟ ᱵᱚᱱ ᱟᱸᱡᱚᱢ ᱟᱠᱟᱫᱼᱟ᱾ ᱚᱱᱟ ᱠᱷᱟᱹᱛᱤᱨ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱹᱱ ᱡᱚᱦᱟᱨᱤᱧ ᱪᱟᱞᱟᱭᱟ᱾ ᱚᱱᱟ ᱛᱟᱭᱚᱢ ᱢᱟᱲᱟᱝ ᱛᱮᱜᱮᱧ ᱥᱟᱨᱦᱟᱣᱮᱭᱟ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ᱾ ᱟᱹᱰᱤ ᱢᱚᱡᱽ ᱛᱮ ᱱᱚᱣᱟ ᱟᱠᱷᱲᱟᱭ ᱪᱟᱞᱟᱣ ᱯᱩᱨᱟᱹᱣ ᱠᱮᱜᱼᱟ ᱟᱨ ᱟᱹᱰᱤ ᱱᱟᱯᱟᱭ ᱥᱟᱺᱦᱤᱡ ᱮ ᱦᱩᱭ ᱥᱟᱹᱛ ᱮᱱᱟ᱾ ᱚᱱᱟ ᱠᱷᱟᱹᱛᱤᱨ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨᱤᱧ ᱪᱟᱞᱟᱭ ᱠᱟᱱᱟ᱾ ᱤᱱᱟᱹ ᱛᱟᱭᱚᱢ ᱮᱛᱚᱦᱚᱵ ᱥᱮᱨᱮᱧ ᱵᱚᱱ ᱟᱸᱡᱚᱢ ᱟᱠᱟᱫᱼᱟ ᱢᱟᱱᱚᱛᱟᱱᱤ ᱥᱚᱢᱚᱞᱟ ᱦᱮᱢᱵᱨᱚᱢ᱾ ᱫᱟᱹᱭ ᱥᱚᱢᱚᱞᱟ ᱦᱮᱢᱵᱨᱚᱢ ᱟᱹᱰᱤ ᱢᱚᱡᱽ ᱢᱤᱫᱴᱟᱝ ᱟᱭᱟᱜ ᱱᱤᱴᱷᱩᱨ ᱟᱲᱟᱝ ᱛᱮ ᱟᱹᱰᱤ ᱪᱚᱨᱚᱠ, ᱟᱹᱰᱤ ᱪᱮᱦᱨᱟ ᱢᱤᱫᱴᱟᱝ ᱥᱮᱨᱮᱧ ᱮ ᱟᱬᱛᱤ ᱟᱠᱟᱫ ᱵᱚᱱᱟ᱾ ᱟᱨ ᱡᱟᱣ ᱫᱤᱱ ᱜᱮ ᱩᱱᱤ ᱫᱚ ᱦᱟᱱᱮ ᱮᱱᱟᱝ ᱠᱷᱚᱱᱟᱜ ᱟᱵᱚ ᱥᱟᱶ ᱜᱟᱛᱮ ᱢᱮᱥᱟ ᱨᱮ ᱢᱮᱱᱟᱭᱟ᱾ ᱟᱨ ᱫᱤᱱᱟᱹᱢ ᱫᱤᱱ ᱜᱮ ᱟᱭᱟᱜ ᱥᱤᱨᱡᱚᱱ ᱱᱟᱱᱟ ᱦᱩᱱᱟᱹᱨ ᱜᱟᱵᱟᱱ ᱠᱟᱛᱮ ᱥᱮᱨᱮᱧ ᱨᱟᱥᱟ ᱠᱚᱭ ᱟᱬᱛᱤᱭᱟᱵᱚᱱ ᱠᱟᱱᱟ᱾ ᱟᱹᱰᱤ ᱢᱚᱡᱽ, ᱟᱹᱰᱤ ᱱᱟᱯᱟᱭ᱾ ᱟᱨᱤᱧ ᱱᱮᱦᱚᱨᱚᱜᱼᱟ ᱱᱚᱝᱠᱟ ᱜᱮ ᱦᱟᱯᱮᱱ ᱫᱤᱱ ᱨᱮᱦᱚᱸ ᱟᱵᱚ ᱥᱟᱶ ᱡᱩᱲᱟᱹᱣ ᱨᱮ ᱛᱟᱦᱮᱱᱟᱭ ᱟᱨ ᱟᱭᱟᱜ ᱱᱟᱯᱟᱭ ᱱᱟᱯᱟᱭ ᱥᱤᱨᱡᱚᱱ ᱥᱮᱨᱮᱧ ᱠᱚ ᱟᱭᱟᱜ ᱨᱟᱦᱟ ᱨᱟᱥᱟ ᱛᱮ ᱜᱟᱵᱟᱣ ᱠᱟᱛᱮ ᱟᱵᱚᱭ ᱟᱹᱲᱛᱤᱭᱟᱵᱚᱱᱟ᱾ ᱫᱟᱹᱭ ᱥᱚᱢᱚᱞᱟ ᱦᱮᱢᱵᱨᱚᱢ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱢᱟ᱾ ᱟᱨᱤᱧ ᱱᱮᱦᱚᱨᱚᱜᱼᱟ ᱱᱚᱝᱠᱟ ᱜᱮ ᱟᱞᱮ ᱥᱟᱶ ᱜᱟᱛᱮ ᱠᱚᱜ ᱢᱮ᱾ ᱤᱱᱟᱹ ᱛᱟᱭᱚᱢ ᱚᱱᱚᱬᱦᱮ ᱯᱟᱲᱦᱟᱣ ᱟᱠᱷᱲᱟ ᱨᱮ ᱛᱮᱦᱮᱧ ᱥᱮᱞᱮᱫ ᱮ ᱛᱟᱦᱮᱸ ᱠᱟᱱᱟ ᱢᱟᱱᱚᱛᱟᱱ ᱢᱚᱝᱜᱚᱞᱟ ᱯᱨᱚᱥᱟᱫᱽ ᱴᱩᱰᱩ ᱜᱚᱢᱠᱮ ᱠᱷᱚᱲᱚᱜᱽᱯᱩᱨ ᱠᱷᱚᱱᱟᱜ᱾ ᱟᱹᱰᱤ ᱢᱚᱡᱽ ᱚᱱᱚᱬᱦᱮ ᱥᱤᱞᱯᱤ, ᱥᱟᱱᱟᱢ ᱠᱚᱣᱟᱜ ᱢᱚᱱᱮ ᱡᱤᱣᱤ ᱟᱫᱟ ᱟᱠᱟᱫ ᱛᱟᱵᱚᱱᱟᱭ᱾ ᱢᱟᱱᱚᱛᱟᱱ ᱜᱚᱢᱠᱮ ᱫᱚ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱟᱨᱤᱧ ᱱᱮᱦᱚᱨᱚᱜᱼᱟ ᱱᱚᱝᱠᱟ ᱜᱮ ᱛᱟᱭᱚᱢ ᱫᱟᱨᱟᱢ ᱫᱤᱱ ᱨᱮ ᱱᱟᱯᱟᱭ ᱥᱚᱨᱮᱥ ᱥᱤᱨᱡᱚᱱ ᱟᱛᱮ ᱟᱵᱚ ᱠᱚ ᱥᱟᱢᱟᱝ ᱨᱮ ᱥᱮᱴᱮᱨᱚᱜᱼᱟᱭ᱾ ᱤᱱᱟᱹ ᱛᱟᱭᱚᱢ ᱢᱟᱱᱚᱛᱟᱱ ᱴᱷᱟᱹᱠᱩᱨ ᱵᱟᱹᱯᱩᱲᱤᱡ, ᱢᱟᱱᱠᱚᱨ, ᱵᱚᱨᱫᱷᱚᱢᱟᱱ᱾ ᱢᱟᱱᱚᱛᱟᱱ ᱴᱷᱟᱹᱠᱩᱨ ᱵᱟᱹᱯᱩᱲᱤᱡᱟᱜ ᱚᱱᱚᱬᱦᱮ ᱥᱟᱭ ᱥᱮᱨᱢᱟ᱾ ᱟᱹᱰᱤ ᱢᱚᱡᱽ ᱚᱱᱚᱬᱦᱮ, ᱱᱟᱯᱟᱭ ᱥᱤᱨᱡᱚᱱ, ᱟᱵᱚ ᱥᱟᱱᱟᱢ ᱠᱚ ᱟᱭᱟᱜ ᱚᱱᱚᱬᱦᱮ ᱨᱮᱱᱟᱜ ᱨᱟᱥᱟ ᱟᱵᱚᱭ ᱟᱹᱲᱛᱤ ᱠᱟᱣᱟᱫ ᱵᱚᱱᱟ, ᱟᱵᱚᱣᱟᱜ ᱢᱚᱱᱮ ᱡᱤᱣᱤ ᱟᱫᱟᱣ ᱦᱚᱪᱚ ᱟᱠᱟᱫ ᱛᱟᱵᱚᱱᱟᱭ᱾ ᱢᱟᱱᱚᱛᱟᱱ ᱴᱷᱟᱹᱠᱩᱨ ᱵᱟᱹᱯᱩᱲᱤᱡ ᱜᱚᱢᱠᱮ, ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ᱾ ᱟᱨᱤᱧ ᱱᱮᱣᱛᱟᱭᱮᱭᱟ ᱱᱚᱝᱠᱟ ᱜᱮ ᱛᱟᱭᱚᱢ ᱫᱟᱨᱟᱢ ᱫᱤᱱ ᱨᱮ ᱟᱨᱦᱚᱸ ᱱᱟᱯᱟᱭ ᱱᱟᱯᱟᱭ ᱚᱱᱚᱬᱦᱮ ᱟᱛᱮ ᱥᱮᱞᱮᱫᱚᱜᱼᱟᱭ᱾ ᱤᱱᱟᱹ ᱛᱟᱭᱚᱢ ᱢᱟᱱᱚᱛᱟᱱ ᱫᱟᱥᱢᱟᱛ ᱢᱩᱨᱢᱩ ᱜᱚᱢᱠᱮ, ᱵᱷᱩᱵᱚᱱᱮᱥᱚᱨ, ᱩᱲᱤᱥᱥᱟ ᱠᱷᱚᱱ᱾ ᱜᱚᱢᱠᱮ ᱫᱚ ᱡᱟᱣ ᱫᱤᱱ ᱜᱮ ᱟᱵᱚ ᱥᱟᱶ ᱥᱮᱞᱮᱫ ᱫᱚ ᱦᱤᱡᱩᱜ ᱠᱟᱱ ᱜᱮᱭᱟ, ᱟᱵᱚ ᱥᱟᱶ ᱜᱟᱛᱮ ᱢᱮᱥᱟ ᱟᱠᱟᱱ ᱜᱮᱭᱟ᱾ ᱟᱹᱰᱤ ᱨᱟᱹᱥᱠᱟᱹ ᱥᱟᱛᱞᱟᱜ, ᱚᱱᱟᱛᱮ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱭᱟ᱾ ᱢᱟᱱᱚᱛᱟᱱ ᱫᱟᱥᱢᱟᱛ ᱢᱩᱨᱢᱩᱣᱟᱜ ᱜᱚᱢᱠᱮᱭᱟᱜ ᱚᱱᱚᱬᱦᱮ ᱥᱤᱨᱯᱟᱹ ᱥᱳᱲᱮ ᱥᱟᱱᱟᱢ ᱠᱚ ᱟᱸᱡᱚᱢ ᱥᱟᱸᱜᱮ ᱟᱠᱟᱫ ᱵᱚᱱ᱾ ᱟᱨᱦᱚᱸ ᱱᱚᱝᱠᱟ ᱜᱮ ᱱᱟᱯᱟᱭ ᱱᱟᱯᱟᱭ ᱚᱞ ᱠᱚ, ᱱᱟᱯᱟᱭ ᱱᱟᱯᱟᱭ ᱥᱤᱨᱡᱚᱱ ᱠᱚ ᱟᱛᱮ ᱱᱚᱝᱠᱟ ᱜᱮ ᱥᱮᱞᱮᱫ ᱢᱮᱥᱟᱜᱼᱟᱭ᱾ ᱚᱱᱟ ᱠᱷᱟᱹᱛᱤᱨ ᱱᱮᱦᱚᱨ ᱛᱟᱦᱮᱱ ᱠᱟᱱᱟ ᱟᱨ ᱢᱟᱱᱚᱛ ᱡᱚᱦᱟᱨ ᱥᱟᱶᱛᱮ ᱥᱟᱨᱦᱟᱣᱤᱧ ᱵᱟᱲᱟᱭ ᱦᱚᱪᱚᱭᱮᱭᱟ᱾ ᱤᱱᱟᱹ ᱛᱟᱭᱚᱢ ᱢᱟᱱᱚᱛᱟᱱ ᱠᱷᱮᱞᱟᱨᱟᱢ ᱢᱩᱨᱢᱩ, ᱢᱩᱨᱥᱤᱫᱟᱵᱟᱫᱽ ᱠᱷᱚᱱ᱾ ᱠᱷᱮᱞᱟᱨᱟᱢ ᱵᱟᱹᱵᱩᱣᱟᱜ ᱚᱱᱚᱬᱦᱮ ᱫᱚ ᱫᱟᱠᱟ᱾ ᱠᱷᱮᱞᱟᱨᱟᱢ ᱵᱟᱹᱵᱩ ᱦᱚᱸ ᱦᱟᱱᱮ ᱯᱟᱹᱦᱤᱞ ᱠᱷᱚᱱ ᱱᱟᱱᱟ ᱦᱩᱱᱟᱹᱨ ᱚᱱᱚᱬᱦᱮ ᱠᱚᱭ ᱟᱹᱲᱛᱤ ᱟᱹᱜᱩᱣᱟᱱ ᱠᱟᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱟᱨᱤᱧ ᱱᱮᱦᱚᱨᱚᱜᱼᱟ ᱱᱚᱝᱠᱟ ᱜᱮ ᱟᱨᱦᱚᱸ ᱛᱟᱭᱚᱢ ᱫᱟᱨᱟᱢ ᱫᱤᱱ ᱨᱮᱦᱚᱸ ᱟᱭᱟᱜ ᱢᱚᱡᱽ, ᱱᱟᱯᱟᱭ, ᱥᱚᱨᱮᱥ ᱥᱤᱨᱡᱚᱱ ᱚᱱᱚᱬᱦᱮ ᱰᱟᱹᱞᱤᱡ ᱟᱛᱮ ᱟᱵᱚ ᱠᱚ ᱥᱟᱢᱟᱝ ᱨᱮ ᱥᱮᱞᱮᱫᱚᱜᱼᱟᱭ ᱟᱨ ᱱᱟᱣᱟ ᱱᱟᱣᱟ ᱚᱱᱚᱬᱦᱮ ᱟᱵᱚᱭ ᱟᱹᱲᱛᱤᱭᱟᱵᱚᱱᱟ᱾ ᱱᱮᱦᱚᱨ ᱛᱟᱦᱮᱱ ᱠᱟᱱᱟ ᱠᱷᱮᱞᱟᱨᱟᱢ ᱵᱟᱹᱵᱩ, ᱢᱟ ᱱᱚᱝᱠᱟ ᱜᱮ ᱟᱢ ᱦᱚᱸ ᱥᱮᱞᱮᱫᱚᱜ ᱛᱟᱵᱚᱱ ᱢᱮ᱾ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱪᱟᱞᱟᱢ ᱠᱟᱱᱟ᱾ ᱤᱱᱟᱹ ᱛᱟᱭᱚᱢ ᱢᱟᱱᱚᱛᱟᱱ ᱜᱳᱯᱮᱥᱣᱚᱨ ᱢᱟᱱᱰᱤ, ᱦᱩᱲᱟ ᱯᱩᱨᱩᱞᱤᱭᱟᱹ ᱠᱷᱚᱱ᱾ ᱜᱳᱯᱮᱥᱣᱚᱨ ᱵᱟᱹᱵᱩᱣᱟᱜ ᱚᱱᱚᱬᱦᱮ ᱫᱚ ᱦᱚᱭ ᱫᱟᱜ᱾ ᱜᱳᱯᱮᱥᱣᱚᱨ ᱵᱟᱹᱵᱩ ᱦᱚᱸ ᱦᱟᱱᱮ ᱮᱱᱟᱝ ᱠᱷᱚᱱ ᱜᱮ ᱢᱮᱱᱟᱭᱟ ᱟᱵᱚ ᱥᱟᱶ, ᱟᱨ ᱩᱱᱤ ᱴᱷᱮᱱ ᱦᱚᱸᱧ ᱱᱮᱦᱚᱨᱚᱜᱼᱟ ᱱᱚᱝᱠᱟ ᱜᱮ ᱟᱨᱦᱚᱸ ᱛᱟᱭᱚᱢ ᱫᱟᱨᱟᱢ ᱫᱤᱱ ᱨᱮ ᱟᱨᱦᱚᱸ ᱱᱟᱱᱟ ᱦᱩᱱᱟᱹᱨ ᱚᱱᱚᱬᱦᱮ ᱟᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱢ ᱥᱮᱞᱮᱫᱚᱜ ᱛᱟᱵᱚᱱᱟ ᱟᱨ ᱟᱢᱟᱜ ᱱᱟᱣᱟ ᱱᱟᱣᱟ ᱚᱱᱚᱬᱦᱮ ᱟᱸᱡᱚᱢ ᱨᱮᱱᱟᱜ ᱟᱸᱥ ᱞᱮ ᱫᱚᱦᱚ ᱠᱮᱫᱟ᱾ ᱟᱨ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱤᱧ ᱪᱟᱞᱟᱢ ᱠᱟᱱᱟ ᱟᱨ ᱢᱟᱱᱚᱛ ᱡᱚᱦᱟᱨ ᱤᱧ ᱵᱟᱲᱟᱭ ᱦᱚᱪᱚᱭᱮᱫ ᱢᱮᱭᱟ᱾ ᱤᱱᱟᱹ ᱛᱟᱭᱚᱢ ᱟᱸᱡᱚᱢ ᱟᱠᱟᱫᱼᱟ ᱵᱚᱱ ᱚᱱᱚᱬᱦᱮ ᱢᱟᱱᱚᱛᱟᱱ ᱥᱩᱠᱪᱟᱸᱫ ᱦᱮᱢᱵᱨᱚᱢ ᱵᱟᱹᱵᱩ, ᱵᱚᱨᱫᱷᱚᱢᱟᱱ ᱠᱷᱚᱱᱮ ᱥᱮᱞᱮᱫ ᱞᱮᱱᱟ᱾ ᱚᱱᱚᱬᱦᱮ ᱛᱟᱭ ᱫᱚ ᱠᱷᱮᱨᱣᱟᱞᱤᱧ ᱢᱮᱢᱮᱱ ᱠᱟᱱᱟ᱾ ᱡᱟᱹᱱᱤᱡ ᱠᱷᱟᱱ ᱥᱩᱠᱪᱟᱸᱫ ᱵᱟᱹᱵᱩ ᱫᱚ ᱱᱟᱣᱟ ᱠᱟᱨ ᱛᱮᱵᱚᱱ ᱧᱟᱢ ᱠᱮᱫᱮᱭᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱹᱰᱤ ᱨᱟᱹᱥᱠᱟᱹᱭᱮᱱᱟᱭ, ᱟᱹᱰᱤ ᱠᱩᱥᱤᱭᱮᱱᱟᱭ᱾ ᱱᱟᱣᱟ ᱱᱟᱣᱟ ᱚᱱᱚᱬᱦᱤᱭᱟᱹ ᱠᱚ ᱯᱟᱱᱛᱮ ᱧᱟᱢᱮᱫ ᱠᱚᱣᱟᱭ ᱥᱮ ᱛᱚᱞᱟᱥᱮᱫ ᱠᱚᱣᱟᱭ, ᱟᱨ ᱟᱨᱦᱚᱸ ᱟᱥᱚᱜ ᱟᱵᱚᱱ ᱱᱚᱝᱠᱟ ᱜᱮ ᱟᱨᱦᱚᱸ ᱱᱟᱣᱟ ᱱᱟᱣᱟ ᱚᱱᱚᱬᱦᱤᱭᱟᱹ ᱵᱚᱱ ᱛᱮᱭᱟᱨ ᱠᱚᱣᱟ, ᱱᱟᱣᱟ ᱱᱟᱣᱟ ᱚᱱᱚᱬᱦᱤᱭᱟᱹ ᱵᱚᱱ ᱧᱟᱢ ᱤᱫᱤ ᱠᱚᱣᱟ, ᱟᱵᱚᱣᱟᱜ ᱥᱟᱱᱛᱟᱲᱤ ᱥᱟᱶᱦᱮᱫ ᱢᱩᱨᱟᱹᱭ ᱵᱚᱱ ᱠᱤᱥᱟᱹᱬ ᱦᱚᱪᱚᱭᱟ᱾ ᱢᱟᱱᱚᱛᱟᱱ ᱥᱩᱠᱪᱟᱸᱫ ᱵᱟᱹᱵᱩ ᱱᱟᱯᱟᱭ ᱚᱱᱚᱬᱦᱮ ᱟᱸᱡᱚᱢ ᱟᱠᱟᱣᱟᱫ ᱵᱚᱱᱟᱭ᱾ ᱟᱨᱤᱧ ᱱᱮᱦᱚᱨᱚᱜᱼᱟ ᱛᱟᱭᱚᱢ ᱫᱟᱨᱟᱢ ᱫᱤᱱ ᱦᱚᱸ ᱟᱢᱟᱜ ᱥᱚᱨᱮᱥ ᱥᱤᱨᱡᱚᱱ ᱠᱚ ᱟᱛᱮ ᱥᱮᱴᱮᱨᱚᱜ ᱛᱟᱵᱚᱱ ᱢᱮ, ᱱᱚᱣᱟ ᱟᱸᱥ ᱞᱮ ᱫᱚᱦᱚᱭᱮᱫᱼᱟ᱾ ᱢᱟ ᱥᱩᱠᱪᱟᱸᱫ ᱵᱟᱹᱵᱩ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱢ ᱠᱟᱱᱟ᱾ ᱤᱱᱟᱹ ᱛᱟᱭᱚᱢ ᱵᱷᱩᱵᱚᱱᱮᱥᱚᱨ, ᱩᱲᱤᱥᱥᱟ ᱠᱷᱚᱱᱮ ᱥᱮᱞᱮᱫ ᱞᱮᱱᱟ ᱢᱟᱱᱚᱛᱟᱱᱤ ᱡᱷᱟᱱᱚ ᱢᱩᱨᱢᱩ ᱫᱟᱹᱭ᱾ ᱚᱱᱚᱬᱦᱮ ᱛᱟᱭ ᱫᱚ ᱥᱩᱨᱩᱡᱽᱢᱩᱱᱤ᱾ ᱱᱟᱯᱟᱭ ᱚᱱᱚᱬᱦᱮ, ᱢᱚᱡᱽ ᱚᱱᱚᱬᱦᱮ᱾ ᱡᱷᱟᱱᱚ ᱫᱟᱹᱭ ᱦᱚᱸ ᱡᱟᱹᱱᱤᱡ ᱯᱳᱭᱞᱳᱭ ᱥᱮᱞᱮᱫ ᱞᱮᱱᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ᱾ ᱚᱱᱟᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱹᱰᱤ ᱠᱩᱥᱤᱜᱼᱟᱭ, ᱟᱹᱰᱤ ᱨᱟᱹᱥᱠᱟᱹᱜᱼᱟᱭ᱾ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱟᱨᱦᱚᱸ ᱚᱱᱚᱬᱦᱤᱭᱟᱹ ᱠᱚᱭ ᱯᱟᱱᱛᱮ ᱟᱹᱜᱩ ᱠᱚᱣᱟ ᱟᱨ ᱱᱚᱝᱠᱟ ᱜᱮ ᱟᱨᱦᱚᱸ ᱡᱟᱹᱥᱛᱤ ᱠᱮ ᱡᱟᱹᱥᱛᱤ ᱚᱱᱚᱬᱦᱤᱭᱟᱹ ᱠᱚ ᱥᱮᱞᱮᱫᱚᱜ ᱛᱟᱵᱚᱱᱟ᱾ ᱫᱟᱹᱭ ᱡᱷᱟᱱᱚ ᱢᱩᱨᱢᱩ, ᱟᱢ ᱦᱚᱸ ᱱᱮᱦᱚᱨ ᱛᱟᱦᱮᱱ ᱠᱟᱱᱟ, ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱟᱞᱮ ᱥᱟᱞᱟᱜ ᱜᱟᱛᱮ ᱢᱮᱥᱟᱜ ᱢᱮ ᱟᱨ ᱟᱢᱟᱜ ᱥᱚᱨᱮᱥ ᱚᱱᱚᱬᱦᱮ ᱠᱚ ᱟᱸᱡᱚᱢ ᱨᱮᱱᱟᱜ ᱟᱸᱥ ᱨᱮᱞᱮ ᱛᱟᱦᱮᱸᱭᱮᱱᱟ᱾ ᱟᱨ ᱱᱚᱝᱠᱟ ᱜᱮ ᱛᱟᱭᱚᱢ ᱫᱟᱨᱟᱢ ᱫᱤᱱ ᱨᱮ ᱟᱞᱮ ᱥᱟᱶ ᱡᱩᱲᱟᱹᱣ ᱢᱮᱥᱟ ᱨᱮᱜᱮ ᱛᱟᱦᱮᱱ ᱢᱮ᱾ ᱢᱟ, ᱟᱹᱰᱤ ᱟᱹᱰᱤ ᱥᱟᱨᱦᱟᱣ ᱤᱧ ᱪᱟᱞᱟᱢ ᱠᱟᱱᱟ ᱟᱨ ᱢᱟᱱᱚᱛ ᱡᱚᱦᱟᱨ ᱤᱧ ᱵᱟᱲᱟᱭ ᱦᱚᱪᱚᱭᱮᱫ ᱢᱮᱭᱟ᱾ ᱤᱱᱟᱹ ᱛᱟᱭᱚᱢ ᱢᱟᱱᱚᱛᱟᱱᱤ ᱥᱤᱵᱟᱱᱤ ᱢᱩᱨᱢᱩ, ᱠᱟᱥᱤᱯᱩᱨ, ᱯᱩᱨᱩᱞᱤᱭᱟᱹ ᱠᱷᱚᱱ, ᱚᱱᱚᱬᱦᱮ ᱛᱟᱭ ᱫᱚ ᱟᱞᱚᱢ ᱟᱹᱲᱤᱭᱟ᱾ ᱢᱟᱱᱚᱛᱟᱱᱤ ᱥᱤᱵᱟᱱᱤ ᱢᱩᱨᱢᱩ ᱦᱚᱸ, ᱩᱱᱤᱭᱟᱜ ᱚᱱᱚᱬᱦᱮ ᱦᱚᱸ ᱟᱨᱦᱚᱸ ᱢᱟᱲᱟᱝ ᱫᱤᱱ ᱠᱷᱚᱱ ᱵᱚᱱ ᱟᱸᱡᱚᱢ ᱟᱹᱜᱩᱭᱮᱫᱼᱟ᱾ ᱱᱟᱯᱟᱭ ᱱᱟᱯᱟᱭ ᱚᱱᱚᱬᱦᱮ ᱠᱚᱜᱮ ᱟᱹᱲᱛᱤᱭᱟᱵᱚᱱ ᱠᱟᱱᱟ᱾ ᱟᱨᱦᱚᱸ ᱵᱚᱱ ᱟᱥᱚᱜᱼᱟ ᱛᱟᱭᱚᱢ ᱫᱟᱨᱟᱢ ᱫᱤᱱ ᱨᱮ, ᱱᱮᱦᱚᱨᱚᱜ ᱟᱹᱧ, ᱱᱚᱝᱠᱟ ᱜᱮ ᱟᱵᱚ ᱥᱟᱝᱮ ᱡᱩᱲᱟᱹᱣ ᱢᱮᱥᱟ ᱠᱚᱜᱼᱟ ᱟᱨ ᱱᱟᱯᱟᱭ ᱱᱟᱯᱟᱭ ᱚᱱᱚᱬᱦᱮ ᱟᱵᱚ ᱠᱚ ᱟᱹᱲᱛᱤᱭᱟᱵᱚᱱᱟ᱾ ᱚᱱᱟ ᱠᱷᱟᱹᱛᱤᱨ ᱢᱟᱱᱚᱛᱟᱱᱤ ᱥᱤᱵᱟᱱᱤ ᱢᱩᱨᱢᱩ ᱟᱹᱰᱤ ᱟᱹᱰᱤ ᱥᱟᱨᱦᱟᱣ ᱤᱧ ᱪᱟᱞᱟᱭᱟ ᱟᱨ ᱢᱟᱱᱚᱛ ᱡᱚᱦᱟᱨ᱾ ᱤᱱᱟᱹ ᱛᱟᱭᱚᱢ ᱢᱟᱱᱚᱛᱟᱱ ᱨᱚᱧᱡᱤᱛ ᱢᱩᱨᱢᱩ, ᱵᱳᱨᱳ ᱯᱩᱨᱩᱞᱤᱭᱟᱹ ᱠᱷᱚᱱ, ᱚᱱᱚᱬᱦᱮ ᱵᱚᱠᱟ᱾ ᱢᱚᱡᱽ ᱚᱱᱚᱬᱦᱮ, ᱟᱹᱰᱤ ᱱᱟᱯᱟᱭ ᱚᱱᱚᱬᱦᱮ᱾ ᱥᱟᱱᱟᱢ ᱚᱱᱚᱬᱦᱤᱭᱟᱹ ᱠᱚᱣᱟᱜ ᱚᱱᱚᱬᱦᱮ ᱜᱮ ᱥᱚᱨᱮᱥᱟ᱾ ᱟᱨ ᱚᱱᱟ ᱠᱷᱟᱹᱛᱤᱨ ᱨᱚᱧᱡᱤᱛ ᱵᱟᱹᱵᱩ ᱴᱷᱮᱱ ᱦᱚᱧ ᱱᱮᱦᱚᱨᱚᱜᱼᱟ, ᱟᱨᱦᱚᱸ ᱱᱚᱝᱠᱟ ᱜᱮ ᱛᱟᱭᱚᱢ ᱫᱟᱨᱟᱢ ᱫᱤᱱ ᱨᱮ ᱟᱢᱟᱜ ᱱᱟᱯᱟᱭ ᱥᱤᱨᱡᱚᱱ ᱟᱛᱮ ᱟᱨᱦᱚᱸ ᱱᱚᱝᱠᱟ ᱜᱮ ᱥᱮᱞᱮᱫ ᱢᱮᱥᱟᱜ ᱛᱟᱵᱚᱱ ᱢᱮ᱾ ᱟᱢᱟᱜ ᱱᱟᱣᱟ ᱱᱟᱣᱟ ᱚᱱᱚᱬᱦᱮ ᱟᱸᱡᱚᱢ ᱨᱮᱱᱟᱜ ᱟᱸᱥ ᱨᱮᱞᱮ ᱛᱟᱦᱮᱸᱭᱮᱱᱟ᱾ ᱢᱟᱱᱚᱛᱟᱱ ᱨᱚᱧᱡᱤᱛ ᱢᱩᱨᱢᱩ ᱵᱟᱹᱵᱩ, ᱟᱹᱰᱤ ᱟᱹᱰᱤ ᱥᱟᱨᱦᱟᱣ ᱤᱧ ᱪᱟᱞᱟᱢᱟ, ᱚᱱᱟ ᱥᱟᱶᱛᱮ ᱢᱟᱱᱚᱛ ᱡᱚᱦᱟᱨ ᱤᱧ ᱵᱟᱲᱟᱭ ᱦᱚᱪᱚ ᱢᱮᱭᱟ᱾ ᱤᱱᱟᱹ ᱛᱟᱭᱚᱢ ᱢᱟᱱᱚᱛᱟᱱ ᱴᱷᱟᱹᱠᱩᱨᱫᱟᱥ ᱦᱟᱸᱥᱫᱟ ᱜᱚᱢᱠᱮ, ᱵᱷᱩᱵᱚᱱᱮᱥᱥᱚᱨ, ᱩᱲᱤᱥᱥᱟ ᱠᱷᱚᱱᱮ ᱥᱮᱞᱮᱫ ᱞᱮᱱᱟ᱾ ᱩᱱᱤ ᱫᱚ ᱟᱹᱰᱤ ᱢᱚᱡᱽ ᱜᱩᱨᱩ ᱱᱮᱦᱚᱨ ᱟᱸᱡᱚᱢ ᱟᱠᱟᱫ ᱵᱚᱱᱟ᱾ ᱚᱱᱟ ᱠᱷᱟᱹᱛᱤᱨ ᱢᱟᱱᱚᱛᱟᱱ ᱴᱷᱟᱹᱠᱩᱨᱫᱟᱥ ᱦᱟᱸᱥᱫᱟ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨᱤᱧ ᱪᱟᱞᱟᱢ ᱠᱟᱱᱟ᱾ ᱟᱨ ᱱᱚᱝᱠᱟ ᱜᱤᱧ ᱱᱮᱦᱚᱨᱟᱢᱟ ᱟᱢᱦᱚᱸ ᱟᱨᱦᱚᱸ ᱫᱟᱨᱟᱭ ᱠᱟᱱ ᱫᱤᱱ ᱨᱮ ᱟᱨᱦᱚᱸ ᱱᱚᱝᱠᱟ ᱜᱮ ᱟᱢᱟᱜ ᱥᱚᱨᱮᱥ ᱥᱚᱨᱮᱥ ᱥᱤᱨᱡᱚᱱ ᱠᱚ ᱟᱞᱮᱢ ᱟᱹᱲᱛᱤᱭᱟᱞᱮᱭᱟ, ᱟᱞᱮ ᱞᱮ ᱟᱸᱡᱚᱢ ᱛᱟᱢᱟ, ᱚᱱᱟ ᱟᱸᱥ ᱨᱮᱞᱮ ᱛᱟᱦᱮᱸᱭᱮᱱᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱚᱝᱠᱟ ᱜᱮ ᱟᱥᱚᱜ ᱟᱭ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱥᱮᱞᱮᱫ ᱢᱮᱥᱟᱜ ᱛᱟᱵᱚᱱ ᱢᱮ ᱟᱨ ᱱᱟᱯᱟᱭ ᱱᱟᱯᱟᱭ ᱥᱤᱨᱡᱚᱱ ᱠᱚ ᱟᱹᱲᱛᱤ ᱛᱟᱵᱚᱱ ᱢᱮ᱾ ᱢᱟ ᱴᱷᱟᱹᱠᱩᱨᱫᱟᱥ ᱦᱟᱸᱥᱫᱟ ᱜᱚᱢᱠᱮ, ᱟᱹᱰᱤ ᱟᱹᱰᱤ ᱥᱟᱨᱦᱟᱣ ᱥᱟᱶᱛᱮ ᱢᱟᱹᱱ ᱢᱟᱱᱚᱛ ᱡᱚᱦᱟᱨ᱾ ᱤᱱᱟᱹ ᱛᱟᱭᱚᱢ ᱢᱟᱱᱚᱛᱟᱱ ᱠᱤᱥᱠᱤᱱᱫᱷᱟ ᱢᱩᱨᱢᱩ ᱵᱟᱱᱫᱚᱣᱟᱱ ᱯᱩᱨᱩᱞᱤᱭᱟᱹ ᱠᱷᱚᱱᱮ ᱥᱮᱞᱮᱫ ᱞᱮᱱᱟ᱾ ᱚᱱᱚᱬᱦᱮ ᱴᱷᱚᱠ᱾ ᱠᱤᱥᱠᱤᱱᱫᱷᱟ ᱢᱩᱨᱢᱩ ᱵᱟᱹᱵᱩ, ᱟᱢ ᱦᱚᱸ ᱟᱹᱰᱤ ᱟᱹᱰᱤ ᱥᱟᱨᱦᱟᱣ ᱤᱧ ᱪᱟᱞᱟᱢᱟ ᱟᱨ ᱢᱟᱱᱚᱛ ᱡᱚᱦᱟᱨ ᱤᱧ ᱵᱟᱲᱟᱭ ᱦᱚᱪᱚ ᱢᱮᱭᱟ᱾ ᱟᱨᱤᱧ ᱱᱮᱦᱚᱨᱚᱜᱼᱟ, ᱱᱚᱝᱠᱟ ᱜᱮ ᱟᱢᱟᱜ ᱱᱟᱯᱟᱭ ᱱᱟᱯᱟᱭ ᱥᱚᱨᱮᱥ ᱥᱤᱨᱡᱚᱱ ᱠᱚ ᱟᱛᱮᱢ ᱥᱮᱴᱮᱨᱚᱜ ᱛᱟᱵᱚᱱᱟ ᱟᱨ ᱟᱢᱟᱜ ᱱᱟᱯᱟᱭ ᱥᱚᱨᱮᱥ ᱥᱤᱨᱡᱚᱱ ᱟᱞᱮᱭᱟᱜ ᱚᱱᱚᱬᱦᱮ ᱨᱮᱱᱟᱜ ᱛᱮᱛᱟᱝ ᱢᱟᱨᱠᱚᱛᱚᱜᱼᱟ᱾ ᱚᱱᱟ ᱠᱷᱟᱹᱛᱤᱨ ᱟᱢ ᱦᱚᱸ ᱱᱚᱝᱠᱟ ᱜᱮ ᱛᱟᱭᱚᱢ ᱫᱟᱨᱟᱢ ᱫᱤᱱ ᱨᱮ ᱥᱮᱞᱮᱫᱚᱜ ᱞᱟᱹᱜᱤᱫ ᱱᱮᱦᱚᱨᱤᱧ ᱵᱟᱲᱟᱭ ᱦᱚᱪᱚ ᱢᱮᱭᱟ᱾ ᱥᱟᱶᱛᱮ ᱟᱹᱰᱤ ᱟᱭᱢᱟ ᱥᱟᱨᱦᱟᱣ ᱟᱨ ᱡᱚᱦᱟᱨ᱾ ᱤᱱᱟᱹ ᱛᱟᱭᱚᱢ ᱥᱮᱨᱮᱧ ᱵᱚᱱ ᱟᱸᱡᱚᱢ ᱟᱠᱟᱫᱼᱟ᱾ ᱥᱮᱨᱮᱧ ᱨᱩᱥᱤᱠᱟ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ ᱟᱭᱟᱜ ᱛᱤᱛᱮ ᱜᱟᱞᱟᱝ ᱜᱟᱵᱟᱱ ᱥᱮᱨᱮᱧ ᱟᱹᱰᱤ ᱢᱚᱡᱽ, ᱟᱹᱰᱤ ᱱᱟᱯᱟᱭ, ᱟᱹᱰᱤ ᱪᱮᱨᱦᱟ, ᱟᱹᱰᱤ ᱥᱤᱵᱤᱞ ᱨᱟᱦᱟ ᱨᱟᱥᱟ ᱟᱵᱚᱣᱟᱜ ᱢᱚᱱᱮ ᱡᱤᱣᱤ ᱠᱚᱭ ᱟᱫᱟ ᱟᱠᱟᱫ ᱛᱟᱵᱚᱱᱟ᱾ ᱡᱟᱱᱚᱠᱤᱱᱟᱛᱷ ᱦᱟᱸᱥᱫᱟ ᱜᱚᱢᱠᱮ ᱫᱚ ᱱᱚᱝᱠᱟ ᱜᱮ ᱦᱟᱱᱮ ᱟᱹᱰᱤ ᱥᱮᱫᱟᱭ ᱠᱷᱚᱱ ᱜᱮ, ᱥᱮᱫᱟᱭ ᱠᱷᱚᱱ ᱢᱟᱱᱮ ᱟᱠᱷᱲᱟ ᱨᱮᱱᱟᱜ ᱮᱛᱚᱦᱚᱵ ᱠᱷᱚᱱ ᱜᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱟᱶ ᱡᱩᱲᱟᱹᱣ ᱨᱮ ᱢᱮᱱᱟᱭᱟ᱾ ᱟᱨ ᱱᱚᱝᱠᱟ ᱜᱮ ᱟᱨᱦᱚᱸᱢ ᱥᱮᱞᱮᱫᱚᱜ ᱛᱟᱵᱚᱱᱟ ᱟᱨ ᱟᱞᱮ ᱥᱟᱱᱟᱢ ᱠᱚ ᱟᱢᱟᱜ ᱱᱟᱯᱟᱭ ᱱᱟᱯᱟᱭ ᱥᱮᱨᱮᱧ ᱟᱸᱡᱚᱢ ᱨᱮᱱᱟᱜ ᱟᱸᱥ ᱨᱮᱞᱮ ᱛᱟᱦᱮᱸᱭᱮᱱᱟ᱾ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ, ᱟᱹᱰᱤ ᱟᱹᱰᱤ ᱥᱟᱨᱦᱟᱣᱤᱧ ᱪᱟᱞᱟ᱾ ᱢᱮᱱᱟᱭ᱾ ᱥᱩᱪᱤᱛᱨᱟ ᱢᱟᱹᱭ, ᱠᱟᱛᱷᱟ ᱵᱟᱝ ᱟᱸᱡᱚᱢᱚᱜ ᱠᱟᱱ ᱛᱟᱢᱟ᱾ ᱡᱤᱣᱤ ᱨᱮᱱᱟᱜ ᱛᱮᱛᱟᱝ ᱮ ᱛᱤᱨᱯᱤᱛ ᱛᱟᱵᱚᱱᱟ, ᱚᱱᱟ ᱟᱸᱥ ᱫᱚᱦᱚᱭ ᱦᱩᱭᱩᱜ ᱠᱟᱱᱟ᱾ ᱟᱨ ᱤᱧ ᱱᱮᱦᱚᱨᱚᱜᱼᱟ, ᱢᱟᱱᱚᱛᱟᱱ ᱩᱯᱮᱱ ᱜᱚᱢᱠᱮ ᱟᱨᱦᱚᱸ ᱱᱚᱝᱠᱟ ᱜᱮ ᱛᱟᱭᱚᱢ ᱫᱟᱨᱟᱢ ᱫᱤᱱ ᱨᱮᱦᱚᱸ ᱟᱵᱚ ᱥᱟᱶ ᱥᱮᱞᱮᱫᱚᱜᱼᱟᱭ ᱟᱨ ᱡᱩᱲᱟᱹᱣ ᱢᱮᱥᱟᱜᱼᱟ᱾ ᱢᱟ, ᱩᱯᱮᱱ ᱦᱮᱢᱵᱨᱚᱢ ᱜᱚᱢᱠᱮ, ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ᱾ ᱤᱱᱟᱹ ᱛᱟᱭᱚᱢ ᱚᱱᱚᱬᱦᱮ ᱵᱚ ᱟᱸᱡᱚᱢ ᱟᱠᱟᱫᱼᱟ ᱢᱟᱱᱚᱛᱟᱱ ᱡᱟᱸᱫᱽᱨᱮᱞ ᱵᱮᱥᱨᱟ, ᱤᱸᱴᱯᱩᱨ ᱵᱟᱸᱠᱩᱲᱟ ᱠᱷᱚᱱ ᱥᱮᱞᱮᱫ ᱞᱮᱱ ᱛᱟᱵᱚᱱᱟ᱾ ᱚᱱᱚᱬᱦᱮ ᱫᱷᱚᱨᱚᱢ ᱫᱚᱨᱚᱫᱤ ᱠᱷᱮᱨᱣᱟᱲ᱾ ᱢᱚᱡᱽ ᱚᱱᱚᱬᱦᱮ ᱡᱟᱸᱫᱽᱨᱮᱞ ᱵᱮᱥᱨᱟ ᱜᱚᱢᱠᱮ ᱴᱷᱮᱱ ᱱᱮᱦᱚᱨ, ᱱᱚᱝᱠᱟ ᱜᱮ ᱱᱟᱯᱟᱭ ᱱᱟᱯᱟᱭ ᱱᱚᱱᱚᱞ ᱡᱷᱟᱨᱱᱟ ᱛᱮ ᱥᱮᱛᱮᱧ ᱥᱟᱨᱮᱲᱚᱜ ᱠᱟᱱ, ᱜᱟᱞᱟᱝ ᱜᱟᱵᱟᱱᱚᱜ ᱠᱟᱱ ᱚᱱᱚᱬᱦᱮ ᱵᱟᱦᱟ ᱰᱟᱹᱞᱤᱡ ᱟᱛᱮ ᱟᱨᱦᱚᱸ ᱱᱚᱝᱠᱟ ᱜᱮᱢ ᱥᱮᱞᱮᱫ ᱢᱮᱥᱟᱜ ᱛᱟᱵᱚᱱᱟ᱾ ᱟᱨ ᱟᱵᱚ ᱠᱚᱣᱟᱜ ᱢᱚᱱᱮ ᱡᱤᱣᱤ ᱛᱤᱨᱯᱤᱛ ᱛᱟᱵᱚᱱᱟ᱾ ᱚᱱᱟ ᱠᱷᱟᱹᱛᱤᱨ ᱱᱮᱦᱚᱨ ᱛᱟᱦᱮᱱ ᱠᱟᱱᱟ, ᱛᱟᱭᱚᱢ ᱫᱟᱨᱟᱢ ᱫᱤᱱ ᱨᱮ ᱟᱨᱦᱚᱸ ᱥᱮᱞᱮᱫᱚᱜ ᱛᱟᱵᱚᱱ ᱢᱮ᱾ ᱢᱟ, ᱟᱢᱟᱜ ᱥᱚᱨᱮᱥ ᱚᱱᱚᱬᱦᱮ᱾ ᱠᱤᱥᱠᱩ, ᱵᱟᱱᱫᱩᱣᱟᱱ ᱯᱩᱨᱩᱞᱤᱭᱟᱹ ᱠᱷᱚᱱ᱾ ᱚᱱᱚᱬᱦᱮ ᱰᱷᱤᱯ ᱨᱮᱭᱟᱜ ᱥᱚᱨᱮᱥ ᱱᱟᱜᱟᱢ᱾ ᱢᱟᱱᱚᱛᱟᱱ ᱥᱳᱵᱷᱟᱨᱟᱢ ᱠᱤᱥᱠᱩ ᱜᱚᱢᱠᱮ, ᱟᱢᱟᱜ ᱟᱹᱰᱤ ᱢᱚᱡᱽ ᱱᱟᱯᱟᱭ ᱚᱱᱚᱬᱦᱮ ᱟᱵᱚ ᱥᱟᱱᱟᱢ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱟᱸᱡᱚᱢᱤᱭᱟᱹ ᱠᱚ, ᱚᱱᱚᱬᱦᱤᱭᱟᱹ ᱠᱚ, ᱯᱟᱞᱮ ᱥᱟᱱᱟᱢ ᱠᱚᱣᱟᱜ ᱢᱚᱱᱮ ᱡᱤᱣᱤ ᱜᱮ ᱟᱫᱟᱜ ᱟᱠᱟᱱᱟ᱾ ᱟᱨ ᱱᱚᱝᱠᱟ ᱜᱮ ᱟᱢ ᱴᱷᱮᱱ ᱦᱚᱸ ᱱᱮᱦᱚᱨ ᱛᱟᱦᱮᱸ ᱠᱟᱱᱟ, ᱛᱟᱭᱚᱢ ᱫᱟᱨᱟᱢ ᱫᱤᱱ ᱨᱮ ᱟᱢᱟᱜ ᱥᱚᱨᱮᱥ ᱥᱚᱨᱮᱥ, ᱱᱟᱯᱟᱭ, ᱢᱚᱡᱽ ᱚᱱᱚᱬᱦᱮ ᱠᱚ ᱟᱛᱮ ᱟᱨᱦᱚᱸ ᱱᱚᱝᱠᱟ ᱜᱮᱢ ᱥᱮᱞᱮᱫ ᱢᱮᱥᱟᱜ ᱛᱟᱵᱚᱱᱟ, ᱚᱱᱟ ᱟᱸᱥ ᱨᱮᱞᱮ ᱛᱟᱦᱮᱸᱭᱮᱱᱟ᱾ ᱟᱨ ᱢᱟ ᱥᱳᱵᱷᱟᱨᱟᱢ ᱠᱤᱥᱠᱩ ᱵᱟᱹᱵᱩ, ᱟᱹᱰᱤ ᱟᱹᱰᱤ ᱥᱟᱨᱦᱟᱣ ᱤᱧ ᱵᱟᱲᱟᱭ ᱦᱚᱪᱚ ᱢᱮᱭᱟ, ᱚᱱᱟ ᱥᱟᱶᱛᱮ ᱢᱟᱱᱚᱛ ᱡᱚᱦᱟᱨ ᱤᱧ ᱪᱟᱞᱟᱢ ᱠᱟᱱᱟ᱾ ᱤᱱᱟᱹ ᱛᱟᱭᱚᱢ ᱚᱱᱚᱬᱦᱮ ᱵᱚ ᱟᱸᱡᱚᱢ ᱟᱠᱟᱫᱼᱟ ᱟᱹᱰᱤ ᱜᱟᱹᱠᱷᱩᱲᱟᱱ ᱢᱟᱹᱱᱟᱱ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ, ᱡᱟᱦᱟᱸᱭ ᱫᱚ ᱠᱟᱡᱚᱞᱤ ᱧᱩᱛᱩᱢ ᱛᱮᱵᱚᱱ ᱪᱤᱱᱦᱟᱹᱣᱮᱭᱟ᱾ ᱥᱮᱞᱮᱫ ᱞᱮᱱ ᱛᱟᱵᱚᱱᱟᱭ ᱠᱷᱟᱛᱲᱟ ᱵᱟᱸᱠᱩᱲᱟ ᱠᱷᱚᱱ᱾ ᱚᱱᱚᱬᱦᱮ ᱨᱮᱱᱟᱜ ᱧᱩᱛᱩᱢ ᱫᱚ ᱫᱷᱟᱹᱨᱛᱤ ᱦᱟᱲᱟᱢᱚᱜ ᱠᱟᱱᱟ᱾ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮᱭᱟᱜ ᱟᱹᱰᱤ ᱥᱚᱨᱮᱥ ᱥᱚᱨᱮᱥ ᱚᱱᱚᱬᱦᱮ ᱦᱟᱱᱮ ᱮᱱᱟᱝ ᱠᱷᱚᱱ ᱵᱚᱱ ᱟᱸᱡᱚᱢ ᱟᱹᱜᱩᱭᱮᱫᱼᱟ ᱟᱨ ᱱᱤᱛ ᱦᱚᱸᱵᱚ ᱟᱸᱡᱚᱢᱮᱫ ᱜᱮᱭᱟ᱾ ᱟᱨ ᱱᱮᱦᱚᱨ ᱛᱟᱦᱮᱱ ᱠᱟᱱᱟ, ᱛᱟᱭᱚᱢ ᱫᱟᱨᱟᱢ ᱫᱤᱱ ᱨᱮ ᱡᱚᱜᱚᱱᱱᱟᱛᱷ ᱜᱚᱢᱠᱮ, ᱢᱟ ᱟᱢ ᱦᱚᱸ ᱟᱨᱦᱚᱸ ᱱᱚᱝᱠᱟ ᱟᱢᱟᱜ ᱥᱚᱨᱮᱥ ᱥᱚᱨᱮᱥ ᱥᱤᱨᱡᱚᱱ ᱟᱞᱮ ᱟᱹᱲᱛᱤᱭᱟᱞᱮ ᱢᱮ᱾ ᱟᱨ ᱟᱢᱟᱜ ᱱᱟᱯᱟᱭ ᱱᱟᱯᱟᱭ ᱥᱚᱨᱮᱥ ᱥᱤᱨᱡᱚᱱ ᱢᱤᱫ ᱫᱤᱱ ᱥᱟᱱᱛᱟᱲᱤ ᱥᱟᱶᱦᱮᱫ ᱢᱩᱨᱟᱹᱭ ᱟᱱᱮᱡ ᱫᱷᱟᱱᱮᱡ ᱯᱟᱞᱮᱱ ᱫᱤᱥᱟᱹ ᱦᱚᱪᱚ ᱞᱮᱭᱟ᱾ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ, ᱵᱟᱝ ᱟᱸᱡᱚᱢᱚᱜ ᱠᱟᱱ ᱛᱟᱢᱟ ᱥᱩᱪᱤᱛᱨᱟ ᱢᱟᱹᱭ᱾ ᱱᱟᱯᱟᱭ ᱚᱱᱚᱬᱦᱮ, ᱟᱹᱰᱤ ᱢᱤᱫ ᱢᱚᱡᱽ ᱱᱟᱯᱟᱭ ᱚᱱᱚᱬᱦᱮ᱾ ᱛᱤᱨᱞᱟᱹ ᱦᱚᱯᱚᱱᱟᱜ ᱟᱹᱭᱫᱟᱹᱨ ᱞᱟᱹᱜᱤᱫ ᱟᱹᱰᱤ ᱱᱟᱯᱟᱭ ᱟᱹᱰᱤ ᱡᱚᱛᱚᱱ ᱟᱛᱮ ᱟᱹᱰᱤ ᱱᱤᱠᱷᱩᱛ ᱥᱟᱺᱦᱤᱡ ᱮᱢ ᱥᱟᱵ ᱥᱚᱫᱚᱨ ᱟᱠᱟᱫᱟ᱾ ᱟᱥᱚᱜ ᱤᱧᱟᱹᱜ ᱢᱚᱱᱮ ᱢᱟᱭ ᱡᱟᱫᱽᱜᱚ ᱠᱮᱫ ᱜᱮ, ᱥᱟᱱᱟᱢ ᱛᱤᱨᱞᱟᱹ ᱠᱚᱣᱟᱜ ᱢᱚᱱᱮ ᱡᱤᱣᱤ ᱜᱮ ᱯᱟᱞᱮ ᱡᱟᱫᱽᱜᱚ ᱠᱮᱫᱟᱭ᱾ ᱚᱱᱟ ᱠᱷᱟᱹᱛᱤᱨ ᱢᱟᱱᱚᱛᱟᱱ ᱰᱚᱠᱴᱚᱨ ᱜᱚᱜᱚ ᱡᱩᱜᱤ ᱜᱚᱢᱠᱮ, ᱟᱹᱰᱤ ᱟᱹᱰᱤ ᱥᱟᱨᱦᱟᱣ ᱤᱧ ᱪᱟᱞᱟᱢᱟ ᱟᱨ ᱢᱟᱱᱚᱛ ᱡᱚᱦᱟᱨ ᱤᱧ ᱵᱟᱲᱟᱭ ᱦᱚᱪᱚ ᱢᱮᱭᱟ᱾ ᱟᱨᱤᱧ ᱱᱮᱦᱚᱨᱚᱜᱼᱟ ᱟᱨᱦᱚᱸ ᱱᱚᱝᱠᱟ ᱜᱮ ᱛᱟᱭᱚᱢ ᱫᱟᱨᱟᱢ ᱫᱤᱱ ᱨᱮ ᱟᱢᱟᱜ ᱱᱟᱯᱟᱭ ᱱᱟᱯᱟᱭ ᱥᱤᱨᱡᱚᱱ ᱠᱚ ᱟᱛᱮ ᱥᱮᱞᱮᱫᱚᱜ ᱛᱟᱵᱚᱱ ᱢᱮ᱾ ᱤᱱᱟᱹ ᱛᱟᱭᱚᱢ ᱚᱱᱚᱬᱦᱮ ᱵᱚ ᱟᱸᱡᱚᱢ ᱟᱠᱟᱫᱼᱟ ᱢᱟᱱᱚᱛᱟᱱ ᱥᱩᱵᱳᱫᱷ ᱢᱟᱨᱰᱤ ᱜᱚᱢᱠᱮ, ᱢᱩᱨᱥᱤᱫᱟᱵᱟᱫᱽ ᱠᱷᱚᱱᱮ ᱥᱮᱞᱮᱫ ᱞᱮᱱ ᱛᱟᱵᱚᱱᱟ᱾ ᱚᱱᱚᱬᱦᱮ ᱟᱢ ᱫᱚ ᱚᱠᱚᱭ? ᱢᱟᱱᱚᱛᱟᱱ ᱥᱩᱵᱳᱫᱷ ᱢᱟᱨᱰᱤ ᱜᱚᱢᱠᱮ ᱟᱹᱰᱤ ᱢᱚᱡᱽ ᱢᱤᱫᱴᱟᱝ ᱱᱟᱯᱟᱭ ᱚᱱᱚᱬᱦᱮ ᱟᱸᱡᱚᱢ ᱟᱠᱟᱫ ᱵᱚᱱᱟᱭ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱢᱮᱭᱟ᱾ ᱟᱨᱤᱧ ᱱᱮᱦᱚᱨᱚᱜᱼᱟ ᱟᱨᱦᱚᱸ ᱱᱚᱝᱠᱟ ᱜᱮ ᱟᱢᱟᱜ ᱱᱟᱯᱟᱭ ᱥᱚᱨᱮᱥ ᱥᱤᱨᱡᱚᱱ ᱠᱚ ᱟᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱢᱮᱥᱟᱜ ᱢᱮ ᱟᱨ ᱱᱚᱣᱟ ᱟᱸᱥ ᱨᱮᱞᱮ ᱛᱟᱦᱮᱸᱭᱮᱱᱟ᱾ ᱤᱱᱟᱹ ᱛᱟᱭᱚᱢ ᱢᱟᱱᱚᱛᱟᱱ ᱚᱛᱩᱞ ᱦᱟᱸᱥᱫᱟ, ᱩᱨᱩ ᱪᱤᱠᱟᱹᱲ, ᱡᱷᱟᱲᱜᱨᱟᱢ ᱠᱷᱚᱱᱮ ᱥᱮᱞᱮᱫ ᱞᱮᱱ ᱛᱟᱵᱚᱱᱟ᱾ ᱚᱱᱚᱬᱦᱮ ᱛᱟᱭ ᱤᱧ ᱦᱚᱧ ᱯᱟᱸᱡᱟᱭᱮᱭᱟ᱾ ᱢᱟᱱᱚᱛᱟᱱ ᱩᱨᱩ ᱪᱤᱠᱟᱹᱲ ᱜᱚᱢᱠᱮ, ᱟᱹᱰᱤ ᱟᱹᱰᱤ ᱥᱟᱨᱦᱟᱣ ᱤᱧ ᱪᱟᱞᱟᱢᱟ ᱟᱨ ᱢᱟᱹᱱ ᱢᱟᱱᱚᱛ ᱡᱚᱦᱟᱨᱤᱧ ᱵᱟᱲᱟᱭ ᱦᱚᱪᱚ ᱢᱮᱭᱟ᱾ ᱟᱨᱤᱧ ᱱᱮᱦᱚᱨᱚᱜᱼᱟ ᱟᱢᱟᱜ ᱱᱚᱝᱠᱟ ᱜᱮ ᱟᱹᱰᱤ ᱱᱟᱯᱟᱭ ᱱᱟᱯᱟᱭ ᱥᱚᱨᱮᱥ ᱥᱤᱨᱡᱚᱱ ᱠᱚ ᱟᱛᱮ ᱱᱚᱝᱠᱟ ᱜᱮ ᱟᱞᱮᱢ ᱥᱮᱯᱮᱧ ᱫᱟᱨᱟᱢ ᱟᱞᱮᱭᱟ, ᱟᱢᱟᱜ ᱚᱱᱚᱬᱦᱮ ᱨᱟᱥᱟ ᱠᱚ ᱟᱞᱮᱢ ᱟᱹᱲᱛᱤ ᱟᱞᱮᱭᱟ᱾ ᱱᱚᱣᱟ ᱟᱸᱥ ᱫᱚᱦᱚ ᱠᱟᱛᱮ ᱟᱢᱤᱧ ᱱᱮᱦᱚᱨ ᱟᱢᱟ ᱛᱟᱭᱚᱢ ᱫᱟᱨᱟᱢ ᱫᱤᱱ ᱨᱮ ᱟᱨ ᱱᱚᱝᱠᱟ ᱜᱮ ᱥᱮᱞᱮᱫᱚᱜ ᱢᱮ᱾ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ᱾ ᱤᱱᱟᱹ ᱛᱟᱭᱚᱢ ᱥᱮᱞᱮᱫ ᱮᱱᱟᱭ ᱢᱟᱱᱚᱛᱟᱹᱱᱤ ᱫᱟᱹᱭ ᱪᱷᱟᱭᱟ ᱢᱟᱱᱰᱤ, ᱥᱟᱛᱨᱟᱜᱟᱪᱷᱤ ᱦᱟᱣᱲᱟ ᱠᱷᱚᱱᱟᱜ ᱚᱱᱚᱬᱦᱮ ᱚᱠᱚᱭ ᱞᱟᱹᱜᱤᱫ᱾ ᱢᱟᱱᱤᱡ ᱪᱷᱟᱭᱟ ᱫᱟᱹᱭ, ᱟᱹᱰᱤ ᱢᱚᱡᱽ ᱢᱤᱫᱴᱟᱝ ᱚᱱᱚᱬᱦᱮ ᱟᱹᱲᱛᱤ ᱟᱠᱟᱫ ᱵᱚᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱤᱧ ᱪᱟᱞᱟᱭᱟ ᱟᱨ ᱢᱟᱹᱱ ᱢᱟᱱᱚᱛ ᱡᱚᱦᱟᱨᱤᱧ ᱵᱟᱲᱟᱭ ᱦᱚᱪᱚᱭᱮᱭᱟ ᱟᱨᱤᱧ ᱱᱮᱦᱚᱨᱚᱜᱼᱟ, ᱟᱢ ᱦᱚᱸ ᱱᱚᱝᱠᱟ ᱜᱮ ᱟᱞᱮ ᱥᱟᱶ ᱟᱢᱟᱜ ᱪᱚᱨᱚᱠ ᱪᱮᱨᱦᱟ ᱱᱟᱯᱟᱭ ᱵᱟᱦᱟ ᱞᱮᱠᱟ ᱜᱩᱛᱩ ᱜᱟᱞᱟᱝ ᱚᱱᱚᱬᱦᱮ ᱨᱮᱱᱟᱜ ᱰᱟᱹᱞᱤᱡ ᱟᱛᱮ ᱟᱢ ᱟᱞᱮ ᱠᱚ ᱥᱟᱢᱟᱝ ᱨᱮᱢ ᱥᱮᱴᱮᱨᱚᱜᱼᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱚᱱᱟ ᱟᱸᱥ ᱱᱮᱦᱚᱨ ᱟᱢ ᱴᱷᱮᱱᱮ ᱫᱚᱦᱚᱭᱮᱫᱼᱟ᱾ ᱢᱟ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱤᱱᱟᱹ ᱛᱟᱭᱚᱢ ᱚᱱᱚᱬᱦᱮ ᱵᱚ ᱟᱸᱡᱚᱢ ᱟᱠᱟᱫᱼᱟ ᱢᱟᱱᱚᱛᱟᱱ ᱱᱟᱢᱟᱞ ᱜᱚᱥᱚ, ᱪᱚᱱᱫᱚᱱᱱᱚᱜᱚᱨ ᱦᱩᱜᱽᱞᱤ ᱠᱷᱚᱱᱮ ᱥᱮᱞᱮᱫ ᱞᱮᱱᱟ᱾ ᱚᱱᱚᱬᱦᱮ ᱵᱟᱹᱵᱩ ᱥᱳᱱᱟ᱾ ᱟᱹᱰᱤ ᱢᱚᱡᱽ ᱜᱤᱫᱽᱨᱟᱹ ᱵᱟᱹᱣᱞᱤ ᱱᱟᱢᱟᱞ ᱜᱚᱥᱚ, ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨᱤᱧ ᱪᱟᱞᱟᱢᱟ ᱟᱨᱤᱧ ᱱᱮᱦᱚᱨᱚᱜᱼᱟ ᱱᱚᱝᱠᱟ ᱜᱮ ᱱᱟᱯᱟᱭ ᱱᱟᱯᱟᱭ ᱟᱨᱦᱚᱸ ᱚᱱᱚᱬᱦᱮ ᱟᱛᱮ ᱟᱢ ᱟᱵᱚ ᱠᱚ ᱥᱟᱢᱟᱝ ᱨᱮ ᱥᱮᱞᱮᱫᱚᱜ ᱛᱟᱵᱚᱱ ᱢᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱚᱱᱟ ᱟᱸᱥ ᱟᱨ ᱱᱮᱦᱚᱨ ᱟᱢ ᱴᱷᱮᱱᱮ ᱫᱚᱦᱚᱭᱟ᱾ ᱤᱱᱟᱹ ᱛᱟᱭᱚᱢ ᱚᱱᱚᱬᱦᱮ ᱵᱚ ᱟᱸᱡᱚᱢ ᱟᱠᱟᱫᱼᱟ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮᱭᱟᱜ ᱜᱤᱫᱽᱨᱟᱹ ᱵᱟᱹᱣᱞᱤ ᱵᱟᱹᱨᱩᱰᱟᱝᱟᱜ ᱦᱩᱞ᱾ ᱟᱹᱰᱤ ᱢᱚᱡᱽ, ᱟᱹᱰᱤ ᱱᱟᱯᱟᱭ᱾ ᱢᱚᱱᱮ ᱡᱤᱣᱤ ᱨᱮ ᱢᱤᱫᱴᱟᱝ ᱟᱹᱰᱤ ᱨᱟᱹᱥᱠᱟᱹ ᱥᱮᱴᱮᱨ ᱮᱱᱟ᱾ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ, ᱟᱨᱦᱚᱸ ᱫᱚᱦᱲᱟ ᱛᱤᱧ ᱥᱟᱨᱦᱟᱣ ᱢᱮᱭᱟ ᱟᱨ ᱢᱟᱱᱚᱛ ᱡᱚᱦᱟᱨᱤᱧ ᱵᱟᱲᱟᱭ ᱦᱚᱪᱚ ᱢᱮᱭᱟ᱾ ᱟᱨᱤᱧ ᱱᱮᱦᱚᱨᱚᱜᱼᱟ ᱱᱚᱝᱠᱟ ᱜᱮ ᱛᱟᱭᱚᱢ ᱫᱟᱨᱟᱢ ᱫᱤᱱ ᱨᱮ ᱟᱨᱦᱚᱸ ᱥᱮᱞᱮᱫᱚᱜ ᱛᱟᱵᱚᱱ ᱢᱮ᱾ ಶ್ರೀಮಂತವಾಗಿದೆ. ಕಲೆ, ಸಾಹಿತ್ಯ, ನಾಟಕ ಮುಂತಾದ ᱥᱮᱨᱮᱧ ᱵᱚ ᱟᱸᱡᱚᱢ ᱟᱠᱟᱫᱼᱟ ಜಾನಪದ ಸಂಸ್ಕೃತಿಯಲ್ಲಿ ಕಾಣಬಹುದು. ᱥᱚᱨᱮᱱ ᱜᱚᱢᱠᱮ᱾ ಕನ್ನಡ ಜಾನಪದ ಸಂಸ್ಕೃತಿಯು ಒಂದು ಜನಪದ ಗೀತೆಗಳು ᱠᱷᱚᱱᱟᱜ ᱟᱹᱰᱤ ᱱᱟᱯᱟᱭ ᱱᱟᱯᱟᱭ ಪ್ರಾದೇಶಿಕ ಸೊಗಡುಗಳನ್ನು ನಮ್ಮ ᱟᱵᱚᱭ ᱟᱹᱲᱛᱤ ᱟᱹᱜᱩᱣᱟᱱ ᱠᱟᱱᱟ᱾ ᱟᱨ ᱵᱚᱱ ᱟᱥᱚᱜᱼᱟ ᱛᱟᱭᱚᱢ ᱫᱟᱨᱟᱢ ᱫᱤᱱ ᱨᱮᱦᱚᱸ ᱢᱟᱱᱚᱛᱟᱱ ᱢᱟᱱᱥᱤᱝ ᱜᱚᱢᱠᱮ ᱟᱨᱦᱚᱸ ᱱᱟᱯᱟᱭ ᱱᱟᱯᱟᱭ ᱥᱮᱨᱮᱧ ᱨᱟᱥᱟ ᱠᱚᱭ ᱟᱹᱲᱛᱤ ᱟᱵᱚᱱᱟ᱾ ᱚᱱᱟ ᱟᱥᱤᱧ ᱫᱚᱦᱚᱭᱟ, ᱱᱮᱦᱚᱨᱤᱧ ᱫᱚᱦᱚᱭᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱟᱸᱥ ᱛᱟᱦᱮᱱ ᱠᱟᱱᱟ ᱡᱮ ᱢᱟᱱᱥᱤᱝ ᱥᱚᱨᱮᱱ ᱜᱚᱢᱠᱮ, ᱟᱢ ᱫᱚ ᱛᱟᱭᱚᱢ ᱫᱟᱨᱟᱢ ᱫᱤᱱ ᱨᱮ ᱟᱨᱦᱚᱸ ᱟᱢᱟᱜ ᱥᱚᱨᱮᱥ ᱥᱚᱨᱮᱥ ᱥᱮᱨᱮᱧ, ᱟᱢᱟᱜ ᱨᱟᱦᱟ ᱨᱟᱥᱟ ᱟᱵᱚ ᱠᱚ ᱟᱹᱲᱛᱤ ᱟᱵᱚᱱ ᱢᱮ, ᱟᱵᱚᱣᱟᱜ ᱢᱚᱱᱮ ᱡᱤᱣᱤ ᱠᱚ ᱞᱟᱞᱮ ᱪᱟᱯᱮ ᱢᱮ᱾ ᱚᱱᱟ ᱟᱸᱥ, ᱚᱱᱟ ᱛᱟᱺᱜᱤ ᱨᱮᱞᱮ ᱛᱟᱦᱮᱱ ᱠᱟᱱᱟ᱾ ᱢᱟᱱᱚᱛᱟᱱ ᱢᱟᱱᱥᱤᱝ ᱥᱚᱨᱮᱱ ᱜᱚᱢᱠᱮ, ᱢᱟ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ ᱤᱧ ᱪᱟᱞᱟᱢ ᱠᱟᱱᱟ᱾ ᱜᱚᱢᱠᱮ᱾ ᱢᱩᱪᱟᱹᱫ ᱛᱟᱵᱚᱱ ᱢᱮ ᱜᱚᱢᱠᱮ᱾ ᱨᱮ ᱥᱮᱞᱮᱫ ᱞᱮᱱ ᱥᱟᱱᱟᱢ ᱟᱸᱡᱚᱢᱤᱭᱟᱹ ᱠᱚ, ᱚᱱᱚᱲᱤᱭᱟᱹ ᱠᱚ, ᱥᱟᱶᱦᱮᱫ ᱫᱩᱞᱟᱹᱲᱤᱭᱟᱹ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞ ᱟᱯᱮᱭᱟ ᱟᱨ ᱢᱟᱹᱱ ᱢᱟᱱᱚᱛ ᱡᱚᱦᱟᱨ ᱤᱧ ᱵᱟᱲᱟᱭ ᱦᱚᱪᱚ ᱯᱮᱭᱟ᱾ ᱟᱨᱤᱧ ᱱᱮᱦᱚᱨᱚᱜᱼᱟ ᱟᱯᱮ ᱥᱟᱱᱟᱢ ᱠᱚᱴᱷᱮᱱ ᱛᱟᱭᱚᱢ ᱫᱟᱨᱟᱢ ᱫᱤᱱ ᱨᱮ ᱱᱚᱝᱠᱟ ᱜᱮ ᱟᱞᱮ ᱥᱟᱶ ᱜᱟᱛᱮ ᱢᱮᱥᱟᱜ ᱛᱟᱵᱚᱱ ᱯᱮ ᱟᱨ ᱡᱩᱲᱟᱹᱜ ᱛᱟᱵᱚᱱ ᱯᱮ ᱟᱨ ᱟᱯᱮ ᱟᱞᱮ ᱩᱫᱽᱜᱟᱹᱣ ᱪᱟᱞ ᱟᱞᱮ ᱯᱮ᱾ ᱟᱯᱮᱭᱟᱜ ᱫᱤᱥ ᱦᱩᱫᱤᱥ, ᱟᱯᱮᱭᱟᱜ ᱩᱫᱽᱜᱟᱹᱣ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱵᱟᱹᱭ ᱵᱟᱹᱭᱛᱮ ᱥᱟᱢᱟᱝ ᱥᱮᱫ ᱮ ᱪᱟᱪᱚ ᱤᱫᱤᱜᱼᱟ᱾ ᱚᱱᱟ ᱥᱟᱶᱛᱮ ᱟᱵᱚ ᱥᱟᱱᱟᱢ ᱠᱚᱛᱮ ᱵᱚᱱ ᱠᱩᱨᱩᱢᱩᱴᱩᱭᱟ, ᱱᱟᱣᱟ ᱱᱟᱣᱟ ᱚᱱᱚᱬᱦᱤᱭᱟᱹ ᱵᱚᱱ ᱥᱤᱨᱡᱚᱱ ᱠᱚᱣᱟ, ᱥᱟᱶᱛᱮ ᱟᱵᱚᱣᱟᱜ ᱥᱟᱱᱛᱟᱲᱤ ᱥᱟᱶᱦᱮᱫ ᱢᱩᱨᱟᱹᱭ ᱫᱷᱟᱹᱨᱛᱤ ᱨᱮᱱᱟᱜ ᱥᱚᱨᱮᱥ ᱦᱚᱲ ᱨᱮᱵᱚᱱ ᱥᱮᱴᱮᱨ ᱠᱚᱣᱟ᱾ ᱢᱟ ᱛᱚᱵᱮ ᱥᱟᱱᱟᱢ ᱠᱚᱜᱮ ᱟᱨ ᱢᱤᱫ ᱫᱷᱟᱣ ᱫᱚᱦᱲᱟ ᱛᱮ ᱥᱟᱱᱟᱢ ᱠᱚᱜᱮ ᱡᱚᱦᱟᱨ, ᱥᱟᱨᱦᱟᱣ ᱪᱟᱞ ᱠᱟᱛᱮ ᱤᱧᱟᱹᱜ ᱥᱟᱨᱦᱟᱣ ᱨᱮᱱᱟᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱥᱟᱹᱜᱩᱱ ᱧᱤᱫᱟᱹ, ᱡᱚᱦᱟᱨ᱾ ᱟᱸᱡᱚᱢ ᱠᱮᱫᱟ ᱵᱚᱱ, ᱥᱟᱨᱦᱟᱣ ᱨᱮᱱᱟᱜ ᱪᱟᱞ ᱠᱮᱫᱟᱭ ᱥᱩᱪᱤᱛᱨᱟ ᱦᱟᱸᱥᱫᱟ᱾ ᱟᱸᱡᱚᱢ ᱠᱮᱫᱟ ᱵᱚᱱ ᱥᱟᱱᱟᱢ ᱠᱚᱛᱮ᱾ ᱟᱫᱚ ᱟᱵᱚᱱᱟᱜ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱱᱚᱣᱟ ᱢᱩᱪᱟᱹᱫ ᱮᱱᱟ᱾ ᱟᱫᱚ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱟᱵᱚᱱ ᱚᱠᱛᱚ ᱦᱚᱸ ᱟᱹᱰᱤ ᱠᱚᱡ ᱠᱷᱟᱸᱰᱟᱣ ᱤᱫᱤ ᱠᱟᱱᱟ, ᱜᱚᱸᱣ ᱤᱫᱤ ᱠᱟᱱᱟ᱾ ᱟᱫᱚ ᱤᱱᱟᱹᱜ ᱜᱮᱵᱚᱱ ᱜᱟᱞᱢᱟᱨᱟᱣᱟ ᱱᱤᱛᱚᱜ ᱫᱚ᱾ ᱟᱫᱚ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ ᱜᱮ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱦᱟᱨ, ᱡᱚᱦᱟᱨ ᱜᱮ, ᱡᱚᱦᱟᱨ ᱜᱮ, ᱜᱚᱢᱠᱮ, ᱡᱚᱦᱟᱨ ᱜᱮ᱾ ᱜᱚᱢᱠᱮ, ᱧᱤᱫᱟᱹ ᱡᱚᱦᱟᱨ, ᱧᱤᱫᱟᱹ ᱡᱚᱦᱟᱨ᱾ ᱦᱮᱸ, ᱧᱤᱫᱟᱹ ᱡᱚᱦᱟᱨ᱾ ᱴᱷᱤᱠ ᱜᱮᱭᱟ ᱢᱟ᱾